ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱚ ᱦᱚᱞᱟᱱᱚᱜ ᱡᱟᱦᱟᱸ ᱞᱟᱭᱤᱵᱷ ᱠᱞᱟᱥ ᱫᱚ ᱵᱟᱝ ᱠᱚᱨᱟᱣ ᱦᱩᱭ ᱠᱟᱱᱟ, ᱛᱚ 15 ᱟᱜᱚᱥᱴ ᱛᱟᱦᱮᱸ ᱠᱟᱱᱟ, ᱚᱱᱟ ᱞᱮᱠᱟᱛᱮ ᱥᱮᱛᱟᱜ ᱵᱮᱲᱟ ᱵᱮᱥᱛᱚ ᱛᱟᱦᱮᱸ ᱦᱩᱭ ᱠᱟᱱᱟ᱾ ᱛᱮᱦᱮᱧ ᱡᱟᱦᱟᱸ ᱱᱚᱣᱟ ᱨᱮ ᱥᱚᱱᱟ ᱠᱟᱹᱦᱱᱤ, ᱡᱟᱦᱟᱸ ᱫᱚ ᱦᱩᱭᱩᱜ ᱠᱟᱱᱟ ᱡᱮ ᱥᱚᱱᱟ ᱠᱟᱹᱦᱱᱤ ᱡᱟᱦᱟᱸ ᱠᱟᱱᱟ, ᱚᱱᱟ ᱫᱚ ᱜᱟᱛᱷᱟ ᱢᱟᱞᱟ ᱚᱱᱚᱬᱦᱮ ᱨᱮᱱᱟᱜ ᱠᱟᱹᱦᱱᱤ ᱠᱟᱱᱟ᱾ ᱛᱚ ᱱᱚᱣᱟ ᱠᱟᱹᱦᱱᱤ ᱪᱤᱠᱟᱹ ᱟᱵᱚ ᱯᱟᱲᱟᱜᱼᱟ, ᱡᱟᱦᱟᱸ ᱞᱮᱠᱟ ᱵᱚᱱ ᱯᱟᱲᱦᱟᱣ ᱪᱟᱞᱟᱜ ᱛᱟᱦᱮᱸ ᱠᱟᱱᱟ, ᱟᱨ ᱚᱱᱟ ᱞᱮᱠᱟ ᱛᱮᱜᱮ ᱚᱸᱰᱮ ᱠᱷᱚᱱᱟᱜ ᱠᱩᱠᱞᱤ ᱠᱚ ᱡᱟᱦᱟᱸ, ᱚᱱᱟ ᱠᱚᱦᱚᱸ ᱵᱚᱱ ᱜᱟᱞᱚᱪ ᱛᱟᱨᱟᱭᱟ᱾ ᱱᱚᱰᱮ ᱡᱟᱦᱟᱸ ᱚᱱᱚᱞᱤᱭᱟᱹ ᱥᱮ ᱠᱟᱹᱦᱱᱤᱠᱟᱨ ᱞᱮᱠᱟᱛᱮ ᱢᱮᱱᱟᱭ ᱠᱟᱫᱮᱭᱟ ᱠᱟᱨᱟᱢ ᱰᱟᱹᱨ, ᱱᱚᱣᱟ ᱫᱚ ᱠᱤᱱᱛᱩ ᱩᱱᱤᱭᱟᱜ ᱵᱟᱦᱱᱟ ᱧᱩᱛᱩᱢ ᱠᱟᱱ ᱛᱟᱭᱟ, ᱦᱮᱸ ᱥᱮ᱾ ᱛᱚ ᱚᱱᱟ ᱞᱮᱠᱟᱛᱮ ᱡᱟᱦᱟᱸ ᱫᱚ ᱱᱩᱭᱟᱜ ᱟᱥᱚᱞ ᱧᱩᱛᱩᱢ ᱠᱟᱱ ᱛᱟᱭ ᱠᱟᱱᱟ ᱢᱟᱱᱤᱠ ᱪᱟᱸᱫᱽ ᱦᱟᱸᱥᱫᱟ, ᱦᱮᱸ ᱥᱮ, ᱱᱩᱭᱟᱜ ᱡᱟᱦᱟᱸ ᱟᱥᱚᱞ ᱧᱩᱛᱩᱢ ᱠᱟᱱ ᱛᱟᱭᱟ᱾ ᱛᱚ ᱱᱚᱣᱟ ᱠᱟᱹᱦᱱᱤ ᱯᱟᱲᱦᱟᱜ ᱦᱩᱭᱩᱜᱼᱟ ᱟᱨ ᱯᱟᱲᱦᱟᱣ ᱠᱟᱛᱮ ᱵᱚᱱ ᱜᱟᱞᱚᱪᱟ, ᱠᱩᱠᱞᱤ ᱛᱮᱞᱟ ᱡᱟᱦᱟᱸ ᱠᱚ ᱦᱩᱭᱩᱜᱼᱟ᱾ ᱛᱚ ᱱᱤᱛᱚᱜ ᱱᱚᱰᱮ ᱯᱳᱭᱞᱳ ᱨᱮ ᱡᱟᱦᱟᱸ ᱢᱮᱱᱟᱜ ᱟᱠᱟᱫᱟ, ᱯᱳᱭᱞᱳ ᱠᱷᱚᱱ ᱜᱮᱵᱚᱱ ᱮᱛᱚᱦᱚᱵ ᱞᱮᱜᱮ ᱯᱟᱲᱦᱟᱣ, ᱡᱟᱦᱟᱸ ᱫᱚ ᱱᱚᱣᱟ ᱫᱚ ᱜᱟᱛᱷᱟ ᱢᱟᱞᱟ ᱚᱱᱚᱬᱦᱮ, ᱠᱟᱹᱦᱱᱤ ᱯᱩᱛᱷᱤ ᱨᱮ ᱡᱟᱦᱟᱸ ᱚᱱᱚᱬᱦᱮ ᱠᱚ, ᱠᱟᱹᱦᱱᱤ ᱠᱚ ᱢᱮᱱᱟᱜ ᱟᱠᱟᱫᱟ᱾ ᱛᱚ ᱡᱟᱦᱟᱸ ᱫᱚ ᱦᱩᱭᱩᱜ ᱠᱟᱱᱟ ᱡᱮ ᱱᱚᱰᱮ ᱱᱚᱣᱟ ᱠᱟᱹᱦᱱᱤ ᱨᱮ ᱯᱩᱨᱟᱹ ᱴᱳᱴᱟᱞ 10ᱴᱤ ᱠᱟᱹᱦᱱᱤ ᱢᱮᱱᱟᱜ ᱟᱠᱟᱫᱟ, ᱦᱮᱸ ᱥᱮ᱾ ᱴᱳᱴᱟᱞ 10ᱴᱤ ᱠᱟᱹᱦᱱᱤ ᱢᱮᱱᱟᱜ ᱟᱠᱟᱫᱟ᱾ ᱛᱚ ᱱᱤᱭᱟᱹ ᱢᱟᱲᱟᱝ ᱨᱮ ᱡᱟᱦᱟᱸ ᱱᱚᱣᱟ ᱫᱚ ᱪᱤᱠᱟᱹ ᱥᱩᱪᱤ ᱥᱟᱠᱟᱢ ᱫᱚ ᱮᱢ ᱦᱩᱭ ᱞᱮᱱᱟ, ᱪᱮᱫ ᱪᱮᱫ ᱠᱟᱹᱦᱱᱤ ᱢᱮᱱᱟᱜ ᱟᱠᱟᱫᱟ, ᱠᱟᱹᱦᱱᱤ ᱧᱩᱛᱩᱢ ᱠᱚ, ᱦᱮᱸ ᱥᱮ᱾ ᱛᱚ ᱱᱚᱣᱟ ᱠᱟᱹᱦᱱᱤ ᱵᱚᱱ ᱯᱟᱲᱦᱟᱣ ᱞᱮᱜᱮ ᱡᱮ ᱱᱚᱰᱮ ᱡᱟᱦᱟᱸ ᱪᱩᱨᱤᱛ ᱞᱮᱠᱟᱛᱮ ᱢᱮᱱᱟᱜ ᱟᱠᱟᱫ ᱠᱤᱱᱟ, ᱱᱚᱰᱮ ᱵᱚᱱ ᱧᱮᱞᱮᱫ ᱠᱤᱱᱟ ᱯᱳᱭᱞᱳ ᱨᱮᱜᱮ ᱡᱟᱦᱟᱸ ᱫᱚ ᱡᱮ ᱯᱟᱞᱴᱚᱱ ᱫᱚ ᱪᱤᱠᱟᱹᱭᱮᱫᱟ, ᱥᱚᱱᱟ ᱛᱮᱠᱚᱣᱟᱜ ᱚᱲᱟᱜ ᱛᱤᱭᱳᱜ ᱛᱚᱨᱟᱭ ᱦᱚᱦᱚ ᱜᱚᱫ ᱠᱮᱫᱟ, "ᱥᱚᱱᱟ ᱵᱤᱴᱤ ᱫᱮᱞᱟ, ᱦᱮᱸ, ᱢᱮᱨᱚᱢ ᱞᱟᱝ ᱪᱤᱠᱟᱹ ᱟᱲᱟᱜ ᱠᱚᱣᱟ᱾" ᱠᱟᱹᱴᱤᱡ ᱡᱟᱦᱟᱸ ᱫᱚ ᱨᱳᱢᱟᱱ ᱛᱮᱱᱟᱜ ᱯᱟᱲᱦᱟᱣ ᱛᱚ, ᱛᱟᱦᱚᱞᱮ ᱡᱟᱦᱟᱸ ᱞᱮᱠᱟ ᱫᱚ ᱦᱚᱭᱛᱳ ᱪᱤᱠᱟᱹ ᱩᱪᱪᱟᱨᱚᱱ ᱠᱚ ᱠᱟᱹᱴᱤᱡ ᱩᱞᱴᱟᱹ ᱯᱟᱞᱴᱟᱜᱼᱟ, ᱛᱚ ᱱᱚᱣᱟ ᱠᱟᱹᱴᱤᱡ ᱧᱮᱞ ᱛᱟᱵᱚᱱ ᱯᱮ, ᱦᱮᱸ ᱥᱮ᱾ ᱮᱵᱚᱝ ᱟᱯᱮ ᱞᱮᱠᱟ ᱛᱮᱦᱚᱸ ᱚᱱᱟ ᱨᱮᱱᱟᱜ ᱡᱟᱦᱟᱸ ᱩᱪᱪᱟᱨᱚᱱ ᱦᱩᱭᱩᱜᱼᱟ, ᱚᱱᱟ ᱠᱚᱨᱟᱣ ᱛᱟᱵᱚᱱ ᱯᱮ᱾ ᱛᱟᱨᱯᱚᱨ ᱪᱮᱫ ᱞᱮᱫᱟᱭ? ᱢᱮᱨᱚᱢ ᱠᱤᱱ ᱟᱲᱟᱜ ᱠᱚ ᱞᱟᱹᱜᱤᱫ ᱛᱚ ᱦᱚᱦᱚ ᱟᱫᱮᱭᱟᱭ ᱯᱟᱞᱴᱚᱱ᱾ ᱦᱮᱸ, ᱟᱸᱡᱚᱢ ᱛᱚᱨᱟ ᱥᱳᱱᱟ ᱵᱤᱴᱤ ᱫᱚᱭ ᱧᱤᱨ ᱩᱰᱩᱠ ᱜᱚᱫ ᱮᱱᱟ᱾ ᱦᱮᱸ, ᱢᱮᱱ ᱠᱮᱫᱟᱭ, "ᱦᱟᱯᱮ ᱯᱟᱞᱴᱚᱱ ᱫᱟᱫᱟ, ᱡᱮ ᱫᱟᱜ ᱢᱟᱹᱰᱤ ᱡᱚᱢ ᱞᱮᱜᱮ᱾ ᱛᱮᱦᱮᱧ ᱫᱚ ᱵᱟᱛᱷᱟᱱ ᱵᱮᱰᱟ ᱥᱮᱫ ᱞᱟᱝ ᱤᱫᱤ ᱠᱚᱣᱟ᱾" ᱤᱱᱟᱹ ᱢᱮᱱ ᱠᱟᱛᱮ ᱜᱮ ᱥᱳᱱᱟ ᱫᱚ ᱚᱲᱟᱜ ᱧᱤᱨ ᱵᱚᱞᱚᱭᱮᱱᱟᱭ᱾ ᱦᱮᱸᱥᱮ? ᱛᱚ ᱵᱟᱝ ᱫᱚᱭ ᱡᱚᱢ ᱞᱮᱫ, ᱵᱟᱝ ᱫᱚ ᱵᱟᱝ, ᱢᱤᱫ ᱜᱷᱟᱹᱲᱤᱡ ᱠᱷᱟᱱ ᱜᱮᱭ ᱪᱤᱠᱟᱹ ᱩᱰᱩᱠ ᱮᱱᱟ ᱟᱨ ᱢᱮᱨᱚᱢᱮ ᱟᱲᱟᱜ ᱠᱚᱛᱮ ᱠᱩᱞᱦᱤ ᱠᱩᱞᱦᱤ ᱛᱮᱠᱤᱱ ᱞᱟᱜᱟ ᱤᱫᱤ ᱠᱮᱫ ᱠᱚᱣᱟ᱾ ᱛᱟᱦᱚᱞᱮ ᱡᱟᱦᱟᱸ ᱱᱚᱣᱟ ᱠᱟᱹᱦᱱᱤ ᱠᱟᱱᱟ, ᱡᱟᱦᱟᱸ ᱫᱚᱵᱚᱱ ᱧᱮᱞᱮᱫ ᱠᱟᱱᱟ ᱡᱮ ᱯᱩᱨᱟᱹ ᱢᱤᱫᱴᱟᱝ ᱡᱟᱦᱟᱸ ᱫᱚ ᱟᱵᱚ ᱥᱟᱱᱛᱟᱲ ᱟᱹᱛᱩ ᱨᱮᱱᱟᱜ ᱡᱟᱦᱟᱸ ᱠᱟᱹᱦᱱᱤ ᱮᱵᱚᱝ ᱥᱮ ᱱᱚᱝᱠᱟᱱᱟᱜ ᱢᱤᱫᱴᱟᱝ ᱵᱟᱥᱛᱚᱵ ᱪᱤᱛᱟᱹᱨ ᱞᱮᱠᱟᱜᱮ ᱱᱚᱣᱟ ᱠᱟᱹᱦᱱᱤ ᱯᱟᱲᱦᱟᱣ ᱠᱟᱛᱮ ᱵᱩᱡᱷᱟᱹᱜ ᱠᱟᱱᱟ ᱡᱮ ᱚᱠᱟ ᱞᱮᱠᱟᱱ ᱜᱷᱟᱨᱚᱸᱡᱽ ᱨᱮᱱᱟᱜ ᱠᱟᱹᱦᱱᱤ ᱠᱟᱱᱟ ᱥᱮ ᱠᱟᱹᱦᱱᱤ ᱠᱟᱛᱷᱟ ᱠᱟᱱᱟ᱾ ᱛᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ᱾ ᱛᱟᱨᱯᱚᱨᱮ ᱯᱟᱞᱴᱚᱱ ᱫᱚ 7 ᱵᱚᱪᱷᱚᱨ ᱜᱟᱱ, ᱦᱮᱸ, 7 ᱵᱚᱪᱷᱚᱨ ᱜᱟᱱ ᱨᱮᱱ ᱜᱤᱫᱽᱨᱟᱹ ᱟᱨ ᱥᱳᱱᱟ ᱫᱚ ᱩᱱᱤ ᱠᱷᱚᱱ ᱦᱚᱸ ᱩᱢᱮᱨ ᱫᱚᱭ ᱞᱤᱪᱟᱹᱲ ᱢᱟᱪᱷᱟ ᱜᱮᱭᱟ᱾ ᱛᱚ ᱱᱚᱰᱮ ᱡᱟᱦᱟᱸ ᱵᱚᱱ ᱧᱮᱞᱮᱫ ᱠᱟᱱᱟ, ᱱᱩᱠᱤᱱᱟᱜ ᱡᱟᱦᱟᱸ ᱵᱚᱭᱚᱥ ᱥᱮ ᱩᱢᱮᱨ ᱫᱚ ᱪᱮᱫ ᱞᱮᱫᱟ? 7 ᱵᱚᱪᱷᱚᱨ, ᱱᱚᱣᱟ ᱫᱚ ᱯᱟᱞᱴᱚᱱᱟᱜ ᱠᱟᱱᱟ᱾ ᱟᱨ ᱩᱱᱤ ᱠᱷᱚᱱ ᱦᱚᱸ ᱞᱤᱪᱟᱹᱲ ᱜᱮᱭᱟ ᱵᱚᱞᱛᱮ ᱠᱚᱢ ᱜᱮᱛᱟᱭᱟ ᱡᱟᱦᱟᱸ ᱫᱚ ᱥᱳᱱᱟᱣᱟᱜ, ᱦᱮᱸᱥᱮ? ᱛᱚ ᱟᱹᱰᱤ ᱤᱫᱤ ᱛᱮᱫ ᱠᱤᱱ ᱪᱤᱠᱟᱹ ᱜᱟᱛᱮᱜᱼᱟ᱾ ᱟᱯᱟᱛ ᱜᱮ ᱵᱟᱹᱠᱤᱱ ᱟᱯᱟᱛ᱾ ᱯᱟᱞᱴᱚᱱ ᱢᱮᱱᱠᱷᱟᱱ ᱥᱳᱱᱟ ᱦᱚᱸ ᱢᱮᱱᱟᱜ ᱜᱮᱭᱟ ᱟᱨ ᱥᱳᱱᱟ ᱢᱮᱱᱟᱜ ᱠᱷᱟᱱ ᱯᱟᱞᱴᱚᱱ ᱦᱚᱸ, ᱦᱮᱸᱥᱮ? ᱛᱚ ᱩᱱᱠᱤᱱᱟᱜ ᱡᱟᱦᱟᱸ ᱜᱟᱛᱮ ᱥᱮ ᱢᱤᱫ ᱦᱚᱲ ᱟᱨ ᱢᱤᱫ ᱦᱚᱲ ᱥᱟᱶᱛᱮ ᱥᱚᱵ ᱥᱚᱢᱚᱭ ᱠᱤᱱ ᱛᱟᱦᱮᱱᱟ᱾ ᱮᱱᱠᱷᱟᱱ ᱧᱤᱫᱟᱹ ᱜᱮᱠᱤᱱ ᱪᱤᱠᱟᱹ ᱵᱷᱮᱜᱟᱨᱚᱜᱼᱟ᱾ ᱟᱨᱦᱚᱸ ᱫᱚᱥᱟᱨ, ᱢᱟᱱᱮ ᱧᱤᱫᱟᱹ ᱵᱮᱲᱟ ᱚᱠᱛᱚ ᱨᱮᱜᱮ ᱡᱟᱦᱟᱸ ᱛᱮᱠᱤᱱ ᱪᱤᱠᱟᱹᱜᱼᱟ, ᱩᱱᱠᱤᱱ ᱫᱚᱠᱤᱱ ᱵᱷᱮᱜᱟᱨᱚᱜᱼᱟ, ᱦᱮᱸ ᱥᱮ, ᱧᱤᱫᱟᱹ ᱜᱮᱠᱤᱱ ᱵᱷᱮᱜᱟᱨᱚᱜᱼᱟ᱾ ᱟᱨᱦᱚᱸ ᱫᱚᱥᱟᱨ ᱦᱤᱞᱳᱜ ᱵᱮᱨᱮᱫ ᱪᱚᱴᱚᱠ ᱦᱟᱱᱠᱤᱱ ᱛᱚᱨᱟ ᱢᱤᱫ ᱜᱮ, ᱢᱟᱱᱮ ᱡᱟᱹᱯᱤᱫ ᱚᱠᱛᱚ ᱜᱮ ᱩᱱᱠᱤᱱ ᱫᱚᱠᱤᱱ ᱵᱷᱮᱜᱟᱨᱚᱜᱼᱟ, ᱵᱟᱠᱷᱟᱱ ᱫᱚ ᱥᱟᱨᱟ ᱜᱷᱟᱹᱲᱤᱡ ᱜᱮ ᱩᱱᱠᱤᱱ ᱫᱚ ᱪᱤᱠᱟᱹ, ᱢᱤᱫ ᱛᱮᱠᱤᱱ ᱛᱟᱦᱮᱱᱟ᱾ ᱚᱠᱟ ᱫᱚ ᱵᱟᱛᱷᱟᱱ ᱵᱮᱰᱟ, ᱚᱠᱟ ᱫᱚ ᱠᱟᱰᱟᱢ ᱫᱟᱨᱦᱟ, ᱚᱠᱟ ᱫᱚ ᱵᱤᱨ ᱟᱨ ᱥᱮᱫ, ᱟᱨ ᱚᱠᱟ ᱫᱚ ᱵᱩᱨᱩ ᱞᱚᱫᱟᱢ ᱥᱮᱫ ᱠᱤᱱ ᱤᱫᱤ ᱠᱚᱣᱟ᱾ ᱛᱟᱦᱚᱞᱮ ᱩᱱᱠᱤᱱᱟᱜ ᱡᱟᱦᱟᱸ ᱡᱤᱭᱚᱱ, ᱫᱤᱱᱟᱹᱢ ᱨᱮᱱᱟᱜ ᱡᱟᱦᱟᱸ ᱜᱷᱚᱴᱚᱱ, ᱫᱤᱱᱟᱹᱢ ᱨᱮᱱᱟᱜ ᱡᱟᱦᱟᱸ ᱠᱟᱹᱢᱤ ᱠᱟᱱ ᱛᱟᱹᱠᱤᱱᱟ, ᱡᱮ ᱩᱱᱠᱤᱱᱟᱜ ᱫᱚ ᱢᱮᱨᱚᱢ ᱜᱩᱯᱤ ᱜᱮ ᱠᱟᱹᱢᱤ ᱠᱟᱱ ᱛᱟᱹᱠᱤᱱᱟ ᱫᱤᱱᱟᱹᱢ ᱦᱤᱞᱳᱜ᱾ ᱢᱮᱱᱫᱚ ᱚᱠᱟ ᱥᱮᱫ ᱫᱚ ᱵᱮᱰᱟ, ᱦᱮᱸ, ᱵᱟᱛᱷᱟᱱ ᱵᱮᱰᱟ, ᱚᱠᱟ ᱥᱮᱫ ᱫᱚ ᱵᱩᱨᱩ ᱞᱚᱫᱟᱢ, ᱚᱠᱟ ᱥᱮᱫ ᱫᱚ ᱡᱟᱦᱟᱸ ᱴᱚᱴᱷᱟ ᱱᱚᱰᱮ ᱠᱚᱭ ᱞᱟᱹᱭᱮᱫ ᱠᱟᱱᱟ, ᱚᱠᱟ ᱫᱚ ᱫᱷᱩᱲᱤ ᱜᱮᱠᱤᱱ ᱪᱤᱠᱟᱹ ᱵᱮᱱᱟᱣᱟ, ᱚᱠᱟ ᱫᱚ ᱜᱟᱰᱟ ᱜᱤᱛᱤᱞ ᱨᱮ ᱫᱟᱠᱟ ᱱᱩᱛᱩ ᱠᱤᱱ ᱮᱱᱮᱡᱟ, ᱚᱠᱟ ᱫᱚ ᱦᱟᱥᱟ ᱨᱮᱱ ᱵᱟᱹᱦᱩ ᱡᱟᱶᱟᱭ ᱠᱤᱱ ᱵᱮᱱᱟᱣ ᱠᱚᱣᱟ᱾ ᱛᱚ ᱱᱚᱝᱠᱟ ᱡᱟᱦᱟᱸ ᱩᱱᱠᱤᱱᱟᱜ ᱱᱚᱰᱮ ᱵᱚᱱ ᱧᱮᱞᱮᱫ ᱠᱤᱱᱟ ᱡᱮ ᱪᱮᱫ ᱠᱚᱠᱤᱱ ᱪᱤᱠᱟᱹ ᱵᱟᱲᱟᱭᱮᱫᱟ, ᱮᱵᱚᱝ ᱢᱮᱨᱚᱢ ᱜᱩᱯᱤ ᱜᱩᱯᱤ ᱛᱮ ᱟᱹᱠᱤᱱ ᱡᱟᱦᱟᱸ ᱢᱩᱫᱽᱨᱮ ᱟᱹᱠᱤᱱ ᱵᱟᱱᱟ ᱦᱚᱲ ᱠᱤᱱ ᱠᱷᱮᱞᱳᱜᱼᱟ ᱚᱠᱟ ᱞᱮᱠᱟ, ᱚᱱᱟ ᱫᱚᱵᱚᱱ ᱧᱮᱞ ᱠᱟᱫᱟ ᱡᱮ ᱟᱵᱚᱨᱮᱱ ᱥᱟᱱᱛᱟᱲ ᱜᱤᱫᱽᱨᱟᱹ ᱡᱟᱦᱟᱸ ᱫᱚ ᱥᱮᱛᱟᱜ ᱛᱚᱨᱟ ᱠᱷᱚᱱᱟᱜ ᱡᱟᱦᱟᱸ ᱠᱚ ᱠᱷᱮᱞᱳᱜ ᱠᱟᱱᱟ, ᱴᱷᱤᱠ ᱚᱱᱠᱟᱱᱟᱜ ᱠᱟᱛᱷᱟ ᱜᱮ, ᱩᱛᱩ ᱫᱟᱠᱟ, ᱱᱚᱣᱟ ᱵᱟᱹᱦᱩ ᱡᱟᱶᱟᱭ ᱥᱮ ᱚᱱᱠᱟᱱᱟᱜ ᱟᱠᱚ ᱢᱚᱱᱮᱨᱮ ᱡᱟᱦᱟᱸ ᱞᱮᱠᱟᱱᱟᱜ ᱩᱭᱦᱟᱹᱨ ᱵᱷᱟᱵᱽᱱᱟ ᱦᱤᱡᱩᱜᱼᱟ, ᱚᱱᱠᱟ ᱜᱮᱠᱤᱱ ᱠᱚᱨᱟᱣᱮᱫ ᱠᱟᱱᱟ᱾ ᱱᱚᱰᱮ ᱯᱟᱞᱴᱚᱱ ᱟᱨ ᱥᱳᱱᱟ ᱛᱟᱹᱠᱤᱱᱟᱜ ᱱᱚᱰᱮ ᱡᱟᱦᱟᱸ ᱠᱟᱹᱦᱱᱤ ᱵᱚᱱ ᱯᱟᱲᱦᱟᱣᱮᱫ ᱠᱟᱱᱟ᱾ ᱤᱱᱟᱹ ᱯᱚᱨᱮ ᱪᱮᱫ ᱞᱟᱹᱭᱫᱟᱭ ᱡᱮ ᱚᱠᱟ ᱫᱚ ᱦᱟᱥᱟ ᱨᱮᱱ ᱵᱟᱹᱦᱩ ᱡᱟᱶᱟᱭ ᱵᱮᱱᱟᱣ ᱠᱚᱣᱟ ᱟᱨ ᱚᱠᱟ ᱫᱚ ᱥᱩᱭ ᱛᱚᱯᱟ ᱮᱱᱮᱡ ᱨᱮ ᱱᱩᱠᱤᱱ ᱢᱚᱱ ᱜᱚᱜ ᱠᱤᱱ ᱪᱤᱠᱟᱹᱭᱮᱫ ᱠᱟᱱᱟ ᱡᱮ ᱡᱮ ᱚᱠᱛᱮ ᱨᱮᱭᱟᱜ ᱫᱤᱥᱟᱹ ᱯᱟᱥᱮ ᱜᱮ ᱵᱤᱱ ᱵᱟᱱ ᱪᱤᱠᱟᱹ ᱛᱤᱨᱮ ᱪᱚᱠᱤᱱ ᱛᱤᱠᱤᱱᱚᱜ, ᱦᱮᱸ, ᱟᱨ ᱛᱤᱨᱮ ᱪᱚᱠᱤᱱ ᱟᱹᱭᱩᱵᱚᱜ᱾ ᱯᱟᱞᱴᱚᱱ ᱨᱮᱱ ᱫᱚ ᱠᱩᱲᱤ ᱵᱚᱭᱦᱟ ᱵᱟᱹᱱᱩᱜ ᱠᱚᱣᱟ ᱟᱨ ᱥᱳᱱᱟ ᱦᱚᱸ ᱮᱠᱟᱯᱩᱛ ᱦᱚᱯᱚᱱ ᱮᱨᱟ ᱠᱟᱱᱟᱭ᱾ ᱛᱟᱦᱚᱞᱮ ᱱᱩᱠᱤᱱᱟᱜ ᱡᱟᱦᱟᱸ ᱢᱤᱫᱴᱟᱝ, ᱡᱟᱦᱟᱸ ᱞᱮᱠᱟ ᱛᱮᱜᱮ ᱟᱹᱠᱤᱱ ᱠᱤᱱ ᱜᱟᱛᱮ ᱠᱟᱱᱟ, ᱢᱮᱱᱫᱚ ᱵᱚᱭᱦᱟ ᱞᱮᱠᱟ᱾ ᱦᱮᱸ, ᱛᱚ ᱱᱚᱰᱮ ᱡᱟᱦᱟᱸ ᱫᱚ ᱯᱟᱞᱴᱚᱱ ᱨᱮᱱ ᱦᱚᱸ ᱡᱟᱦᱟᱸ ᱫᱚ ᱠᱩᱲᱤ ᱜᱤᱫᱽᱨᱟᱹ ᱥᱮ ᱟᱠᱚ ᱟᱡ ᱫᱟᱹᱭ ᱥᱮ ᱟᱡ ᱵᱩᱱᱩ ᱛᱟᱠᱚ ᱵᱟᱹᱱᱩᱜ ᱟᱠᱟᱫ ᱠᱚᱣᱟ, ᱴᱷᱤᱠ ᱚᱱᱠᱟ ᱜᱮ ᱱᱚᱰᱮ ᱥᱳᱱᱟ ᱨᱮᱱ ᱦᱚᱸ ᱠᱤᱱᱛᱩ ᱟᱡ ᱨᱮᱱ ᱫᱟᱫᱟ ᱥᱮ ᱵᱷᱟᱹᱭ ᱵᱟᱹᱱᱩᱜ ᱟᱠᱟᱫ ᱠᱚᱣᱟ᱾ ᱚᱱᱟ ᱞᱮᱠᱟᱛᱮ ᱪᱤᱠᱟᱹ ᱩᱱᱠᱤᱱ ᱠᱤᱱ ᱪᱤᱠᱟᱹ ᱜᱟᱛᱮᱜᱼᱟ ᱥᱟᱨᱟ ᱜᱷᱟᱹᱲᱤᱡ᱾ ᱟᱨ ᱡᱟᱹᱨᱩᱲ ᱦᱚᱸ ᱪᱮᱫ ᱨᱮᱭᱟᱜ ᱵᱟᱝ, ᱱᱩᱠᱤ ᱪᱚ ᱥᱳᱱᱟ ᱵᱤᱴᱤ ᱟᱨ ᱱᱩᱠᱩᱭ ᱪᱚᱱ ᱯᱟᱞᱴᱚᱱ ᱫᱟᱫᱟ᱾ ᱟᱹᱠᱤᱱ ᱛᱟᱞᱟᱨᱮ ᱢᱟᱨᱟᱝ ᱠᱷᱟᱹᱭᱩᱜ ᱛᱟᱦᱮᱸ ᱠᱟᱱ ᱨᱮ ᱦᱚᱸ ᱱᱤᱪᱷᱚᱨᱟ ᱫᱩᱞᱟᱹᱲ ᱛᱮ ᱨᱮᱸᱫ ᱢᱮᱫᱟ ᱠᱤᱱ ᱪᱤᱠᱟᱹ ᱛᱚᱞ ᱞᱮᱱᱟ, ᱨᱮᱸᱫ ᱢᱮᱫᱟ ᱠᱤᱱ ᱛᱚᱞ ᱞᱮᱱᱟ᱾ ᱯᱟᱞᱴᱚᱱ ᱫᱚ ᱠᱤᱥᱟᱹᱲ ᱦᱚᱯᱚᱱ ᱟᱨ ᱥᱳᱱᱟ ᱫᱚ ᱱᱚᱱᱫᱚᱱ ᱮᱸᱜᱟ ᱟᱯᱟᱨᱮᱱ ᱪᱤᱠᱟᱹ ᱥᱟᱫᱷᱮᱨ ᱦᱚᱯᱚᱱ ᱮᱨᱟ ᱜᱮ᱾ ᱛᱚ ᱱᱚᱰᱮ ᱡᱟᱦᱟᱸ ᱫᱚ ᱱᱚᱰᱮ ᱞᱮᱠᱟᱛᱮ ᱟᱠᱚᱣᱟᱜ ᱜᱷᱟᱨᱚᱸᱡᱽ ᱨᱮᱱᱟᱜ ᱡᱟᱦᱟᱸ ᱪᱩᱨᱤᱛ ᱥᱮ ᱜᱷᱟᱨᱚᱸᱡᱽ ᱨᱮᱱᱟᱜ ᱡᱟᱦᱟᱸ ᱩᱯᱨᱩᱢ ᱱᱚᱰᱮ ᱵᱚᱱ ᱵᱟᱲᱟᱭ ᱫᱟᱲᱮᱭᱟᱜ ᱠᱟᱱᱟ᱾ ᱯᱟᱞᱴᱚᱱ ᱫᱚ ᱚᱠᱟ ᱞᱮᱠᱟᱱᱤᱡ ᱠᱟᱱᱟᱭ? ᱡᱮ ᱩᱱᱤ ᱫᱚ ᱢᱤᱫᱴᱟᱝ ᱠᱤᱥᱟᱹᱲ ᱠᱚᱨᱮᱱ ᱜᱤᱫᱽᱨᱟᱹ ᱠᱟᱱᱟᱭ ᱟᱨ ᱥᱳᱱᱟ ᱫᱚ ᱡᱟᱦᱟᱸ ᱫᱚ ᱱᱚᱱᱫᱚᱱ ᱮᱸᱜᱟ ᱟᱯᱟᱨᱮᱱ ᱥᱟᱫᱷᱮᱨ ᱦᱚᱯᱚᱱ ᱮᱨᱟ᱾ ᱡᱟᱦᱟᱸ ᱫᱚ ᱱᱚᱰᱮ ᱢᱤᱫᱴᱟᱝ ᱨᱮᱸᱜᱮᱡ ᱠᱤᱥᱟᱹᱲ ᱟᱨ ᱨᱮᱸᱜᱮᱡ ᱨᱮᱱᱟᱜ ᱡᱟᱦᱟᱸ ᱞᱮᱠᱟ, ᱚᱱᱠᱟ ᱱᱚᱰᱮ ᱦᱚᱸᱵᱚᱱ ᱵᱟᱰᱟᱭ ᱫᱟᱲᱮᱭᱟᱜ ᱠᱟᱱᱟ᱾ ᱛᱚ ᱱᱚᱰᱮ ᱫᱚ ᱡᱟᱦᱟᱸ ᱥᱳᱱᱟ ᱫᱚ ᱚᱠᱚᱭ ᱨᱮᱱ ᱦᱚᱯᱚᱱ ᱮᱨᱟ ᱠᱟᱱᱟᱭ? ᱡᱟᱦᱟᱸ ᱫᱚ ᱥᱳᱱᱟ ᱫᱚ ᱱᱚᱱᱫᱚᱱ ᱮᱸᱜᱟ ᱟᱯᱟᱨᱮᱱ ᱥᱟᱫᱷᱮᱨ ᱦᱚᱯᱚᱱ ᱮᱨᱟ ᱠᱟᱱᱟᱭ, ᱦᱮᱸᱥᱮ᱾ ᱛᱟᱨᱯᱚᱨᱮ ᱡᱟᱦᱟᱸ ᱞᱮᱫᱟᱭ, ᱟᱛᱳ ᱨᱮᱜᱮ ᱥᱚᱨᱠᱟᱨ ᱥᱮᱱ ᱠᱷᱚᱱ ᱢᱤᱫᱴᱮᱱ ᱱᱟᱣᱟ ᱥᱠᱩᱞ ᱠᱚ ᱮᱦᱚᱵ ᱠᱮᱫᱟ, ᱦᱮᱸᱥᱮ᱾ ᱥᱠᱩᱞ ᱠᱚ ᱮᱦᱚᱵ ᱠᱮᱫᱟ ᱡᱮ ᱯᱟᱞᱴᱚᱱ ᱫᱚ ᱛᱚᱵᱮ ᱚᱱᱟ ᱨᱮᱠᱚ ᱵᱷᱚᱨᱛᱤ ᱠᱮᱫᱮᱭᱟ᱾ ᱥᱳᱱᱟ ᱠᱷᱚᱱ ᱵᱷᱮᱜᱟᱨ ᱠᱮᱫᱮ ᱛᱮ ᱯᱟᱞᱴᱚᱱ ᱞᱟᱹᱜᱤᱫ ᱥᱠᱩᱞ ᱫᱚ ᱦᱟᱡᱚᱛ ᱵᱟᱨᱟ ᱜᱮ, ᱦᱮᱸᱥᱮ᱾ ᱱᱚᱰᱮ ᱡᱟᱦᱟᱸ ᱫᱚ ᱧᱮᱞᱚᱜ ᱠᱟᱱᱟ ᱡᱮ ᱯᱟᱞᱴᱚᱱ ᱟᱨ ᱡᱟᱦᱟᱸ ᱥᱳᱱᱟ ᱠᱤᱱ ᱚᱠᱟ ᱞᱮᱠᱟ ᱠᱤᱱ ᱜᱟᱛᱮᱜ ᱠᱟᱱ ᱛᱟᱦᱮᱸᱫ ᱢᱮᱨᱚᱢ ᱜᱩᱯᱤ, ᱦᱮᱸ, ᱟᱨ ᱩᱱᱤ ᱥᱟᱶᱛᱮ, ᱥᱳᱱᱟ ᱥᱟᱶᱛᱮ ᱡᱟᱦᱟᱸ ᱞᱮᱠᱟ ᱠᱤᱱ ᱠᱷᱮᱞᱳᱜ ᱠᱟᱱ ᱛᱟᱦᱮᱸᱫ ᱵᱚᱭᱦᱟ ᱞᱮᱠᱟ, ᱦᱮᱸ, ᱮᱵᱚᱝ ᱥᱟᱨᱟ ᱜᱷᱟᱹᱲᱤᱡ ᱡᱟᱦᱟᱸ ᱫᱚ ᱥᱩᱫᱷᱩ ᱵᱚᱱ ᱧᱮᱞ ᱞᱮᱫ ᱛᱟᱦᱮᱸᱫ ᱡᱮ ᱡᱟᱹᱯᱤᱫ ᱚᱠᱛᱚ ᱜᱮ ᱠᱤᱱ ᱧᱤᱫᱟᱹ ᱵᱮᱲᱟ ᱛᱮᱠᱚ ᱠᱤᱱ ᱵᱷᱮᱜᱟᱨᱚᱜᱼᱟ, ᱵᱟᱠᱷᱟᱱ ᱥᱟᱨᱟ ᱜᱷᱟᱹᱲᱤᱡ ᱟᱹᱠᱤᱱ ᱜᱮᱠᱤᱱ ᱪᱤᱠᱟᱹᱜ ᱠᱟᱱᱟ, ᱛᱟᱦᱮᱱ ᱛᱟᱦᱮᱸᱫ ᱢᱤᱫ ᱥᱟᱶᱛᱮ᱾ ᱦᱮᱸ, ᱢᱮᱨᱚᱢ ᱜᱩᱯᱤ ᱨᱮᱭᱟᱜ ᱚᱱᱟ ᱥᱩᱠ ᱫᱚ ᱩᱠᱩᱨ, ᱦᱮᱸ, ᱯᱤᱭᱳ ᱨᱟᱜ ᱵᱟᱹᱱᱩᱜᱼᱟ, ᱠᱚᱭᱮᱞ ᱪᱮᱬᱮ ᱟᱜ ᱠᱩᱦᱩ ᱵᱟᱹᱱᱩᱜ, ᱯᱚᱛᱟᱢ ᱠᱩᱦᱩ ᱚᱠᱚᱨ ᱟᱨ ᱚᱠᱚᱨ, ᱞᱤᱯᱤ ᱠᱚᱣᱟᱜ ᱜᱚᱞ ᱫᱚ ᱱᱚᱰᱮ ᱢᱟ ᱪᱤᱠᱟᱹᱛᱮᱭ ᱜᱟᱞᱢᱟᱨᱟᱣᱟ? ᱢᱚᱡᱽ ᱨᱚᱲ ᱢᱟ ᱵᱟᱹᱱᱩᱜ, ᱮᱠᱮᱱ ᱢᱚᱦᱟᱥᱚᱭᱟᱜ ᱪᱤᱠᱟᱹ? ᱦᱟᱸᱫᱟᱨᱟᱣ ᱟᱨ ᱜᱤᱫᱽᱨᱟᱹ ᱠᱚᱣᱟᱜ ᱠᱮᱭᱚᱱ ᱪᱷᱟᱸᱫᱟ ᱡᱟᱦᱟᱱᱟᱜ ᱢᱟ ᱵᱟᱝ ᱜᱮ ᱟᱸᱡᱚᱢᱚᱜ ᱠᱟᱱᱟ᱾ ᱡᱟᱦᱟᱸ ᱫᱚ ᱢᱤᱫᱴᱟᱝ ᱱᱚᱰᱮ ᱡᱩᱫᱤ ᱵᱚᱱ ᱧᱮᱞᱟ ᱡᱮ ᱡᱟᱦᱟᱸ ᱫᱚ ᱯᱟᱞᱛᱩᱱᱟᱜ ᱢᱚᱱᱮᱨᱮ ᱚᱱᱠᱟᱱᱟᱜ ᱡᱟᱦᱟᱸ ᱫᱚ ᱪᱮᱫ ᱞᱟᱹᱭᱮᱫ ᱠᱟᱱᱟᱭ, ᱟᱡ ᱡᱟᱦᱟᱸ ᱞᱮᱠᱟ ᱢᱮᱨᱚᱢ ᱜᱩᱯᱤ ᱜᱩᱯᱤ ᱛᱮ ᱵᱤᱵᱷᱤᱱᱱᱚ ᱪᱮᱬᱮ ᱪᱤᱯᱲᱩᱣᱟᱜ ᱨᱟᱜ ᱠᱚᱭ ᱟᱸᱡᱚᱢ ᱛᱟᱦᱮᱸᱫ, ᱦᱮᱸ᱾ ᱛᱚ ᱱᱤᱝᱠᱟᱹ ᱫᱚ ᱥᱠᱩᱞ ᱨᱮ ᱥᱮᱱ ᱠᱟᱛᱮ ᱡᱟᱦᱟᱸ ᱫᱚ ᱚᱸᱰᱮ ᱠᱤᱱᱛᱩ ᱯᱟᱞᱴᱚᱱ ᱵᱟᱝ ᱮ ᱧᱟᱢᱮᱫ ᱠᱟᱱᱟ᱾ ᱟᱨ ᱡᱟᱦᱟᱸ ᱫᱚ ᱟᱡ ᱴᱷᱮᱱ ᱫᱚ ᱪᱮᱫ ᱞᱮᱠᱟ ᱢᱤᱫᱴᱟᱝ ᱥᱠᱩᱞ ᱫᱚ ᱪᱤᱠᱟᱹ ᱦᱟᱡᱚᱛ ᱞᱮᱠᱟᱭ ᱢᱚᱱᱮᱭᱮᱫ ᱠᱟᱱᱟ, ᱡᱟᱦᱟᱸ ᱫᱚ ᱥᱳᱱᱟ ᱥᱟᱶᱛᱮ ᱡᱟᱦᱟᱸ ᱞᱮᱠᱟ, ᱦᱮᱸ, ᱢᱟᱱᱮ ᱤᱪᱪᱷᱟᱹ ᱵᱷᱳᱨ ᱠᱩᱥᱤ ᱫᱟᱬᱟᱱ ᱠᱷᱮᱞᱮ ᱧᱟᱢᱮᱫ ᱛᱟᱦᱮᱸ ᱠᱟᱱᱟ, ᱠᱤᱱᱛᱩ ᱥᱠᱩᱞ ᱨᱮᱫᱚ ᱠᱤᱱᱛᱩ ᱚᱱᱠᱟ ᱵᱟᱭ ᱧᱟᱢᱮᱫ ᱠᱟᱱᱟ᱾ ᱡᱮᱦᱮᱛᱩ ᱯᱟᱞᱴᱚᱱ ᱫᱚ ᱠᱤᱥᱟᱹᱬ ᱦᱚᱯᱚᱱ ᱨᱮᱱ ᱦᱚᱯᱚᱱ ᱠᱟᱱᱟᱭ, ᱛᱚ ᱚᱱᱟ ᱞᱮᱠᱟᱛᱮ ᱩᱱᱤ ᱫᱚ ᱥᱠᱩᱞ ᱨᱮᱠᱚ ᱵᱷᱚᱨᱛᱤ ᱠᱮᱫᱮᱭᱟ, ᱠᱤᱱᱛᱩ ᱡᱟᱦᱟᱸ ᱫᱚ ᱥᱳᱱᱟ ᱫᱚ ᱠᱤᱱᱛᱩ ᱨᱮᱸᱜᱮᱡ ᱦᱚᱲ, ᱨᱮᱸᱜᱮᱡ ᱚᱲᱟᱜ ᱨᱮᱱ, ᱦᱮᱸ, ᱛᱚ ᱚᱱᱟ ᱞᱮᱠᱟᱛᱮ ᱩᱱᱤ ᱫᱚ ᱢᱮᱨᱚᱢ ᱜᱩᱯᱤ ᱜᱮ ᱪᱟᱞᱟᱜ ᱦᱩᱭᱩᱜ ᱠᱟᱱ ᱛᱟᱭᱟ, ᱦᱮᱸ ᱥᱮ᱾ ᱥᱳᱱᱟ ᱫᱚ ᱡᱮ ᱮᱥᱠᱟᱨ ᱮᱱᱟᱭ ᱟᱨ ᱚᱱᱠᱟᱜᱮ ᱯᱟᱞᱴᱚᱱ ᱦᱚᱸ, ᱛᱮ ᱵᱟᱱᱟ ᱦᱚᱲ ᱠᱤᱱ ᱮᱥᱠᱟᱨ ᱮᱱᱟ ᱥᱮ ᱠᱤᱱ ᱵᱷᱮᱜᱟᱨ ᱟᱠᱟᱱ ᱛᱮ ᱮᱥᱠᱟᱨ ᱮᱥᱠᱟᱨ ᱜᱮ ᱱᱤᱛᱚᱜ ᱫᱚ ᱢᱮᱱᱟᱜ ᱟᱠᱟᱫ ᱠᱤᱱᱟ᱾ ᱪᱚ ᱮᱱ ᱨᱮᱦᱚᱸ ᱚᱠᱚᱭᱟᱜ ᱫᱟᱲᱮ ᱦᱚᱸ ᱱᱩᱠᱤᱱ ᱵᱷᱮᱜᱟᱨ ᱩᱛᱟᱹᱨ ᱠᱤᱱ ᱞᱟᱹᱜᱤᱫ ᱫᱚ ᱵᱟᱹᱱᱩᱜᱼᱟ᱾ ᱥᱠᱩᱞ ᱟᱹᱣᱨᱤ ᱠᱚ ᱪᱷᱩᱴᱤᱜ ᱦᱟᱹᱵᱤᱡ ᱥᱳᱱᱟ ᱫᱚ ᱥᱠᱩᱞ ᱴᱟᱺᱰᱤ ᱨᱮᱜᱮ ᱢᱮᱨᱚᱢᱮ ᱟᱹᱛᱤᱧ ᱠᱚᱣᱟ, ᱦᱮᱸᱥᱮ᱾ ᱛᱚ ᱱᱚᱰᱮ ᱡᱟᱦᱟᱸ ᱫᱚ ᱩᱱᱠᱩ ᱱᱚᱰᱮ ᱠᱚ ᱪᱤᱠᱟᱹᱭᱮᱫ ᱛᱟᱦᱮᱸ ᱠᱟᱱᱟ ᱡᱮ ᱵᱷᱮᱜᱟᱨ ᱨᱮᱱᱟᱜ ᱠᱚ ᱪᱮᱥᱴᱟ ᱞᱮᱫ ᱛᱟᱦᱮᱸ ᱠᱟᱱᱟ, ᱥᱮ ᱚᱱᱠᱟᱭ ᱞᱟᱹᱭ ᱫᱟᱭ ᱡᱮ ᱵᱷᱮᱜᱟᱨ ᱨᱮᱱᱟᱜ ᱚᱠᱚᱭᱟᱜ ᱦᱚᱸ ᱵᱟᱹᱱᱩᱜ ᱟᱠᱟᱫᱟ᱾ ᱡᱟᱦᱟᱸ ᱫᱚ ᱱᱚᱰᱮ ᱪᱮᱫ ᱞᱟᱹᱭᱮᱫ ᱠᱟᱱᱟ ᱡᱮ ᱩᱱᱠᱤᱱ ᱫᱚ ᱵᱟᱝᱠᱚ ᱵᱷᱮᱜᱟᱨ ᱫᱟᱲᱮᱭᱟᱠᱤᱱᱟ᱾ ᱡᱟᱦᱟᱸ ᱫᱚ ᱪᱤᱠᱟᱹ ᱪᱮᱫ ᱧᱮᱞᱚᱜ ᱠᱟᱱᱟ ᱡᱮ ᱚᱱᱟ ᱥᱠᱩᱞ ᱴᱟᱺᱰᱤ ᱨᱮᱜᱮ ᱥᱮ ᱚᱱᱟ ᱥᱩᱨ ᱨᱮᱜᱮ ᱡᱟᱦᱟᱸ ᱫᱚ ᱥᱳᱱᱟ ᱢᱮᱨᱚᱢᱮ ᱜᱩᱯᱤᱭᱮᱫ ᱠᱚ ᱛᱟᱦᱮᱸ ᱠᱟᱱᱟ, ᱦᱮᱸᱥᱮ᱾ ᱛᱟᱱᱢᱟᱱ ᱥᱠᱩᱞ ᱥᱮᱫ ᱜᱮᱭ ᱪᱤᱠᱟᱹ ᱠᱚᱭᱚᱜ ᱠᱟᱜᱼᱟ, ᱠᱚᱭᱚᱜ ᱠᱟᱜ ᱢᱚᱦᱟᱥᱚᱭ ᱫᱚ ᱜᱤᱫᱽᱨᱟᱹ ᱠᱚᱭ ᱮᱜᱮᱨ ᱟᱨ ᱪᱟᱢᱠᱟᱹᱣ ᱠᱚᱨᱮ ᱥᱳᱱᱟ ᱫᱚ ᱟᱡ ᱜᱮ ᱞᱩᱠᱩᱫ ᱞᱩᱠᱩᱫ ᱮ ᱟᱹᱭᱠᱟᱹᱣᱟ᱾ ᱚᱱᱟᱛᱮ ᱯᱟᱞᱴᱚᱱ ᱫᱟᱫᱟ ᱢᱮᱱᱟᱭ ᱯᱟᱥᱮ ᱩᱱᱤ ᱦᱚᱸ ᱛᱤᱭᱳᱜ ᱵᱚᱛᱮᱡ, ᱦᱮᱸ᱾ ᱥᱠᱩᱞ ᱪᱷᱩᱴᱤ ᱥᱟᱶᱛᱮ ᱜᱤᱫᱽᱨᱟᱹ ᱠᱚ ᱟᱯᱟᱱ ᱟᱹᱯᱤᱱ ᱚᱲᱟᱜ ᱠᱚ ᱫᱟᱹᱲ ᱤᱫᱤᱭᱟ, ᱢᱮᱱᱠᱷᱟᱱ ᱯᱟᱞᱴᱚᱱ ᱫᱚ ᱚᱲᱟᱜ ᱫᱚ ᱵᱟᱝ, ᱥᱳᱱᱟ ᱵᱤᱴᱤ ᱴᱷᱮᱱ ᱪᱤᱠᱟᱹ ᱫᱟᱹᱲ ᱤᱫᱤ ᱜᱚᱫᱟ ᱟᱨ ᱥᱤᱞᱮᱴ ᱨᱮ ᱚᱞᱚᱜ ᱮ ᱩᱫᱩᱜ ᱟᱭᱟ ᱟᱨ ᱛᱟᱭᱚᱢ ᱛᱮᱭ ᱨᱚᱲ ᱚᱪᱚᱭᱮᱭᱟ᱾ ᱛᱚ ᱱᱚᱰᱮ ᱡᱟᱦᱟᱸ ᱫᱚ ᱢᱤᱫᱴᱟᱝ ᱧᱮᱞᱚᱜ ᱠᱟᱱᱟ ᱡᱮ ᱯᱟᱞᱴᱚᱱ ᱡᱮᱦᱮᱛᱩ ᱥᱠᱩᱞ ᱨᱮ ᱯᱟᱲᱦᱟᱜ ᱠᱟᱱᱟᱭ, ᱠᱤᱱᱛᱩ ᱥᱳᱱᱟ ᱠᱤᱱᱛᱩ ᱚᱱᱟ ᱨᱮᱱᱟᱜ ᱫᱟᱣ ᱥᱮ ᱥᱠᱩᱞ ᱵᱟᱝ ᱮ ᱥᱮᱱ ᱫᱟᱲᱮᱭᱟᱜ ᱠᱟᱱᱟ, ᱠᱤᱱᱛᱩ ᱚᱱᱟ ᱨᱮᱱᱟᱜ ᱡᱟᱦᱟᱸ ᱯᱟᱞᱴᱚᱱ ᱡᱟᱦᱟᱸᱭ ᱥᱮᱬᱟᱭᱮᱫ ᱠᱟᱱᱟ, ᱴᱷᱤᱠ ᱚᱱᱠᱟ ᱜᱮ ᱡᱮ ᱚᱱᱟ ᱥᱠᱩᱞ ᱨᱮ ᱡᱟᱦᱟᱸ ᱥᱮᱬᱟ ᱠᱟᱛᱮᱫ ᱠᱤᱱᱛᱩ ᱚᱱᱟ ᱦᱚᱸ ᱥᱳᱱᱟ ᱥᱟᱶᱛᱮ ᱧᱟᱯᱟᱢ ᱠᱟᱛᱮᱫ ᱡᱟᱦᱟᱸ ᱫᱚ ᱥᱳᱱᱟ ᱠᱤᱱᱛᱩ ᱚᱱᱟ ᱚᱞᱟᱭ ᱠᱟᱱᱟᱭ ᱟᱨ ᱚᱱᱟ ᱨᱮᱱᱟᱜ ᱠᱟᱛᱷᱟ ᱠᱚᱭ ᱞᱟᱹᱭᱟᱭ ᱠᱟᱱᱟ, ᱢᱮᱱᱫᱚ ᱡᱟᱦᱟᱸ ᱠᱚᱭ ᱥᱮᱬᱟᱭᱮᱫ ᱠᱟᱱᱟ ᱟᱡ, ᱛᱚ ᱚᱱᱟ ᱠᱚᱭ ᱪᱤᱠᱟᱹᱭᱮᱫᱟ, ᱚᱞ ᱦᱚᱪᱚᱭᱟᱭ ᱠᱟᱱᱟ ᱥᱮ ᱟᱨ ᱞᱟᱹᱭᱟᱭ ᱠᱟᱱᱟᱭ᱾ ᱥᱳᱱᱟ ᱫᱟᱣ ᱪᱤᱠᱟᱹ ᱞᱮᱫᱟᱭ? ᱨᱚᱲ ᱦᱚᱪᱚᱭᱮᱭᱟᱭ᱾ ᱦᱮᱸ, ᱥᱳᱱᱟ ᱫᱚᱭ ᱪᱤᱠᱟᱹᱭᱟ? ᱠᱩᱞᱤᱭᱮᱭᱟ, "ᱟᱪᱪᱷᱟ ᱯᱟᱞᱴᱚᱱ ᱫᱟᱫᱟ, ᱯᱟᱲᱦᱟᱣ ᱠᱟᱛᱮᱫ ᱫᱚ ᱪᱮᱫ ᱧᱟᱢᱚᱜᱼᱟ?" ᱛᱚ ᱱᱚᱰᱮ ᱡᱟᱦᱟᱸ ᱠᱩᱠᱞᱤ ᱠᱟᱱᱟ, ᱱᱚᱰᱮ ᱢᱤᱫᱴᱟᱝ ᱵᱷᱟᱞᱮ ᱥᱳᱱᱟᱭ ᱠᱩᱠᱞᱤ ᱠᱮᱫᱟ ᱡᱮ ᱯᱟᱲᱦᱟᱣ ᱠᱟᱛᱮᱫ ᱪᱮᱫ ᱧᱟᱢᱚᱜᱼᱟ, ᱦᱮᱸ ᱥᱮ? ᱛᱚ ᱱᱚᱰᱮ ᱞᱟᱹᱭᱫᱟ ᱢᱚᱦᱟᱥᱚᱭ ᱵᱩᱜᱤᱛᱮᱭ ᱪᱤᱠᱟᱹᱭᱟ? ᱮᱜᱮᱨᱮᱫ ᱯᱮᱭᱟ, ᱦᱮᱸ, ᱪᱮᱫᱟᱜ? ᱟᱫᱚ ᱮᱱ ᱦᱚᱸᱯᱮ ᱯᱟᱲᱦᱟᱜ ᱠᱷᱚᱱ ᱜᱮᱭᱟ᱾ ᱯᱟᱞᱴᱚᱱᱮ ᱢᱮᱱᱟ, ᱤᱧ ᱵᱟᱵᱟᱭ ᱢᱮᱱᱟ ᱡᱮ, "ᱥᱳᱱᱟ ᱵᱤᱴᱤ, ᱯᱟᱲᱦᱟᱣ ᱞᱮᱱᱠᱷᱟᱱ ᱫᱚ ᱵᱟᱥᱩ ᱟᱡ ᱵᱟᱵᱟ ᱞᱮᱠᱟ ᱞᱟᱹᱴᱷᱩ ᱦᱚᱲᱤᱧ ᱦᱩᱭᱩᱜᱼᱟ", ᱦᱮᱸ ᱥᱮ? ᱡᱟᱦᱟᱸ ᱫᱚ ᱱᱚᱰᱮ ᱢᱤᱫᱴᱟᱝ ᱯᱟᱞᱴᱚᱱ ᱡᱟᱦᱟᱸ ᱞᱮᱠᱟᱭ ᱩᱭᱦᱟᱹᱨ ᱵᱷᱟᱵᱽᱱᱟ ᱟᱠᱟᱫᱟ, ᱛᱚ ᱦᱚᱭᱛᱳ ᱱᱚᱝᱠᱟᱱᱟᱜ ᱩᱭᱦᱟᱹᱨ ᱵᱷᱟᱵᱽᱱᱟ ᱵᱟᱝ ᱛᱟᱦᱮᱸ ᱠᱟᱱᱟ, ᱡᱟᱦᱟᱸ ᱫᱚ ᱱᱚᱰᱮ ᱥᱳᱱᱟ ᱵᱤᱴᱤ ᱠᱩᱠᱞᱤ ᱫᱚᱦᱚ ᱟᱠᱟᱫᱟᱭ ᱯᱟᱞᱴᱚᱱ ᱴᱷᱮᱱ, ᱦᱮᱸ, ᱡᱮ ᱯᱟᱲᱦᱟᱣ ᱠᱟᱛᱮ ᱪᱮᱫ ᱦᱩᱭᱩᱜᱼᱟ᱾ ᱛᱚ ᱡᱟᱦᱟᱸ ᱫᱚ ᱜᱤᱫᱽᱨᱟᱹ ᱢᱚᱱᱮ ᱠᱟᱱᱟ, ᱛᱚ ᱚᱱᱟ ᱞᱮᱠᱟᱛᱮ ᱱᱚᱰᱮ ᱞᱟᱹᱭᱮᱫ ᱠᱟᱱᱟ ᱡᱮ ᱯᱟᱲᱦᱟᱣ ᱫᱚ ᱪᱮᱫ ᱦᱩᱭᱩᱜᱼᱟ, ᱟᱨ ᱡᱟᱦᱟᱸ ᱫᱚ ᱧᱮᱞᱮᱫ ᱠᱚᱣᱟ ᱡᱮ ᱢᱚᱦᱟᱥᱚᱭ ᱠᱤᱱᱛᱩ ᱟᱯᱮ ᱫᱟᱞᱮᱫ ᱯᱮᱭᱟᱭ ᱪᱮᱫᱟᱜ, ᱦᱮᱸ ᱥᱮ, ᱫᱟᱞᱮᱫ ᱯᱮᱭᱟ ᱛᱟᱹᱣ ᱨᱮᱦᱚᱸ ᱯᱮ ᱯᱟᱲᱦᱟᱜ ᱠᱟᱱ ᱜᱮᱭᱟ᱾ ᱛᱚ ᱱᱚᱝᱠᱟᱱᱟᱜ ᱢᱤᱫᱴᱟᱝ ᱥᱳᱱᱟᱣᱟᱜ ᱢᱚᱱᱮᱨᱮ ᱠᱩᱠᱞᱤ ᱦᱮᱡ ᱞᱮᱱᱟ, ᱠᱤᱱᱛᱩ ᱚᱱᱟ ᱞᱮᱠᱟᱛᱮ ᱠᱩᱞᱤ ᱠᱟᱫᱮᱭᱟᱭ᱾ ᱯᱟᱞᱴᱚᱱ ᱡᱟᱦᱟᱸ ᱫᱚ ᱥᱳᱱᱟᱭ ᱢᱮᱛᱟᱭ ᱠᱟᱱᱟ ᱡᱮ ᱱᱚᱣᱟ ᱤᱧ ᱵᱟᱵᱟᱭ ᱞᱟᱹᱭ ᱠᱟᱫᱟ ᱡᱮ ᱵᱟᱝᱢᱟ ᱡᱮ ᱵᱟᱥᱩ ᱟᱡ ᱵᱟᱵᱟ ᱞᱮᱠᱟ ᱠᱤᱱᱛᱩᱧ ᱪᱤᱠᱟᱹᱜᱼᱟ, ᱞᱟᱹᱴᱩ ᱦᱚᱲᱤᱧ ᱵᱮᱱᱟᱜᱼᱟ᱾ ᱟᱫᱚ ᱡᱟᱦᱟᱸ ᱫᱚ ᱱᱚᱰᱮ ᱵᱟᱥᱩ ᱟᱡ ᱵᱟᱵᱟ ᱚᱠᱟ ᱞᱮᱠᱟᱱ ᱞᱟᱹᱴᱩ ᱦᱚᱲ ᱠᱟᱱᱟ, ᱛᱚ ᱱᱚᱰᱮ ᱠᱟᱹᱦᱱᱤ ᱫᱚ ᱱᱤᱛ ᱯᱚᱨᱡᱚᱱᱛᱚ ᱟᱹᱣᱨᱤ ᱵᱚᱱ ᱵᱟᱰᱟᱭᱟ᱾ ᱛᱚ ᱛᱟᱭᱚᱢ ᱨᱮᱵᱚᱱ ᱵᱟᱰᱟᱭᱟ ᱡᱮ ᱩᱱᱤ ᱪᱮᱫ ᱠᱟᱱ ᱦᱚᱲ ᱠᱟᱱᱟᱭ, ᱥᱮ ᱡᱟᱦᱟᱸ ᱫᱚ ᱢᱟᱨᱟᱝ ᱢᱟᱨᱟᱝ ᱦᱚᱲ, ᱡᱟᱦᱟᱸ ᱫᱚ ᱪᱟᱹᱠᱨᱤ ᱥᱮ ᱚᱱᱠᱟᱱᱟᱜ ᱫᱚ ᱵᱟᱭ ᱞᱟᱹᱭ ᱠᱮᱫᱟ᱾ ᱛᱚ ᱪᱟᱹᱠᱨᱤ ᱥᱮ ᱚᱱᱠᱟ ᱠᱟᱛᱮ ᱢᱟᱨᱟᱝ ᱦᱚᱲ ᱵᱮᱱᱟᱣ ᱨᱮᱱᱟᱜ ᱡᱟᱦᱟᱸ ᱠᱟᱛᱷᱟ, ᱱᱚᱰᱮ ᱩᱱᱟᱹᱜ ᱫᱚ ᱵᱟᱭ ᱞᱟᱹᱭ ᱠᱮᱫᱟ᱾ ᱩᱱᱤ ᱞᱮᱠᱟᱜᱮ ᱯᱟᱲᱦᱟᱜ ᱪᱤᱠᱟᱹ ᱯᱷᱟᱨᱟᱠ ᱨᱮᱱ ᱤᱧ ᱠᱟᱹᱢᱤᱭᱟ᱾ ᱦᱮᱸ, ᱛᱚ ᱩᱱᱤ ᱡᱟᱦᱟᱸ ᱫᱚ ᱵᱟᱭᱨᱮ ᱨᱮ ᱠᱟᱹᱢᱤᱭᱟ, ᱡᱟᱦᱟᱸ ᱫᱚ ᱞᱟᱹᱭᱮᱫ ᱠᱟᱱᱟᱭ ᱥᱟᱦᱮᱵᱽ ᱠᱟᱹᱢᱤᱧ ᱧᱟᱢᱟ ᱟᱨ ᱟᱭᱢᱟ ᱯᱚᱭᱥᱟᱧ ᱧᱟᱢᱟ᱾ ᱛᱚ ᱱᱚᱰᱮ ᱡᱟᱦᱟᱸ ᱫᱚᱭ ᱞᱟᱹᱭᱮᱫ ᱠᱟᱱᱟ ᱡᱮ ᱯᱷᱟᱨᱟᱠ ᱨᱤᱧ ᱠᱟᱹᱢᱤᱭᱟ, ᱢᱮᱱᱫᱚ ᱟᱹᱛᱩ ᱫᱤᱥᱚᱢ ᱠᱷᱚᱱ ᱥᱟᱦᱟ ᱨᱮ, ᱟᱨ ᱥᱟᱦᱮᱵᱽ ᱞᱮᱠᱟᱧ ᱠᱟᱹᱢᱤᱭᱟ, ᱟᱨ ᱚᱱᱟ ᱨᱮᱱᱟᱜ ᱡᱟᱦᱟᱸ ᱫᱚ ᱪᱤᱠᱟᱹ ᱯᱚᱭᱥᱟ ᱦᱚᱸᱧ ᱧᱟᱢᱟ᱾ ᱦᱮᱸ, ᱩᱱᱤ ᱞᱮᱠᱟᱜᱮ ᱯᱚᱨᱚᱵᱽ ᱠᱚᱨᱮ, ᱦᱮᱸ, ᱪᱷᱩᱴᱤ ᱨᱮᱧ ᱦᱤᱡᱩᱜᱼᱟ᱾ ᱡᱟᱦᱟᱸ ᱫᱚ ᱡᱟᱦᱟᱸᱭ ᱧᱮᱞ ᱟᱠᱟᱫ ᱠᱚᱣᱟ ᱡᱮ ᱵᱟᱥᱛᱚᱵ ᱡᱤᱵᱚᱱ ᱡᱟᱦᱟᱸᱭ ᱫᱚ ᱵᱟᱭᱨᱮ ᱨᱮᱠᱚ ᱪᱟᱹᱠᱨᱤ ᱠᱟᱱᱟ ᱥᱮᱠᱚ ᱠᱟᱹᱢᱤᱭᱮᱫ ᱠᱟᱱᱟ ᱡᱟᱦᱟᱸ ᱞᱮᱠᱟ ᱜᱮ, ᱡᱮ ᱩᱱᱠᱩ ᱫᱚ ᱯᱚᱨᱚᱵᱽ ᱯᱚᱨᱚᱵᱽ ᱜᱮ ᱠᱤᱱᱛᱩ ᱚᱲᱟᱜ ᱛᱮ ᱥᱮ ᱟᱹᱛᱩ ᱫᱤᱥᱚᱢ ᱛᱮᱠᱚ ᱦᱤᱡᱩᱜ ᱠᱟᱱᱟ᱾ ᱛᱚ ᱱᱚᱝᱠᱟᱱᱟᱜ ᱠᱟᱛᱷᱟ ᱠᱤᱱ ᱜᱟᱯᱟᱞ ᱢᱟᱨᱟᱜ ᱠᱟᱱᱟ᱾ ᱤᱧ ᱦᱚᱸ ᱜᱚᱜᱚ ᱛᱟᱹᱠᱤᱱ ᱞᱟᱹᱜᱤᱫ ᱯᱟᱭᱥᱟᱧ ᱟᱹᱜᱩᱭᱟ, ᱞᱟᱹᱰᱩᱧ ᱟᱹᱜᱩᱭᱟ ᱟᱨ ᱠᱤᱪᱨᱤᱡ ᱠᱚᱧ ᱟᱹᱜᱩᱭᱟ᱾ ᱡᱟᱦᱟᱸ ᱫᱚ ᱟᱵᱚ ᱵᱚᱱ ᱧᱮᱞ ᱠᱟᱫᱟ, ᱡᱟᱦᱟᱸᱭ ᱱᱚᱝᱠᱟᱱ ᱵᱟᱦᱨᱮ ᱨᱮ ᱠᱟᱹᱢᱤ ᱠᱚ ᱪᱟᱞᱟᱜᱼᱟ, ᱛᱚ ᱦᱤᱡᱩᱜ ᱚᱠᱛᱚ ᱡᱚᱠᱷᱚᱱ ᱡᱚᱛᱚ ᱥᱟᱱᱟᱢ ᱦᱚᱲ ᱞᱟᱹᱜᱤᱫ ᱜᱮ, ᱚᱲᱟᱜ ᱨᱮᱱ ᱡᱚᱛᱚ ᱜᱩᱞᱳ ᱡᱟᱦᱟᱸᱭ ᱜᱮᱠᱚ ᱛᱟᱦᱮᱱᱟ, ᱜᱤᱫᱟᱹᱨ ᱯᱤᱫᱟᱹᱨ, ᱵᱟᱹᱦᱩ ᱥᱮ ᱟᱭᱳᱼᱵᱟᱵᱟ ᱞᱟᱹᱜᱤᱫ ᱫᱚ ᱪᱤᱠᱟᱹ, ᱱᱟᱣᱟ ᱱᱟᱣᱟ ᱦᱚᱨᱚᱜᱟᱜ ᱠᱚ ᱟᱹᱜᱩᱭᱟ ᱯᱩᱡᱟᱹ ᱚᱠᱛᱚ᱾ ᱦᱮᱸ, ᱟᱨ ᱵᱟᱠᱷᱟᱱ ᱮᱢᱱᱤ ᱥᱚᱢᱚᱭ ᱡᱩᱫᱤ ᱠᱚ ᱦᱤᱡᱩᱜ ᱨᱮᱦᱚᱸ ᱠᱚ ᱟᱹᱜᱩ ᱫᱟᱨᱟᱭᱟ, ᱡᱟᱛᱮ ᱚᱲᱟᱜ ᱨᱮᱱ ᱦᱚᱲ ᱠᱚ ᱡᱟᱛᱮ ᱢᱚᱱᱮᱨᱮ ᱨᱟᱹᱥᱠᱟᱹ ᱠᱚ ᱵᱩᱡᱷᱟᱹᱣ ᱢᱟ, ᱥᱮ ᱡᱟᱦᱟᱸ ᱞᱟᱹᱠᱛᱤᱭᱟᱱᱟᱜ ᱡᱤᱱᱤᱥ ᱫᱚ, ᱦᱮᱸ, ᱟᱹᱜᱩ ᱫᱚᱨᱠᱟᱨ, ᱚᱱᱟ ᱞᱮᱠᱟ ᱛᱮᱠᱚ ᱟᱹᱜᱩᱭᱟ᱾ ᱛᱚ ᱱᱚᱝᱠᱟ ᱡᱟᱦᱟᱸ ᱥᱳᱱᱟ ᱵᱤᱴᱤ ᱟᱨ ᱯᱟᱞᱴᱚᱱ ᱠᱤᱱ ᱜᱟᱞᱢᱟᱨᱟᱣᱮᱫ ᱠᱟᱱᱟ᱾ ᱛᱟᱯᱚᱨᱮ ᱪᱮᱫ ᱞᱮᱫᱟᱭ? ᱢᱚᱡᱽ ᱢᱚᱡᱽ ᱪᱤᱠᱟᱹ ᱥᱳᱱᱟᱭ ᱢᱮᱱ ᱜᱚᱫ ᱠᱮᱫᱟ, ᱟᱨ ᱤᱧ ᱫᱚ ᱫᱟᱫᱟ ᱪᱮᱫ ᱮᱢ ᱟᱹᱜᱩᱣᱟᱹᱧᱟ? ᱛᱚ ᱱᱚᱰᱮ ᱦᱚᱸ ᱛᱟᱦᱚᱞᱮ ᱠᱩᱠᱞᱤ ᱥᱳᱱᱟ ᱵᱤᱴᱤ ᱪᱮᱫ ᱢᱩᱪᱟᱹᱫ ᱨᱮ ᱫᱚᱦᱚᱭᱮᱫᱟᱭ ᱡᱮ ᱛᱟᱦᱚᱞᱮ ᱤᱧ ᱫᱚ ᱪᱮᱫ ᱮᱢ ᱟᱹᱜᱩᱣᱟᱹᱧᱟ? ᱡᱩᱫᱤ ᱟᱢ ᱚᱱᱟ ᱠᱚᱢ ᱟᱹᱜᱩ ᱟᱠᱟᱫ, ᱛᱟᱦᱚᱞᱮ ᱤᱧ ᱦᱚᱸ ᱪᱮᱫ ᱮᱢ ᱟᱹᱜᱩᱣᱟᱹᱧᱟ? ᱟᱢ ᱞᱟᱹᱜᱤᱫ ᱦᱚᱸᱧ ᱟᱹᱜᱩᱭᱟ, ᱟᱯᱮ ᱚᱲᱟᱜ ᱥᱮᱫ ᱛᱮᱜᱮᱧ ᱦᱤᱡᱩᱜᱼᱟ᱾ ᱦᱮᱸ, ᱢᱟᱱᱮ ᱦᱤᱡᱩᱜ ᱟᱭ᱾ ᱟᱢᱜᱮ ᱞᱟᱦᱟᱨᱤᱧ ᱮᱢᱟᱢᱟ ᱞᱟᱹᱰᱩ, ᱠᱤᱪᱨᱤᱡ ᱟᱨ ᱤᱧ ᱯᱟᱠᱩ ᱱᱟᱱᱟ ᱞᱮᱠᱟ ᱥᱚᱱᱟ ᱨᱮᱭᱟᱜ ᱪᱮᱫ ᱢᱟᱫᱟᱞᱤᱧ ᱠᱤᱨᱤᱧ ᱟᱢᱟ᱾ ᱛᱚ ᱱᱚᱰᱮ ᱡᱟᱦᱟᱸ ᱥᱚᱱᱟ ᱢᱟᱫᱟᱞᱤᱧ ᱠᱤᱨᱤᱧᱟ, ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱱᱚᱰᱮ ᱡᱟᱦᱟᱸᱭ ᱞᱟᱹᱭᱫᱟᱭ ᱡᱮ ᱯᱟᱞᱴᱚᱱ ᱥᱚᱱᱟ ᱡᱟᱦᱟᱸᱭ ᱢᱮᱛᱟᱭ ᱠᱟᱱᱟ ᱡᱮ ᱤᱧ ᱞᱟᱹᱜᱤᱫ ᱪᱮᱫ ᱮᱢ ᱟᱹᱜᱩᱣᱟᱹᱧᱟ, ᱟᱨ ᱚᱱᱟ ᱨᱮ ᱡᱟᱦᱟᱸᱭ ᱫᱚᱭ ᱞᱟᱹᱭᱮᱫ ᱠᱟᱱᱟ ᱯᱟᱞᱴᱚᱱ ᱞᱟᱹᱜᱤᱫ ᱪᱮᱫ ᱡᱤᱱᱤᱥᱮ ᱟᱹᱜᱩᱭᱟ, ᱱᱚᱰᱮ ᱯᱟᱞᱴᱚᱱᱮ ᱞᱟᱹᱭ ᱠᱮᱫᱟ ᱮᱵᱚᱝ ᱥᱚᱱᱟ ᱵᱤᱴᱤ ᱢᱮᱛᱟᱭ ᱠᱟᱱᱟᱭ᱾ ᱱᱚᱝᱠᱟ ᱯᱟᱞᱴᱚᱱ ᱫᱚᱭ ᱨᱚᱲ ᱨᱩᱣᱟᱹᱲᱟ᱾ ᱦᱮᱸ, ᱡᱚᱠᱷᱚᱱ ᱡᱟᱦᱟᱸ ᱠᱚᱭ ᱠᱩᱠᱞᱤᱭᱮ ᱠᱟᱱᱟ, ᱛᱚ ᱚᱱᱟ ᱨᱮᱱᱟᱜ ᱡᱚᱵᱟᱵ ᱞᱮᱠᱟ ᱥᱮ ᱛᱮᱞᱟ ᱞᱮᱠᱟᱛᱮ ᱡᱟᱦᱟᱸ ᱫᱚ ᱥᱚᱱᱟ ᱵᱤᱴᱤ ᱮᱢᱟᱭ ᱠᱟᱱᱟᱭ ᱯᱟᱞᱴᱚᱱ, ᱦᱮᱸ ᱥᱮ᱾ ᱤᱱᱟᱹ ᱯᱚᱨᱮ ᱡᱟᱦᱟᱸ ᱫᱚ ᱱᱚᱰᱮ ᱵᱚᱱ ᱧᱮᱞᱟ ᱡᱮ ᱟᱸᱡᱚᱢ ᱠᱟᱛᱮᱫ ᱥᱚᱱᱟ ᱫᱚ ᱨᱟᱹᱥᱠᱟᱹ ᱛᱮ ᱯᱟᱞᱴᱚᱱᱟᱜ ᱛᱟᱨᱮᱱ ᱨᱮ ᱪᱟᱯᱚ ᱠᱟᱛᱮᱫ ᱪᱚᱨᱚᱠ ᱪᱚᱨᱚᱠ ᱫᱟᱱᱟ ᱢᱮᱱᱟᱜ᱾ ᱛᱚ ᱟᱹᱭᱠᱟᱹᱣ ᱵᱟᱝ ᱟᱹᱜᱩᱣᱟᱱ ᱠᱷᱟᱱ ᱱᱚᱣᱟ ᱛᱟᱦᱮᱸ ᱛᱤᱱᱜᱟᱴᱮᱱ ᱫᱟᱞ ᱢᱮᱭᱟ᱾ ᱦᱮᱸᱥᱮ? ᱴᱷᱮᱸᱜᱟ ᱛᱤᱧ ᱫᱟᱞ ᱢᱮᱭᱟ, ᱴᱷᱮᱸᱜᱟ ᱛᱤᱧ ᱫᱟᱞ ᱢᱮᱭᱟ᱾ ᱞᱟᱹᱭᱫᱟᱭ, ᱤᱠᱷᱟᱹᱱ ᱵᱟᱢ ᱟᱹᱜᱩ ᱞᱮᱠᱷᱟᱱ ᱱᱚᱣᱟ ᱴᱷᱮᱸᱜᱟ ᱛᱤᱧ ᱫᱟᱞ ᱢᱮᱭᱟ, ᱡᱟᱦᱟᱸ ᱫᱚ ᱥᱚᱱᱟᱭ ᱞᱟᱹᱭᱮᱫ ᱠᱟᱱᱟ᱾ ᱢᱤᱫ ᱫᱤᱱ ᱯᱟᱞᱴᱚᱱ ᱫᱚ ᱜᱩᱯᱤ ᱥᱮᱡ ᱨᱮᱭ ᱢᱮᱛᱟᱭ ᱠᱟᱱᱟ ᱡᱮ, "ᱥᱚᱱᱟ ᱵᱤᱴᱤ, ᱵᱟᱝᱠᱷᱟᱱ ᱟᱢ ᱦᱚᱸ ᱯᱟᱲᱦᱟᱜ ᱢᱮ", ᱦᱮᱸᱥᱮ, ᱢᱮᱛᱟᱭ ᱠᱟᱱᱟᱭ᱾ ᱛᱚ ᱢᱤᱫ ᱥᱮᱡ ᱨᱮᱜᱮ ᱞᱟᱝ ᱠᱟᱹᱢᱤᱭᱟ ᱱᱟᱦᱟᱜ, ᱦᱮᱸ, ᱢᱤᱫ ᱛᱮᱜᱮ ᱚᱲᱟᱜ ᱞᱟᱝ ᱦᱤᱡᱩᱜᱼᱟ ᱱᱟᱦᱟᱜ, ᱦᱮᱸ᱾ ᱪᱤᱠᱟᱹᱛᱮ ᱵᱟᱹᱥᱩ ᱟᱡ ᱜᱚᱜᱚ ᱟᱨ ᱟᱡ ᱵᱟᱵᱟ ᱢᱤᱫ ᱛᱮᱜᱮ ᱱᱮᱥ ᱥᱚᱨᱦᱟᱭ ᱡᱚᱠᱷᱚᱱ ᱠᱤᱱ ᱦᱮᱡ ᱞᱮᱱᱟ, ᱦᱮᱸᱥᱮ᱾ ᱱᱚᱰᱮ ᱡᱟᱦᱟᱸ ᱢᱤᱫᱴᱟᱝ ᱫᱟᱹᱭᱠᱟᱹ ᱞᱮᱠᱟᱛᱮ ᱞᱟᱹᱭᱮᱫ ᱠᱟᱱᱟ ᱡᱮ ᱵᱟᱹᱥᱩ ᱟᱡ ᱵᱟᱵᱟ ᱟᱨ ᱟᱡ ᱜᱚᱜᱚ ᱡᱟᱦᱟᱸ ᱫᱚ ᱪᱮᱫᱠᱟ, ᱡᱮ ᱟᱞᱟᱝ ᱦᱚᱸ ᱢᱤᱫ ᱥᱮᱫ ᱛᱮᱞᱟᱝ, ᱟᱢ ᱦᱚᱸ ᱯᱟᱲᱦᱟᱜ ᱢᱮ ᱟᱨ ᱤᱧ ᱦᱚᱸᱧ ᱯᱟᱲᱦᱟᱜ ᱠᱟᱱᱟ, ᱛᱟᱦᱚᱞᱮ ᱟᱞᱟᱝ ᱚᱱᱠᱟ ᱡᱮ ᱪᱤᱠᱟᱹᱭᱟᱞᱟᱝ, ᱢᱤᱫ ᱛᱮᱞᱟᱝ ᱠᱟᱹᱢᱤᱭᱟ ᱮᱵᱚᱝ ᱱᱚᱝᱠᱟ ᱟᱛᱳ ᱨᱮᱱᱟᱜ ᱡᱟᱦᱟᱸ ᱯᱚᱨᱚᱵᱽ ᱯᱤᱦᱟᱹ ᱨᱮ ᱟᱞᱟᱝ ᱦᱚᱸ ᱢᱤᱫ ᱛᱮᱜᱮ ᱞᱟᱝ ᱦᱤᱡᱩᱜ ᱥᱮᱱᱚᱜᱼᱟ᱾ ᱡᱮᱦᱮᱛᱩ ᱟᱹᱠᱤᱱ ᱱᱚᱰᱮ ᱡᱟᱦᱟᱸ ᱠᱟᱹᱴᱤᱡ ᱡᱟᱦᱟᱸ ᱠᱤᱱ ᱜᱟᱛᱮ ᱜᱟᱯᱟᱛᱮ ᱱᱤᱛᱚᱜ ᱦᱚᱭᱛᱳ ᱢᱟᱱᱮ ᱠᱤᱱ ᱪᱤᱠᱟᱹ ᱠᱟᱱᱟ, ᱢᱤᱫ ᱦᱚᱲ ᱤᱥᱠᱩᱞ ᱮ ᱯᱟᱲᱦᱟᱜ ᱠᱟᱱᱟ ᱟᱨ ᱢᱤᱫ ᱦᱚᱲ ᱵᱟᱭ ᱯᱟᱲᱦᱟᱜ ᱠᱟᱱᱟ, ᱛᱚ ᱚᱱᱟ ᱞᱮᱠᱟᱛᱮ ᱯᱟᱞᱴᱚᱱ ᱞᱟᱹᱭᱫᱟ, "ᱛᱟᱦᱚᱞᱮ ᱟᱢ ᱦᱚᱸ ᱤᱥᱠᱩᱞ ᱨᱮ ᱵᱷᱚᱨᱛᱤᱜ ᱢᱮ᱾" ᱥᱚᱱᱟᱭ ᱢᱮᱱ ᱠᱮᱫᱟ, "ᱢᱮᱨᱚᱢ ᱮᱱᱛᱮ ᱚᱠᱚᱭ ᱜᱩᱯᱤ ᱠᱚ ᱛᱟᱞᱮᱭᱟ? ᱦᱮᱸ, ᱟᱯᱮ ᱨᱮᱱ ᱢᱟ ᱯᱮᱭᱟ ᱜᱩᱛᱤ ᱢᱮᱱᱟᱜ ᱠᱚᱣᱟ᱾" ᱮᱱᱦᱚᱸ ᱯᱟᱞᱴᱚᱱ ᱫᱟᱫᱟᱣᱟᱜ ᱱᱚᱣᱟ ᱠᱟᱛᱷᱟ ᱛᱮ ᱢᱚᱱ ᱫᱚ ᱪᱤᱠᱟᱹ ᱯᱟᱲᱦᱟᱜ ᱥᱮᱫ ᱞᱟᱣᱮᱨ ᱮᱱᱟ᱾ ᱦᱮᱸᱥᱮ, ᱱᱚᱰᱮ ᱠᱤᱱᱛᱩ ᱡᱟᱦᱟᱸ ᱫᱚ ᱢᱤᱫᱴᱟᱝ ᱞᱟᱹᱭᱫᱟ ᱡᱮ ᱥᱚᱱᱟᱭ ᱞᱟᱹᱭᱫᱟ ᱡᱮ ᱟᱯᱮ ᱨᱮᱱ ᱫᱚ ᱛᱤᱱᱟᱹᱜ ᱯᱮᱭᱟ ᱜᱩᱛᱤ ᱢᱮᱱᱟᱜ ᱟᱠᱟᱫ ᱠᱚᱣᱟ, ᱠᱤᱱᱛᱩ ᱟᱞᱮ ᱨᱮᱱ ᱫᱚ ᱛᱟᱦᱚᱞᱮ ᱚᱠᱚᱭᱮ ᱜᱩᱯᱤ ᱠᱚᱣᱟ? ᱦᱮᱸᱥᱮ, ᱟᱞᱮ ᱨᱮᱱ ᱫᱚ ᱚᱱᱠᱟᱱ ᱦᱚᱲ ᱵᱟᱹᱱᱩᱜ ᱟᱠᱟᱫ ᱠᱚᱣᱟ᱾ ᱛᱟᱦᱚᱞᱮ ᱟᱨ ᱚᱱᱟ ᱦᱚᱛᱮᱡ ᱛᱮ ᱦᱚᱭᱛᱳ ᱡᱟᱦᱟᱸ ᱫᱚ ᱯᱟᱞᱴᱚᱱᱟᱜ ᱢᱚᱱᱮ ᱫᱚ ᱠᱤᱱᱛᱩ ᱪᱤᱠᱟᱹ ᱯᱟᱲᱦᱟᱜ ᱨᱮ ᱢᱚᱱᱮ ᱚᱨ ᱟᱠᱟᱫ ᱛᱟᱭᱟᱭ, ᱦᱮᱸᱥᱮ, ᱡᱮ ᱡᱮᱦᱮᱛᱩ ᱟᱠᱚᱨᱮᱱ ᱫᱚ ᱚᱲᱟᱜ ᱦᱚᱲ ᱢᱮᱱᱟᱜ ᱠᱚᱣᱟ ᱜᱩᱯᱤ ᱞᱟᱹᱜᱤᱫ ᱛᱮ, ᱚᱱᱟ ᱞᱮᱠᱟᱛᱮ ᱮᱱᱛᱮ ᱢᱤᱫ ᱛᱮᱜᱮ ᱠᱤᱱ ᱛᱟᱦᱮᱱᱟ ᱟᱨ ᱢᱤᱫ ᱛᱮᱜᱮ ᱯᱟᱲᱦᱟᱜ ᱠᱚᱨᱮ ᱚᱲᱟᱜ ᱠᱤᱱ ᱦᱤᱡᱩᱜᱼᱟ᱾ ᱦᱮᱸ, ᱨᱟᱱ ᱨᱟᱹᱥᱠᱟᱹ ᱟᱫᱚ ᱢᱮᱨᱚᱢ ᱵᱟᱹᱜᱤ ᱠᱟᱛᱮᱫ ᱟᱡ ᱦᱚᱸ ᱫᱟᱫᱟ ᱥᱟᱶᱛᱮ ᱯᱟᱲᱦᱟᱜ ᱮ ᱮᱦᱚᱵ ᱠᱮᱫᱟ᱾ ᱠᱤᱱᱛᱩ ᱛᱟᱹᱣ ᱨᱮᱦᱚᱸ ᱡᱟᱦᱟᱸ ᱫᱚ ᱟᱭᱟᱜ ᱡᱚᱠᱷᱚᱱᱮ ᱞᱟᱹᱭ ᱠᱮᱫᱟ, ᱛᱚ ᱚᱱᱟ ᱞᱮᱠᱟ ᱛᱮᱦᱚᱸ ᱠᱤᱱᱛᱩ ᱢᱩᱪᱟᱹᱫ ᱨᱮ ᱠᱤᱱᱛᱩ ᱥᱚᱱᱟ ᱦᱚᱸ ᱠᱤᱱᱛᱩ ᱯᱟᱲᱦᱟᱣ ᱮ ᱮᱦᱚᱵ ᱠᱮᱫᱟ᱾ ᱦᱮᱸᱥᱮ, ᱯᱟᱲᱦᱟᱣ ᱮᱦᱚᱵ ᱠᱮᱫ ᱠᱷᱟᱱ ᱛᱟᱨᱯᱚᱨᱮ ᱪᱮᱫ ᱞᱮᱫᱟᱭ, ᱢᱤᱫ ᱛᱮᱜᱮ ᱫᱩᱲᱩᱵᱼᱟ, ᱢᱤᱫ ᱛᱮᱜᱮ ᱠᱤᱱ ᱪᱟᱞᱟᱜ ᱟᱨ ᱠᱤᱱ ᱦᱤᱡᱩᱜᱼᱟ᱾ ᱡᱟᱦᱟᱸ ᱫᱚ ᱥᱠᱩᱞ ᱪᱟᱞᱟᱜ ᱦᱤᱡᱩᱜ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ ᱡᱮ ᱢᱤᱫ ᱛᱮᱠᱤᱱ ᱪᱟᱞᱟᱜᱼᱟ ᱟᱨ ᱢᱤᱫ ᱛᱮᱠᱤᱱ ᱦᱤᱡᱩᱜᱼᱟ᱾ ᱪᱟᱸᱫᱚ ᱨᱟᱠᱟᱵᱚᱜ ᱯᱤᱪᱷᱤ ᱫᱤᱱ ᱫᱚ ᱪᱤᱠᱟᱹ ᱟᱹᱪᱩᱨᱚᱜ ᱠᱟᱱᱟ ᱟᱨ ᱦᱩᱥᱟᱹᱨᱚᱜ ᱯᱤᱪᱷᱤ ᱵᱤᱦᱩᱨᱚᱜ ᱠᱟᱱᱟ᱾ ᱦᱮᱸ, ᱱᱚᱝᱠᱟ ᱜᱮ ᱛᱤᱱᱟᱹᱜ ᱫᱷᱟᱣ ᱨᱟᱠᱟᱵ ᱞᱮᱱᱟ ᱦᱟᱹᱥᱩᱨᱮᱱ ᱛᱮ, ᱫᱤᱱ ᱫᱚ ᱪᱤᱠᱟᱹ ᱟᱹᱪᱩᱨ ᱵᱤᱦᱩᱨᱮᱱ ᱛᱮ, ᱦᱟᱯᱛᱟ ᱠᱮ ᱦᱟᱯᱛᱟ, ᱪᱟᱸᱫᱚ ᱠᱮ ᱪᱟᱸᱫᱚ ᱟᱨ ᱵᱚᱪᱷᱚᱨ ᱠᱮ ᱵᱚᱪᱷᱚᱨ ᱪᱤᱠᱟᱹ ᱛᱟᱞᱟᱢ ᱯᱟᱨᱚᱢ ᱪᱟᱞᱟᱣ ᱮᱱᱟ᱾ ᱦᱮᱸᱥᱮ, ᱥᱚᱱᱟ ᱫᱚ ᱴᱷᱤᱞᱤ ᱫᱟᱜ ᱠᱩᱲᱤ ᱜᱤᱫᱽᱨᱟᱹ ᱟᱨ ᱯᱟᱞᱴᱚᱱ ᱫᱚ ᱟᱛᱳ ᱥᱠᱩᱞ ᱠᱷᱚᱱ ᱢᱚᱬᱮ ᱠᱮᱞᱟᱥ ᱯᱟᱥ ᱠᱟᱛᱮᱫ ᱯᱟᱲᱦᱟᱜ ᱢᱤᱫᱴᱮᱱ ᱢᱤᱥᱚᱱ ᱥᱠᱩᱞ ᱨᱮᱠᱚ ᱵᱷᱚᱨᱛᱤ ᱠᱮᱫᱮᱭᱟ᱾ ᱦᱮᱸᱥᱮ, ᱛᱚ ᱡᱟᱦᱟᱸ ᱫᱚ ᱟᱹᱠᱤᱱ ᱜᱤᱫᱽᱨᱟᱹ ᱩᱢᱮᱨ ᱞᱮᱠᱟ ᱠᱤᱱ ᱛᱟᱦᱮᱸ ᱠᱟᱱᱟ, ᱠᱤᱱᱛᱩ ᱱᱤᱛᱚᱜ ᱫᱚ ᱫᱷᱤᱨᱮ ᱫᱷᱤᱨᱮ ᱠᱤᱱ ᱦᱟᱨᱟ ᱪᱟᱞᱟᱜ ᱠᱟᱱᱟ᱾ ᱡᱟᱦᱟᱸ ᱫᱚ ᱥᱚᱱᱟ ᱫᱚ ᱪᱤᱠᱟᱹ ᱠᱟᱱᱟᱭ? ᱴᱷᱤᱞᱤ ᱫᱟᱜ ᱠᱩᱲᱤ ᱜᱤᱫᱽᱨᱟᱹ ᱟᱨ ᱯᱟᱞᱴᱚᱱ ᱫᱚ ᱟᱛᱳ ᱥᱠᱩᱞ ᱠᱷᱚᱱ ᱪᱤᱠᱟᱹ ᱢᱚᱬᱮ ᱠᱞᱟᱥ ᱯᱟᱥ ᱠᱟᱛᱮᱫ ᱠᱤᱱᱛᱩ ᱟᱨᱚ ᱮᱴᱟᱜ ᱥᱠᱩᱞ ᱨᱮᱠᱚ ᱪᱤᱠᱟᱹᱭᱮ ᱠᱟᱱᱟ, ᱢᱤᱥᱚᱱ ᱥᱠᱩᱞ ᱨᱮᱠᱚ ᱵᱷᱚᱨᱛᱤ ᱠᱮᱫᱮᱭᱟ᱾ ᱦᱮᱸᱥᱮ, ᱛᱚ ᱯᱟᱲᱦᱟᱣ ᱨᱮᱭᱟᱜ ᱡᱟᱦᱟᱸ ᱫᱚ ᱥᱤᱵᱤᱞ ᱛᱮᱫ ᱫᱚ ᱵᱟᱱᱟᱨ ᱜᱮᱠᱤᱱ ᱟᱹᱭᱠᱟᱹᱣ ᱛᱟᱠ ᱠᱮᱫ ᱛᱮ ᱢᱤᱫᱴᱮᱱ ᱫᱚᱭ ᱞᱟᱦᱟ ᱤᱫᱤᱭᱮᱱᱟ ᱟᱨ ᱮᱴᱟᱜᱤᱡ ᱫᱚᱭ ᱪᱤᱠᱟᱹᱭᱮᱱᱟ? ᱱᱚᱱᱫᱚᱱ ᱛᱮᱫ ᱨᱮᱭᱟᱜ ᱠᱷᱟᱹᱨᱤ ᱵᱟᱭ ᱯᱟᱨᱚᱢ ᱫᱟᱲᱮᱭᱟᱜ ᱛᱮ ᱟᱡᱟᱜ ᱢᱚᱱ ᱵᱤᱨᱩᱫ ᱪᱤᱠᱟᱹ ᱚᱲᱟᱜ ᱨᱮᱜᱮ ᱛᱟᱦᱮᱸ ᱦᱩᱭᱮᱱ ᱛᱟᱭᱟ᱾ ᱡᱟᱦᱟᱸ ᱫᱚ ᱱᱚᱰᱮ ᱫᱚ ᱧᱮᱞ ᱮᱫᱟᱵᱚᱱ ᱡᱮ ᱯᱟᱞᱴᱚᱱ ᱫᱚ ᱡᱮᱦᱮᱛᱩ ᱠᱤᱥᱟᱹᱬ ᱦᱚᱲ ᱠᱟᱱᱟ ᱠᱚ, ᱛᱟᱦᱚᱞᱮ ᱩᱱᱤᱭᱟᱜ ᱫᱚ ᱯᱟᱲᱦᱟᱣ ᱫᱚ ᱠᱤᱱᱛᱩ ᱵᱟᱝ ᱢᱩᱪᱟᱹᱫ ᱞᱮᱱᱟ, ᱠᱤᱱᱛᱩ ᱱᱚᱰᱮ ᱡᱟᱦᱟᱸ ᱟᱵᱚ ᱵᱚᱱ ᱧᱮᱞᱮᱫ ᱠᱟᱱᱟ ᱥᱚᱱᱟᱣᱟᱜ ᱫᱚ ᱠᱤᱱᱛᱩ ᱯᱟᱲᱦᱟᱣ ᱱᱚᱰᱮ ᱜᱮ ᱢᱩᱪᱟᱹᱫ ᱮᱱᱟ᱾ ᱡᱟᱦᱟᱸ ᱫᱚ ᱦᱚᱭᱛᱳ ᱯᱟᱞᱴᱚᱱᱟᱜ ᱫᱳᱫᱽᱞᱟᱛᱮ ᱠᱤᱱᱛᱩ ᱡᱟᱦᱟᱸ ᱫᱚ ᱥᱚᱱᱟ ᱥᱠᱩᱞᱮ ᱯᱟᱲᱦᱟᱜ ᱠᱟᱱ ᱛᱟᱦᱮᱸ ᱠᱟᱱᱟ, ᱠᱤᱱᱛᱩ ᱡᱟᱦᱟᱸ ᱫᱚ ᱚᱸᱰᱮ ᱚᱱᱟ ᱥᱠᱩᱞ ᱠᱷᱚᱱᱟᱜ ᱯᱟᱥ ᱠᱟᱛᱮ ᱩᱰᱩᱝ ᱠᱟᱛᱮ ᱟᱨ ᱱᱚᱰᱮ ᱫᱚ ᱯᱟᱞᱴᱚᱱ ᱫᱚ ᱮᱴᱟᱜ ᱥᱠᱩᱞ ᱨᱮ ᱵᱷᱚᱨᱛᱤᱭᱮᱱᱟ, ᱠᱤᱱᱛᱩ ᱥᱚᱱᱟ ᱫᱚ ᱠᱤᱱᱛᱩ ᱚᱸᱰᱮ ᱜᱮ ᱢᱩᱪᱟᱹᱫ ᱮᱱ ᱛᱟᱭᱟ᱾ ᱚᱲᱟᱜ ᱨᱮᱜᱮ ᱛᱟᱦᱮᱸᱭᱮᱱ ᱛᱟᱭ ᱞᱮᱫᱟᱭ᱾ ᱮᱸᱜᱟᱛ ᱛᱮᱫᱟᱜ ᱱᱟᱞᱦᱟ ᱠᱟᱹᱢᱤ ᱨᱮᱭ ᱜᱚᱲᱚᱣᱟᱭ ᱠᱟᱱᱟ ᱟᱨ ᱟᱯᱟᱛᱟᱜ ᱵᱚᱡᱷᱟᱣ ᱪᱤᱠᱟᱹ ᱨᱩᱣᱟᱹᱲ ᱞᱮᱫᱟ᱾ ᱦᱮᱸ, ᱱᱚᱝᱠᱟ ᱡᱷᱚᱱᱡᱷᱟᱴ ᱟᱨ ᱢᱩᱥᱠᱤᱞ ᱠᱚ ᱛᱟᱞᱟ ᱨᱮᱦᱚᱸ ᱯᱟᱞᱴᱚᱱ ᱫᱟᱫᱟ ᱫᱚ ᱫᱤᱥᱟᱹ ᱨᱮᱜᱮᱭ ᱢᱮᱱᱟᱭᱟ᱾ ᱦᱮᱸ, ᱪᱤᱴᱷᱤ ᱫᱚ ᱵᱟᱭ ᱚᱞ ᱫᱟᱲᱮᱭᱟᱜᱼᱟ, ᱮᱱᱛᱮ ᱠᱷᱟᱹᱞᱤ ᱠᱤᱨᱤᱧ ᱞᱟᱹᱜᱤᱫ ᱯᱚᱭᱥᱟᱭ ᱚᱠᱟᱨᱮᱭᱟ ᱧᱟᱢᱟ? ᱢᱮᱱᱠᱷᱟᱱ ᱟᱡ ᱫᱚ ᱡᱳᱜᱟᱡᱳᱜᱮ ᱧᱟᱢᱟ᱾ ᱮᱠᱮᱱ ᱢᱤᱫ ᱫᱷᱟᱣ ᱪᱤᱠᱟᱹᱭᱮᱱᱟ ᱡᱮ ᱮᱠᱮᱱ ᱢᱤᱫ ᱫᱷᱟᱣ ᱫᱷᱟᱨᱮ ᱵᱤᱞᱚᱢ ᱪᱤᱠᱟᱹ ᱢᱟᱪᱷᱟᱛᱮ ᱪᱤᱴᱷᱤ ᱪᱤᱠᱟᱹ ᱧᱟᱢ ᱠᱮᱫᱟ᱾ ᱩᱱ ᱨᱮᱜᱮ ᱥᱳᱱᱟᱭ ᱦᱩᱫᱤᱥᱮᱫ ᱛᱟᱦᱮᱸ ᱠᱟᱱᱟ, ᱚᱱᱠᱟ ᱫᱚ ᱠᱤᱥᱟᱹᱲ ᱠᱤᱥᱟᱹᱲ ᱦᱚᱲ ᱟᱨ ᱟᱞᱮ ᱫᱚ ᱨᱮᱸᱜᱮᱡ ᱦᱚᱲ, ᱵᱟᱹᱭ ᱵᱟᱹᱭ ᱛᱮ ᱡᱟᱹᱱᱤᱡ ᱠᱤᱥᱟᱹᱲ ᱨᱮᱸᱜᱮᱡ ᱨᱮᱭᱟᱜ ᱵᱷᱮᱜᱟᱨ ᱛᱮ ᱩᱨᱩᱢ ᱠᱮᱫᱟ᱾ ᱦᱮᱸᱥᱮ? ᱡᱮ ᱱᱚᱜᱼᱚᱭ ᱢᱤᱫᱴᱟᱝ ᱡᱟᱦᱟᱸ ᱡᱮ, ᱡᱟᱦᱟᱸ ᱫᱚ ᱦᱚᱭᱛᱳ ᱥᱳᱱᱟ ᱵᱤᱴᱤ ᱵᱟᱭ ᱵᱩᱡᱽ ᱫᱟᱲᱮᱭᱟᱜ ᱠᱟᱱ ᱛᱟᱦᱮᱸ ᱠᱟᱱᱟ ᱡᱮ ᱨᱮᱸᱜᱮᱡ ᱠᱤᱥᱟᱹᱲ ᱨᱮᱱᱟᱜ ᱡᱟᱦᱟᱸ ᱵᱤᱵᱷᱮᱫ ᱥᱮ ᱪᱤᱠᱟᱹᱜ ᱠᱟᱱᱟᱭ, ᱪᱷᱟᱰᱟᱜ ᱠᱟᱱᱟᱭ ᱥᱮ ᱚᱲᱟᱜ ᱦᱚᱲ ᱠᱚ ᱪᱤᱠᱟᱹᱭᱮ ᱠᱟᱱᱟ, ᱟᱞᱟᱫᱟᱭ ᱞᱟᱹᱜᱤᱫ ᱠᱚ ᱪᱮᱥᱴᱟᱭᱮᱫ ᱠᱟᱱᱟ᱾ ᱛᱚ ᱩᱱ ᱠᱷᱚᱱᱟᱜ ᱜᱮ ᱠᱤᱱᱛᱩ ᱡᱟᱦᱟᱸ ᱫᱚ ᱥᱳᱱᱟ ᱫᱚᱭ ᱪᱤᱠᱟᱹ ᱵᱩᱡᱷᱟᱹᱣ ᱮᱫᱟ, ᱡᱮᱦᱮᱛᱩ ᱱᱤᱛᱚᱜ ᱫᱚ ᱢᱤᱫᱴᱟᱝ ᱵᱚᱭᱮᱥ ᱥᱮ ᱡᱩᱣᱟᱹᱱ ᱵᱚᱭᱮᱥ ᱨᱮ ᱦᱮᱡ ᱦᱤᱡᱩᱜ ᱠᱟᱱᱟᱭ, ᱛᱚ ᱮᱵᱚᱝ ᱮ ᱵᱩᱡᱷᱟᱹᱣ ᱫᱟᱲᱮᱭᱟᱜ ᱠᱟᱱᱟ ᱪᱮᱫᱟᱜ ᱱᱚᱝᱠᱟ ᱦᱩᱭᱩᱜ ᱠᱟᱱᱟ᱾ ᱦᱮᱸᱥᱮ? ᱠᱤᱥᱟᱹᱲ ᱮᱵᱚᱝ ᱨᱮᱸᱜᱮᱡ ᱨᱮᱱᱟᱜ ᱡᱟᱦᱟᱸ ᱟᱥᱚᱞ ᱠᱟᱛᱷᱟ ᱛᱮᱫ ᱠᱟᱛᱷᱟ ᱫᱚ ᱠᱤᱱᱛᱩ ᱱᱤᱛᱚᱜ ᱮ ᱵᱩᱡᱷᱟᱹᱣ ᱠᱮᱫᱟ, ᱦᱮᱸ, ᱩᱨᱩᱢ ᱠᱮᱫᱟ᱾ ᱱᱤᱛᱚᱜ ᱢᱤᱥᱨᱟᱛ ᱞᱮᱠᱟ ᱚᱦᱚᱭ ᱫᱩᱞᱟᱹᱲ ᱫᱟᱲᱮ ᱞᱮᱱᱟ᱾ ᱦᱮᱸ, ᱛᱚ ᱱᱚᱜᱼᱚᱭ ᱡᱮ ᱢᱤᱫᱴᱟᱝ ᱡᱟᱦᱟᱸ ᱥᱮᱫᱟᱭ ᱡᱟᱦᱟᱸᱭ ᱫᱩᱞᱟᱹᱲᱮ ᱠᱟᱱ ᱛᱟᱦᱮᱸ ᱠᱟᱱᱟ ᱥᱳᱱᱟ ᱵᱤᱴᱤ, ᱟᱨ ᱱᱤᱛᱚᱜ ᱫᱚ ᱠᱤᱱᱛᱩ ᱚᱱᱟ ᱨᱮᱱᱟᱜ ᱡᱟᱦᱟᱸ ᱯᱷᱟᱨᱟᱠ ᱠᱤᱱᱛᱩ ᱥᱳᱱᱟᱭ ᱵᱩᱡᱷᱟᱹᱣ ᱫᱟᱲᱮᱭᱟᱜ ᱠᱟᱱᱟ᱾ ᱦᱮᱸᱥᱮ? ᱛᱚ ᱱᱚᱣᱟ ᱞᱮᱠᱟᱛᱮ ᱡᱟᱦᱟᱸ ᱱᱚᱰᱮ ᱢᱮᱱᱟᱜ ᱟᱠᱟᱫᱟ, ᱱᱚᱣᱟ ᱡᱟᱦᱟᱸ ᱠᱚᱧ ᱫᱟᱜᱽ ᱠᱟᱜ ᱠᱟᱱᱟ, ᱱᱚᱣᱟ ᱠᱚᱫᱚ ᱟᱯᱮ ᱯᱮ ᱱᱳᱴ ᱫᱟᱲᱮᱭᱟᱜᱼᱟ, ᱦᱮᱸᱥᱮ, ᱱᱚᱣᱟ ᱠᱟᱹᱦᱱᱤ ᱠᱷᱚᱱᱟᱜ᱾ ᱛᱚ ᱚᱱᱟ ᱞᱮᱠᱟᱛᱮ ᱱᱚᱣᱟ ᱠᱟᱹᱦᱱᱤ ᱠᱷᱚᱱᱟᱜ ᱱᱚᱝᱠᱟᱱᱟᱜ ᱡᱟᱦᱟᱸ ᱠᱚᱧ ᱫᱟᱜᱽ ᱦᱩᱭᱩᱜ ᱠᱟᱱᱟ, ᱚᱱᱟ ᱠᱚᱫᱚ ᱠᱤᱱᱛᱩ ᱪᱤᱠᱟᱹᱜ ᱠᱟᱱᱟ ᱡᱮ ᱤᱢᱯᱚᱨᱴᱮᱱᱴ ᱞᱟᱭᱤᱱ ᱞᱮᱠᱟᱛᱮ ᱵᱟ ᱠᱩᱠᱞᱤ ᱞᱮᱠᱟᱛᱮ ᱛᱟᱦᱮᱱ ᱠᱟᱱᱟ, ᱡᱟᱦᱟᱸ ᱫᱚ ᱢᱮᱱ ᱪᱩᱨᱤᱛ ᱠᱤᱱ ᱠᱤᱱ ᱪᱤᱠᱟᱹᱜ ᱠᱟᱱᱟ, ᱜᱟᱞᱢᱟᱨᱟᱜ ᱠᱟᱱᱟ ᱩᱱᱠᱤᱱ ᱢᱚᱫᱽᱫᱷᱮ ᱨᱮ ᱡᱟᱦᱟᱸ ᱠᱚ ᱠᱟᱛᱷᱟ ᱠᱚ ᱮᱯᱮᱢ ᱪᱟᱯᱟᱞᱚᱜ ᱠᱟᱱᱟ ᱥᱮ᱾ ᱛᱚ ᱚᱱᱟ ᱞᱮᱠᱟᱛᱮ ᱢᱤᱫᱴᱟᱝ ᱠᱟᱹᱦᱱᱤ ᱨᱮᱱᱟᱜ ᱡᱟᱦᱟᱸ ᱢᱤᱫᱴᱟᱝ ᱠᱟᱛᱷᱟ ᱥᱮ ᱪᱤᱛᱟᱹᱨ ᱪᱤᱠᱟᱹᱭᱮᱫᱟᱭ, ᱥᱟᱵ ᱨᱟᱠᱟᱵᱮᱫ ᱠᱟᱱᱟᱭ᱾ ᱛᱟᱨᱯᱚᱨᱮ ᱞᱟᱹᱭᱫᱟᱭ, ᱩᱱᱨᱮ ᱟᱹᱰᱤ ᱛᱮᱫ ᱮ ᱫᱩᱠ ᱮᱱᱟ, ᱢᱮᱱᱠᱷᱟᱱ ᱯᱟᱞᱴᱚᱱ ᱫᱚ ᱱᱟᱥᱮ ᱦᱚᱸ ᱵᱟᱭ ᱫᱳᱥ ᱞᱮᱫᱮᱭᱟ᱾ ᱦᱮᱸᱥᱮ? ᱡᱟᱦᱟᱸ ᱫᱚ ᱢᱤᱫᱴᱟᱝ ᱱᱚᱰᱮ ᱪᱮᱫ ᱵᱚᱱ ᱧᱮᱞ ᱮᱫᱟ ᱡᱮ ᱥᱳᱱᱟ ᱵᱤᱴᱤ ᱱᱚᱝᱠᱟᱭ ᱞᱟᱹᱭᱫᱟ ᱡᱮ ᱯᱟᱞᱴᱚᱱᱟᱜ ᱫᱚ ᱫᱳᱥ ᱵᱟᱹᱱᱩᱜ ᱟᱠᱟᱫᱟ, ᱮᱵᱚᱝ ᱥᱳᱱᱟ ᱦᱚᱸ ᱠᱤᱱᱛᱩ ᱯᱟᱞᱴᱚᱱ ᱫᱚ ᱵᱟᱭ ᱫᱳᱥ ᱞᱮᱫᱮᱭᱟ᱾ ᱪᱮᱫᱟᱜ ᱵᱟᱝᱢᱟ ᱡᱮ ᱚᱱᱟ ᱫᱚᱭ ᱧᱮᱞᱮᱫ ᱠᱟᱱᱟ ᱡᱮ ᱥᱩᱫᱷᱩ ᱡᱟᱦᱟᱸ ᱫᱚ ᱪᱤᱠᱟᱹᱭᱮᱱᱟ ᱡᱮ ᱠᱟᱨᱴᱩᱱ ᱵᱚᱱ ᱧᱮᱞᱮᱫ ᱛᱟᱦᱮᱸ ᱠᱟᱱᱟ ᱡᱮ ᱩᱱᱨᱮ ᱟᱹᱰᱤ ᱛᱮᱫ ᱮ ᱪᱤᱠᱟᱹᱭᱮᱱᱟ, ᱫᱩᱠ ᱮᱱ ᱨᱮᱦᱚᱸ ᱠᱤᱱᱛᱩ ᱡᱟᱦᱟᱸ ᱫᱚ ᱯᱟᱞᱴᱚᱱ ᱫᱚ ᱵᱟᱭ ᱪᱤᱠᱟᱹ ᱞᱮᱫᱮᱭᱟ, ᱫᱳᱥ ᱞᱮᱫᱮᱭᱟ ᱥᱮ ᱫᱳᱥ ᱵᱟᱝ ᱠᱟᱱᱟ ᱥᱮ ᱫᱳᱥ ᱞᱮᱫᱮᱭᱟ᱾ ᱦᱮᱸ, ᱥᱟᱱᱟᱢᱟᱜ ᱠᱚ ᱪᱤᱠᱟᱹ ᱠᱚᱲᱟᱢ ᱠᱚᱯᱟᱞᱟᱜ ᱠᱷᱮᱞ ᱢᱮᱱᱛᱮᱭ ᱪᱤᱠᱟᱹ ᱠᱮᱫᱟ, ᱢᱚᱱᱮ ᱠᱮᱫᱟ ᱡᱮ ᱟᱡ ᱪᱷᱩᱴᱟᱹᱣ ᱵᱟᱫ ᱯᱟᱞᱴᱚᱱ ᱴᱷᱮᱱ ᱠᱷᱚᱱ ᱪᱤᱴᱷᱤ ᱧᱟᱢ ᱠᱮᱫᱟ ᱟᱨ ᱵᱩᱡᱷᱟᱹᱣ ᱠᱮᱫᱟ ᱱᱚᱣᱟ ᱫᱚ ᱪᱤᱠᱟᱹ ᱥᱮᱥ ᱪᱤᱴᱷᱤ ᱠᱟᱱᱟ᱾ ᱡᱷᱤᱡ ᱠᱮᱫᱟᱭ, ᱯᱟᱹᱦᱤᱞ ᱞᱮᱠᱟᱜᱮᱭ ᱮᱦᱚᱵ ᱟᱠᱟᱫᱟ, ᱫᱩᱞᱟᱹᱲᱤᱭᱟᱹ ᱥᱳᱱᱟ ᱵᱤᱴᱤ ᱤᱠᱟᱹ ᱠᱟᱹᱧ ᱢᱮ, ᱡᱟᱦᱟᱸ ᱫᱚ ᱧᱮᱞᱮᱫ ᱠᱟᱱᱟ᱾ ᱰᱷᱮᱨ ᱫᱤᱱ ᱛᱟᱭᱚᱢ ᱪᱤᱴᱷᱤ ᱟᱞᱚᱢ ᱚᱞᱟᱢ ᱠᱟᱱᱟ, ᱦᱮᱸ, ᱵᱤᱞᱚᱢ ᱠᱮᱫ ᱛᱮ ᱤᱧ ᱛᱮᱫ ᱦᱚᱸ ᱫᱩᱠᱤᱧ ᱟᱹᱭᱠᱟᱹᱣ ᱠᱮᱫᱟ᱾ ᱨᱩᱣᱟᱹᱜ ᱠᱟᱱ ᱛᱟᱦᱮᱸ ᱠᱟᱹᱱᱟᱹᱧ, ᱦᱟᱥᱯᱤᱴᱟᱞ ᱨᱮᱧ ᱛᱟᱦᱮᱸ ᱠᱟᱱᱟ᱾ ᱚᱸᱰᱮ ᱦᱚᱸ ᱡᱟᱣᱜᱮᱧ ᱫᱤᱥᱟᱹᱭᱮᱫ ᱢᱮ ᱛᱟᱦᱮᱸ ᱠᱟᱱᱟ᱾ ᱟᱫᱚ ᱟᱞᱚᱢ ᱵᱷᱟᱵᱽᱱᱟᱜᱼᱟ᱾ ᱪᱮᱫ? ᱵᱷᱟᱵᱽᱱᱟᱜᱼᱟ, ᱦᱮᱸ ᱥᱮ᱾ ᱱᱟᱯᱟᱭ ᱤᱱᱟᱹᱧ, ᱦᱮᱸ, ᱢᱟ ᱟᱪᱪᱷᱟ, ᱛᱮᱦᱮᱧ ᱫᱚ ᱠᱷᱟᱴᱚ ᱢᱟᱪᱷᱟ ᱜᱮ, ᱫᱩᱞᱟᱹᱲ ᱪᱚ᱾ ᱛᱚ ᱱᱚᱰᱮ ᱡᱟᱦᱟᱸ ᱪᱤᱛᱟᱹᱨ ᱧᱮᱞᱚᱜ ᱠᱟᱱᱟ ᱡᱮ ᱵᱟᱹᱭ ᱵᱟᱹᱭ ᱛᱮ ᱡᱟᱦᱟᱸ ᱫᱚ ᱯᱟᱞᱴᱚᱱ ᱟᱨ ᱥᱳᱱᱟ ᱢᱩᱫᱽᱨᱮ ᱡᱟᱦᱟᱸ ᱫᱚ ᱢᱤᱫᱴᱟᱝ ᱵᱷᱮᱜᱟᱨ ᱥᱮ ᱱᱚᱣᱟ ᱪᱤᱴᱷᱤ ᱯᱟᱲᱦᱟᱣ ᱛᱟᱞᱟ ᱛᱮᱜᱮ ᱡᱟᱦᱟᱸ ᱫᱚ ᱥᱳᱱᱟᱭ ᱵᱩᱡᱽ ᱫᱟᱲᱮᱭᱟᱜ ᱠᱟᱱᱟ ᱡᱮ ᱱᱤᱛᱚᱜ ᱫᱚ ᱟᱫᱚ ᱚᱱᱠᱟ ᱫᱚ ᱟᱹᱠᱤᱱ ᱛᱟᱞᱟᱨᱮ ᱡᱟᱦᱟᱸ ᱫᱚ ᱠᱳᱱᱳ ᱥᱟᱹᱜᱟᱹᱭ ᱥᱮ ᱚᱱᱠᱟᱱᱟᱜ ᱥᱚᱢᱯᱚᱨᱠᱚ ᱜᱮ ᱵᱟᱹᱱᱩᱜ ᱟᱠᱟᱫᱟ, ᱥᱮ ᱚᱱᱟ ᱫᱚ ᱵᱟᱹᱭ ᱵᱟᱹᱭ ᱛᱮ ᱪᱤᱠᱟᱹᱜᱼᱟ, ᱚᱱᱟ ᱡᱟᱦᱟᱸ ᱟᱹᱠᱤᱱ ᱢᱚᱫᱽᱫᱷᱮ ᱡᱟᱦᱟᱸ ᱴᱟᱱ, ᱚᱱᱟ ᱠᱤᱱᱛᱩ ᱪᱟᱵᱟ ᱦᱮᱡ ᱟᱠᱟᱱᱟ, ᱦᱮᱸ ᱥᱮ᱾ ᱛᱟᱨᱯᱚᱨᱮ ᱞᱟᱹᱭᱟᱭ, ᱪᱤᱴᱷᱤ ᱯᱟᱲᱦᱟᱣ ᱠᱟᱛᱮ ᱥᱳᱱᱟ ᱫᱩᱠᱟᱜ ᱵᱷᱩᱞ ᱦᱩᱫᱤᱥ ᱵᱩᱡᱷᱟᱹᱣ ᱠᱮᱫᱟ ᱟᱨ ᱵᱷᱟᱵᱽᱱᱟᱛᱮ ᱦᱩᱠ ᱦᱩᱠᱮ ᱨᱟᱜ ᱠᱮᱫᱟ, ᱦᱮᱸ ᱥᱮ᱾ ᱡᱮᱦᱮᱛᱩ ᱱᱚᱣᱟ ᱪᱤᱴᱷᱤ ᱛᱟᱞᱟ ᱛᱮᱜᱮ ᱯᱚᱨᱤᱥᱠᱟᱨ ᱥᱮ ᱯᱩᱥᱴᱟᱹᱣ ᱥᱟᱺᱦᱤᱡ ᱛᱚ ᱡᱟᱦᱟᱸ ᱫᱚ ᱵᱩᱡᱷᱟᱹᱣ ᱫᱟᱲᱮᱭᱟᱜ ᱠᱟᱱᱟ ᱡᱮ ᱥᱳᱱᱟ ᱡᱮ ᱟᱡ ᱥᱟᱶᱛᱮ ᱡᱟᱦᱟᱸ ᱫᱚ ᱟᱫᱚ ᱯᱚᱨᱚᱵᱚᱨᱛᱤ ᱠᱷᱮᱛᱨᱮ ᱪᱤᱴᱷᱤ ᱦᱚᱭᱛᱳ ᱵᱟᱭ ᱚᱞᱟ ᱮᱵᱚᱝ ᱟᱡ ᱥᱟᱶᱛᱮ ᱡᱟᱦᱟᱸ ᱧᱟᱯᱟᱢ ᱨᱮᱱᱟᱜ ᱠᱟᱛᱷᱟ, ᱚᱱᱟ ᱠᱤᱱᱛᱩ ᱞᱟᱹᱭᱫᱟᱭ ᱵᱟᱝ ᱦᱩᱭᱩᱜᱼᱟ ᱱᱚᱝᱠᱟᱱᱟᱜ᱾ ᱦᱮᱸ, ᱨᱩᱣᱟᱹᱜ ᱡᱚᱠᱷᱚᱡ ᱮ ᱫᱟᱫᱟ ᱡᱚᱛᱚᱱᱮ ᱨᱮᱭᱟᱜ ᱛᱤᱱᱟᱹᱜ ᱡᱟᱹᱨᱩᱲ ᱛᱟᱦᱮᱸ ᱠᱟᱱᱟ, ᱪᱤᱴᱷᱤ ᱦᱚᱸ ᱵᱟᱭ ᱚᱞ ᱞᱮᱫᱟ ᱟᱨ ᱮᱱᱛᱮ ᱚᱞ ᱠᱟᱛᱮ ᱦᱚᱸ ᱪᱤᱠᱟᱹᱛᱮ ᱵᱟᱭ ᱪᱟᱞᱟᱜ᱾ ᱦᱩᱫᱤᱥ ᱠᱮᱫᱟᱭ ᱨᱮᱸᱜᱮᱡ ᱚᱞᱮᱞ ᱴᱷᱮᱱ ᱠᱷᱚᱱ, ᱟᱞᱮ ᱴᱷᱮᱱ ᱠᱷᱚᱱ, ᱪᱮ ᱡᱟᱦᱟᱸ ᱫᱚ, ᱦᱮᱸ, ᱟᱞᱮ ᱴᱷᱮᱱ ᱠᱷᱚᱱ ᱦᱩᱱᱟᱹᱱ ᱯᱟᱞᱴᱚᱱ ᱫᱟᱫᱟᱭ ᱚᱞᱠᱤᱱ ᱜᱮᱭᱟ, ᱮᱠᱷᱮᱱ ᱫᱩᱠ ᱠᱷᱚᱱ ᱮᱲᱟᱱ ᱫᱚᱦᱚᱭᱤᱧ ᱞᱟᱹᱜᱤᱫ ᱵᱟᱭ ᱪᱤᱠᱟᱹ ᱟᱞᱟᱫᱟᱧᱟ᱾ ᱦᱮᱸ, ᱛᱤᱱᱟᱹᱜ ᱵᱷᱟᱜᱮ ᱫᱟᱫᱟ ᱠᱟᱱ ᱛᱤᱧᱟᱭ ᱛᱮ ᱱᱤᱭᱟᱹ ᱦᱟᱞ ᱛᱟᱭᱚᱢ ᱯᱟᱞᱴᱚᱱ ᱛᱩᱞᱩᱡ ᱧᱮᱯᱮᱞ ᱞᱟᱹᱜᱤᱫ ᱥᱳᱱᱟ ᱵᱤᱴᱤ ᱫᱚ ᱩᱨᱩᱫ ᱩᱨᱩᱫ ᱛᱮ ᱪᱤᱠᱟᱹ ᱟᱹᱭᱠᱟᱹᱣ ᱮᱫᱟ᱾ ᱛᱤᱥ ᱵᱟᱝ ᱢᱟᱨᱟᱝ ᱫᱤᱱ ᱪᱷᱩᱴᱤ ᱦᱩᱭᱩᱜ ᱛᱟᱠᱚ ᱠᱚᱭᱚᱜ ᱦᱚᱨ ᱨᱮᱜᱮ ᱢᱮᱱᱟᱭᱟ᱾ ᱛᱚ ᱱᱚᱰᱮ ᱡᱟᱦᱟᱸ ᱢᱤᱫᱴᱟᱝ ᱠᱚᱭᱚᱜ ᱦᱚᱨ ᱨᱮᱜᱮ ᱱᱚᱰᱮ ᱫᱚ ᱠᱤᱱᱛᱩ ᱪᱤᱠᱟᱹᱭᱮᱫᱟᱭ ᱡᱮ ᱥᱳᱱᱟ ᱢᱮᱱᱟᱭ ᱠᱟᱫᱮᱭᱟ ᱯᱟᱞᱴᱚᱱ ᱛᱤᱥ ᱚᱱᱟ ᱢᱤᱥᱚᱱ ᱥᱠᱩᱞ ᱠᱷᱚᱱ ᱪᱷᱩᱴᱤ ᱧᱟᱢ ᱠᱟᱛᱮ ᱟᱛᱳ ᱛᱮᱭ ᱦᱤᱡᱩᱜᱼᱟ᱾ ᱯᱟᱞᱴᱚᱱ ᱫᱚ ᱦᱟᱭ ᱥᱠᱩᱞ ᱯᱟᱥ ᱠᱟᱛᱮ ᱠᱚᱞᱮᱡᱽ ᱨᱮᱭ ᱢᱮᱥᱟᱭᱮᱱᱟ ᱟᱨ ᱥᱚᱱᱟ ᱦᱚᱸ ᱴᱷᱤᱞᱤ ᱫᱟᱜ ᱚᱠᱛᱮ ᱛᱟᱞᱚᱢ ᱠᱟᱛᱮ ᱦᱟᱨᱟᱜᱚᱫ ᱠᱩᱲᱤ, ᱦᱮᱸ, ᱵᱟᱱᱟᱨ ᱜᱮ ᱚᱲᱟᱜ ᱥᱚᱨᱟ ᱠᱤᱱ ᱦᱟᱨᱟᱭᱮᱱᱟ᱾ ᱢᱤᱫᱴᱮᱡ ᱫᱚ ᱫᱷᱚᱱ ᱨᱮᱭᱟᱜ ᱦᱚᱵᱚᱨ ᱨᱮ ᱟᱨ ᱮᱴᱟᱜᱤᱡ ᱫᱚ ᱱᱚᱱᱫᱚᱛ ᱛᱮᱫ ᱨᱮᱭᱟᱜ ᱜᱩᱸᱜᱩᱫ ᱨᱮ, ᱦᱮᱸᱥᱮ᱾ ᱩᱥᱟᱹᱨᱟ ᱠᱷᱚᱱ ᱪᱤᱠᱟᱹ ᱛᱷᱚᱲᱟ ᱵᱤᱞᱚᱢ ᱛᱮ ᱪᱚᱝ ᱱᱟᱣᱟ ᱡᱤᱵᱚᱱ ᱮᱦᱚᱵ ᱨᱮᱭᱟᱜ ᱚᱠᱛᱚ ᱫᱚ ᱛᱤᱭᱳᱜ ᱜᱚᱫ ᱠᱟᱱ ᱛᱟᱹᱠᱤᱱᱟ᱾ ᱢᱤᱫᱴᱮᱡᱟᱜ ᱫᱚ ᱟᱪᱠᱟ ᱟᱡᱟᱜ ᱪᱤᱠᱟᱹ ᱫᱟᱨᱮ ᱨᱮ ᱵᱷᱚᱨᱥᱟ ᱟᱨ ᱮᱴᱟᱜᱤᱭᱟᱜ ᱫᱚ ᱟᱸᱥ ᱨᱮᱭᱟᱜ ᱠᱚᱭᱚᱜ ᱦᱚᱨ ᱨᱮ ᱦᱚᱨ ᱠᱚ ᱢᱮᱱ ᱵᱟᱲᱟᱭᱟ, ᱦᱮᱸᱥᱮ᱾ ᱡᱟᱦᱟᱸ ᱫᱚ ᱱᱚᱰᱮ ᱱᱩᱠᱤᱱᱟᱜ ᱡᱟᱦᱟᱸ ᱥᱟᱹᱜᱟᱹᱭ ᱨᱮᱱᱟᱜ ᱠᱟᱛᱷᱟ, ᱱᱚᱰᱮ ᱦᱚᱲ ᱠᱚ ᱪᱮᱠᱟ ᱚᱠᱟ ᱞᱮᱠᱟ ᱠᱚ ᱢᱚᱱᱮᱭᱮᱫ ᱠᱟᱱᱟ ᱡᱮ ᱢᱤᱫᱴᱟᱝ ᱫᱚ ᱦᱚᱭᱛᱳ ᱦᱟᱨᱟ ᱡᱩᱣᱟᱹᱱ ᱱᱟᱹᱠᱤᱱ ᱵᱟᱱᱟ ᱦᱚᱲ ᱜᱮ, ᱛᱟᱦᱚᱞᱮ ᱫᱚ ᱢᱤᱫ ᱦᱚᱲ ᱫᱚ ᱩᱱᱤᱭᱟᱜ ᱠᱚᱭᱚᱜ ᱦᱚᱨ ᱨᱮ ᱛᱟᱦᱮᱱ ᱠᱟᱱᱟᱭ ᱟᱨ ᱢᱤᱫ ᱦᱚᱲ ᱫᱚ ᱡᱟᱦᱟᱸ ᱫᱚ ᱮᱴᱟᱜ ᱦᱚᱲᱟᱜ ᱟᱭᱳ, ᱢᱟᱱᱮ ᱟᱠᱚᱣᱟᱜ ᱯᱷᱮᱢᱮᱞᱤ ᱨᱮᱱᱟᱜ ᱡᱟᱦᱟᱸ ᱞᱮᱠᱟᱱᱟᱜ ᱛᱮ ᱚᱱᱟ ᱵᱷᱚᱨᱥᱟ ᱛᱮ ᱩᱱᱤ ᱢᱮᱱᱟᱭ ᱠᱟᱫᱮ ᱥᱮ ᱩᱱᱤ ᱚᱠᱟ ᱞᱮᱠᱟ ᱠᱚ ᱢᱮᱛᱟᱭᱟ ᱚᱱᱟ ᱞᱮᱠᱟᱛᱮ ᱩᱱᱤ ᱫᱚᱭ ᱠᱟᱹᱢᱤᱭᱟ᱾ ᱠᱤᱱᱛᱩ ᱡᱟᱦᱟᱸ ᱫᱚ ᱟᱨ ᱢᱤᱫᱴᱟᱝ ᱦᱩᱭᱩᱜ ᱠᱟᱱᱟ, ᱮᱴᱟᱜᱤᱡ ᱫᱚ ᱦᱩᱭᱩᱜ ᱠᱟᱱᱟ ᱡᱟᱦᱟᱸ ᱫᱚ ᱨᱮᱭᱟᱜ ᱠᱚᱭᱚᱜ ᱦᱚᱨ ᱨᱮ ᱢᱮᱱᱟᱭ ᱠᱟᱫᱮ, ᱡᱟᱦᱟᱸ ᱫᱚ ᱱᱚᱰᱮ ᱥᱳᱱᱟ ᱵᱤᱴᱤᱭᱟᱜ ᱠᱟᱛᱷᱟ ᱜᱮ ᱞᱟᱹᱭᱚᱜ ᱠᱟᱱᱟ, ᱦᱮᱸᱥᱮ᱾ ᱤᱱᱟᱹ ᱯᱚᱨᱮ ᱡᱟᱦᱟᱸᱭ ᱞᱟᱹᱭᱮᱫ ᱠᱟᱱᱟ ᱡᱮ ᱨᱮᱸᱜᱮᱡ ᱠᱤᱥᱟᱹᱲ ᱫᱚᱢ ᱪᱤᱠᱟᱹᱭ, ᱦᱮᱸ, ᱯᱮᱲᱟ ᱦᱚᱸᱠᱚ ᱵᱟᱝ ᱠᱟᱱ, ᱠᱟᱛᱷᱟ ᱠᱚ ᱡᱩᱛ ᱞᱮᱠᱷᱟᱱ ᱵᱩᱜᱤ ᱠᱚᱜ ᱜᱮᱭᱟ᱾ ᱢᱤᱫᱴᱤᱱ, ᱪᱮᱫ ᱞᱮᱫᱟᱭ ᱡᱮ ᱢᱤᱫᱴᱮᱱ ᱱᱟᱪᱟᱨ ᱠᱩᱲᱤᱭᱟᱜ ᱩᱯᱠᱟᱨ ᱦᱩᱭ ᱠᱚᱜᱼᱟ᱾ ᱟᱫᱚ ᱮᱱᱮ ᱯᱟᱲᱦᱟᱜ ᱨᱮᱭᱟᱜ ᱜᱮ ᱮᱱᱛᱮ᱾ ᱠᱚᱲᱟ ᱫᱚ BIE, ᱢᱮᱱᱫᱚ BA, ᱟᱨ ᱠᱩᱲᱤ ᱫᱚ ᱮᱠᱮᱱ ᱢᱚᱬᱮ ᱠᱮᱞᱟᱥ ᱦᱟᱹᱵᱤᱡ ᱜᱮ᱾ ᱟᱨ ᱮᱱᱛᱮ ᱱᱤᱛ ᱦᱟᱹᱵᱤᱡ ᱦᱚᱸ ᱢᱤᱥᱨᱟᱛ ᱞᱮᱠᱟ ᱜᱮᱭ ᱪᱤᱠᱟᱹ ᱫᱩᱞᱟᱹᱲᱮ ᱠᱟᱱ ᱫᱚ᱾ ᱠᱷᱟᱱ ᱢᱟ ᱴᱷᱤᱠ ᱜᱮᱭᱟ, ᱢᱤᱫᱴᱮᱱ ᱱᱟᱪᱟᱨ ᱠᱩᱲᱤ ᱱᱚᱱᱫᱚᱛ ᱛᱮᱫ ᱨᱮᱭᱟᱜ ᱠᱷᱟᱹᱱᱫᱽᱨᱤ ᱜᱟᱰᱟ ᱠᱷᱚᱱᱮ ᱪᱤᱠᱟᱹ ᱚᱣᱟᱨ ᱞᱮᱠᱷᱟᱱ ᱯᱟᱞᱴᱚᱱ ᱫᱚ ᱮᱠᱷᱮᱱ ᱫᱷᱟᱹᱨᱛᱤ ᱨᱮᱱ ᱱᱟᱣᱟ ᱢᱚᱛᱚ ᱪᱤᱠᱟᱹ ᱢᱟᱱᱣᱟ ᱢᱚᱛᱚ ᱴᱷᱮᱱ ᱠᱷᱚᱱ ᱫᱚ ᱵᱟᱹᱧ, ᱦᱮᱸ, ᱪᱚᱴ ᱨᱮᱱ ᱠᱷᱚᱱ ᱦᱚᱸ ᱟᱥᱟᱢ ᱵᱷᱤᱲ ᱪᱤᱠᱟᱹ ᱵᱷᱳᱨ ᱪᱤᱠᱟᱹ ᱧᱟᱢ ᱠᱮᱫᱟ᱾ ᱢᱮᱱᱠᱷᱟᱱ ᱱᱤᱛ ᱦᱟᱹᱵᱤᱡ ᱥᱳᱱᱟ ᱫᱚᱭ ᱥᱳᱱᱟ ᱵᱤᱴᱤ ᱠᱟᱱ ᱜᱮᱭᱟ ᱟᱨ ᱯᱟᱞᱴᱚᱱ ᱦᱚᱸ ᱯᱟᱞᱴᱚᱱ ᱫᱟᱫᱟ ᱜᱮ᱾ ᱛᱚ ᱟᱹᱠᱤᱱ ᱢᱩᱫᱽᱨᱮ ᱡᱟᱦᱟᱸ, ᱩᱱᱠᱤᱱ ᱢᱩᱫᱽᱨᱮ ᱡᱟᱦᱟᱸ ᱥᱟᱹᱜᱟᱹᱭ, ᱡᱮᱠᱤᱱ ᱦᱟᱨᱟ ᱟᱠᱟᱱ ᱨᱮᱦᱚᱸ ᱡᱩᱣᱟᱹᱱ ᱠᱟᱱᱟ ᱠᱤᱱ, ᱛᱚ ᱩᱱᱠᱤᱱ ᱢᱩᱫᱽᱨᱮ ᱡᱟᱦᱟᱸ ᱠᱟᱛᱷᱟ ᱢᱮᱱᱟᱜ ᱟᱠᱟᱫᱟ, ᱛᱚ ᱡᱩᱫᱤ ᱱᱚᱝᱠᱟ ᱟᱹᱠᱤᱱᱟᱜ ᱢᱩᱫᱽᱨᱮ ᱱᱚᱝᱠᱟᱱᱟᱜ ᱦᱩᱭᱩᱜᱼᱟ, ᱡᱟᱦᱟᱸ ᱫᱚ ᱞᱟᱹᱭ ᱵᱟᱲᱟᱭᱮᱫ ᱠᱟᱱᱟ ᱠᱚ, ᱦᱮᱸ ᱥᱮ, ᱟᱛᱳ ᱨᱮᱱ ᱦᱚᱲ ᱠᱚ, ᱡᱮ ᱚᱱᱠᱟ ᱟᱹᱠᱤᱱ ᱢᱚᱫᱽᱫᱷᱮ ᱡᱮ ᱵᱟᱯᱞᱟ ᱨᱮᱱᱟᱜ ᱠᱟᱛᱷᱟ, ᱦᱮᱸ, ᱛᱚ ᱡᱩᱫᱤ ᱱᱚᱝᱠᱟ ᱦᱩᱭᱩᱜᱼᱟ, ᱡᱟᱦᱟᱸ ᱫᱚ ᱠᱤᱥᱟᱹᱬ ᱠᱟᱱᱟ ᱠᱚ, ᱡᱟᱦᱟᱸ ᱫᱚ ᱱᱚᱰᱮ ᱫᱚ ᱪᱤᱠᱟᱹᱜ ᱠᱟᱱᱟ ᱡᱮ ᱵᱤ ᱮ ᱫᱷᱟᱹᱨᱤᱡ ᱮ ᱯᱟᱲᱦᱟᱣ ᱠᱮᱫᱟ, ᱡᱟᱦᱟᱸ ᱫᱚ ᱯᱟᱞᱴᱚᱱ, ᱟᱨ ᱡᱟᱦᱟᱸ ᱫᱚ ᱱᱚᱰᱮ ᱥᱳᱱᱟᱣᱟᱜ ᱡᱟᱦᱟᱸ ᱯᱟᱲᱦᱟᱣ ᱨᱮᱱᱟᱜ ᱪᱟᱱᱟᱪ ᱫᱚ, ᱡᱟᱦᱟᱸ ᱫᱚ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ, ᱱᱚᱣᱟ ᱠᱚ ᱠᱤᱱᱛᱩ ᱟᱯᱮ ᱱᱳᱴ ᱯᱮ, ᱟᱫᱚ ᱡᱩᱫᱤ ᱠᱩᱠᱞᱤ ᱞᱮᱠᱟᱛᱮ ᱯᱚᱨᱚᱵᱚᱨᱛᱤ ᱨᱮ ᱦᱤᱡᱩᱜᱼᱟ, ᱦᱮᱸ ᱥᱮ, ᱯᱚᱨᱮᱛᱮ ᱡᱩᱫᱤ ᱠᱩᱠᱞᱤ ᱠᱚ ᱦᱤᱡᱩᱜ ᱠᱷᱟᱱ ᱱᱚᱝᱠᱟᱱᱟᱜ ᱡᱮ ᱯᱟᱲᱦᱟᱣ ᱨᱮᱱᱟᱜ ᱡᱟᱦᱟᱸ ᱱᱩᱠᱤᱱᱟᱜ, ᱥᱳᱱᱟ ᱮᱵᱚᱝ ᱯᱟᱞᱴᱚᱱᱟᱜ ᱡᱟᱦᱟᱸ ᱯᱟᱲᱦᱟᱣ ᱨᱮᱱᱟᱜ ᱡᱟᱦᱟᱸ ᱠᱞᱟᱥ, ᱦᱮᱸ, ᱛᱤᱱᱟᱹᱜ ᱫᱷᱟᱹᱨᱤᱡ ᱠᱤᱱ ᱯᱟᱲᱦᱟᱣ ᱞᱮᱱ ᱛᱟᱦᱮᱸ ᱠᱟᱱᱟ᱾ ᱛᱚ ᱢᱤᱫ ᱦᱚᱲ ᱫᱚ ᱵᱤ ᱮ ᱮᱵᱚᱝ ᱢᱤᱫ ᱦᱚᱲ ᱫᱚ ᱡᱟᱦᱟᱸ ᱢᱚᱬᱮ ᱠᱞᱟᱥ, ᱛᱚ ᱯᱨᱟᱭᱢᱟᱨᱤ ᱠᱷᱚᱱ ᱜᱮ ᱡᱟᱦᱟᱸ ᱫᱚ, ᱛᱟᱨᱯᱚᱨᱮ ᱟᱫᱚ ᱩᱱᱤ ᱫᱚ ᱵᱟᱭ ᱯᱟᱲᱦᱟᱣ ᱫᱟᱲᱮ ᱠᱟᱣᱫᱟ, ᱦᱮᱸ ᱥᱮ᱾ ᱛᱚ ᱩᱱᱠᱤᱱ ᱢᱩᱫᱽᱨᱮ ᱱᱤᱛᱚᱜ ᱦᱚᱸ ᱡᱟᱦᱟᱸ ᱫᱚ ᱩᱱᱠᱤᱱ ᱡᱩᱫᱤ ᱡᱩᱨᱤᱯᱟᱹᱨᱤ ᱞᱮᱠᱟ ᱛᱮᱠᱤᱱ ᱪᱤᱠᱟᱹᱜᱼᱟ, ᱡᱩᱨᱤᱜ ᱟᱹᱠᱤᱱ, ᱛᱟᱦᱚᱞᱮ ᱠᱤᱱᱛᱩ ᱡᱟᱦᱟᱸ ᱫᱚ ᱱᱤᱛᱚᱜ ᱦᱚᱸ ᱩᱱᱠᱤᱱᱟᱜ ᱫᱚ ᱫᱟᱫᱟ ᱟᱨ ᱡᱟᱦᱟᱸ ᱫᱚ ᱵᱤᱴᱤ ᱞᱮᱠᱟ ᱛᱮᱠᱤᱱ ᱦᱚᱦᱚ ᱡᱚᱱᱚᱜ ᱠᱟᱱᱟ, ᱦᱮᱸ ᱥᱮ᱾ ᱱᱚᱣᱟ ᱨᱮᱱᱟᱜ ᱡᱟᱦᱟᱸ ᱠᱟᱛᱷᱟ ᱱᱚᱰᱮ ᱧᱟᱢᱚᱜ ᱠᱟᱱᱟ᱾ ᱛᱚ ᱯᱟᱞᱴᱚᱱ ᱫᱚ ᱥᱚᱢᱟᱡᱽ ᱥᱮᱞᱮᱫ ᱡᱮᱣᱮᱫᱚᱜ ᱠᱚᱲᱟ ᱠᱟᱱᱟᱭ, ᱦᱮᱸ, ᱟᱛᱳ ᱵᱮᱵᱚᱥᱛᱷᱟ, ᱡᱩᱛ ᱥᱚᱢᱟᱡᱽ ᱪᱮᱫ ᱞᱮᱠᱟᱛᱮ ᱦᱟᱨᱟ ᱨᱟᱠᱟᱵ, ᱦᱮᱸ, ᱱᱚᱣᱟ ᱠᱚ ᱵᱟᱵᱚᱛ ᱡᱟᱣᱜᱮᱭ ᱜᱟᱱᱰᱟᱱ ᱵᱟᱲᱟᱭᱮᱫ ᱛᱟᱦᱮᱸ ᱠᱟᱱᱟ᱾ ᱢᱤᱫ ᱫᱤᱱ ᱮᱸᱜᱟᱛ ᱛᱮᱫ ᱫᱚ ᱯᱟᱞᱴᱚᱱᱮ ᱢᱮᱛᱟᱫᱮᱭᱟ, ᱞᱟ ᱵᱮᱴᱟ, ᱫᱟᱨᱮ ᱦᱚᱸ ᱪᱤᱠᱟᱹ ᱜᱷᱟᱴᱟᱣ ᱤᱫᱤᱜ ᱠᱟᱱ ᱛᱟᱹᱞᱤᱧᱟ, ᱜᱩᱡᱩᱜ ᱜᱩᱨᱩᱜ ᱨᱮᱭᱟᱜ ᱪᱮᱫ ᱞᱤᱠᱷᱚᱱ? ᱦᱮᱸ, ᱟᱹᱞᱤᱧᱟᱜ ᱡᱮᱣᱮᱫ ᱢᱮᱫ ᱛᱮ ᱵᱟᱹᱦᱩᱞᱤᱧ ᱧᱮᱞ ᱞᱮᱠᱷᱟᱱ ᱟᱹᱰᱤ ᱱᱤᱨᱟᱹᱭ ᱛᱮᱞᱤᱧ ᱡᱟᱹᱯᱤᱫ ᱠᱮᱭᱟ, ᱦᱮᱸᱥᱮ᱾ ᱡᱟᱦᱟᱸ ᱫᱚ ᱢᱤᱫᱴᱟᱝ ᱯᱨᱚᱛᱤᱴᱤ ᱟᱭᱳᱼᱵᱟᱵᱟ ᱛᱟᱠᱚᱣᱟᱜ ᱡᱟᱦᱟᱸ ᱩᱭᱦᱟᱹᱨ ᱵᱷᱟᱵᱽᱱᱟ ᱥᱮ ᱚᱱᱠᱟᱱᱟᱜ ᱠᱟᱛᱷᱟ, ᱡᱟᱦᱟᱸ ᱫᱚ ᱱᱚᱰᱮ ᱞᱟᱹᱭᱮᱫ ᱠᱟᱱᱟᱭ ᱯᱟᱞᱴᱚᱱ ᱟᱡ ᱟᱭᱳ, ᱡᱮ ᱢᱟᱵᱚᱱ ᱧᱟᱢ ᱵᱟᱲᱟ ᱠᱚᱣᱟ᱾ ᱛᱚ ᱡᱟᱦᱟᱸ ᱫᱚ ᱛᱟᱨ ᱢᱟᱱᱮ ᱱᱚᱰᱮ ᱫᱚ ᱟᱡ ᱟᱭᱳᱣᱟᱜ ᱱᱚᱝᱠᱟᱱᱟᱜ ᱤᱪᱪᱷᱟᱹ ᱥᱮ ᱠᱩᱠᱢᱩ ᱡᱟᱦᱟᱸ ᱫᱚᱭ ᱞᱟᱹᱭᱮᱫ ᱠᱟᱱᱟ ᱡᱮ ᱯᱟᱞᱴᱚᱱ ᱛᱟᱨ ᱢᱟᱱᱮ ᱵᱟᱯᱞᱟᱜ ᱠᱤᱱ ᱢᱮᱛᱟᱭ ᱠᱟᱱᱟ ᱥᱮ ᱵᱟᱹᱦᱩᱣᱟᱭ ᱞᱟᱹᱜᱤᱫ ᱠᱤᱱ ᱱᱚᱝᱠᱟᱱᱟᱜ ᱠᱤᱱ ᱩᱭᱦᱟᱹᱨ ᱵᱷᱟᱵᱽᱱᱟᱭᱮᱫ ᱠᱟᱱᱟ᱾ ᱦᱮᱸ ᱥᱮ, ᱱᱚᱣᱟ ᱡᱟᱦᱟᱸ ᱤᱱᱵᱷᱟᱨᱴᱮᱰ ᱠᱳᱴᱮᱥᱚᱱ ᱨᱮ ᱠᱩᱠᱞᱤ ᱢᱮᱱᱟᱜ ᱟᱠᱟᱫᱟ, ᱱᱚᱣᱟ ᱠᱤᱱᱛᱩ ᱡᱟᱦᱟᱸ ᱫᱚ ᱟᱡ ᱟᱭᱳᱣᱟᱜ ᱠᱟᱛᱷᱟ ᱠᱟᱱᱟ᱾ ᱦᱮᱸ ᱥᱮ, ᱱᱚᱣᱟ ᱦᱚᱸ ᱱᱳᱴ ᱫᱟᱲᱮᱭᱟᱜᱼᱟ ᱯᱮ᱾ ᱛᱚ ᱱᱚᱝᱠᱟ ᱡᱟᱦᱟᱸᱭ ᱢᱮᱱᱮᱫ ᱠᱟᱱᱟ᱾ ᱛᱚ ᱛᱟᱦᱚᱞᱮ ᱯᱟᱲᱦᱟᱜ ᱟᱹᱠᱤᱞ ᱜᱮᱭᱟᱱ ᱦᱟᱢᱮᱴ ᱠᱟᱛᱮ ᱡᱟᱦᱟᱸ ᱫᱚ ᱢᱤᱫᱴᱟᱝ ᱯᱟᱞᱴᱚᱱ ᱡᱟᱦᱟᱸ ᱫᱚ ᱵᱤ ᱮ ᱫᱷᱟᱹᱨᱤᱡ ᱮ ᱯᱟᱲᱦᱟᱣ ᱟᱠᱟᱱᱟ ᱵᱚᱱ ᱧᱮᱞ ᱠᱮᱫᱟ, ᱮᱵᱚᱝ ᱩᱱᱤ ᱛᱮ ᱟᱛᱳ ᱨᱮᱱᱟᱜ ᱥᱮ ᱟᱠᱚ ᱥᱚᱢᱟᱡᱽ ᱨᱮᱱᱟᱜ ᱡᱟᱦᱟᱸ ᱠᱟᱹᱢᱤ ᱨᱮ ᱥᱮᱞᱮᱫ ᱟᱠᱟᱱᱟ ᱮᱵᱚᱝ ᱚᱱᱠᱟᱱᱟᱜ ᱩᱭᱦᱟᱹᱨ ᱵᱷᱟᱵᱽᱱᱟᱭᱮᱫᱟᱭ᱾ ᱦᱮᱸ ᱥᱮ, ᱛᱟᱨᱯᱚᱨᱮ ᱮᱸᱜᱟᱛᱟᱜ ᱠᱟᱛᱷᱟ ᱯᱟᱞᱴᱚᱱ ᱫᱚ ᱵᱩᱜᱤ ᱜᱮᱭ ᱪᱤᱠᱟᱹ ᱢᱮᱛᱟᱫᱼᱟ᱾ ᱵᱟᱹᱦᱩ ᱢᱟ ᱵᱩᱜᱤᱛᱮ, ᱢᱮᱱᱠᱷᱟᱱ ᱚᱠᱚᱭᱴᱟᱜ ᱟᱨ ᱪᱮᱫ ᱞᱮᱠᱟᱱ ᱠᱚ? ᱛᱷᱚᱲᱟ ᱫᱤᱱ ᱱᱚᱣᱟ ᱦᱩᱫᱤᱥ ᱜᱮᱭ ᱛᱟᱦᱮᱸᱭᱮᱱᱟ᱾ ᱮᱱᱛᱮ ᱱᱤᱛ ᱦᱟᱹᱵᱤᱡ ᱪᱤᱠᱟᱹ ᱯᱤᱨᱤᱛ ᱨᱮᱭᱟᱜ ᱡᱟᱦᱟᱸ ᱚᱠᱛᱚ ᱛᱤᱭᱳᱜ ᱨᱮᱱ ᱨᱮᱦᱚᱸ ᱱᱟᱹᱲᱤ ᱛᱮᱫ ᱫᱚ ᱵᱟᱭ ᱛᱚᱞ ᱟᱠᱟᱱᱟ᱾ ᱦᱮᱸᱥᱮ, ᱡᱟᱦᱟᱸ ᱫᱚ ᱱᱚᱰᱮ ᱫᱩᱞᱟᱹᱲ ᱨᱮᱱᱟᱜ ᱡᱟᱦᱟᱸ ᱚᱱᱠᱟᱱᱟᱜ ᱯᱳᱭᱞᱳ ᱫᱷᱟᱯ ᱮ ᱪᱤᱠᱟᱹ ᱠᱟᱫᱟ, ᱞᱮᱵᱮᱫ ᱠᱟᱜ ᱨᱮᱦᱚᱸ, ᱠᱤᱱᱛᱩ ᱢᱮᱱᱫᱚ ᱡᱟᱦᱟᱸ ᱯᱤᱨᱤᱛ ᱨᱮᱱᱟᱜ ᱡᱟᱦᱟᱸ ᱠᱤᱱᱛᱩ ᱚᱱᱟᱛᱮ ᱡᱟᱦᱟᱸ ᱫᱚ ᱠᱤᱱᱛᱩ ᱯᱩᱨᱟᱹᱯᱩᱨᱤ ᱟᱹᱨᱤ ᱛᱚᱞᱚᱜᱼᱟ ᱥᱮ ᱟᱹᱨᱤ ᱛᱚᱯᱚᱞᱚᱜᱼᱟ ᱢᱮᱱᱛᱮ ᱡᱟᱦᱟᱸ ᱟᱹᱠᱤᱱᱟᱜ ᱢᱚᱱᱮ, ᱚᱱᱟ ᱠᱟᱛᱷᱟ ᱱᱚᱰᱮ ᱯᱟᱞᱴᱚᱱᱮ ᱢᱮᱱ ᱦᱚᱪᱚᱭᱮᱫ ᱠᱟᱱ ᱠᱷᱟᱱ ᱱᱚᱝᱠᱟ ᱜᱮ ᱜᱟᱱᱰᱚᱱ ᱛᱮ ᱢᱤᱫ ᱫᱤᱱ ᱚᱱᱛᱚᱨ ᱨᱮᱭᱟᱜ ᱠᱷᱟᱹᱱᱫᱽᱨᱤ ᱛᱮᱫ ᱠᱷᱚᱱ ᱢᱤᱫᱴᱮᱱ ᱟᱲᱟᱝ ᱟᱸᱡᱚᱢ ᱠᱮᱫᱟ᱾ ᱟᱸᱡᱚᱢ ᱛᱚᱨᱟ ᱜᱮ ᱪᱚᱴᱚᱠ ᱜᱚᱫ ᱮᱱᱟ᱾ ᱦᱮᱸ, ᱟᱫᱚᱭ ᱢᱮᱱ ᱠᱮᱫᱟ, ᱵᱩᱜᱤ ᱠᱚᱜ ᱜᱮᱭᱟ ᱡᱩᱫᱤ ᱥᱚᱱᱟ ᱫᱚ ᱫᱷᱟᱹᱨᱛᱤ ᱴᱩᱰᱟᱹᱝ ᱵᱷᱳᱨᱤᱧ ᱜᱟᱛᱮᱧ ᱵᱮᱱᱟᱣ ᱞᱮᱠᱷᱟᱱ ᱫᱚ, ᱦᱮᱸᱥᱮ᱾ ᱛᱚ ᱱᱚᱣᱟ ᱟᱡ ᱟᱡᱛᱮ ᱱᱚᱝᱠᱟᱭ ᱩᱭᱦᱟᱹᱨ ᱵᱷᱟᱵᱽᱱᱟ ᱡᱚᱱᱚᱜ ᱠᱟᱱ ᱛᱟᱦᱮᱸᱫ, ᱡᱩᱫᱤ ᱥᱚᱱᱟ ᱜᱮ ᱡᱟᱦᱟᱸ ᱫᱷᱟᱹᱨᱛᱤ ᱴᱩᱰᱟᱹᱝ ᱨᱮᱱ ᱢᱤᱫᱴᱟᱝ ᱵᱟ ᱛᱤᱱ ᱫᱷᱟᱹᱨᱤᱡ ᱦᱚᱭᱛᱳ ᱟᱡ ᱡᱟᱦᱟᱸ ᱪᱤᱠᱟᱹᱜᱼᱟᱭ ᱵᱟᱧᱪᱟᱣ ᱛᱟᱦᱮᱱᱟ ᱥᱮ ᱱᱚᱝᱠᱟ ᱡᱤᱭᱚᱱ ᱵᱷᱳᱨ ᱨᱮᱱᱟᱜ ᱠᱟᱛᱷᱟ ᱜᱮ ᱱᱚᱰᱮ ᱞᱟᱹᱭᱮᱫ ᱠᱟᱱᱟᱭ, ᱫᱷᱟᱹᱨᱛᱤ ᱴᱩᱰᱟᱹᱝ ᱵᱷᱳᱨ ᱜᱤᱧ ᱪᱤᱠᱟᱹ ᱜᱟᱛᱮᱧ ᱵᱮᱱᱟᱣ ᱞᱮᱠᱷᱟᱱ ᱫᱚ, ᱦᱮᱸᱥᱮ᱾ ᱛᱤᱱ ᱢᱟᱨᱟᱝ ᱵᱷᱟᱹᱞᱟᱹᱭ ᱨᱮᱭᱟᱜ ᱠᱟᱹᱢᱤ, ᱦᱮᱸ, ᱛᱤᱱ ᱢᱟᱨᱟᱝ ᱠᱩᱲᱟᱹᱭ, ᱪᱮᱫᱟᱜ ᱤᱱᱟᱹᱜ ᱢᱤᱫᱴᱮᱱ ᱵᱷᱟᱜᱮ ᱠᱟᱹᱢᱤ ᱱᱚᱰᱮ ᱠᱷᱚᱱ ᱜᱮ ᱵᱟᱝ ᱮᱦᱚᱵᱟ, ᱦᱮᱸ ᱥᱮ? ᱛᱚ ᱡᱮᱦᱮᱛᱩ ᱟᱡ ᱛᱚ ᱢᱤᱫᱴᱟᱝ ᱡᱟᱦᱟᱸ ᱫᱚ ᱥᱚᱢᱟᱡᱽ ᱥᱩᱥᱟᱹᱨᱤᱭᱟᱹ, ᱚᱞᱚᱜ ᱯᱟᱲᱦᱟᱣ ᱥᱮᱬᱟ ᱠᱟᱛᱮ ᱡᱟᱦᱟᱸ ᱫᱚ ᱥᱚᱢᱟᱡᱽ ᱥᱩᱥᱟᱹᱨ ᱥᱮ ᱚᱱᱠᱟᱱᱟᱜ ᱠᱟᱹᱢᱤ ᱨᱮ ᱟᱬᱜᱚ ᱟᱠᱟᱱᱟᱭ, ᱛᱚ ᱱᱚᱝᱠᱟᱱᱟᱜ ᱡᱟᱦᱟᱸ ᱩᱭᱦᱟᱹᱨ ᱵᱷᱟᱵᱽᱱᱟᱜ ᱠᱟᱱᱟ ᱡᱮ ᱡᱩᱫᱤ ᱱᱚᱝᱠᱟᱱ ᱢᱤᱫᱴᱟᱝ ᱱᱟᱪᱟᱨ ᱠᱩᱲᱤ ᱡᱩᱫᱤ ᱥᱟᱶ ᱵᱟᱯᱞᱟ ᱠᱮᱭᱟᱹᱧ, ᱛᱚ ᱮᱵᱚᱝ ᱱᱚᱣᱟ ᱠᱷᱚᱱᱟᱜ ᱢᱤᱫᱴᱟᱝ ᱡᱟᱦᱟᱸ ᱫᱚ ᱱᱚᱱᱫᱚᱱ ᱟᱯᱟᱛ ᱛᱮᱫ ᱪᱤᱠᱟᱹ ᱢᱤᱫᱴᱟᱝ ᱡᱟᱦᱟᱸ ᱫᱚ ᱟᱡ ᱢᱮᱱᱫᱚ ᱥᱳᱱᱟ ᱵᱤᱴᱤ ᱟᱡ ᱟᱭᱳ ᱡᱟᱦᱟᱸ ᱫᱚ ᱢᱤᱫᱴᱟᱝ ᱪᱤᱱᱛᱟᱹ ᱵᱷᱟᱵᱽᱱᱟ ᱨᱮ ᱥᱮ ᱢᱮᱱᱟᱭ ᱠᱟᱫᱮᱭᱟᱭ ᱡᱮ ᱪᱤᱠᱟᱹᱛᱮ ᱜᱚᱝ ᱮᱭᱟᱭ ᱢᱮᱱᱛᱮ᱾ ᱟᱨ ᱡᱟᱦᱟᱸ ᱫᱚ ᱪᱤᱠᱟᱹ ᱵᱟᱰᱟᱭ ᱠᱟᱫᱟ ᱠᱚ ᱡᱮ ᱱᱩᱠᱤᱱ ᱢᱩᱫᱽᱨᱮ ᱡᱟᱦᱟᱸ ᱫᱚ ᱢᱤᱫᱴᱟᱝ ᱚᱱᱠᱟᱱᱟᱜ ᱥᱟᱹᱜᱟᱹᱭ ᱢᱮᱱᱟᱜ ᱠᱟᱫᱟ ᱢᱮᱱᱛᱮ᱾ ᱛᱚ ᱱᱚᱝᱠᱟ ᱜᱮ ᱞᱟᱹᱭᱫᱟ ᱡᱟᱦᱟᱸ ᱫᱚ ᱥᱩᱥᱟᱹᱨ ᱠᱟᱹᱢᱤ ᱞᱮᱠᱟᱛᱮ ᱱᱚᱣᱟ ᱦᱚᱸᱭ ᱢᱚᱱᱮᱭᱮᱫ ᱠᱟᱱᱟ ᱡᱮ ᱵᱟᱝ ᱱᱚᱣᱟ ᱵᱷᱟᱹᱞᱟᱹᱭ ᱠᱟᱹᱢᱤ ᱦᱚᱛᱮᱡ ᱛᱮᱜᱮ ᱠᱤᱱᱛᱩ ᱢᱤᱫᱴᱟᱝ ᱚᱱᱠᱟᱱᱟᱜ ᱠᱟᱹᱢᱤ ᱱᱚᱣᱟ ᱡᱩᱫᱤᱧ ᱠᱚᱨᱟᱣᱟ ᱛᱚ ᱢᱤᱫᱴᱟᱝ ᱵᱷᱟᱹᱞᱟᱹᱭ ᱠᱟᱹᱢᱤ ᱠᱟᱱᱟ ᱱᱚᱣᱟ ᱦᱚᱸ, ᱮᱵᱚᱝ ᱚᱱᱟ ᱞᱮᱠᱟ ᱛᱮᱜᱮ ᱟᱨᱚ ᱡᱟᱦᱟᱸ ᱥᱩᱪᱚᱱᱟ ᱥᱮ ᱮᱛᱚᱦᱚᱵ ᱨᱮᱱᱟᱜ ᱠᱟᱛᱷᱟᱭ ᱢᱮᱱᱮᱫ ᱠᱟᱱᱟ᱾ ᱢᱮᱱᱠᱷᱟᱱ ᱚᱱᱟᱨᱮ ᱟᱹᱰᱤ ᱩᱛᱟᱹᱨ, ᱢᱮᱱᱠᱷᱟᱱ, ᱦᱮᱸᱥᱮ, ᱢᱮᱱᱠᱷᱟᱱ ᱱᱚᱣᱟ ᱨᱮ ᱟᱹᱰᱤ ᱩᱛᱟᱹᱨ ᱢᱮᱱᱠᱷᱟᱱ ᱢᱮᱱᱟᱜᱼᱟ᱾ ᱦᱮᱸ, ᱠᱤᱥᱟᱹᱬ ᱨᱮᱸᱜᱮᱡ ᱨᱮᱭᱟᱜ ᱢᱮᱱᱠᱷᱟᱱ, ᱟᱨ ᱚᱱᱟ ᱠᱷᱚᱱ ᱦᱚᱸ ᱵᱟᱹᱲᱛᱤ ᱫᱷᱚᱨᱚᱢ ᱨᱮᱭᱟᱜ ᱢᱮᱱᱠᱷᱟᱱ᱾ ᱯᱟᱞᱴᱚᱱ ᱱᱮ ᱫᱟᱫᱟᱜᱮᱭ ᱡᱮ ᱮᱸᱜᱟ ᱟᱯᱟ ᱫᱚ ᱚᱠᱚᱭ ᱫᱚᱞ ᱨᱮᱱ ᱯᱟᱲᱦᱟᱣ ᱠᱚᱜᱼᱟ ᱤᱥᱟᱹᱭ᱾ ᱦᱮᱸ, ᱛᱚ ᱱᱚᱰᱮ ᱡᱟᱦᱟᱸ ᱫᱚ ᱠᱚᱛᱚᱠ ᱜᱩᱞᱟᱹ ᱡᱟᱦᱟᱸ ᱫᱚ ᱢᱤᱫᱴᱟᱝ ᱠᱩᱠᱞᱤ ᱨᱮᱱᱟᱜ ᱠᱟᱛᱷᱟ ᱦᱮᱡ ᱟᱠᱟᱱᱟ, ᱢᱮᱱᱠᱷᱟᱱ ᱢᱮᱱ ᱠᱟᱛᱮ ᱡᱟᱦᱟᱸ ᱠᱟᱛᱷᱟ ᱠᱚᱭ ᱢᱮᱱᱮᱫ ᱠᱟᱱᱟ, ᱡᱟᱦᱟᱸ ᱫᱚ ᱢᱤᱫᱴᱟᱝ ᱯᱟᱞᱴᱚᱱ ᱦᱚᱭᱛᱳ ᱚᱱᱟ ᱠᱚ ᱢᱩᱫᱽᱨᱮ ᱪᱤᱠᱟᱹ ᱢᱤᱫᱴᱟᱝ ᱡᱟᱸᱜᱮ ᱫᱟᱨᱟᱢᱮ ᱥᱤᱨᱡᱟᱹᱣᱮᱫ ᱠᱟᱱᱟ ᱥᱮ ᱪᱤᱠᱟᱹᱜ ᱠᱟᱱᱟ, ᱥᱨᱤᱥᱴᱤᱜ ᱠᱟᱱᱟ᱾ ᱱᱚᱰᱮ ᱡᱟᱦᱟᱸ ᱞᱟᱹᱭᱫᱟ, ᱪᱮᱫ ᱮ ᱞᱟᱹᱭᱫᱟ ᱡᱮ ᱱᱚᱰᱮ ᱢᱤᱫᱴᱟᱝ ᱢᱚᱡᱽ ᱛᱮ ᱱᱚᱰᱮ ᱵᱩᱡᱽ ᱦᱩᱭᱩᱜᱼᱟ ᱡᱮ ᱪᱮᱫ ᱮ ᱞᱟᱹᱭ ᱦᱚᱪᱚᱭᱮᱫᱟ, ᱡᱮ ᱨᱮᱸᱜᱮᱡ ᱠᱤᱥᱟᱹᱬ ᱢᱟ ᱢᱮᱱᱟᱜ ᱟᱠᱟᱫᱟ, ᱡᱟᱦᱟᱸ ᱫᱚ ᱯᱟᱞᱴᱚᱱ ᱛᱟᱠᱚ ᱫᱚᱠᱚ ᱠᱤᱥᱟᱹᱬ ᱜᱮᱭᱟ ᱟᱨ ᱥᱳᱱᱟ ᱛᱟᱠᱚ ᱫᱚᱠᱚ ᱨᱮᱸᱜᱮᱡ ᱜᱮᱭᱟ, ᱚᱱᱟ ᱢᱤᱫᱴᱟᱝ ᱠᱟᱱᱟ᱾ ᱢᱮᱱᱠᱷᱟᱱ ᱡᱟᱦᱟᱸ ᱫᱚ ᱚᱱᱟ ᱠᱷᱚᱱ ᱟᱨᱦᱚᱸ ᱵᱤᱴᱤ ᱫᱷᱚᱨᱚᱢ, ᱦᱮᱸ, ᱵᱟᱹᱲᱛᱤ ᱫᱚ ᱪᱮᱫ ᱠᱟᱱᱟ? ᱫᱷᱚᱨᱚᱢ ᱤᱫᱤ ᱠᱟᱛᱮᱫ᱾ ᱛᱚ ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱫᱷᱚᱨᱚᱢ ᱨᱮᱱᱟᱜ ᱡᱟᱦᱟᱸ ᱠᱟᱛᱷᱟ ᱡᱚᱠᱷᱚᱱ ᱨᱟᱠᱟᱵ, ᱪᱮᱫ ᱫᱷᱚᱨᱚᱢ ᱠᱟᱱᱟ? ᱡᱮ ᱢᱮᱱᱠᱷᱟᱱ ᱯᱟᱞᱴᱚᱱᱮ ᱵᱟᱰᱟᱭ ᱜᱮᱭᱟ ᱡᱮ ᱮᱸᱜᱟ ᱟᱯᱟ ᱫᱚ ᱚᱠᱟ ᱫᱚᱞ ᱨᱮᱱ, ᱦᱮᱸ ᱥᱮ? ᱯᱟᱲᱦᱟᱜ ᱪᱮᱫ ᱤᱥᱟᱹᱭ ᱵᱟᱹᱦᱩ ᱡᱟᱹᱨᱩᱲᱟ, ᱦᱮᱸ ᱥᱮ? ᱤᱥᱟᱹᱭ ᱵᱟᱹᱦᱩ ᱡᱟᱹᱨᱩᱲᱟ ᱢᱮᱱᱛᱮ ᱱᱚᱰᱮ ᱡᱟᱦᱟᱸ ᱫᱚ ᱟᱡ ᱟᱭᱳᱼᱵᱟᱵᱟ ᱛᱟᱹᱠᱤᱱ ᱠᱤᱱ ᱪᱤᱠᱟᱹᱭᱟ, ᱥᱮᱠᱤᱱ ᱠᱷᱚᱡᱟ, ᱥᱮᱠᱤᱱ ᱯᱟᱸᱡᱟ ᱵᱟᱲᱟᱭᱮᱫ ᱠᱚᱣᱟ, ᱦᱮᱸ ᱥᱮ? ᱤᱥᱟᱹᱭ ᱵᱟᱹᱦᱩ ᱡᱟᱹᱨᱩᱲᱟ ᱟᱹᱠᱤᱱᱟ, ᱦᱮᱸ ᱥᱮ? ᱛᱟᱦᱚᱞᱮ ᱟᱹᱠᱤᱱ ᱡᱟᱦᱟᱸ ᱠᱤᱱ ᱢᱮᱱᱫᱚ ᱟᱭᱳ ᱵᱟᱵᱟ ᱛᱟᱹᱠᱤᱱ ᱡᱟᱦᱟᱸ ᱠᱤᱱ, ᱡᱮᱦᱮᱛᱩ ᱟᱡ ᱟᱭᱳ ᱢᱮᱛᱟᱫᱮ ᱛᱟᱦᱮᱸ ᱠᱟᱱᱟ ᱵᱟᱯᱞᱟ ᱨᱮᱱᱟᱜ ᱠᱟᱛᱷᱟ, ᱛᱚ ᱚᱱᱟ ᱞᱮᱠᱟᱛᱮ ᱟᱹᱠᱤᱱ ᱦᱚᱭᱛᱳ ᱚᱱᱠᱟ ᱠᱤᱱ ᱪᱤᱠᱟᱹᱭᱮᱫᱟ ᱡᱮ ᱠᱤᱱ ᱯᱟᱸᱡᱟ ᱵᱟᱲᱟᱭᱮᱫ ᱠᱚᱣᱟ, ᱮᱵᱚᱝ ᱡᱟᱦᱟᱸ ᱫᱚ ᱟᱡ ᱦᱚᱸᱠᱤᱱ ᱞᱟᱹᱭ ᱠᱟᱫᱮ ᱡᱮ ᱱᱚᱝᱠᱟᱱ ᱫᱷᱚᱨᱚᱢ ᱨᱮᱱ ᱵᱟᱹᱦᱩ ᱯᱟᱸᱡᱟ ᱫᱚᱨᱠᱟᱨ ᱠᱟᱱᱟ, ᱦᱮᱸ ᱥᱮ? ᱥᱮ ᱱᱚᱝᱠᱟᱱ ᱠᱚ, ᱡᱟᱦᱟᱸ ᱫᱚ ᱱᱤᱭᱚᱢ ᱢᱮᱱᱟᱜ ᱠᱟᱫᱟ ᱟᱵᱚ ᱥᱚᱢᱟᱡᱽ ᱨᱮ, ᱡᱟᱦᱟᱸ ᱞᱮᱠᱟᱛᱮ ᱡᱮ ᱚᱠᱟ ᱚᱠᱟ ᱥᱟᱶᱛᱮ ᱚᱠᱟ ᱯᱟᱹᱨᱤᱥ ᱨᱮᱱ ᱵᱚᱱ ᱵᱟᱪᱷᱟᱣ ᱠᱚᱣᱟ, ᱦᱮᱸ, ᱥᱮ ᱚᱱᱠᱟ ᱞᱮᱠᱟᱛᱮ ᱨᱟᱭᱵᱟᱨ ᱠᱟᱛᱷᱟ ᱵᱚᱱ ᱠᱚᱞ ᱟᱠᱚᱣᱟ, ᱥᱮ ᱢᱮᱛᱟ ᱠᱚᱣᱟ ᱵᱚᱱ ᱡᱮ ᱟᱞᱮ ᱫᱚ ᱱᱚᱣᱟ ᱯᱟᱹᱨᱤᱥ ᱨᱮᱱ ᱱᱚᱣᱟ ᱦᱚᱛᱮᱡ ᱛᱮᱞᱮ ᱵᱟᱯᱞᱟᱜᱼᱟ, ᱮᱵᱚᱝ ᱱᱚᱝᱠᱟ ᱡᱟᱦᱟᱸ ᱫᱚ, ᱦᱮᱸ ᱥᱮ, ᱨᱟᱭᱵᱟᱨᱟᱜ ᱛᱟᱞᱟᱛᱮ ᱡᱟᱦᱟᱸ ᱵᱚᱱ ᱞᱟᱹᱭᱟ᱾ ᱚᱠᱟ ᱞᱮᱠᱟ ᱜᱮ ᱠᱤᱥᱟᱹᱬ ᱟᱨ ᱵᱟᱞᱟᱭᱟ ᱦᱚᱸ ᱡᱩᱨᱤ ᱪᱤᱠᱟᱹᱜᱼᱟ, ᱡᱟᱹᱨᱩᱲᱟ᱾ ᱱᱚᱰᱮ ᱡᱟᱦᱟᱸ ᱫᱚ ᱟᱡ ᱵᱟᱵᱟ ᱛᱟᱹᱠᱤᱱᱟᱜ ᱩᱭᱦᱟᱹᱨ ᱵᱷᱟᱵᱽᱱᱟ ᱠᱟᱱᱟ ᱡᱮ ᱟᱡ ᱵᱟᱵᱟ ᱛᱟᱹᱠᱤᱱ ᱫᱚ ᱚᱱᱠᱟ ᱠᱤᱱ ᱠᱷᱚᱡᱚᱜᱼᱟ ᱡᱮ ᱟᱞᱮ ᱞᱮᱠᱟᱜᱮ ᱡᱮᱢᱚᱱ ᱩᱱᱠᱩ ᱦᱚᱸ ᱠᱤᱥᱟᱹᱬ ᱦᱚᱲ ᱠᱚ ᱦᱩᱭᱩᱜ ᱢᱟ, ᱦᱮᱸ, ᱟᱨ ᱟᱠᱚ ᱵᱟᱞᱟᱭᱟ ᱠᱚ ᱪᱤᱠᱟᱹᱜ ᱢᱟ, ᱡᱩᱨᱤᱜ ᱢᱟᱠᱚ ᱢᱮᱱ ᱪᱮ ᱟᱠᱚ ᱡᱮᱢᱚᱱ ᱚᱱᱠᱟ ᱠᱚ ᱡᱚᱲᱚᱜ ᱢᱟ ᱢᱮᱱᱛᱮ᱾ ᱦᱮᱸ, ᱥᱚᱱᱟ ᱛᱮᱠᱚ ᱫᱚ ᱱᱚᱱᱫᱚᱱ ᱦᱚᱲ, ᱩᱱᱠᱩᱣᱟᱜ ᱱᱚᱱᱫᱚᱱ ᱛᱮᱫ ᱪᱮ ᱵᱟᱵᱚᱛ ᱯᱟᱞᱴᱚᱱ ᱪᱤᱠᱟᱹ ᱡᱟᱣᱜᱮᱭ ᱦᱩᱫᱤᱥ ᱵᱟᱲᱟᱭᱮᱱᱟ᱾ ᱦᱮᱸ, ᱛᱚ ᱱᱚᱣᱟ ᱫᱚ ᱠᱤᱱᱛᱩ ᱡᱚᱠᱷᱚᱱ ᱡᱩᱫᱤ ᱟᱡ ᱡᱟᱦᱟᱸᱭ ᱡᱩᱫᱤ ᱢᱚᱱᱮᱭᱮᱫ ᱠᱟᱱᱟ ᱡᱮ ᱥᱚᱱᱟᱭ ᱵᱟᱯᱞᱟᱭᱮᱭᱟ, ᱠᱤᱱᱛᱩ ᱥᱮ ᱡᱩᱨᱤ ᱞᱮᱠᱟᱛᱮ ᱟᱹᱜᱩᱭᱮᱭᱟ, ᱠᱤᱱᱛᱩ ᱡᱟᱦᱟᱸ ᱫᱚ ᱢᱤᱫᱴᱟᱝ ᱚᱲᱟᱜ ᱢᱩᱫᱽᱨᱮ ᱢᱮᱱᱫᱚ ᱟᱭᱳᱼᱵᱟᱵᱟ ᱛᱟᱹᱠᱤᱱᱟᱜ ᱡᱟᱦᱟᱸ ᱫᱚ ᱢᱤᱫᱴᱟᱝ ᱵᱤᱨᱳᱫᱷ ᱨᱮ ᱠᱟᱹᱢᱤ ᱞᱮᱠᱟ ᱦᱩᱭᱩᱜᱼᱟ᱾ ᱦᱮᱸ ᱥᱮ? ᱡᱟᱦᱟᱸ ᱞᱮᱠᱟ ᱱᱚᱰᱮ ᱵᱚᱱ ᱧᱮᱞᱮᱫ ᱠᱟᱱᱟ, ᱟᱭᱳᱼᱵᱟᱵᱟ ᱛᱟᱹᱠᱤᱱᱟᱜ ᱚᱠᱟ ᱞᱮᱠᱟᱱ ᱩᱭᱦᱟᱹᱨ ᱵᱷᱟᱵᱽᱱᱟ ᱠᱟᱱᱟ, ᱦᱮᱸ, ᱟᱨ ᱩᱱᱠᱩ ᱫᱚ ᱚᱠᱟ ᱞᱮᱠᱟᱱ ᱵᱟᱹᱦᱩ ᱠᱚ ᱠᱷᱚᱡᱚᱜ ᱠᱟᱱᱟ, ᱢᱮᱱᱫᱚ ᱡᱮᱦᱮᱛᱩ ᱟᱠᱚ ᱫᱚ ᱱᱚᱰᱮ ᱵᱚᱱ ᱧᱮᱞ ᱠᱮᱫᱟ ᱡᱮ ᱟᱠᱚ ᱫᱚ ᱤᱥᱟᱹᱭ ᱫᱷᱚᱨᱚᱢ ᱠᱚ ᱦᱟᱛᱟᱣ ᱠᱟᱫᱟ, ᱦᱮᱸ, ᱥᱮ ᱠᱚ ᱠᱷᱨᱤᱥᱪᱟᱱ ᱟᱠᱟᱱᱟ᱾ ᱦᱮᱸ ᱥᱮ? ᱛᱟᱦᱚᱞᱮ ᱟᱠᱚ ᱦᱚᱸ ᱠᱤᱱᱛᱩ ᱚᱱᱠᱟᱱ ᱡᱟᱦᱟᱸᱭ ᱠᱷᱨᱤᱥᱪᱟᱱ ᱥᱟᱱᱛᱟᱲ ᱠᱟᱱᱟ ᱠᱚ, ᱚᱱᱠᱟᱱ ᱠᱚ ᱦᱚᱲ ᱥᱟᱱᱛᱟᱲ ᱥᱟᱶ ᱛᱮᱜᱮ ᱠᱚ ᱟᱠᱚ ᱫᱚᱠᱚ ᱵᱟᱯᱞᱟᱜ ᱥᱟᱹᱜᱟᱹᱭ ᱢᱮᱱᱫᱚ ᱯᱟᱞᱴᱚᱱᱟᱜ ᱵᱟᱯᱞᱟ ᱠᱚ, ᱵᱟᱯᱞᱟ ᱠᱟᱭ ᱞᱟᱹᱜᱤᱫ ᱚᱱᱠᱟᱱ ᱥᱟᱶᱛᱮ᱾ ᱦᱮᱸ ᱥᱮ? ᱦᱩᱫᱤᱥ ᱵᱟᱲᱟ ᱠᱮᱫᱟᱭ ᱡᱮ ᱡᱩᱣᱟᱹᱱ ᱠᱩᱲᱤ ᱚᱠᱛᱮ ᱱᱟᱹᱯᱤᱛ ᱪᱤᱠᱟᱹᱜ ᱠᱤᱪᱨᱤᱡ ᱵᱟᱝ ᱞᱟᱫᱮ ᱧᱮᱞᱛᱮ ᱟᱹᱰᱤ ᱛᱮᱫ ᱟᱡ ᱜᱮᱭ ᱪᱤᱠᱟᱹᱭᱮᱱᱟ, ᱢᱚᱱᱮᱨᱮᱭ ᱵᱷᱟᱵᱽᱱᱟᱜ ᱠᱟᱱᱟ᱾ ᱢᱤᱫ ᱫᱷᱟᱣ ᱥᱚᱨᱦᱟᱭ ᱞᱮᱠᱟᱱ ᱯᱚᱨᱚᱵᱽ ᱨᱮ ᱢᱟᱨᱮ ᱯᱟᱹᱧᱪᱤ ᱯᱟᱲᱦᱟᱴ ᱟᱨ ᱥᱤᱨᱟᱹ ᱠᱩᱨᱛᱟᱹ ᱦᱚᱨᱚᱜ ᱟᱠᱟᱫ ᱧᱮᱞ ᱠᱟᱛᱮ ᱠᱩᱞᱤ ᱠᱮᱫᱮᱭᱟ, ᱦᱮᱸ, ᱦᱮᱸᱫᱟ ᱥᱚᱱᱟ ᱵᱤᱴᱤ, ᱱᱟᱣᱟᱱᱟᱜ ᱫᱚ ᱵᱟᱹᱱᱩᱜ ᱛᱟᱢᱟ? ᱦᱮᱸᱥᱮ? ᱛᱚ ᱢᱤᱫᱴᱟᱝ ᱥᱚᱨᱦᱟᱭ ᱨᱮ ᱠᱤᱱᱛᱩ ᱡᱟᱦᱟᱸ ᱧᱟᱯᱟᱢ ᱥᱮᱫ ᱢᱮᱛᱟᱭ ᱠᱟᱱᱟᱭ, ᱥᱚᱱᱟ ᱫᱚ ᱯᱟᱹᱧᱪᱤ ᱟᱧᱪᱟᱨ ᱪᱮᱫ ᱫᱟᱜ ᱡᱩᱛ ᱛᱩᱞᱩᱡ ᱮ ᱢᱮᱱ ᱠᱮᱫᱟ᱾ ᱡᱮ ᱵᱟᱹᱱᱩᱜᱼᱟ ᱫᱟᱫᱟ᱾ ᱟᱨ ᱱᱤᱛᱚᱜ ᱯᱟᱞᱴᱚᱱ ᱚᱱᱟ ᱠᱚᱭ ᱫᱤᱥᱟᱹᱭᱮᱫᱟ᱾ ᱦᱩᱫᱤᱥ ᱮᱫᱟᱭ, ᱡᱩᱫᱤ ᱢᱤᱫᱴᱮᱱ ᱱᱟᱪᱟᱨ ᱠᱩᱲᱤᱧ ᱚᱣᱟᱨ ᱞᱮᱠᱷᱟᱱ ᱛᱤᱱ ᱱᱟᱯᱟᱭ ᱩᱯᱠᱟᱨ, ᱦᱮᱸᱥᱮ᱾ ᱢᱮᱱᱠᱷᱟᱱ ᱮᱸᱜᱟ ᱟᱯᱟ ᱟᱨ ᱫᱷᱚᱨᱚᱢ ᱜᱩᱨᱩᱣᱟᱜ ᱠᱟᱛᱷᱟ ᱪᱤᱠᱟᱹᱛᱮᱭ ᱪᱤᱠᱟᱹᱭᱟ, ᱛᱟᱞᱟᱣ ᱠᱮᱭᱟ᱾ ᱦᱮᱸ, ᱡᱟᱦᱟᱸ ᱫᱚ ᱢᱤᱫᱴᱟᱝ ᱡᱟᱦᱟᱸ ᱱᱚᱰᱮ ᱵᱚᱱ ᱧᱮᱞ ᱠᱟᱫᱟ, ᱡᱮᱦᱮᱛᱩ ᱡᱚᱠᱷᱚᱱ ᱯᱨᱟᱭᱢᱟᱨᱤ ᱥᱠᱩᱞ ᱨᱮ ᱢᱤᱫ ᱛᱮᱠᱤᱱ ᱯᱟᱲᱦᱟᱜ ᱠᱟᱱ ᱛᱟᱦᱮᱸ ᱠᱟᱱᱟ, ᱡᱚᱠᱷᱚᱱ ᱚᱸᱰᱮ ᱯᱟᱥ ᱟᱣᱩᱴ ᱠᱟᱛᱮ ᱡᱚᱠᱷᱚᱱ ᱪᱤᱠᱟᱹᱜ ᱠᱟᱱᱟᱭ ᱡᱮ ᱯᱟᱞᱴᱚᱱᱮ ᱩᱰᱩᱠ ᱮᱱᱟ ᱮᱵᱚᱝ ᱡᱟᱦᱟᱸ ᱫᱚ ᱚᱸᱰᱮ ᱢᱤᱥᱚᱱ ᱥᱠᱩᱞ ᱨᱮᱠᱚ ᱵᱷᱚᱨᱛᱤ ᱠᱮᱫᱮᱭᱟ᱾ ᱛᱚ ᱚᱱᱟ ᱞᱮᱠᱟᱛᱮ ᱡᱟᱦᱟᱸ ᱫᱚ ᱢᱤᱥᱚᱱ ᱨᱮ ᱡᱟᱦᱟᱸ ᱞᱮᱠᱟ ᱠᱚ ᱥᱮᱬᱟ ᱠᱟᱣᱫᱮ, ᱱᱚᱰᱮ ᱡᱟᱦᱟᱸ ᱡᱮᱦᱮᱛᱩ ᱞᱟᱹᱭ ᱮᱫᱟ ᱫᱷᱚᱨᱚᱢ ᱜᱩᱨᱩᱣᱟᱜ ᱠᱟᱛᱷᱟ ᱦᱤᱡᱩᱜ ᱠᱟᱱᱟ, ᱪᱤᱠᱟᱹᱛᱮᱭ ᱴᱟᱞᱟᱣᱟ ᱥᱮ ᱮᱲᱟᱣᱟ᱾ ᱛᱚ ᱱᱚᱣᱟ ᱞᱮᱠᱟᱛᱮ ᱡᱟᱦᱟᱸ ᱫᱚ ᱩᱱᱤ ᱚᱱᱠᱟᱱ ᱞᱮᱠᱟᱱᱟᱜ ᱥᱤᱠᱠᱷᱟᱭ ᱧᱟᱢ ᱠᱟᱫᱟ, ᱡᱟᱦᱟᱸ ᱫᱚ ᱢᱮᱱᱫᱚ ᱯᱩᱨᱟᱹᱯᱩᱨᱤ ᱮᱵᱚᱝ ᱟᱠᱚ ᱡᱮᱦᱮᱛᱩ ᱤᱥᱟᱹᱭ ᱫᱷᱚᱨᱚᱢ ᱨᱮᱱ ᱠᱟᱱᱟ ᱠᱚ ᱥᱮ ᱤᱥᱟᱹᱭ ᱫᱷᱚᱨᱚᱢ ᱠᱚ ᱦᱟᱛᱟᱣ ᱟᱠᱟᱫ ᱞᱮᱠᱟᱛᱮ ᱚᱱᱠᱟ ᱠᱚ ᱪᱤᱠᱟᱹᱭᱮᱫ ᱠᱟᱱᱟ, ᱠᱟᱹᱢᱤᱭᱮᱫ ᱠᱟᱱᱟ᱾ ᱮᱵᱚᱝ ᱥᱟᱱᱛᱟᱲ ᱠᱟᱱ ᱨᱮᱦᱚᱸ ᱠᱚ ᱡᱟᱦᱟᱸ ᱫᱚ ᱤᱥᱟᱹᱭ ᱥᱟᱱᱛᱟᱲ ᱡᱟᱦᱟᱸ ᱠᱚ ᱢᱮᱱᱟᱜ ᱟᱠᱟᱫ ᱠᱚᱣᱟ ᱩᱱᱠᱩ, ᱚᱱᱠᱟᱱᱟᱜ ᱠᱟᱹᱦᱱᱤ ᱠᱤᱱᱛᱩ ᱱᱚᱰᱮ ᱡᱟᱦᱟᱸ ᱫᱚ ᱢᱟᱱᱤᱠ ᱪᱟᱸᱫᱽ ᱦᱟᱸᱥᱫᱟ ᱢᱮᱱᱫᱚ ᱠᱟᱨᱟᱢ ᱰᱟᱹᱨ ᱵᱟᱱᱟ ᱧᱩᱛᱩᱢ ᱛᱮ ᱱᱚᱣᱟ ᱠᱟᱹᱦᱱᱤ ᱫᱚᱭ ᱚᱞ ᱟᱠᱟᱫᱟ᱾ ᱥᱮ ᱚᱱᱟ ᱜᱷᱚᱴᱚᱱᱟ ᱜᱮ ᱡᱟᱦᱟᱸ ᱫᱚ ᱦᱚᱭᱛᱳ ᱟᱡ ᱮ ᱧᱮᱞ ᱟᱠᱟᱫ ᱥᱮ ᱚᱱᱠᱟᱱᱟᱜ ᱢᱚᱱᱮᱨᱮ ᱟᱭᱟᱜ ᱩᱭᱦᱟᱹᱨ ᱵᱷᱟᱵᱽᱱᱟ ᱛᱮ ᱚᱞ ᱟᱠᱟᱫ, ᱛᱚ ᱱᱚᱣᱟ ᱦᱩᱭᱩᱜ ᱠᱟᱱᱟ ᱠᱟᱛᱷᱟ ᱠᱟᱱᱟ᱾ ᱛᱚ ᱢᱤᱫᱴᱮᱡ ᱨᱮᱸᱜᱮᱡ ᱵᱟᱹᱦᱩ ᱟᱨᱦᱚᱸ ᱵᱮᱫᱤᱱ ᱪᱤᱠᱟᱹᱛᱮ ᱤᱥᱟᱹᱭ ᱦᱚᱲ ᱚᱲᱟᱜ ᱫᱚᱭ ᱵᱚᱞᱚ ᱵᱟᱞᱟ, ᱦᱮᱸᱥᱮ? ᱱᱚᱰᱮ ᱫᱚ ᱛᱟᱦᱚᱞᱮ ᱫᱚ ᱦᱩᱭᱩᱜ ᱠᱟᱱᱟ ᱡᱮ ᱡᱟᱦᱟᱸ ᱫᱚ ᱤᱥᱟᱹᱭ ᱮᱵᱚᱝ ᱵᱮᱫᱤᱱ ᱫᱷᱚᱨᱚᱢ ᱡᱟᱦᱟᱸ ᱡᱩᱫᱤᱭᱳ ᱢᱮᱱᱟᱜ ᱨᱮᱦᱚᱸ, ᱡᱟᱦᱟᱸ ᱫᱚ ᱠᱤᱱᱛᱩ ᱦᱚᱭᱛᱳ ᱩᱱᱠᱩᱣᱟᱜ ᱡᱟᱦᱟᱸ ᱫᱚ ᱟᱹᱨᱤᱪᱟᱹᱞᱤ ᱨᱮᱱᱟᱜ ᱵᱷᱮᱜᱟᱨ ᱥᱮ ᱵᱷᱮᱯᱮᱜᱮᱫ ᱢᱮᱱᱟᱜ ᱟᱠᱟᱫᱟ, ᱚᱱᱟ ᱞᱮᱠᱟᱛᱮ, ᱦᱮᱸᱥᱮ? ᱛᱚ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱱᱚᱰᱮ ᱵᱮᱫᱤᱱ ᱨᱮᱱᱟᱜ ᱡᱟᱦᱟᱸ ᱫᱚ ᱦᱤᱡᱩᱜ ᱠᱟᱱᱟ, ᱵᱮᱫᱤᱱ ᱟᱨ ᱡᱟᱦᱟᱸ ᱫᱚ ᱠᱤᱱᱛᱩ ᱯᱟᱞᱴᱚᱱ ᱛᱟᱠᱚ ᱪᱤᱠᱟᱹ ᱠᱟᱱᱟ ᱠᱚ ᱡᱮ ᱤᱥᱟᱭ ᱠᱟᱱᱟ ᱠᱚ᱾ ᱟᱨ ᱡᱟᱦᱟᱸ ᱱᱚᱰᱮ ᱵᱚᱱ ᱧᱮᱞᱮᱫ ᱠᱟᱱᱟ ᱡᱟᱦᱟᱸ ᱫᱚ ᱥᱳᱱᱟ ᱛᱟᱠᱚ ᱡᱟᱦᱟᱸ ᱫᱚᱠᱚ ᱩᱱᱠᱩ ᱦᱚᱸ ᱠᱤᱱᱛᱩ ᱪᱤᱠᱟᱹ ᱠᱟᱱᱟ ᱠᱚ ᱡᱮ ᱵᱮᱫᱤᱱ ᱪᱤᱠᱟᱹᱛᱮ ᱤᱥᱟᱭ ᱦᱚᱲ ᱚᱲᱟᱜ ᱫᱚᱭ ᱵᱚᱞᱟ, ᱦᱮᱸᱥᱮ, ᱵᱟ ᱵᱚᱞᱚᱱᱟᱭ᱾ ᱛᱚ ᱱᱚᱝᱠᱟ ᱡᱟᱦᱟᱸᱭ ᱱᱚᱰᱮ ᱠᱤᱱᱛᱩ ᱟᱨᱦᱚᱸ ᱢᱟᱱᱮ ᱡᱟᱦᱟᱸ ᱫᱚ ᱯᱟᱞᱴᱚᱱᱟᱜ ᱢᱚᱱᱮᱨᱮ ᱚᱱᱠᱟᱱᱟᱜ ᱩᱭᱦᱟᱹᱨ ᱵᱷᱟᱵᱽᱱᱟ ᱵᱟᱨ ᱵᱟᱨ ᱜᱮ ᱦᱤᱡᱩᱜ ᱠᱟᱱᱟ᱾ ᱟᱫᱚ ᱟᱡ ᱫᱚᱭ ᱪᱟᱭ ᱠᱟᱱᱟ ᱠᱤᱱᱛᱩ ᱱᱚᱣᱟ ᱡᱟᱦᱟᱸ ᱥᱚᱢᱟᱡᱽ, ᱡᱟᱦᱟᱸ ᱟᱡ ᱥᱚᱢᱟᱡᱽ ᱨᱮ ᱥᱤᱥᱴᱮᱢ ᱥᱮ ᱡᱟᱦᱟᱸ ᱞᱮᱠᱟ ᱛᱚᱞ ᱢᱮᱱᱟᱭ ᱠᱟᱫᱮᱭᱟᱭ, ᱚᱱᱟ ᱠᱟᱛᱷᱟ ᱜᱮ ᱠᱤᱱᱛᱩ ᱟᱡ ᱱᱚᱰᱮ ᱵᱟᱭ ᱪᱷᱟᱰᱟᱣ ᱫᱟᱲᱮᱭᱟᱜ ᱠᱟᱱᱟ, ᱦᱮᱸ ᱥᱮ, ᱚᱱᱟ ᱠᱷᱚᱱᱟᱜ ᱟᱡ ᱵᱟᱭ ᱩᱰᱩᱠ ᱫᱟᱲᱮᱭᱟᱜ ᱞᱮᱠᱟ ᱢᱤᱫᱴᱟᱝ ᱡᱟᱦᱟᱸ ᱫᱚ ᱟᱭᱟᱜ ᱢᱚᱱᱮᱨᱮ ᱧᱮᱞ ᱧᱟᱢᱚᱜ ᱠᱟᱱᱟ᱾ ᱠᱤᱱᱛᱩ ᱯᱚᱨᱚᱵᱚᱨᱛᱤ ᱨᱮ ᱪᱮᱫ ᱵᱩᱡᱷᱟᱹᱜᱼᱟ ᱥᱮ ᱪᱮᱫ ᱢᱮᱱᱟᱜ ᱟᱠᱟᱫᱟ ᱵᱟ ᱪᱮᱫ ᱞᱮᱠᱟ ᱦᱩᱭᱩᱜᱼᱟ, ᱚᱱᱟ ᱫᱚ ᱯᱚᱨᱚᱵᱚᱨᱛᱤ ᱵᱚᱱ ᱧᱮᱞ ᱫᱟᱲᱮᱭᱟᱜᱼᱟ᱾ ᱱᱤᱛᱚᱜ ᱯᱟᱞᱴᱚᱱ ᱫᱚ ᱵᱟᱨᱮᱭ ᱤᱫᱤ ᱫᱟᱨᱮᱭᱟᱱ ᱚᱱᱚᱲ ᱛᱟᱞᱟᱨᱮ ᱢᱮᱱᱟᱭᱟ᱾ ᱦᱮᱸ, ᱛᱮ ᱚᱠᱟᱴᱟᱜ ᱨᱮᱭᱟᱜ ᱡᱤᱛᱟᱹᱣ ᱦᱩᱭᱩᱜᱼᱟ, ᱦᱩᱭ ᱠᱚᱜ, ᱦᱮᱸ, ᱪᱤᱠᱟᱹ ᱛᱮᱵᱚᱱ ᱢᱮᱱ ᱠᱮᱭᱟ? ᱱᱚᱣᱟ ᱢᱟ ᱥᱟᱹᱨᱤ ᱠᱟᱛᱷᱟ ᱠᱟᱱᱟ᱾ ᱛᱚ ᱢᱩᱪᱟᱹᱫ ᱯᱚᱨᱡᱚᱱᱛᱚ ᱠᱟᱹᱦᱱᱤ ᱡᱩᱫᱤ ᱵᱟᱝ ᱯᱟᱲᱦᱟᱣ ᱪᱟᱵᱟᱭᱟ, ᱛᱟᱦᱚᱞᱮ ᱱᱚᱣᱟ ᱨᱮ ᱪᱮᱫ ᱜᱷᱚᱴᱚᱱᱟ ᱜᱷᱚᱴᱟᱜ ᱠᱟᱱᱟ ᱥᱮ ᱚᱠᱟ ᱞᱮᱠᱟ ᱦᱩᱭᱩᱜ ᱠᱟᱱᱟ, ᱱᱚᱣᱟ ᱫᱚ ᱠᱤᱱᱛᱩ ᱵᱟᱝ ᱞᱟᱹᱭ ᱫᱟᱲᱮ ᱠᱮᱭᱟ, ᱦᱮᱸ ᱥᱮ? ᱛᱚ ᱱᱚᱰᱮ ᱛᱟᱨᱯᱚᱨᱮ ᱪᱮᱫ ᱞᱟᱹᱭᱫᱟᱭ ᱡᱮ ᱱᱚᱝᱠᱟ ᱵᱷᱟᱹᱵᱤ ᱨᱮᱭ ᱥᱤᱧ ᱧᱤᱫᱟᱹᱭ ᱯᱟᱨᱚᱢ ᱪᱟᱞᱟᱜ ᱠᱟᱱᱟ᱾ ᱦᱮᱸ, ᱟᱸᱥ ᱨᱮᱭᱟᱜ ᱡᱟᱦᱟᱱ ᱨᱟᱛ ᱜᱮᱛᱚ ᱵᱟᱝ ᱪᱤᱠᱟᱹ ᱛᱟᱞᱟ ᱯᱟᱨᱚᱢᱚᱜ ᱠᱚ ᱵᱩᱡᱷᱟᱹᱣ ᱠᱮᱫᱟ᱾ ᱦᱮᱸ, ᱵᱚᱠᱚᱭᱟ ᱫᱩᱞᱟᱹᱲ ᱡᱷᱟᱨᱱᱟ, ᱡᱟᱦᱟᱸ ᱫᱚ ᱵᱚᱠᱚ ᱵᱚᱭᱦᱟ ᱡᱟᱦᱟᱸ ᱫᱩᱞᱟᱹᱲ ᱞᱮᱠᱟ ᱡᱮ ᱡᱷᱟᱨᱱᱟ ᱫᱚ ᱢᱤᱫᱴᱮᱱ ᱟᱱᱟᱪᱩᱨ ᱴᱷᱮᱱ ᱥᱮᱴᱮᱨ ᱟᱠᱟᱱᱟ᱾ ᱢᱮᱱᱠᱷᱟᱱ ᱫᱟᱜ ᱫᱚ ᱮᱱᱠᱟ ᱨᱤᱞᱟᱹᱢᱟᱞᱟ ᱯᱷᱟᱹᱨᱭᱟᱹ ᱯᱷᱟᱹᱴᱤᱱ ᱜᱮᱭᱟ᱾ ᱵᱩᱜᱤ ᱦᱩᱫᱤᱥᱟᱱ ᱦᱚᱲ ᱠᱚ ᱢᱮᱱ ᱠᱮᱫᱟ ᱡᱮ ᱡᱟᱦᱟᱸ ᱫᱚ ᱚᱱᱠᱟᱱ ᱦᱩᱫᱤᱥᱟᱱ ᱥᱮ ᱩᱭᱦᱟᱹᱨᱟᱱ ᱥᱮ ᱜᱟᱹᱦᱤᱨᱟᱱ ᱵᱷᱟᱹᱵᱤᱭᱟᱱ ᱦᱚᱲ ᱪᱮᱫ ᱠᱚ ᱞᱟᱹᱭᱫᱟ, ᱟᱹᱰᱤ ᱡᱩᱛ ᱠᱚ ᱠᱟ ᱢᱤᱫᱴᱮᱱ ᱨᱮᱸᱜᱮᱡ ᱠᱩᱲᱤ ᱩᱯᱠᱟᱨ ᱦᱩᱭ ᱠᱚᱜᱼᱟ᱾ ᱦᱮᱸ, ᱢᱮᱱᱠᱷᱟᱱ ᱚᱠᱚᱭ ᱵᱟᱰᱟᱭ ᱪᱚᱝ, ᱦᱮᱸ, ᱚᱠᱚᱭ ᱵᱟᱰᱟᱭ ᱪᱚᱝ ᱢᱮᱱᱫᱚ ᱚᱠᱚᱭ ᱚᱠᱟ ᱞᱮᱠᱟ ᱠᱚ ᱩᱭᱦᱟᱹᱨ ᱵᱷᱟᱵᱽᱱᱟᱭᱮᱫ ᱠᱟᱱᱟ, ᱱᱚᱰᱮ ᱡᱟᱦᱟᱸᱭ ᱠᱚᱫᱚ ᱠᱚ ᱢᱮᱱᱮᱫ ᱠᱟᱱᱟ, ᱦᱮᱸ, ᱚᱠᱚᱭ ᱟᱹᱰᱤ ᱡᱩᱛ ᱠᱚᱜᱼᱟ ᱞᱟᱹᱭᱫᱟ, ᱡᱟᱦᱟᱸ ᱫᱚ ᱢᱤᱫᱴᱟᱝ ᱨᱮᱸᱜᱮᱡ ᱱᱟᱪᱟᱨ ᱠᱩᱲᱤ ᱜᱤᱫᱽᱨᱟᱹ ᱩᱯᱠᱟᱨ ᱦᱩᱭ ᱠᱚᱜᱼᱟ, ᱡᱟᱦᱟᱸ ᱫᱚ ᱡᱩᱫᱤ ᱦᱚᱭᱛᱳ ᱱᱚᱝᱠᱟ ᱠᱚ ᱞᱟᱹᱭ ᱵᱟᱲᱟᱭᱮᱫ ᱠᱟᱱᱟ᱾ ᱥᱳᱱᱟ ᱮᱸᱜᱟᱛ ᱟᱯᱟᱛ ᱦᱚᱸᱠᱤᱱ ᱵᱟᱰᱟᱭ ᱠᱮᱫᱟ ᱡᱮ ᱢᱮᱱᱠᱷᱟᱱ ᱠᱩᱥᱤ ᱵᱚᱫᱚᱞ ᱫᱩᱠ ᱫᱚ ᱫᱚᱵᱽᱨᱟ ᱛᱮᱵᱽᱨᱟᱭᱮᱱ ᱛᱟᱹᱠᱤᱱᱟ, ᱦᱮᱸᱥᱮ᱾ ᱡᱟᱦᱟᱸ ᱫᱚ ᱢᱤᱫᱴᱟᱝ ᱟᱹᱠᱤᱱ ᱢᱟ, ᱡᱟᱦᱟᱸ ᱫᱚ ᱡᱮᱦᱮᱛᱩ ᱚᱱᱠᱟᱱᱟᱜ ᱢᱤᱫᱴᱟᱝ ᱠᱟᱛᱷᱟ ᱠᱟᱱᱟ, ᱡᱩᱫᱤ ᱠᱩᱥᱤ ᱠᱤᱱ ᱟᱴᱠᱟᱨ ᱞᱮᱫ ᱨᱮᱦᱚᱸ ᱠᱤᱱᱛᱩ ᱪᱤᱠᱟᱹ ᱚᱠᱟ ᱞᱮᱠᱟᱱᱟ ᱰᱮᱵᱽᱨᱟ ᱛᱮᱵᱽᱨᱟᱭᱮᱱ ᱛᱟᱹᱠᱤᱱᱟ᱾ ᱦᱮᱸ, ᱟᱨ ᱢᱤᱫᱴᱮᱱ ᱫᱤᱱ ᱫᱚ ᱯᱟᱞᱴᱚᱱ ᱮᱸᱜᱟᱛ ᱪᱤᱠᱟᱹᱭᱮᱱᱟᱭ? ᱯᱟᱞᱴᱚᱱ ᱮᱸᱜᱟᱛ ᱟᱯᱟᱛ ᱦᱚᱸᱠᱤᱱ ᱪᱤᱠᱟᱹᱭᱮᱱᱟ? ᱵᱟᱰᱟᱭ ᱠᱮᱫᱟ ᱡᱮ ᱮᱠᱟᱯᱩᱛ ᱦᱚᱯᱚᱱ ᱛᱟᱹᱠᱤᱱ ᱫᱚ ᱵᱮᱫᱤᱱ ᱟᱨ ᱨᱮᱸᱜᱮᱡ ᱠᱩᱲᱤ ᱨᱮᱭ ᱢᱚᱱ ᱪᱤᱠᱟᱹ ᱦᱩᱴᱮᱫᱚᱜ ᱠᱟᱱ ᱛᱟᱭᱟ᱾ ᱥᱮ ᱡᱟᱦᱟᱸ ᱫᱚ ᱠᱤᱱᱛᱩ ᱱᱚᱰᱮ ᱫᱚ ᱟᱭᱳᱼᱵᱟᱵᱟ ᱠᱤᱱ ᱢᱮᱱᱫᱚ ᱯᱟᱞᱴᱚᱱ ᱟᱭᱳᱼᱵᱟᱵᱟ ᱠᱤᱱ ᱵᱩᱡᱷᱟᱹᱣ ᱧᱟᱢ ᱠᱮᱫᱟ, ᱡᱮᱦᱮᱛᱩ ᱡᱟᱦᱟᱸ ᱫᱚ ᱡᱮ ᱩᱱᱤᱭᱟᱜ ᱚᱠᱟᱨᱮ ᱢᱚᱱᱮ ᱞᱟᱜᱟᱣ ᱟᱠᱟᱱ ᱛᱟᱭᱟ ᱥᱮ ᱪᱮᱫᱟᱜ ᱮᱴᱟᱜ ᱴᱷᱮᱱ ᱵᱟᱯᱞᱟ ᱨᱮ ᱠᱤᱱᱛᱩ ᱵᱟᱭ ᱨᱮᱵᱮᱱ ᱠᱟᱱᱟ, ᱦᱮᱸ ᱥᱮ᱾ ᱢᱮᱱᱠᱷᱟᱱ ᱱᱚᱰᱮ ᱡᱟᱦᱟᱸ ᱞᱮ ᱢᱮᱱᱠᱷᱟᱱ, ᱞᱟ ᱵᱟᱹᱵᱩ, ᱦᱮᱸ, ᱯᱟᱲᱦᱟᱜ ᱠᱚᱲᱟ ᱠᱟᱱᱟᱢ, ᱤᱱᱟᱹ ᱢᱚᱛᱚ ᱦᱚᱸ ᱵᱟᱝ, ᱟᱢ ᱫᱚ ᱤᱥᱟᱹᱭ ᱮᱸᱜᱟ ᱟᱯᱟᱨᱮᱱ ᱜᱤᱫᱽᱨᱟᱹ ᱠᱟᱱᱟᱢ, ᱦᱮᱸ᱾ ᱱᱚᱣᱟ ᱱᱟᱢᱩᱱᱟ ᱩᱫᱩᱜ ᱡᱟᱹᱨᱩᱲ ᱛᱟᱢᱟ, ᱦᱮᱸ ᱥᱮ, ᱡᱮ ᱟᱢᱟᱜ ᱢᱤᱫᱴᱟᱝ ᱡᱟᱦᱟᱸ ᱥᱴᱮᱴᱟᱥ, ᱢᱮᱱᱫᱚ ᱡᱟᱦᱟᱸ ᱠᱟᱛᱷᱟ ᱵᱚᱱ ᱵᱟᱰᱟᱭᱟ ᱥᱚᱡᱷᱮᱛᱮ, ᱡᱮ ᱥᱴᱮᱴᱟᱥ ᱨᱮᱱᱟᱜ ᱡᱟᱦᱟᱸ ᱠᱟᱛᱷᱟ ᱦᱮᱸ, ᱟᱠᱚᱣᱟᱜ ᱡᱟᱦᱟᱸ ᱞᱮᱠᱟᱱ ᱚᱲᱟᱜ ᱨᱮᱱᱟᱜ ᱥᱮ ᱟᱠᱚᱣᱟᱜ ᱡᱟᱦᱟᱸ ᱢᱟᱱ ᱥᱚᱱᱢᱟᱱ ᱨᱮᱱᱟᱜ ᱡᱟᱦᱟᱸ ᱥᱴᱮᱴᱟᱥ ᱩᱫᱩᱜ ᱫᱚᱨᱠᱟᱨ ᱠᱟᱱ ᱛᱟᱠᱚᱣᱟ᱾ ᱟᱵᱚ ᱴᱷᱮᱱ ᱫᱚ ᱜᱩᱨᱩ ᱦᱚᱲ ᱠᱚ ᱦᱚᱸᱠᱚ ᱦᱤᱡᱩᱜ ᱠᱟᱱᱟ, ᱦᱮᱸ, ᱩᱱᱠᱩ ᱛᱩᱞᱩᱡ ᱫᱩᱲᱩᱵ ᱯᱟᱱᱛᱮᱜ ᱦᱚᱲ ᱠᱟᱱᱟ ᱵᱚᱱ, ᱦᱮᱸ, ᱤᱥᱥᱚᱨ ᱨᱮᱱ ᱵᱟᱪᱷᱟᱣ ᱦᱚᱲ ᱠᱟᱱᱟ ᱵᱚᱱ, ᱦᱮᱸ ᱥᱮ᱾ ᱥᱟᱹᱨᱤ ᱦᱚᱨ ᱵᱚᱱ ᱛᱟᱲᱟᱢᱮᱫᱟ, ᱮᱠᱮᱱ ᱱᱤᱭᱟᱹ ᱢᱚᱛᱚ ᱠᱟᱱ ᱜᱮᱭᱟ, ᱦᱮᱸ ᱥᱮ᱾ ᱛᱚ ᱱᱚᱰᱮ ᱢᱤᱫᱴᱟᱝ ᱡᱟᱦᱟᱸ ᱫᱚ ᱠᱟᱛᱷᱟ ᱢᱮᱱᱫᱚ ᱟᱨᱦᱚᱸ ᱯᱟᱞᱴᱚᱱ ᱟᱡ ᱟᱭᱳ ᱡᱟᱦᱟᱸ ᱯᱟᱞᱴᱚᱱᱮ ᱢᱮᱛᱟᱭ ᱠᱟᱱᱟ, ᱟᱨᱦᱚᱸ ᱠᱤᱱᱛᱩ ᱚᱱᱠᱟᱱᱟᱜ ᱠᱟᱛᱷᱟ ᱪᱤᱠᱟᱹᱭ ᱠᱟᱱᱟᱭ, ᱞᱟᱹᱭ ᱵᱩᱡᱷᱟᱹᱣᱮ ᱠᱟᱱᱟ, ᱡᱟᱦᱟᱸ ᱫᱚ ᱟᱢᱟᱜ ᱚᱠᱟ ᱞᱮᱠᱟᱱ ᱠᱟᱹᱢᱤ ᱥᱮ ᱚᱠᱟ ᱞᱮᱠᱟᱱ ᱵᱟᱹᱦᱩ ᱥᱮ ᱪᱮᱫ ᱞᱮᱠᱟᱱ ᱠᱚᱨᱟᱣ ᱫᱚᱨᱠᱟᱨ ᱢᱮᱱᱟᱜ ᱟᱠᱟᱫ ᱛᱟᱢᱟ, ᱦᱮᱸ ᱥᱮ᱾ ᱛᱚ ᱤᱥᱚᱨ ᱦᱟᱹᱵᱤᱡ ᱥᱮᱴᱮᱨᱚᱜ ᱦᱚᱲ ᱫᱚ, ᱱᱚᱰᱮ ᱡᱟᱦᱟᱸᱭ ᱞᱟᱹᱭᱮᱫ ᱠᱟᱱᱟ, ᱤᱥᱚᱨ ᱦᱟᱹᱵᱤᱡ ᱥᱮᱴᱮᱨᱚᱜ ᱦᱚᱲ ᱫᱚ, ᱦᱮᱸ, ᱮᱸᱜᱟᱛᱟᱜ ᱫᱚ ᱡᱷᱚᱛᱚ ᱢᱤᱪᱷᱟᱹ ᱜᱮᱭᱟ᱾ ᱦᱮᱸ, ᱠᱟᱹᱴᱤᱡ, ᱡᱟᱦᱟᱸ ᱫᱚ ᱠᱟᱹᱴᱤᱡ ᱠᱷᱚᱱ ᱫᱷᱚᱨᱚᱢ ᱥᱤᱠᱷᱟᱹᱣ ᱢᱟᱱᱟᱣ ᱪᱮᱫ ᱟᱠᱟᱫᱟ, ᱟᱫᱚ ᱪᱤᱠᱟᱹᱛᱮ ᱱᱚᱝᱠᱟᱱ ᱵᱮᱜᱟᱱᱚᱣᱟᱜ ᱫᱚᱢ ᱦᱩᱫᱤᱥ ᱫᱟᱲᱮᱭᱟᱜ ᱠᱟᱱᱟ, ᱦᱮᱸᱥᱮ? ᱢᱤᱫᱴᱮᱱ ᱨᱮᱸᱜᱮᱡ ᱠᱩᱲᱤ ᱩᱯᱠᱟᱹᱨᱮ ᱠᱷᱟᱹᱛᱤᱨ ᱛᱮ ᱡᱟᱭᱡᱩᱜᱽ ᱡᱤᱭᱚᱱᱮᱢ ᱟᱫᱟ, ᱦᱮᱸᱥᱮ? ᱡᱟᱦᱟᱸ ᱫᱚ ᱢᱤᱫᱴᱟᱝ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱞᱮᱠᱟᱱᱟᱜ ᱠᱟᱛᱷᱟ ᱱᱚᱰᱮ ᱯᱟᱞᱴᱚᱱ ᱟᱡ ᱟᱭᱳᱭ ᱩᱭᱦᱟᱹᱨ ᱵᱷᱟᱵᱽᱱᱟᱭᱮᱫ ᱠᱟᱱᱟ ᱡᱮ ᱱᱚᱣᱟ ᱫᱚ ᱦᱚᱭᱛᱳ ᱡᱩᱫᱤ ᱟᱵᱚ ᱵᱚᱱ ᱵᱤᱪᱟᱹᱨᱟ, ᱴᱷᱤᱠ ᱫᱚ ᱢᱤᱫᱴᱟᱝ ᱡᱟᱦᱟᱸ ᱫᱚ ᱢᱤᱫᱴᱟᱝ ᱵᱤᱵᱷᱤᱱᱱᱚ ᱢᱚᱛ ᱥᱚᱫᱚᱨᱚᱜ ᱠᱟᱱᱟ, ᱦᱮᱸ ᱥᱮ᱾ ᱡᱮ ᱤᱥᱟᱹᱭ ᱫᱷᱚᱨᱚᱢ ᱦᱚᱲ ᱡᱟᱦᱟᱸ ᱟᱡ ᱟᱭᱳᱣᱟᱜ ᱡᱟᱦᱟᱸ ᱞᱮᱠᱟᱱ ᱩᱭᱦᱟᱹᱨ ᱵᱷᱟᱵᱽᱱᱟ ᱠᱟᱱ ᱛᱟᱭᱟ, ᱡᱮ ᱡᱩᱫᱤ ᱟᱠᱚ ᱡᱩᱫᱤ ᱤᱥᱥᱚᱨᱟᱜ ᱪᱮᱫ ᱠᱟᱹᱢᱤ ᱠᱟᱱᱟ ᱥᱮ ᱤᱥᱥᱚᱨ ᱥᱟᱶᱛᱮ ᱫᱩᱲᱩᱵ ᱥᱮᱴᱮᱨᱚᱜ ᱦᱚᱲ ᱠᱟᱱᱟ ᱠᱚ, ᱛᱟᱦᱚᱞᱮ ᱡᱟᱦᱟᱸ ᱫᱚ ᱱᱩᱭ ᱢᱤᱫᱴᱟᱝ ᱦᱚᱲ ᱩᱯᱚᱠᱟᱨ ᱫᱚ ᱠᱤᱱᱛᱩ ᱡᱟᱦᱟᱸ ᱫᱚ ᱡᱟᱦᱟᱸ ᱞᱮᱠᱟ ᱯᱟᱞᱴᱚᱱᱮ ᱩᱭᱦᱟᱹᱨ ᱵᱷᱟᱵᱽᱱᱟᱭᱮᱫ ᱠᱟᱱᱟ, ᱦᱮᱸ ᱥᱮ᱾ ᱟᱢ ᱡᱟᱦᱟᱸ ᱞᱮᱠᱟᱱ ᱥᱮ ᱵᱚᱸᱜᱟ ᱵᱟᱨᱟᱵᱟᱨᱤ ᱦᱚᱲ ᱜᱮᱢ ᱦᱩᱭᱮᱱ, ᱡᱩᱫᱤ ᱢᱤᱫᱴᱟᱝ ᱦᱚᱲ ᱡᱩᱫᱤ ᱟᱢ ᱵᱟᱢ ᱵᱟᱧᱪᱟᱣ ᱫᱟᱲᱮᱭᱟᱭᱟ ᱫᱩᱠ ᱵᱤᱯᱚᱫ ᱨᱮ ᱢᱩᱫᱽᱨᱮ, ᱦᱮᱸ ᱥᱮ, ᱛᱟᱦᱚᱞᱮ ᱱᱚᱝᱠᱟᱱᱟᱜ ᱠᱟᱛᱷᱟ ᱠᱟᱱᱟ ᱡᱮ ᱡᱟᱦᱟᱸ ᱫᱚ ᱢᱤᱫᱴᱟᱝ ᱵᱤᱛᱚᱨᱠᱚ ᱞᱮᱠᱟᱱᱟᱜ ᱠᱟᱛᱷᱟ, ᱠᱤᱱᱛᱩ ᱡᱟᱦᱟᱸ ᱫᱚ ᱢᱤᱫᱴᱟᱝ ᱫᱷᱚᱨᱢᱚ ᱠᱮᱱᱫᱨᱤᱠ ᱢᱤᱫᱴᱟᱝ ᱢᱟᱱᱚᱥᱤᱠᱚᱛᱟ ᱟᱛᱮᱫ, ᱡᱟᱦᱟᱸ ᱫᱚ, ᱦᱮᱸ, ᱫᱷᱚᱨᱚᱢ ᱤᱫᱤ ᱠᱟᱛᱮᱫ ᱡᱟᱦᱟᱸᱭ ᱫᱚ ᱚᱱᱫᱷᱚ ᱵᱷᱚᱠᱛᱤ ᱥᱮ ᱱᱚᱝᱠᱟ ᱢᱤᱫᱴᱟᱝ ᱦᱚᱲ ᱠᱟᱱᱟᱭ ᱡᱟᱦᱟᱸ ᱫᱚ, ᱮᱵᱚᱝ ᱚᱱᱟ ᱪᱮᱛᱟᱱ ᱡᱟᱦᱟᱸ ᱟᱭᱟᱜ ᱯᱟᱹᱛᱭᱟᱹᱣ ᱥᱮ ᱜᱟᱹᱦᱤᱨ ᱢᱮᱱᱟᱜ ᱟᱠᱟᱫ ᱛᱟᱭᱟ, ᱛᱚ ᱚᱱᱟ ᱞᱮᱠᱟᱛᱮ ᱡᱟᱦᱟᱸ ᱫᱚ ᱚᱱᱟ ᱫᱷᱚᱨᱢᱚ ᱪᱤᱠᱟᱹ ᱞᱮᱠᱟ ᱛᱮᱜᱮ ᱠᱤᱱᱛᱩ ᱱᱚᱰᱮ ᱩᱱᱤ ᱫᱚᱭ ᱪᱟᱞᱟᱜ ᱥᱮ ᱚᱱᱟ ᱞᱮᱠᱟᱛᱮ ᱟᱡ ᱜᱤᱫᱽᱨᱟᱹ ᱦᱚᱸ ᱠᱤᱱᱛᱩ ᱡᱟᱦᱟᱸ ᱫᱚ ᱯᱟᱞᱴᱚᱱ ᱚᱱᱠᱟᱭ ᱢᱮᱛᱟᱭ ᱠᱟᱱᱟ, ᱦᱮᱸ ᱥᱮ᱾ ᱛᱟᱨᱯᱚᱨᱮ ᱞᱟᱹᱭᱫᱟᱭ ᱯᱟᱞᱴᱚᱱ ᱞᱟᱹᱜᱤᱫ ᱱᱚᱣᱟ ᱠᱚ ᱱᱟᱣᱟ ᱟᱨ ᱦᱟᱦᱟᱲᱟᱜ ᱠᱟᱛᱷᱟ, ᱢᱟᱱᱮ ᱦᱟᱦᱟᱲᱟᱜ ᱠᱟᱛᱷᱟ ᱫᱚ ᱵᱟᱝ ᱠᱟᱱᱟ᱾ ᱦᱮᱸ, ᱮᱱᱦᱚᱸ ᱮᱸᱜᱟᱛ ᱟᱯᱟᱛ ᱠᱟᱱᱟ ᱠᱤᱱ, ᱦᱮᱸ, ᱥᱟᱱᱟᱢ ᱨᱮ ᱱᱚᱣᱟ ᱠᱚ ᱨᱮᱭᱟᱜ ᱡᱚᱵᱟᱵ ᱚᱦᱚᱭ ᱮᱢ ᱫᱟᱲᱮ ᱞᱮᱠᱤᱱᱟ᱾ ᱟᱨᱦᱚᱸ ᱱᱚᱣᱟ ᱦᱚᱸ ᱵᱟᱰᱟᱭ ᱜᱮᱭᱟ ᱡᱮ ᱩᱱᱠᱤᱱᱟᱜ ᱦᱩᱫᱤᱥ ᱯᱷᱮᱨᱟᱣ ᱚᱪᱚ ᱦᱚᱸ ᱢᱩᱥᱠᱤᱞ ᱜᱮᱭᱟ᱾ ᱡᱟᱦᱟᱸ ᱫᱚ ᱠᱤᱱᱛᱩ ᱩᱱᱠᱤᱱ ᱚᱠᱟ ᱞᱮᱠᱟ ᱠᱤᱱ ᱩᱭᱦᱟᱹᱨ ᱵᱷᱟᱵᱽᱱᱟᱭᱮᱫ ᱠᱟᱱᱟ, ᱟᱹᱠᱤᱱᱟᱜ ᱦᱩᱫᱤᱥ ᱢᱮᱱᱫᱚ ᱩᱭᱦᱟᱹᱨ ᱵᱷᱟᱵᱽᱱᱟ ᱚᱠᱟ ᱞᱮᱠᱟᱱ ᱛᱟᱹᱠᱤᱱ ᱠᱟᱱᱟ, ᱡᱮ ᱫᱷᱚᱨᱢᱚ ᱤᱫᱤ ᱠᱟᱛᱮ, ᱡᱟᱦᱟᱸ ᱫᱚ ᱤᱥᱟᱹᱭ ᱫᱷᱚᱨᱚᱢ ᱤᱫᱤ ᱠᱟᱛᱮ ᱥᱮ ᱮᱴᱟᱜ ᱫᱷᱚᱨᱚᱢ ᱨᱮᱱ ᱦᱚᱲ ᱠᱚ ᱢᱟᱱᱮ ᱵᱟᱹᱲᱤᱡ ᱢᱮᱫ ᱛᱮ ᱧᱮᱞ ᱥᱮ ᱵᱟᱝ ᱠᱩᱥᱤᱭᱟᱠᱚ ᱞᱮᱠᱟᱱᱟᱜ ᱠᱟᱛᱷᱟ ᱡᱟᱦᱟᱸ ᱫᱚ ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱯᱟᱞᱴᱚᱱ ᱟᱡ ᱟᱭᱳᱣᱟᱜ ᱠᱟᱛᱷᱟ ᱛᱟᱞᱟᱛᱮ ᱱᱚᱰᱮ ᱥᱚᱫᱚᱨᱚᱜ ᱠᱟᱱᱟ, ᱦᱮᱸ ᱥᱮ᱾ ᱠᱤᱱᱛᱩ ᱡᱟᱦᱟᱸ ᱫᱚ ᱱᱚᱰᱮ ᱟᱨᱚ ᱯᱟᱞᱴᱚᱱᱟᱜ ᱢᱚᱱᱮᱨᱮ ᱪᱤᱠᱟᱹ ᱞᱮᱫᱟᱭ ᱡᱮ ᱟᱭᱳᱼᱵᱟᱵᱟ ᱛᱟᱹᱠᱤᱱᱟᱜ ᱡᱟᱦᱟᱸ ᱢᱟᱱᱮ ᱩᱭᱦᱟᱹᱨ ᱵᱷᱟᱵᱽᱱᱟ, ᱚᱱᱟ ᱯᱟᱞᱴᱟᱣ ᱦᱚᱸ ᱟᱹᱰᱤ ᱢᱩᱥᱠᱤᱞ ᱜᱮᱭᱟ᱾ ᱮᱠᱮᱱ ᱟᱡ ᱢᱚᱛᱚ ᱨᱮᱜᱮᱭ ᱦᱩᱫᱤᱥ ᱵᱟᱲᱟᱭᱮᱫ ᱠᱟᱱᱟ᱾ ᱦᱮᱸ, ᱫᱷᱚᱨᱚᱢ ᱫᱚ ᱫᱷᱚᱨᱚᱢ ᱠᱟᱱᱟ ᱟᱨ ᱥᱚᱢᱟᱡᱽ ᱫᱚ ᱥᱚᱢᱟᱡᱽ ᱜᱮ᱾ ᱦᱮᱸ, ᱱᱩᱠᱩ ᱡᱟᱞᱟᱯᱩᱨᱤ ᱦᱟᱥᱟ ᱨᱮᱱ ᱪᱤᱠᱟᱹ ᱫᱷᱚᱨᱚᱢ ᱜᱩᱨᱩ ᱫᱚ ᱫᱤᱠᱷᱤᱛ ᱛᱮ ᱦᱚᱲ ᱥᱚᱢᱟᱡᱽ ᱨᱮ, ᱦᱮᱸ, ᱵᱷᱤᱱᱟᱹ ᱵᱷᱤᱱᱤ ᱟᱹᱜᱩᱭ ᱞᱟᱹᱜᱤᱫ ᱫᱷᱚᱨᱚᱢ ᱟᱨ ᱥᱚᱢᱟᱡᱽ ᱟᱭᱢᱟ ᱴᱷᱮᱱ ᱠᱚ ᱡᱚᱲᱟᱣ ᱠᱮᱫᱟ, ᱦᱮᱸ ᱥᱮ᱾ ᱡᱟᱦᱟᱸ ᱫᱚ ᱱᱚᱣᱟ ᱫᱚ ᱠᱤᱱᱛᱩ ᱡᱟᱦᱟᱸ ᱫᱚ ᱡᱟᱦᱟᱸ ᱞᱮᱠᱟᱱ ᱩᱭᱦᱟᱹᱨ ᱵᱷᱟᱵᱽᱱᱟ, ᱡᱟᱦᱟᱸ ᱫᱚ ᱱᱚᱰᱮ ᱫᱷᱚᱨᱚᱢ ᱤᱫᱤ ᱠᱟᱛᱮ ᱡᱟᱦᱟᱸ ᱞᱮᱠᱟ ᱱᱤᱛ ᱦᱚᱸ ᱢᱤᱫᱴᱟᱝ ᱡᱟᱦᱟᱸ ᱫᱚ ᱮᱯᱮᱨ ᱦᱮᱸᱰᱮᱡ ᱪᱟᱞᱟᱜ ᱠᱟᱱᱟ᱾ ᱛᱚ ᱟᱨ ᱱᱚᱝᱠᱟ ᱫᱷᱚᱨᱚᱢ ᱤᱫᱤ ᱠᱟᱛᱮ ᱡᱟᱦᱟᱸ ᱫᱚ ᱢᱤᱫᱴᱟᱝ ᱢᱟᱹᱱᱢᱤ ᱠᱚ ᱢᱩᱫᱽᱨᱮ ᱥᱮ ᱢᱟᱹᱱᱢᱤ ᱡᱟᱹᱛᱤ ᱢᱩᱫᱽᱨᱮ ᱡᱟᱦᱟᱸ ᱫᱚ ᱢᱤᱫᱴᱟᱝ ᱵᱤᱵᱷᱮᱫ ᱥᱮ ᱵᱳᱭᱥᱚᱢᱢᱚ ᱡᱟᱦᱟᱸ ᱫᱚ ᱛᱮᱭᱟᱨᱚᱜ ᱠᱟᱱᱟ᱾ ᱱᱚᱣᱟ ᱫᱚ ᱡᱟᱦᱟᱸ ᱫᱚ ᱱᱚᱰᱮ ᱠᱟᱹᱦᱱᱤᱠᱟᱨ ᱡᱟᱦᱟᱸ ᱫᱚ ᱢᱟᱱᱤᱠ ᱪᱟᱸᱫᱽ ᱦᱟᱸᱥᱫᱟ ᱜᱚᱢᱠᱮ ᱡᱟᱦᱟᱸᱭ ᱚᱞᱮᱫ ᱠᱟᱱᱟ᱾ ᱛᱚ ᱱᱚᱣᱟ ᱠᱚ ᱡᱟᱦᱟᱸ ᱫᱚ ᱱᱚᱣᱟ ᱠᱟᱹᱦᱱᱤ ᱛᱮᱫᱚ ᱱᱚᱝᱠᱟᱱᱟᱜ ᱪᱤᱛᱟᱹᱨ ᱥᱟᱵ ᱨᱟᱠᱟᱵ ᱟᱠᱟᱫᱟ, ᱡᱟᱦᱟᱸ ᱫᱚ ᱢᱤᱫᱴᱟᱝ ᱯᱚᱨ ᱯᱚᱨ ᱥᱴᱮᱯ ᱵᱚᱱ ᱧᱮᱞ ᱤᱫᱤᱭᱮᱫᱟ᱾ ᱟᱫᱚ ᱢᱤᱫᱴᱟᱝ ᱨᱮᱸᱜᱮᱡ ᱠᱤᱥᱟᱹᱬ ᱨᱮᱱᱟᱜ ᱵᱤᱵᱷᱮᱫ ᱨᱮᱱᱟᱜ ᱠᱟᱛᱷᱟ, ᱛᱟᱨᱯᱚᱨᱮ ᱱᱤᱛᱚᱜ ᱦᱤᱡᱩᱜ ᱠᱟᱱᱟ ᱡᱮ ᱫᱷᱚᱨᱚᱢ ᱤᱫᱤ ᱠᱟᱛᱮᱫ, ᱦᱮᱸ, ᱮᱵᱚᱝ ᱡᱟᱦᱟᱸ ᱫᱚ ᱟᱵᱚ ᱥᱚᱢᱟᱡᱽ ᱨᱮᱱᱟᱜ ᱡᱟᱦᱟᱸ ᱢᱤᱫᱴᱟᱝ ᱢᱟᱨᱟᱝ ᱟᱡᱟᱨ ᱞᱮᱠᱟᱛᱮ ᱢᱮᱱᱟᱜ ᱟᱠᱟᱫᱟ᱾ ᱮᱵᱚᱝ ᱦᱚᱲ ᱪᱮᱫᱠᱟ ᱡᱮ ᱢᱤᱫᱴᱟᱝ ᱦᱤᱸᱥᱟᱹᱞᱤᱭᱟᱹ ᱢᱚᱱᱮ ᱟᱛᱮ ᱡᱟᱦᱟᱸ ᱫᱚ ᱢᱟᱹᱱᱢᱤ ᱱᱤᱛᱚᱜ ᱥᱟᱨᱛᱷᱚᱯᱚᱨ ᱥᱮ ᱥᱟᱨᱛᱷᱚ ᱠᱮᱱᱫᱨᱤᱠ ᱱᱤᱛᱚᱜ ᱫᱚ ᱪᱤᱠᱟᱹ ᱢᱟᱹᱱᱢᱤ ᱠᱚ ᱪᱤᱠᱟᱹᱜ ᱠᱟᱱᱟ, ᱵᱟᱧᱪᱟᱜ ᱠᱟᱱᱟ ᱥᱮᱠᱚ ᱚᱱᱠᱟ ᱞᱮᱠᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫ ᱠᱟᱱᱟ᱾ ᱱᱚᱝᱠᱟᱱᱟᱜ ᱩᱭᱦᱟᱹᱨ ᱵᱷᱟᱵᱽᱱᱟ ᱠᱟᱛᱮ ᱱᱚᱣᱟ ᱡᱟᱦᱟᱸ ᱠᱟᱹᱦᱱᱤ ᱮᱵᱚᱝ ᱱᱚᱣᱟ ᱠᱟᱹᱦᱱᱤ ᱨᱮᱱ ᱡᱟᱦᱟᱸ ᱪᱩᱨᱤᱛ ᱞᱮᱠᱟᱛᱮ ᱯᱟᱞᱴᱚᱱ ᱮᱵᱚᱝ ᱥᱳᱱᱟ ᱵᱤᱴᱤ ᱪᱤᱠᱟᱹ ᱩᱫᱩᱜ ᱥᱚᱫᱚᱨ ᱠᱟᱫ ᱠᱤᱱᱟ, ᱚᱱᱟ ᱞᱮᱠᱟᱛᱮ ᱱᱚᱣᱟ ᱠᱟᱹᱦᱱᱤ ᱦᱚᱸ ᱠᱤᱱᱛᱩ ᱚᱱᱠᱟᱱ ᱫᱷᱟᱨᱟ ᱨᱮᱱᱟᱜ ᱠᱟᱹᱦᱱᱤ ᱠᱟᱱᱟ, ᱡᱟᱦᱟᱸ ᱫᱚ ᱱᱚᱰᱮ ᱧᱮᱞ ᱧᱟᱢᱚᱜ ᱠᱟᱱᱟ, ᱡᱟᱦᱟᱸ ᱫᱚ ᱥᱚᱢᱟᱡᱽ ᱨᱮᱱᱟᱜ ᱪᱤᱛᱟᱹᱨ ᱜᱮ ᱠᱤᱱᱛᱩ ᱥᱟᱵ ᱨᱟᱠᱟᱵᱮᱫ ᱠᱟᱱᱟᱭ᱾ ᱟᱨ ᱡᱟᱦᱟᱸ ᱫᱚ ᱢᱤᱫᱴᱟᱝ ᱧᱮᱞᱚᱜ ᱠᱟᱱᱟ ᱡᱮ ᱥᱟᱱᱛᱟᱲ ᱠᱚ ᱡᱟᱦᱟᱸ ᱫᱚ ᱢᱤᱫᱴᱟᱝ ᱵᱮᱫᱷᱚᱨᱚᱢ, ᱮᱴᱟᱜ ᱫᱷᱚᱨᱚᱢ ᱨᱮᱠᱚ ᱫᱷᱚᱨᱢᱟᱱᱛᱚᱨᱤ ᱠᱟᱱᱟ, ᱦᱮᱸ, ᱟᱨ ᱟᱠᱚᱣᱟᱜ ᱡᱟᱦᱟᱸ ᱞᱮᱠᱟ ᱟᱪᱟᱨ ᱵᱮᱵᱚᱦᱟᱨ, ᱚᱱᱟ ᱠᱚᱨᱮᱱᱟᱜ ᱡᱟᱦᱟᱸ ᱢᱤᱫᱴᱟᱝ ᱚᱨᱥᱚᱝ, ᱵᱟᱹᱲᱤᱡ ᱚᱨᱥᱚᱝ ᱠᱤᱱᱛᱩ ᱱᱚᱣᱟ ᱠᱟᱹᱦᱱᱤ ᱛᱟᱞᱟᱛᱮ ᱠᱤᱱᱛᱩ ᱥᱟᱵ ᱨᱟᱠᱟᱵ ᱟᱠᱟᱫᱟ ᱥᱮ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱦᱮᱸ ᱥᱮ᱾ ᱛᱚ ᱞᱟᱹᱭᱫᱟᱭ ᱟᱭᱢᱟ ᱡᱟᱭᱜᱟ ᱨᱮ ᱥᱚᱢᱟᱡᱽ ᱨᱮᱭᱟᱜ ᱟᱹᱨᱤᱪᱟᱹᱞᱤ, ᱫᱷᱚᱨᱚᱢ ᱛᱩᱞᱩᱡ ᱠᱚ ᱪᱤᱠᱟᱹ ᱢᱤᱫ ᱠᱮᱫᱟ᱾ ᱵᱟᱯᱞᱟ ᱫᱚ ᱥᱚᱢᱟᱡᱽ ᱨᱮᱭᱟᱜ ᱠᱟᱱᱟ, ᱫᱷᱚᱨᱚᱢ ᱨᱮᱭᱟᱜ ᱫᱚ ᱵᱟᱝ, ᱦᱮᱸ ᱥᱮ᱾ ᱱᱚᱣᱟ ᱢᱤᱫᱴᱟᱝ ᱡᱟᱦᱟᱸ ᱠᱟᱛᱷᱟ ᱟᱨᱦᱚᱸ ᱱᱚᱰᱮ ᱞᱟᱹᱭᱮᱫ ᱠᱟᱱᱟᱭ ᱡᱮ ᱵᱟᱯᱞᱟ ᱫᱚ ᱠᱤᱱᱛᱩ ᱫᱷᱚᱨᱚᱢ ᱨᱮᱭᱟᱜ ᱠᱟᱛᱷᱟ ᱫᱚ ᱵᱟᱝ ᱠᱟᱱᱟ, ᱚᱱᱟ ᱫᱚ ᱥᱚᱢᱟᱡᱽ ᱨᱮᱱᱟᱜ ᱠᱟᱹᱢᱤ ᱠᱟᱱᱟ᱾ ᱮᱵᱚᱝ ᱥᱚᱢᱟᱡᱽ ᱨᱮ ᱚᱠᱟ ᱞᱮᱠᱟ ᱠᱟᱹᱢᱤ ᱦᱩᱭᱩᱜᱼᱟ, ᱛᱚ ᱱᱚᱰᱮ ᱢᱤᱫᱴᱟᱝ ᱡᱟᱦᱟᱸ ᱫᱚ ᱟᱡ ᱮ ᱞᱟᱹᱭᱮᱫ ᱠᱟᱱᱟ, ᱦᱮᱸ᱾ ᱡᱟᱦᱟᱸ ᱫᱚ ᱢᱤᱫᱴᱟᱝ ᱞᱟᱹᱭᱫᱟᱭ, ᱚᱱᱟᱛᱮ ᱥᱚᱢᱟᱡᱽ ᱨᱮᱭᱟᱜ ᱟᱹᱨᱤᱪᱟᱹᱞᱤ ᱞᱮᱠᱟ ᱛᱮᱜᱮ ᱦᱩᱭᱩᱜ ᱡᱟᱹᱨᱩᱲᱟ, ᱦᱮᱸ᱾ ᱢᱟᱹᱱ ᱢᱩᱱᱰᱟᱹ ᱛᱮᱫ ᱵᱟᱯᱞᱟᱜ ᱫᱚ ᱯᱚᱪᱷᱤᱢ ᱨᱮᱭᱟᱜ ᱫᱷᱟᱨᱟᱛᱮ ᱠᱟᱱᱟ᱾ ᱦᱮᱸ, ᱟᱵᱚᱣᱟᱜ ᱫᱚ ᱦᱩᱭᱩᱜ ᱡᱟᱹᱨᱩᱲᱟ ᱥᱤᱸᱫᱩᱨ ᱛᱮ᱾ ᱛᱚ ᱦᱟᱯᱲᱟᱢ ᱠᱚᱣᱟᱜ ᱴᱟᱨᱦᱟᱣ ᱟᱠᱟᱫ, ᱢᱮᱱᱫᱚ ᱟᱹᱨᱤᱪᱟᱹᱞᱤ ᱞᱮᱠᱟᱜᱮ ᱟᱠᱚ ᱡᱟᱹᱛᱟᱜ ᱵᱟᱯᱞᱟ ᱨᱮᱫᱚ, ᱵᱟᱯᱞᱟ ᱨᱮ ᱰᱚᱞ ᱟᱨ ᱫᱷᱚᱨᱚᱢ ᱢᱟ ᱟᱠᱚ ᱛᱮᱜᱮ ᱠᱚ ᱪᱤᱠᱟᱹ, ᱪᱚᱞ ᱵᱟᱝᱠᱷᱟᱱ ᱟᱫᱚ ᱪᱮᱫᱟᱜ? ᱦᱮᱸ, ᱟᱞᱮ ᱫᱚ ᱱᱚᱝᱠᱟᱱ ᱫᱚ ᱞᱮᱞᱦᱟ ᱠᱚ ᱵᱮᱱᱟᱣ ᱟᱠᱟᱫ ᱞᱮᱭᱟ᱾ ᱦᱮᱸ, ᱪᱮᱫᱟᱜ ᱠᱚ ᱮᱨᱟ ᱟᱠᱟᱫ ᱞᱮᱭᱟ ᱡᱮ ᱡᱷᱚᱛᱚ ᱡᱟᱣ ᱜᱮᱠᱚ ᱞᱟᱹᱭ ᱟᱠᱚᱣᱟᱜ ᱞᱟᱹᱭ ᱮᱴᱟᱜ ᱫᱚᱞ ᱨᱮᱭᱟᱜ ᱜᱤᱨᱡᱟᱹ ᱨᱮ ᱵᱚᱞᱚᱜ ᱫᱚ ᱢᱟᱨᱟᱝ ᱠᱟᱹᱭ ᱠᱟᱱᱟ᱾ ᱦᱮᱸ, ᱮᱴᱟᱜ ᱫᱷᱚᱨᱚᱢ ᱨᱮᱭᱟᱜ ᱯᱩᱛᱷᱤ ᱠᱚ ᱯᱟᱲᱦᱟᱣ ᱫᱚ ᱫᱷᱚᱨᱚᱢ ᱵᱤᱨᱩᱫᱷ ᱠᱟᱱᱟ᱾ ᱦᱮᱸ, ᱥᱤᱸᱫᱩᱨ ᱫᱚ ᱵᱚᱸᱜᱟ ᱨᱮᱭᱟᱜ ᱠᱟᱱᱟ᱾ ᱦᱮᱸ, ᱵᱮᱫᱤᱱ ᱠᱚ ᱛᱩᱞᱩᱡ ᱟᱞᱚᱯᱮ ᱪᱤᱠᱟᱹᱜᱼᱟ, ᱜᱟᱛᱮᱜᱼᱟ᱾ ᱦᱮᱸ, ᱚᱱᱠᱟ ᱯᱚᱨᱚᱵᱽ ᱯᱚᱨᱵᱟᱥ ᱟᱨ ᱵᱟᱯᱞᱟ ᱵᱤᱦᱟᱹ ᱨᱮ ᱟᱞᱚᱯᱮ ᱥᱮᱞᱮᱫᱚᱜᱼᱟ᱾ ᱛᱟᱦᱚᱞᱮ ᱱᱚᱜᱼᱚᱭ ᱡᱮ ᱢᱤᱫᱴᱟᱝ ᱡᱟᱦᱟᱸ ᱱᱚᱰᱮ ᱯᱟᱞᱴᱚᱱ ᱮ ᱞᱟᱹᱭᱮᱫ ᱠᱟᱱᱟ ᱡᱮ ᱱᱚᱣᱟ ᱫᱚ ᱢᱤᱫᱴᱟᱝ ᱥᱟᱹᱨᱤ ᱠᱟᱱᱟ, ᱡᱟᱦᱟᱸ ᱫᱚ ᱢᱤᱫᱴᱟᱝ ᱫᱷᱚᱨᱚᱢ ᱤᱫᱤ ᱠᱟᱛᱮ ᱫᱷᱚᱨᱚᱢ ᱫᱷᱚᱨᱚᱢ ᱢᱩᱫᱽ ᱨᱮᱦᱚᱸ ᱡᱟᱦᱟᱸ ᱫᱚ ᱢᱟᱹᱱᱢᱤ ᱵᱤᱨᱩᱫᱽ ᱨᱮᱜᱮ ᱡᱟᱦᱟᱸ ᱫᱚ ᱢᱤᱫᱴᱟᱝ ᱪᱤᱠᱟᱹᱜ ᱠᱟᱱᱟ ᱡᱮ ᱟᱵᱚ ᱵᱚᱱ ᱪᱤᱠᱟᱹᱜ ᱠᱟᱱᱟ, ᱵᱷᱮᱜᱟᱨᱚᱜ ᱠᱟᱱᱟ, ᱟᱨ ᱚᱱᱟ ᱞᱮᱠᱟ ᱛᱮᱜᱮ ᱢᱤᱫᱴᱟᱝ ᱦᱤᱸᱥᱟᱹ ᱥᱩᱭᱟᱹ ᱡᱟᱹᱨᱤ ᱪᱤᱠᱟᱹᱜ ᱠᱟᱱᱟ, ᱥᱤᱥᱴᱮᱢ ᱠᱤᱱᱛᱩ ᱥᱤᱨᱡᱟᱹᱜ ᱠᱟᱱᱟ ᱥᱮ ᱵᱮᱱᱟᱜ ᱠᱟᱱᱟ᱾ ᱛᱚ ᱚᱱᱟ ᱞᱮᱠᱟ ᱛᱮᱜᱮ ᱟᱵᱚ ᱢᱟᱹᱱᱢᱤ ᱢᱟᱹᱱᱢᱤ ᱨᱮᱜᱮ ᱢᱩᱫᱽ ᱨᱮᱜᱮ ᱡᱟᱦᱟᱸ ᱫᱚ ᱠᱟᱹᱭᱡᱟᱹ ᱠᱷᱟᱹᱯᱟᱹᱨᱤ ᱥᱮ ᱢᱟᱯᱟᱡ ᱜᱚᱯᱚᱡ ᱫᱚ ᱠᱤᱱᱛᱩ ᱫᱤᱱ ᱫᱤᱱ ᱛᱮ ᱪᱤᱠᱟᱹ ᱚᱱᱠᱟ ᱵᱟᱹᱲᱛᱤ ᱪᱟᱞᱟᱜ ᱠᱟᱱᱟ᱾ ᱡᱟᱦᱟᱸ ᱫᱚ ᱢᱤᱫᱴᱟᱝ ᱱᱚᱣᱟ ᱠᱟᱹᱦᱱᱤ ᱛᱟᱞᱟᱛᱮ ᱡᱟᱦᱟᱸ ᱫᱚ ᱠᱟᱹᱦᱱᱤᱠᱟᱨ ᱞᱟᱹᱭ ᱥᱟᱱᱟᱭᱮ ᱠᱟᱱᱟ, ᱡᱟᱦᱟᱸ ᱫᱚ ᱱᱚᱰᱮ ᱚᱱᱟ ᱠᱚ ᱠᱟᱛᱷᱟ ᱜᱮ ᱡᱟᱦᱟᱸ ᱫᱚ ᱯᱟᱞᱴᱚᱱᱟᱜ ᱠᱟᱛᱷᱟ ᱞᱮᱠᱟᱛᱮ ᱱᱚᱰᱮ ᱵᱚᱱ ᱵᱟᱰᱟᱭ ᱫᱟᱲᱮᱭᱟᱜ ᱠᱟᱱᱟ᱾ ᱦᱮᱸ, ᱛᱩᱢᱫᱟᱜ ᱫᱚ ᱥᱟᱶᱛᱮᱱ ᱦᱚᱰᱜᱚᱨ ᱠᱟᱱᱟ ᱟᱨ ᱦᱟᱨᱢᱩᱱᱤ ᱵᱮᱭᱟᱞᱟ ᱫᱚ ᱟᱵᱚ ᱤᱥᱟᱹᱭ ᱦᱚᱲᱟᱜ ᱜᱮ, ᱦᱮᱸᱥᱮ᱾ ᱛᱚ ᱮᱠᱷᱮᱱ ᱱᱤᱭᱟᱹ ᱢᱚᱛᱚ ᱠᱟᱱ ᱜᱮᱭᱟ ᱥᱟᱹᱨᱤ ᱫᱷᱚᱨᱚᱢ, ᱦᱮᱸ, ᱮᱴᱟᱜᱟᱜ ᱫᱚ ᱡᱚᱛᱚ ᱮᱲᱮ ᱜᱮᱭᱟ᱾ ᱛᱚ ᱱᱚᱜᱼᱚᱭ ᱡᱮ ᱢᱤᱫᱴᱟᱝ ᱩᱭᱦᱟᱹᱨ ᱵᱷᱟᱵᱽᱱᱟ ᱡᱟᱦᱟᱸ ᱫᱚ ᱱᱚᱰᱮ ᱞᱟᱹᱭᱮᱫ ᱠᱟᱱᱟᱭ, ᱱᱚᱣᱟ ᱠᱚ ᱡᱚᱱᱛᱨᱚ, ᱦᱮᱸ, ᱮᱠᱮᱱ ᱱᱤᱭᱟᱹ ᱢᱚᱛᱚ ᱜᱮ ᱥᱟᱹᱨᱤ ᱫᱷᱚᱨᱚᱢ ᱥᱮ ᱮᱴᱟᱜᱟᱜ ᱫᱚ ᱡᱷᱚᱛᱚ ᱮᱲᱮ ᱜᱮᱭᱟ᱾ ᱛᱚ ᱱᱚᱝᱠᱟᱱᱟᱜ ᱡᱟᱦᱟᱸ ᱩᱭᱦᱟᱹᱨ ᱵᱷᱟᱵᱽᱱᱟ ᱱᱚᱰᱮ, ᱡᱟᱦᱟᱸ ᱮᱴᱟᱜ ᱫᱷᱚᱨᱚᱢ ᱨᱮᱱ ᱦᱚᱲ ᱢᱮᱱᱫᱚ ᱡᱟᱦᱟᱸ ᱫᱚ ᱤᱥᱟᱹᱭ ᱫᱷᱚᱨᱚᱢ ᱨᱮᱱ ᱦᱚᱲ ᱚᱠᱟ ᱞᱮᱠᱟ ᱠᱚ ᱩᱭᱦᱟᱹᱨ ᱵᱷᱟᱵᱽᱱᱟᱭᱮᱫ ᱠᱟᱱᱟ, ᱦᱮᱸ, ᱡᱮ ᱮᱴᱟᱜ ᱠᱚᱣᱟᱜ ᱡᱟᱦᱟᱸ ᱫᱚ ᱠᱤᱱᱛᱩ ᱚᱱᱟ ᱫᱚ ᱵᱟᱝ ᱡᱩᱛᱟ ᱥᱮ ᱵᱟᱝ ᱵᱷᱟᱞᱮᱭᱟ, ᱡᱮ ᱟᱞᱮᱭᱟᱜ ᱜᱮ ᱵᱷᱟᱞᱮᱭᱟ ᱢᱮᱱᱛᱮ ᱡᱟᱦᱟᱸ ᱫᱚ ᱫᱷᱚᱨᱢᱚ ᱞᱮᱠᱟᱛᱮ ᱟᱠᱚ ᱠᱚ ᱪᱤᱠᱟᱹᱭᱮᱫ ᱠᱟᱱᱟ, ᱥᱚᱫᱚᱨᱮᱫ ᱠᱟᱱᱟ, ᱥᱮ ᱮᱵᱚᱝ ᱟᱠᱚᱣᱟᱜ ᱜᱮ ᱢᱟᱨᱟᱝᱟ ᱥᱮ ᱟᱠᱚᱣᱟᱜ ᱜᱮ ᱱᱟᱯᱟᱭᱟ, ᱟᱠᱚᱣᱟᱜ ᱜᱮ ᱵᱷᱟᱞᱮᱭᱟ, ᱱᱚᱝᱠᱟ ᱡᱟᱦᱟᱸᱭ ᱫᱷᱚᱨᱚᱢᱤᱭᱟᱹ ᱥᱮ ᱫᱷᱚᱨᱚᱢ ᱜᱩᱨᱩ ᱥᱮ ᱡᱟᱦᱟᱸᱭ ᱠᱚ ᱞᱟᱹᱭᱟ, ᱛᱚ ᱩᱱᱠᱩ ᱫᱚ ᱪᱤᱠᱟᱹ ᱢᱮᱱᱫᱚ ᱡᱩᱫᱤ ᱵᱚᱱ ᱧᱮᱞᱟ ᱥᱮ ᱟᱵᱚᱣᱟᱜ ᱵᱤᱪᱟᱹᱨ ᱞᱮᱠᱟᱛᱮ ᱡᱩᱫᱤ ᱵᱚᱱ ᱚᱱᱟ ᱵᱚᱱ ᱛᱩᱞᱟᱹᱡᱚᱠᱷᱟᱭᱟ, ᱡᱟᱦᱟᱸ ᱫᱚ ᱢᱤᱫᱴᱟᱝ ᱟᱹᱰᱤ ᱵᱟᱹᱲᱤᱡ ᱢᱟᱱᱚᱥᱤᱠᱚᱛᱟᱱ ᱦᱚᱲ ᱠᱟᱱᱟ ᱠᱚ ᱩᱱᱠᱩ ᱫᱚ᱾ ᱛᱚ ᱡᱟᱭᱦᱳᱠ ᱠᱟᱱᱟ, ᱱᱚᱰᱮ ᱡᱟᱦᱟᱸ ᱞᱟᱹᱭᱮᱫ ᱠᱟᱱᱟ ᱡᱮ ᱚᱱᱠᱟᱱᱟᱜ ᱩᱭᱦᱟᱹᱨ ᱵᱷᱟᱵᱽᱱᱟ ᱟᱛᱮᱫ ᱡᱟᱦᱟᱸ ᱫᱚ ᱯᱟᱞᱴᱚᱱ ᱢᱤᱫᱴᱟᱝ ᱮᱴᱠᱮᱴᱚᱬᱮ ᱨᱮ ᱯᱟᱲᱟᱣ ᱟᱠᱟᱱᱟ, ᱡᱟᱦᱟᱸ ᱫᱚ ᱦᱩᱭᱩᱜ ᱠᱟᱱᱟ ᱥᱳᱱᱟ ᱥᱟᱶᱛᱮ ᱟᱭᱟᱜ ᱡᱟᱦᱟᱸ ᱵᱟᱯᱞᱟ ᱤᱫᱤ ᱠᱟᱛᱮᱫ, ᱢᱮᱱᱫᱚ ᱡᱩᱨᱤᱯᱟᱹᱨᱤ ᱛᱮ ᱟᱡ ᱦᱟᱛᱟᱣ ᱢᱟᱱᱮ ᱧᱟᱢᱮᱭᱟᱭ ᱥᱮ ᱵᱟᱝ, ᱯᱚᱨᱚᱵᱚᱨᱛᱤ ᱠᱷᱮᱛᱨᱮ ᱡᱟᱦᱟᱸ ᱫᱚ ᱜᱟᱭᱟᱱ ᱨᱮᱱᱟᱜ, ᱜᱟᱭᱟᱱ ᱠᱟᱹᱦᱱᱤ ᱨᱮᱱᱟᱜ ᱢᱩᱪᱟᱹᱫ ᱥᱮᱫ ᱟᱵᱚ ᱵᱟᱰᱟᱭ ᱦᱩᱭᱩᱜ ᱛᱟᱵᱚᱱᱟ, ᱦᱮᱸ ᱥᱮ, ᱡᱮ ᱚᱱᱠᱟ ᱚᱠᱟ ᱞᱮᱠᱟᱛᱮ ᱡᱟᱦᱟᱸ ᱫᱚ ᱠᱟᱹᱦᱱᱤᱠᱟᱨ ᱱᱚᱰᱮ ᱢᱟᱱᱤᱠ ᱪᱟᱸᱫᱽ ᱦᱟᱸᱥᱫᱟ ᱜᱚᱢᱠᱮ ᱪᱤᱠᱟᱹ, ᱠᱟᱨᱟᱢ ᱰᱟᱹᱨ ᱪᱤᱠᱟᱹ ᱩᱱᱤ ᱱᱚᱣᱟ ᱨᱮᱱᱟᱜ ᱥᱚᱢᱟᱫᱷᱟᱱ ᱥᱮ ᱚᱱᱠᱟᱱᱟᱜ ᱪᱮᱫ ᱥᱟᱸᱫᱮᱥ ᱠᱤᱱᱛᱩ ᱟᱵᱚ ᱮᱢᱟᱵᱚᱱ ᱠᱟᱱᱟ ᱥᱮ ᱟᱵᱚ ᱥᱚᱢᱟᱡᱽ ᱥᱮ ᱥᱟᱶᱛᱟ ᱨᱮ ᱚᱱᱠᱟᱱᱟᱜ ᱠᱟᱛᱷᱟᱭ ᱞᱟᱹᱭ ᱟᱵᱚᱱ ᱠᱟᱱᱟ᱾ ᱛᱟᱦᱚᱞᱮ ᱛᱮᱦᱮᱧ ᱱᱚᱝᱠᱟ ᱡᱷᱚᱛᱚ ᱠᱟᱛᱷᱟ ᱫᱚ ᱪᱤᱠᱟᱹ ᱯᱟᱞᱴᱚᱱᱟᱜ ᱢᱚᱱᱮᱨᱮ ᱟᱹᱪᱩᱨ ᱵᱤᱦᱩᱨᱚᱜ ᱟᱹᱪᱩᱨ ᱟᱠᱟᱱᱟ᱾ ᱦᱮᱸ, ᱡᱷᱚᱛᱚ ᱜᱮ ᱫᱷᱳᱠᱟ, ᱮᱲᱮ, ᱦᱮᱸ, ᱤᱥᱥᱚᱨ ᱫᱚ ᱡᱟᱭᱡᱩᱜᱽ ᱢᱟᱹᱱᱤᱡ ᱜᱮ, ᱦᱮᱸ, ᱵᱟᱝ ᱫᱚ ᱨᱩᱯ ᱢᱮᱱᱟᱜ ᱠᱟᱭᱛᱮ, ᱵᱟᱝ ᱫᱚ ᱨᱚᱝ, ᱵᱟᱝ ᱫᱚᱭ ᱵᱟᱵᱟ ᱦᱚᱲ ᱠᱟᱱ, ᱵᱟᱝ ᱫᱚᱭ ᱟᱭᱳ ᱦᱚᱲ ᱠᱟᱱ, ᱵᱟᱝ ᱫᱚ ᱫᱚᱞ ᱢᱮᱱᱟᱜ ᱠᱚᱛᱟᱭ, ᱵᱟᱝ ᱫᱚ ᱡᱟᱹᱛ, ᱦᱮᱸᱥᱮ᱾ ᱱᱚᱝᱠᱟ ᱠᱤᱱᱛᱩ ᱡᱟᱦᱟᱸ ᱫᱚ ᱡᱟᱹᱛ, ᱦᱮᱸ, ᱵᱟᱝ ᱫᱚᱭ ᱫᱩᱠᱚᱜ ᱠᱟᱱ, ᱫᱩᱠ, ᱵᱟᱝ ᱫᱚᱭ ᱨᱟᱹᱥᱠᱟᱹᱜ, ᱦᱮᱸ, ᱢᱮᱱᱟᱭᱟ᱾ ᱛᱚ ᱡᱟᱭᱡᱩᱜᱽ ᱢᱤᱫ ᱞᱮᱠᱟ ᱟᱨ ᱛᱟᱦᱮᱱᱟᱭ ᱢᱤᱫ ᱞᱮᱠᱟ ᱜᱮ᱾ ᱢᱮᱱᱠᱷᱟᱱ ᱱᱚᱣᱟ ᱠᱚ, ᱱᱩᱠᱩ ᱜᱩᱨᱩ ᱞᱟᱹᱞᱟᱹᱭ ᱠᱟᱱ ᱫᱚ ᱚᱠᱚᱭᱴᱟᱜ ᱤᱥᱥᱚᱨ ᱨᱮᱭᱟᱜ ᱪᱚᱝ, ᱦᱮᱸᱥᱮ, ᱡᱮ ᱩᱱᱤᱭᱟᱜ ᱫᱚ ᱫᱚᱞ ᱢᱮᱱᱟᱜᱼᱟ, ᱚᱱᱟ ᱤᱭᱟᱹᱛᱮ ᱮᱠᱮᱱ ᱟᱡ ᱫᱚᱞ ᱨᱮᱱ ᱜᱮᱭ ᱟᱛᱟᱝ ᱠᱚᱣᱟ, ᱦᱮᱸᱥᱮ᱾ ᱛᱚ ᱛᱤᱱ ᱫᱤᱱ ᱪᱚᱝ ᱠᱚ ᱮᱲᱮ ᱵᱚᱱ, ᱛᱤᱱ ᱫᱤᱱ ᱦᱟᱹᱵᱤᱡ ᱪᱚᱝ ᱦᱚᱲ ᱦᱚᱯᱚᱱ ᱱᱚᱝᱠᱟᱱ ᱟᱸᱫᱷᱟ ᱦᱩᱫᱤᱥ ᱨᱮᱵᱚᱱ ᱛᱟᱦᱮᱱ, ᱛᱤᱥ ᱟᱱᱮᱭ ᱪᱚᱝ ᱥᱟᱹᱨᱤ ᱵᱚᱱ ᱩᱨᱩᱢ, ᱦᱮᱸᱥᱮ᱾ ᱚᱠᱟ ᱦᱤᱞᱳᱜ ᱥᱟᱹᱨᱤᱭᱟᱜ ᱵᱚᱱ ᱩᱨᱩᱢᱟ, ᱮᱱ ᱦᱤᱞᱳᱜ ᱤᱥᱥᱚᱨ ᱵᱚᱱ ᱩᱨᱩᱢᱮᱭᱟ᱾ ᱡᱟᱦᱟᱸ ᱫᱚ ᱱᱚᱰᱮ ᱢᱤᱫᱴᱟᱝ ᱡᱟᱦᱟᱸ ᱞᱮᱠᱟᱱᱟᱜ ᱩᱭᱦᱟᱹᱨ ᱵᱷᱟᱵᱽᱱᱟ ᱱᱚᱰᱮ ᱯᱟᱞᱴᱚᱱᱮ ᱢᱮᱱᱮᱫ ᱠᱟᱱᱟ, ᱡᱮ ᱟᱵᱚ ᱫᱚ ᱮᱴᱟᱜ ᱫᱷᱚᱨᱚᱢ ᱡᱚᱠᱷᱚᱱ ᱵᱚᱱ ᱫᱷᱚᱨᱢᱟᱱᱛᱚᱨᱤᱜ ᱠᱟᱱᱟ, ᱡᱟᱦᱟᱸᱭ ᱠᱚ ᱫᱷᱚᱨᱢᱟᱱᱛᱚᱨᱤ ᱠᱟᱱᱟ, ᱥᱮ ᱟᱡ ᱡᱟᱦᱟᱸ ᱯᱟᱞᱴᱚᱱ ᱟᱡ ᱟᱭᱳᱼᱵᱟᱵᱟ ᱦᱚᱸ ᱡᱟᱦᱟᱸ ᱫᱚ, ᱥᱮ ᱩᱱᱠᱤᱱᱟᱜ ᱵᱤᱨᱩᱫᱽ ᱨᱮᱦᱚᱸ ᱠᱤᱱᱛᱩ ᱥᱮ ᱚᱱᱠᱟᱱᱟᱜ ᱩᱭᱦᱟᱹᱨ ᱵᱷᱟᱵᱽᱱᱟ ᱡᱟᱦᱟᱸ ᱫᱚ ᱱᱚᱰᱮ ᱥᱚᱫᱚᱨᱚᱜ ᱠᱟᱱᱟ᱾ ᱡᱮ ᱡᱟᱦᱟᱸ ᱫᱚ ᱚᱱᱮ ᱟᱡ ᱟᱭᱳ ᱡᱟᱦᱟᱸᱭ ᱢᱮᱛᱟᱭ ᱠᱟᱱᱟ ᱡᱮ ᱚᱱᱠᱟᱱᱟᱜ ᱠᱟᱛᱷᱟ ᱡᱮ ᱩᱱᱠᱩ ᱟᱵᱚᱴᱷᱮᱱ ᱜᱩᱨᱩ ᱠᱚᱣᱟᱜ ᱠᱟᱛᱷᱟ ᱞᱮᱠᱟᱛᱮ ᱡᱟᱦᱟᱸ ᱫᱚ ᱟᱡ ᱟᱭᱳᱼᱵᱟᱵᱟ ᱛᱟᱹᱠᱤᱱ ᱥᱮ ᱚᱲᱟᱜ ᱦᱚᱲ ᱪᱤᱠᱟᱹ ᱪᱟᱞᱟᱜ ᱠᱟᱱᱟ ᱠᱚ ᱢᱟᱱᱟᱣ ᱵᱟᱛᱟᱣ, ᱦᱮᱸ᱾ ᱟᱨ ᱡᱟᱦᱟᱸ ᱫᱚ ᱱᱚᱰᱮ ᱯᱟᱞᱴᱚᱱ ᱫᱚ ᱠᱤᱱᱛᱩ ᱴᱷᱤᱠ ᱚᱱᱠᱟᱱᱟᱜ ᱩᱭᱦᱟᱹᱨ ᱵᱷᱟᱵᱽᱱᱟ ᱠᱤᱱᱛᱩ, ᱟᱨ ᱟᱭᱳᱼᱵᱟᱵᱟ ᱛᱟᱹᱠᱤᱱᱟᱜ ᱩᱭᱦᱟᱹᱨ ᱵᱷᱟᱵᱽᱱᱟ ᱠᱟᱹᱴᱤᱡ ᱛᱟᱨ ᱵᱤᱯᱚᱨᱤᱛ ᱵᱷᱟᱵᱽᱛᱮ ᱩᱭᱦᱟᱹᱨ ᱵᱷᱟᱵᱽᱱᱟᱭᱮᱫ ᱠᱟᱱᱟᱭ, ᱦᱮᱸ ᱥᱮ᱾ ᱡᱮ ᱱᱚᱜᱼᱚᱭ ᱡᱮ ᱟᱵᱚ ᱫᱷᱚᱨᱚᱢ ᱤᱫᱤ ᱠᱟᱛᱮ ᱡᱟᱦᱟᱸ ᱫᱚᱵᱚᱱ ᱪᱤᱠᱟᱹᱜ ᱠᱟᱱᱟ, ᱡᱟᱦᱟᱸ ᱫᱚ ᱮᱴᱟᱜ ᱫᱷᱚᱨᱚᱢ ᱵᱚᱱ ᱫᱷᱚᱨᱢᱟᱱᱛᱚᱨ ᱞᱮᱱᱠᱷᱟᱱ ᱡᱟᱦᱟᱸ ᱱᱟᱣᱟ ᱵᱟᱝ ᱱᱟᱣᱟ, ᱠᱤᱱᱛᱩ ᱚᱸᱰᱮ ᱦᱚᱸ ᱡᱩᱫᱤ ᱵᱚᱱ ᱧᱮᱞᱟ, ᱡᱟᱦᱟᱸ ᱫᱚ ᱴᱷᱤᱠ ᱚᱱᱠᱟ ᱜᱮ, ᱡᱮ ᱢᱤᱫᱴᱟᱝ ᱧᱟᱢ ᱞᱟᱹᱜᱤᱫ ᱛᱮ ᱛᱚ ᱠᱤᱱᱛᱩ ᱢᱟᱱᱮ ᱡᱟᱦᱟᱸ ᱫᱚ ᱦᱩᱭᱩᱜ ᱠᱟᱱᱟ, ᱡᱩᱫᱤ ᱵᱚᱱ ᱧᱮᱞᱟ, ᱢᱟᱱᱮ ᱯᱨᱚᱠᱨᱤᱛᱤ ᱨᱮᱭᱟᱜ ᱱᱤᱭᱚᱢ ᱞᱮᱠᱟᱛᱮ ᱠᱤᱪᱷᱩ ᱯᱮᱛᱮ ᱜᱮᱞᱮ ᱠᱤᱪᱷᱩ ᱫᱤᱛᱮ ᱦᱚᱭ, ᱠᱤᱱᱛᱩ ᱚᱱᱟ ᱫᱚ ᱡᱟᱦᱟᱸᱴᱟᱜ ᱫᱷᱚᱨᱚᱢ ᱨᱮᱜᱮᱢ ᱪᱟᱞᱟᱜ, ᱚᱱᱟ ᱫᱚ ᱠᱤᱱᱛᱩ ᱟᱢᱟᱜ ᱪᱮᱫ ᱦᱚᱸ ᱠᱤᱱᱛᱩ ᱩᱱᱟᱹᱜ ᱫᱚ, ᱡᱟᱦᱟᱸ ᱫᱚ ᱟᱨᱠᱤ ᱱᱚᱰᱮ ᱚᱱᱠᱟᱱᱟᱜ ᱩᱭᱦᱟᱹᱨ ᱵᱷᱟᱵᱽᱱᱟ ᱞᱮᱠᱟᱛᱮ ᱡᱟᱦᱟᱸ ᱵᱚᱱ ᱵᱩᱡᱽ ᱫᱟᱲᱮᱭᱟᱜ ᱠᱟᱱᱟ, ᱡᱟᱦᱟᱸ ᱫᱚ ᱯᱟᱞᱴᱚᱱᱮ ᱢᱮᱱᱮᱫ ᱠᱟᱱᱟ ᱡᱮ ᱟᱵᱚ ᱛᱤᱥ ᱡᱮ ᱚᱱᱠᱟ ᱮᱲᱮ ᱠᱷᱚᱱ ᱵᱚᱱ ᱪᱤᱠᱟᱹᱜᱼᱟ, ᱟᱨ ᱚᱸᱰᱮ ᱠᱷᱚᱱ ᱵᱚᱱ ᱥᱟᱹᱨᱤᱭᱟᱜ ᱨᱮᱵᱚᱱ ᱵᱩᱡᱽ ᱫᱟᱲᱮᱭᱟᱜᱼᱟ, ᱩᱱ ᱦᱤᱞᱳᱜ ᱠᱷᱚᱱ ᱜᱮ ᱠᱤᱱᱛᱩ ᱟᱵᱚ ᱤᱥᱥᱚᱨ ᱵᱚᱱ ᱩᱨᱩᱢ ᱫᱟᱲᱮᱭᱟᱭᱟ᱾ ᱠᱤᱱᱛᱩ ᱵᱟᱠᱷᱟᱱ ᱩᱱᱠᱩ ᱜᱩᱨᱩ ᱠᱚᱣᱟᱜ ᱠᱟᱛᱷᱟ ᱞᱮᱠᱟᱛᱮ ᱥᱮ ᱚᱱᱠᱟ ᱞᱮᱠᱟ ᱫᱚ ᱠᱤᱱᱛᱩ ᱵᱟᱝ, ᱦᱮᱸ ᱥᱮ᱾ ᱜᱩᱨᱩ ᱠᱚᱣᱟᱜ ᱱᱚᱣᱟ ᱢᱤᱪᱷᱟᱹ ᱠᱟᱛᱷᱟ ᱫᱚᱭ ᱵᱮᱵᱟᱥᱩᱛ ᱫᱟᱲᱮᱭᱟᱜᱼᱟ᱾ ᱦᱮᱸ, ᱢᱮᱱᱠᱷᱟᱱ ᱮᱸᱜᱟ ᱟᱯᱟ ᱢᱚᱱ ᱫᱩᱠ ᱚᱪᱚ ᱠᱤᱱ ᱵᱟᱭ ᱫᱤᱞ ᱫᱟᱲᱮᱭᱟᱫᱟ᱾ ᱢᱮᱱᱫᱚ ᱡᱟᱦᱟᱸ ᱫᱚ ᱢᱤᱫᱴᱟᱝ ᱯᱟᱞᱴᱚᱱᱮ ᱞᱟᱹᱭᱫᱟᱭ ᱱᱚᱣᱟ ᱫᱷᱚᱨᱚᱢ ᱯᱷᱚᱨᱚᱢ ᱠᱟᱛᱷᱟ ᱦᱚᱭᱛᱳ ᱵᱟᱝ ᱮ ᱢᱟᱱᱟᱣ ᱫᱟᱲᱮᱭᱟᱜᱼᱟ, ᱠᱤᱱᱛᱩ ᱡᱮ ᱟᱹᱠᱤᱱ ᱟᱡ ᱨᱮᱱ ᱟᱭᱳᱼᱵᱟᱵᱟ ᱡᱟᱦᱟᱸᱭ ᱠᱟᱱᱟ ᱠᱤᱱ, ᱩᱱᱠᱤᱱ ᱦᱚᱭᱛᱳ ᱢᱟᱱᱮ ᱟᱹᱰᱤ ᱠᱚᱥᱴᱚ ᱠᱤᱱ ᱧᱟᱢᱟ, ᱚᱱᱟ ᱠᱤᱱᱛᱩ ᱵᱟᱭ ᱫᱤᱞ ᱫᱟᱲᱮᱭᱟᱜ ᱠᱟᱱᱟ᱾ ᱪᱮᱫ ᱮ ᱪᱤᱠᱟᱹᱭᱟ ᱵᱟᱭ ᱦᱩᱫᱤᱥ ᱫᱟᱲᱮᱭᱟᱫᱟ, ᱦᱮᱸ ᱥᱮ᱾ ᱛᱚ ᱚᱱᱟ ᱠᱚᱫᱚ ᱫᱷᱚᱨᱚᱢ ᱯᱷᱚᱨᱚᱢ ᱠᱟᱛᱷᱟ ᱠᱤᱱᱛᱩ ᱢᱟᱱᱟᱣ ᱵᱟᱛᱟᱣ ᱠᱤᱱᱛᱩ ᱩᱱᱤ ᱫᱚ ᱵᱟᱝ, ᱠᱤᱱᱛᱩ ᱛᱟᱹᱣ ᱨᱮᱦᱚᱸ ᱡᱮ ᱟᱡ ᱟᱭᱳᱼᱵᱟᱵᱟ ᱛᱟᱹᱠᱤᱱ ᱡᱟᱦᱟᱸ ᱠᱤᱱ ᱠᱚᱥᱴᱚ ᱠᱤᱱ ᱧᱟᱢᱟ ᱥᱮ ᱠᱤᱱ ᱚᱱᱠᱟ ᱠᱤᱱ ᱟᱹᱭᱠᱟᱹᱣᱟ ᱠᱚᱥᱴᱚ, ᱛᱚ ᱚᱱᱟ ᱨᱮᱱᱟᱜ ᱠᱤᱱᱛᱩ ᱢᱟᱱᱮ ᱢᱤᱫᱴᱟᱝ ᱵᱟᱭ ᱴᱷᱮᱞᱟᱣ ᱫᱟᱲᱮᱭᱟᱜ ᱠᱟᱱᱟ᱾ ᱵᱟᱹᱠᱤ ᱫᱚ ᱠᱤᱱᱛᱩ ᱴᱷᱤᱠ ᱜᱮᱭᱟ, ᱦᱮᱸ, ᱫᱷᱚᱨᱚᱢ ᱴᱚ ᱢᱟᱱᱟᱣ ᱵᱟᱛᱟᱣ ᱥᱮ ᱵᱟᱝ ᱢᱟᱱᱟᱣ ᱵᱟᱛᱟᱣ ᱨᱮᱦᱚᱸ ᱜᱟᱱᱚᱜᱼᱟ, ᱚᱱᱠᱟᱱᱟᱜ ᱩᱭᱦᱟᱹᱨ ᱵᱷᱟᱵᱽᱱᱟ ᱡᱟᱦᱟᱸ ᱱᱚᱰᱮ ᱵᱚᱱ ᱧᱮᱞᱮᱫ ᱛᱟᱭᱟ, ᱡᱮ ᱢᱩᱪᱟᱹᱫ ᱨᱮ ᱡᱟᱦᱟᱸ ᱵᱚᱱ ᱞᱟᱹᱭᱫᱟ ᱡᱮ ᱤᱥᱥᱚᱨ ᱥᱮ ᱵᱚᱸᱜᱟ ᱵᱩᱨᱩ ᱡᱩᱫᱤ ᱵᱚᱱ ᱧᱟᱢᱮᱭᱟ, ᱡᱮ ᱩᱱᱠᱩ ᱫᱷᱚᱨᱚᱢ ᱜᱩᱨᱩᱣᱟᱜ ᱠᱟᱛᱷᱟ ᱞᱮᱠᱟ ᱛᱮᱫᱚ ᱵᱚᱸᱜᱟ ᱫᱚ, ᱤᱥᱥᱚᱨ ᱫᱚ ᱵᱟᱭ ᱧᱟᱢᱚᱜᱼᱟ᱾ ᱟᱵᱚ ᱡᱩᱫᱤ ᱡᱟᱦᱟᱸ ᱫᱚ ᱚᱱᱠᱟᱱ ᱯᱷᱤᱞᱳᱡᱚᱯᱷᱤ ᱡᱟᱦᱟᱸ ᱢᱮᱱᱟᱜ ᱟᱠᱟᱫ ᱠᱚ, ᱩᱱᱠᱩ ᱡᱟᱦᱟᱸ ᱠᱚ ᱢᱮᱱ ᱠᱟᱫᱟ ᱚᱱᱠᱟ ᱞᱮᱠᱟᱛᱮ, ᱦᱮᱸ ᱥᱮ᱾ ᱛᱚ ᱱᱚᱰᱮ ᱡᱟᱦᱟᱸ ᱟᱨᱚ ᱞᱟᱹᱭᱫᱟ ᱡᱮ ᱥᱚᱱᱟ ᱠᱷᱚᱱ ᱢᱚᱱ ᱚᱪᱚᱜ ᱦᱚᱰᱚᱜ ᱛᱟᱭ, ᱤᱭᱟᱹᱛᱮᱭ ᱠᱟᱛᱷᱟ ᱫᱚᱠᱚ ᱩᱥᱟᱹᱨᱟ ᱠᱮᱫᱟ ᱡᱮ ᱥᱚᱜᱞᱮᱱ ᱨᱮᱱ ᱠᱷᱨᱤᱥᱴᱚᱫᱟᱥ ᱢᱟᱹᱡᱷᱤ ᱨᱮᱱ ᱦᱚᱯᱚᱱ ᱮᱨᱟ, ᱦᱮᱸ ᱥᱮ, ᱠᱷᱨᱤᱥᱴᱚᱫᱟᱥ ᱢᱟᱹᱡᱷᱤ ᱨᱮᱱ ᱦᱚᱯᱚᱱ ᱮᱨᱟ ᱡᱚᱵᱟ ᱛᱩᱞᱩᱡ ᱱᱟᱨᱡᱩᱨ ᱡᱚᱲᱚᱜ ᱠᱚ ᱮᱦᱚᱵ ᱠᱮᱫᱟ᱾ ᱡᱟᱦᱟᱸ ᱫᱚ ᱱᱚᱰᱮ ᱧᱮᱞᱚᱜ ᱠᱟᱱᱟ ᱡᱮ ᱟᱭᱳᱼᱵᱟᱵᱟ ᱛᱟᱹᱠᱤᱱ ᱪᱮᱫ ᱠᱤᱱ ᱪᱤᱠᱟᱹ ᱠᱮᱫᱟ ᱡᱮ ᱠᱷᱨᱤᱥᱴᱚ ᱨᱮᱱ ᱜᱮ ᱡᱟᱦᱟᱸᱭ ᱠᱟᱱᱟ ᱠᱚ ᱡᱮ ᱢᱤᱫᱴᱟᱝ ᱡᱟᱦᱟᱸ ᱠᱷᱨᱤᱥᱴᱚᱫᱟᱥ ᱢᱟᱹᱡᱷᱤ ᱨᱮᱱ ᱦᱚᱯᱚᱱ ᱮᱨᱟ ᱡᱚᱵᱟ ᱛᱩᱞᱩᱡ ᱠᱤᱱᱛᱩ ᱡᱟᱦᱟᱸ ᱫᱚ ᱯᱟᱞᱴᱚᱱᱟ, ᱧᱮᱞ ᱧᱮᱯᱮᱞ ᱞᱮᱠᱟᱛᱮ ᱡᱟᱦᱟᱸ ᱫᱚ ᱤᱭᱟᱹ ᱠᱟᱛᱷᱟ ᱠᱚ ᱡᱚᱲᱟᱣ ᱠᱮᱫᱟ᱾ ᱦᱮᱸ, ᱛᱚ ᱠᱩᱲᱤ ᱠᱚᱲᱟ ᱦᱚᱸ ᱯᱟᱲᱦᱟᱣ ᱡᱩᱨᱤ ᱟᱨ ᱵᱟᱞᱟᱭᱟ ᱦᱚᱸ ᱡᱚᱛᱚ ᱞᱮᱠᱟ ᱛᱮᱜᱮ ᱚᱲᱟᱜ ᱥᱟᱨᱟ ᱠᱚ ᱡᱩᱨᱤᱭᱮᱱᱟ᱾ ᱦᱮᱸᱥᱮ, ᱨᱟᱭᱵᱟᱨᱤᱡ ᱨᱟᱭᱥᱮᱱ ᱦᱚᱸᱭ ᱦᱮᱡ ᱟᱠᱟᱱᱟ᱾ ᱤᱱᱟᱹ ᱫᱷᱟᱨᱟ ᱫᱷᱟᱹᱨᱤ ᱨᱮᱱ ᱱᱩᱭ ᱜᱮ ᱛᱷᱚᱨ ᱱᱟᱢᱰᱟᱠ ᱨᱟᱭᱵᱟᱨᱤᱡ ᱫᱚ᱾ ᱦᱮᱸ, ᱦᱩᱫᱤᱥ ᱠᱮᱫᱟᱭ ᱡᱮ ᱵᱮᱥ ᱱᱩᱠᱤᱱ ᱵᱮᱥ ᱢᱩᱥᱠᱤᱞ ᱱᱟ, ᱵᱮᱢᱩᱥᱠᱤᱞ ᱤᱧ ᱧᱟᱢ ᱟᱠᱟᱫ ᱠᱚᱣᱟ᱾ ᱥᱟᱛ ᱡᱚᱲᱟ ᱠᱷᱟᱯᱨᱟ ᱵᱟᱝ ᱦᱚᱨᱚᱜ ᱚᱲᱮᱡ ᱞᱮᱱᱠᱷᱟᱱ ᱦᱚᱸ 12 ᱠᱟᱛ ᱪᱟᱭᱞᱚᱱ ᱵᱟᱺᱰᱤ ᱵᱟᱝ ᱪᱤᱠᱟᱹ ᱜᱷᱟᱱᱡᱟᱹᱣ ᱞᱮᱱᱟ᱾ ᱢᱮᱱᱠᱷᱟᱱ ᱞᱮᱱᱠᱷᱟᱱ ᱪᱮ ᱨᱟᱭᱵᱟᱨᱤᱡ ᱜᱮ ᱟᱞᱚᱢ ᱢᱤᱛᱟᱹᱧᱟ᱾ ᱛᱚ ᱡᱟᱦᱟᱸ ᱫᱚ ᱱᱚᱰᱮ ᱢᱤᱫᱴᱟᱝ ᱢᱚᱛᱚᱵᱟᱫ ᱞᱮᱠᱟᱱᱟᱜ ᱡᱟᱦᱟᱸ ᱠᱟᱛᱷᱟ, ᱨᱟᱭᱵᱟᱨ ᱠᱚᱣᱟᱜ ᱡᱟᱦᱟᱸ ᱠᱟᱛᱷᱟ ᱢᱚᱪᱟ ᱨᱮᱱᱟᱜ, ᱛᱚ ᱚᱱᱠᱟᱱᱟᱜ ᱠᱟᱛᱷᱟ ᱱᱚᱰᱮ ᱩᱱᱤ ᱨᱟᱭᱵᱟᱨᱮ ᱞᱟᱹᱭᱮᱫ ᱠᱟᱱᱟ᱾ ᱦᱮᱸ, ᱠᱟᱛᱷᱟ ᱫᱚ ᱞᱚᱜᱚᱱ ᱮᱱᱟ ᱡᱮ ᱠᱩᱢᱵᱟᱹ ᱚᱭᱚᱱ ᱞᱟᱹᱜᱤᱫ ᱫᱤᱱ ᱟᱨ ᱛᱟᱹᱨᱤᱠᱷ ᱦᱚᱸ ᱪᱤᱠᱟᱹᱭᱮᱱᱟ, ᱱᱤᱛᱟᱹᱭᱮᱱᱟ᱾ ᱦᱮᱸ, ᱮᱠᱟᱞ ᱯᱩᱴ ᱦᱚᱯᱚᱱ ᱠᱟᱱᱟᱭ ᱡᱮ ᱱᱩᱭ ᱨᱮᱜᱮ ᱮᱛᱚᱦᱚᱵ ᱟᱨ ᱢᱩᱪᱟᱹᱫ, ᱦᱮᱸᱥᱮ᱾ ᱡᱟᱦᱟᱸ ᱫᱚᱵᱚᱱ ᱧᱮᱞ ᱠᱟᱫᱟ ᱡᱮ ᱫᱚᱞᱚᱛ ᱨᱮᱭᱟᱜ ᱪᱮᱫ ᱚᱵᱷᱟᱵᱽ, ᱱᱚᱝᱠᱟᱱ ᱚᱠᱛᱚ ᱨᱮᱜᱮ ᱵᱟᱢ ᱠᱷᱚᱨᱚᱪ ᱠᱷᱟᱱ ᱛᱤᱥᱮᱢ ᱠᱷᱚᱨᱪᱟᱭᱟ? ᱡᱟᱦᱟᱸ ᱫᱚ ᱢᱤᱫᱴᱟᱝ ᱟᱠᱚᱣᱟᱜ ᱡᱟᱦᱟᱸ ᱯᱟᱞᱴᱚᱱ ᱛᱟᱠᱚ ᱠᱤᱥᱟᱹᱬ ᱦᱚᱲ ᱠᱟᱱᱟ ᱠᱚ, ᱚᱱᱟ ᱞᱮᱠᱟᱛᱮ ᱩᱱᱠᱩᱣᱟᱜ ᱚᱠᱟ ᱞᱮᱠᱟ ᱵᱷᱟᱵᱽᱛᱮ ᱡᱟᱦᱟᱸ ᱫᱚ ᱱᱚᱣᱟ ᱵᱟᱯᱞᱟ ᱠᱚ ᱪᱤᱠᱟᱹᱭᱟ, ᱠᱚ ᱠᱚᱨᱟᱣᱟ ᱵᱟᱯᱞᱟ ᱚᱲᱟᱜ, ᱦᱮᱸᱥᱮ᱾ ᱚᱱᱟᱛᱮ ᱯᱷᱟᱭᱞᱟᱣ ᱫᱷᱟᱨᱟ ᱜᱮᱠᱚ ᱪᱤᱠᱟᱹ ᱠᱮᱫᱟ, ᱠᱷᱚᱡᱽ ᱠᱮᱫᱟ᱾ ᱵᱩᱜᱤᱛᱮ ᱯᱮᱲᱟ ᱠᱚ ᱞᱟᱹᱭᱟᱫ ᱠᱚᱣᱟ, ᱦᱮᱸ, ᱴᱚᱞᱟ ᱨᱮᱱ ᱡᱚᱛᱚ ᱠᱚ ᱱᱮᱣᱛᱟ ᱠᱮᱫ ᱠᱚᱣᱟ ᱟᱨ ᱥᱚᱱᱟ ᱛᱮᱠᱚ, ᱦᱮᱸ, ᱥᱚᱱᱟ ᱛᱮᱠᱚ, ᱦᱮᱸ, ᱩᱱᱠᱩ ᱦᱚᱸ ᱵᱟᱫ ᱫᱚ ᱵᱟᱝ᱾ ᱡᱚᱛᱚ ᱜᱮ ᱟᱹᱰᱤ ᱠᱚ ᱨᱟᱹᱥᱠᱟᱹᱭᱮᱱᱟ, ᱦᱮᱸ, ᱨᱟᱹᱥᱠᱟᱹᱭᱮᱱᱟ᱾ ᱟᱨ ᱛᱤᱱᱟᱹᱜ ᱪᱮᱫ ᱵᱮᱡ ᱱᱟᱦᱟᱜ, ᱟᱨ ᱛᱤᱱᱟᱹᱜ ᱡᱚᱢ ᱧᱩ, ᱱᱚᱣᱟ ᱟᱸᱥ ᱨᱮ ᱱᱤᱛ ᱫᱤᱱ ᱠᱚᱭᱚᱜ ᱦᱚᱨ ᱨᱮ ᱢᱮᱱᱟᱜ ᱠᱚᱣᱟ᱾ ᱚᱠᱚᱭ ᱠᱚ ᱦᱚᱞᱟ ᱦᱟᱹᱵᱤᱡ ᱥᱚᱱᱟ ᱨᱮᱭᱟᱜ ᱠᱚ ᱦᱩᱫᱤᱥᱮᱫ ᱛᱟᱦᱮᱸ ᱠᱟᱱᱟ, ᱛᱮᱦᱮᱧ ᱠᱷᱟᱱ ᱜᱮᱠᱚ ᱪᱤᱠᱟᱹ ᱡᱮ ᱦᱤᱲᱤᱧ ᱠᱮᱫᱮᱭᱟ᱾ ᱦᱮᱸ, ᱩᱱᱤ ᱨᱮᱭᱟᱜ ᱨᱚᱲ ᱵᱟᱲᱟ ᱜᱮ ᱵᱟᱹᱱᱩᱜᱼᱟ᱾ ᱡᱮᱢᱚᱱ ᱜᱮ ᱱᱮᱰᱟ ᱫᱤᱱ ᱥᱮᱴᱮᱨᱚᱜ ᱠᱟᱱᱟ, ᱛᱟᱭᱚᱢ ᱜᱮ ᱵᱷᱚᱨᱢᱮ ᱵᱷᱚᱨᱚᱢᱮ ᱛᱮᱫ ᱯᱟᱞᱴᱚᱱ ᱫᱚ ᱠᱷᱟᱹᱱᱫᱽᱨᱤ ᱦᱩᱫᱤᱥ ᱨᱮᱭ ᱩᱱᱩᱢ ᱪᱟᱞᱟᱜ ᱠᱟᱱᱟ᱾ ᱦᱮᱸ, ᱯᱟᱴᱣᱟᱨ ᱵᱟᱹᱱᱩᱜ ᱞᱟᱹᱣᱠᱟᱹ ᱞᱮᱠᱟ ᱮᱸᱰᱮᱜᱮ ᱜᱷᱩᱨ ᱜᱷᱩᱨᱤᱛᱮ ᱟᱹᱪᱩᱨᱚᱜ ᱠᱟᱱᱟ᱾ ᱦᱮᱸ, ᱛᱤᱱ ᱢᱟᱨᱟᱝ ᱵᱮᱦᱚᱠ, ᱦᱮᱸᱥᱮ᱾ ᱡᱟᱦᱟᱸ ᱫᱚ ᱱᱚᱰᱮ ᱯᱟᱞᱴᱚᱱ ᱡᱟᱦᱟᱸ ᱫᱚ ᱱᱚᱰᱮ ᱵᱚᱱ ᱧᱮᱞᱮᱫ ᱛᱟᱦᱮᱸ ᱠᱟᱱᱟ ᱡᱮ ᱩᱭᱦᱟᱹᱨ ᱵᱷᱟᱵᱽᱱᱟ ᱠᱤᱱᱛᱩ ᱥᱮ ᱚᱱᱠᱟ ᱞᱮᱠᱟᱛᱮ ᱠᱤᱱᱛᱩ ᱮᱠᱷᱚᱱᱳ ᱵᱟᱭ ᱴᱷᱤᱠ ᱫᱟᱲᱮ ᱠᱟᱣᱫᱟ ᱡᱮ ᱟᱭᱳ ᱵᱟᱵᱟ ᱛᱟᱹᱠᱤᱱᱟᱜ ᱠᱟᱛᱷᱟᱭ ᱫᱚᱦᱚᱭᱟ ᱥᱮ ᱵᱟᱭ ᱫᱚᱦᱚᱭᱟ᱾ ᱦᱮᱸ, ᱩᱱᱠᱤᱱᱟᱜ ᱫᱩᱠ ᱠᱤᱱ ᱧᱟᱢᱟ, ᱚᱱᱟ ᱞᱮᱠᱟᱛᱮ ᱡᱟᱦᱟᱸ ᱫᱚ ᱟᱡ ᱥᱤᱫᱽᱫᱷᱟᱱᱛᱚ ᱵᱟᱭ ᱦᱟᱛᱟᱣ ᱫᱟᱲᱮ ᱠᱟᱣᱫᱟ᱾ ᱠᱤᱱᱛᱩ ᱚᱱᱟ ᱞᱮᱠᱟᱛᱮ ᱡᱟᱦᱟᱸ ᱫᱚ ᱟᱡ ᱱᱚᱰᱮ ᱵᱚᱱ ᱧᱮᱞᱮᱫ ᱠᱟᱱᱟ ᱡᱮ ᱮᱴᱟᱜ ᱡᱚᱵᱟ ᱛᱩᱞᱩᱡ ᱡᱟᱦᱟᱸ ᱫᱚ ᱟᱭᱟᱜ ᱥᱟᱨ ᱥᱟᱹᱜᱩᱱ ᱵᱟᱯᱞᱟ ᱠᱤᱱᱛᱩ ᱱᱮᱰᱟ ᱟᱠᱟᱱᱟ ᱮᱵᱚᱝ ᱫᱤᱱ ᱠᱚ ᱜᱚᱴᱟ ᱩᱛᱟᱹᱨ ᱟᱠᱟᱫᱟ ᱡᱮ ᱛᱤᱥ ᱵᱟᱯᱞᱟ ᱦᱩᱭᱩᱜᱼᱟ, ᱦᱮᱸᱥᱮ᱾ ᱤᱱᱟᱹ ᱯᱚᱨᱮ ᱡᱟᱦᱟᱸ ᱫᱚ ᱢᱤᱫᱴᱟᱝ ᱫᱤᱨᱜᱷᱚ ᱥᱚᱢᱚᱭ ᱯᱟᱨᱚᱢ ᱠᱟᱛᱮ ᱛᱟᱨᱯᱚᱨ ᱱᱚᱰᱮ ᱡᱟᱦᱟᱸ ᱵᱚᱱ ᱧᱮᱞ ᱮᱫᱟ 3 ᱵᱚᱪᱷᱚᱨ ᱜᱟᱱ ᱢᱤᱫ ᱛᱚᱸᱜᱮᱭᱮᱱ ᱮᱠᱞᱟ ᱛᱮᱫ ᱛᱮ ᱥᱚᱱᱟ ᱛᱮᱠᱚᱣᱟᱜ ᱦᱟᱞᱚᱛ ᱫᱚ ᱟᱹᱰᱤ ᱜᱮ ᱵᱟᱹᱲᱤᱡ ᱮᱱᱟ᱾ ᱛᱟᱨ ᱢᱟᱱᱮ 3 ᱥᱮᱨᱢᱟ ᱯᱚᱨᱮ ᱟᱨ ᱡᱟᱦᱟᱸ ᱜᱷᱚᱴᱚᱱᱟ ᱱᱚᱰᱮ ᱵᱚᱱ ᱧᱮᱞᱮᱫ ᱠᱟᱱᱟ ᱡᱮ ᱛᱟᱨ ᱢᱟᱱᱮ ᱚᱴᱳᱢᱮᱴᱤᱠ ᱫᱚ ᱤᱭᱟᱹ ᱫᱚ ᱯᱟᱞᱴᱚᱱᱟᱜ ᱵᱟᱯᱞᱟ ᱫᱚ ᱦᱚᱭᱛᱳ ᱦᱩᱭ ᱥᱟᱹᱛ ᱮᱱᱟ ᱚᱸᱰᱮ ᱜᱮ, ᱦᱮᱸ ᱥᱮ᱾ ᱛᱟᱨᱯᱚᱨ ᱚᱸᱰᱮ ᱡᱟᱦᱟᱸ ᱞᱟᱹᱭᱫᱟ ᱡᱮ ᱟᱹᱰᱤ ᱵᱟᱹᱲᱤᱡ ᱮᱱᱟ, ᱡᱟ ᱠᱤᱪᱷᱩ ᱡᱚᱢᱤ ᱡᱟᱭᱜᱟ ᱛᱟᱦᱮᱸ ᱠᱟᱱᱟ ᱡᱚᱛᱚ ᱠᱚ ᱪᱤᱠᱟᱹ ᱦᱟᱨᱱᱟ ᱵᱷᱚᱨᱱᱟ ᱠᱮᱫᱟ᱾ ᱦᱮᱸ, ᱟᱹᱥᱩᱞᱚᱜ ᱨᱮᱭᱟᱜ ᱫᱚ ᱮᱠᱮᱱ ᱢᱤᱫ ᱴᱷᱮᱱ ᱩᱯᱟᱹᱭ ᱜᱮ, ᱱᱟᱞᱦᱟ ᱛᱩᱢᱟᱹᱞ᱾ ᱚᱱᱟᱛᱮ ᱢᱟᱨᱟᱝ ᱱᱟᱹᱭ ᱯᱟᱨᱚᱢ, ᱚᱱᱟ ᱯᱟᱨᱚᱢ ᱪᱟᱞᱟᱜ ᱪᱷᱟᱰᱟ ᱡᱟᱦᱟᱱ ᱮᱴᱟᱜ ᱩᱯᱟᱹᱭ ᱜᱮ ᱵᱟᱠᱚ ᱧᱮᱞ ᱞᱮᱫᱟ᱾ ᱟᱨ ᱢᱤᱫ ᱫᱤᱱ ᱞᱟᱦᱟ ᱨᱮᱜᱮ ᱪᱟᱞᱟᱜ ᱦᱚᱸ ᱵᱮᱥ ᱠᱚ ᱢᱮᱛᱟᱫᱼᱟ᱾ ᱜᱚᱝᱜᱟ ᱯᱟᱨᱚᱢ ᱥᱚᱱᱟ ᱛᱟᱠᱚ ᱪᱮᱫ ᱞᱮᱠᱟ ᱠᱚ ᱛᱟᱦᱮᱱᱟ, ᱟᱨᱦᱚᱸ ᱥᱚᱱᱟᱣᱟᱜ ᱪᱮᱫ ᱦᱩᱭᱩᱜᱼᱟ? ᱦᱮᱸ, ᱱᱚᱣᱟ ᱠᱚ ᱦᱩᱫᱤᱥ ᱛᱮ ᱯᱟᱞᱴᱚᱱᱟᱜ ᱡᱤᱣᱤ ᱫᱚ ᱵᱩᱨᱥᱟᱹ ᱥᱮᱸᱜᱮᱞ ᱞᱮᱠᱟ ᱞᱚᱜ ᱠᱟᱱ ᱛᱟᱦᱮᱸ ᱠᱟᱱᱟ, ᱦᱮᱸ ᱥᱮ᱾ ᱛᱚ ᱡᱟᱦᱟᱸ ᱡᱮ ᱱᱚᱰᱮ ᱡᱟᱦᱟᱸ ᱫᱚ ᱟᱵᱚ ᱯᱟᱞᱴᱚᱱᱟᱜ ᱠᱟᱛᱷᱟ ᱟᱨᱚ ᱠᱤᱱᱛᱩ ᱱᱚᱰᱮ ᱵᱟᱰᱟᱭ ᱧᱟᱢᱚᱜ ᱠᱟᱱᱟ ᱡᱮ ᱩᱱᱤ ᱫᱚ ᱵᱟᱯᱞᱟ ᱦᱩᱭ ᱠᱟᱱᱟ, ᱛᱟᱭ ᱨᱮᱦᱚᱸ ᱠᱤᱱᱛᱩ ᱡᱟᱦᱟᱸ ᱫᱚ ᱟᱨᱚ ᱱᱚᱰᱮ ᱥᱚᱱᱟᱣᱟᱜ ᱠᱟᱛᱷᱟ ᱠᱤᱱᱛᱩᱭ ᱩᱭᱦᱟᱹᱨ ᱵᱷᱟᱵᱽᱱᱟᱭᱮᱫ ᱠᱟᱱᱟ᱾ ᱟᱨ ᱥᱚᱱᱟᱣᱟᱜ ᱵᱟᱝ ᱪᱮᱫ ᱞᱮᱠᱟ ᱢᱟᱱᱣᱟ ᱵᱩᱡᱽ ᱠᱷᱚᱱ ᱦᱚᱸ ᱯᱟᱥᱮᱡ ᱵᱟᱹᱲᱛᱤ ᱜᱮ, ᱯᱟᱥᱮᱡ ᱵᱟᱹᱲᱛᱤ ᱜᱮ᱾ ᱪᱟᱞᱟᱜ 2 ᱫᱤᱱ ᱞᱟᱦᱟ ᱥᱚᱱᱟ ᱫᱚ ᱯᱟᱞᱴᱚᱱᱮ ᱞᱟᱹᱭ ᱟᱫᱮᱭᱟ ᱡᱮ, ᱞᱟ ᱫᱟᱫᱟ, ᱦᱮᱸ, ᱢᱮᱱᱟᱹᱧ ᱞᱮ ᱪᱟᱞᱟᱜ ᱠᱟᱱᱟ᱾ ᱟᱸᱡᱚᱢ ᱠᱟᱛᱮᱫ ᱯᱟᱞᱴᱚᱱ ᱫᱚ ᱡᱚᱠᱷᱚᱱᱮ ᱡᱮᱞ ᱞᱮᱠᱟ ᱠᱷᱟᱹᱲᱤ ᱜᱮᱭ ᱛᱟᱦᱮᱸᱭᱮᱱᱟ᱾ ᱪᱤᱠᱟᱹᱛᱮᱭ ᱢᱮᱛᱟᱭᱟ, ᱦᱟᱯᱮ ᱮᱱᱛᱮ ᱯᱮᱲᱟ ᱠᱚ ᱧᱮᱞ ᱛᱚᱨᱟ ᱠᱟᱠᱚ ᱯᱮ, ᱦᱮᱸ, ᱫᱩᱠ ᱰᱷᱮᱣ ᱛᱩᱞᱩᱡ ᱮᱴᱟᱜ ᱢᱤᱫᱴᱮᱱ ᱫᱩᱠ ᱰᱷᱮᱣ ᱛᱟᱹᱠᱤᱡ ᱮᱱᱛᱮ ᱠᱚᱲᱟᱢ ᱚᱲᱮᱡᱚᱜ ᱞᱮᱠᱟ ᱠᱤᱱ ᱟᱹᱭᱠᱟᱹᱣ ᱠᱮᱫᱟ, ᱦᱮᱸᱥᱮ᱾ ᱡᱟᱦᱟᱸ ᱫᱚ ᱥᱚᱱᱟ ᱫᱚ ᱦᱚᱭᱛᱳ ᱱᱚᱣᱟ ᱫᱚ ᱠᱤᱱᱛᱩ ᱥᱮᱫᱟᱭ ᱨᱮᱜᱮ ᱵᱩᱡᱽ ᱞᱮᱫ ᱛᱟᱦᱮᱸ ᱠᱟᱱᱟᱭ, ᱡᱟᱦᱟᱸ ᱫᱚ ᱩᱱᱤᱭᱟᱜ ᱩᱭᱦᱟᱹᱨ ᱵᱷᱟᱵᱽᱱᱟ ᱡᱟᱦᱟᱸ ᱞᱮᱠᱟ ᱛᱟᱦᱮᱸ ᱠᱟᱱ ᱛᱟᱭᱟ, ᱡᱚᱠᱷᱚᱱ ᱵᱷᱮᱜᱟᱨ ᱟᱠᱟᱱᱟ ᱠᱤᱱ, ᱦᱮᱸ᱾ ᱛᱚ ᱩᱱ ᱠᱷᱚᱱᱟᱜ ᱜᱮ ᱛᱟᱨᱯᱚᱨᱮ ᱡᱟᱦᱟᱸ ᱫᱚ ᱱᱚᱰᱮ ᱟᱵᱚ ᱠᱟᱹᱦᱱᱤ ᱛᱟᱞᱟᱛᱮ ᱧᱮᱞ ᱪᱟᱞᱟᱜ ᱠᱟᱱᱟ, ᱡᱮ ᱵᱚᱱ ᱵᱟᱰᱟᱭ ᱤᱫᱤᱭᱮᱫᱟ, ᱛᱟᱹᱣ ᱨᱮᱦᱚᱸ ᱠᱤᱱᱛᱩ ᱯᱟᱞᱴᱚᱱᱮ ᱪᱮᱥᱴᱟ ᱞᱮᱫ ᱨᱮᱦᱚᱸ ᱠᱤᱱᱛᱩ ᱡᱟᱦᱟᱸ ᱫᱚ ᱟᱡ ᱵᱟᱵᱟ ᱛᱟᱹᱠᱤᱱᱟᱜ ᱠᱟᱛᱷᱟ ᱵᱟᱝ ᱴᱷᱮᱞᱟᱣ ᱠᱟᱫᱟᱭ, ᱦᱮᱸ ᱥᱮ᱾ ᱛᱚ ᱥᱟᱯᱲᱟᱣ ᱮᱱᱟ ᱠᱚ, ᱮᱱᱠᱷᱟᱱ ᱦᱚᱨᱚᱜ ᱥᱩᱱᱢᱩᱱ ᱠᱤᱪᱨᱤᱡ ᱵᱟᱨᱮᱱ ᱚᱲᱮᱡ, ᱦᱮᱸ, ᱜᱟᱫᱮᱞ ᱢᱤᱫ ᱴᱷᱮᱱ, ᱦᱟᱴᱟᱜ ᱢᱤᱫ ᱴᱷᱮᱱ, ᱵᱩᱠᱟᱹ ᱰᱮᱠᱪᱤ ᱟᱨ ᱫᱟᱜ ᱧᱩ ᱵᱟᱲᱟᱭ ᱞᱟᱹᱜᱤᱫ ᱢᱤᱫᱴᱮᱱ ᱪᱤᱠᱟᱹ ᱠᱷᱟᱯᱨᱟ ᱵᱟᱹᱴᱤ᱾ ᱥᱚᱢᱚᱞᱟᱝ ᱱᱟᱜ ᱠᱚ ᱮᱠᱷᱮᱱ ᱛᱷᱚᱲᱟ ᱜᱟᱱ ᱥᱩᱴᱩ ᱢᱚᱛᱚ ᱜᱮ ᱪᱮᱫ ᱠᱚ ᱤᱭᱟᱹᱛᱮ ᱪᱚᱝ ᱚᱸᱰᱚᱱ ᱫᱩᱣᱟᱹᱨ ᱦᱚᱲ ᱠᱚ ᱦᱚᱸ ᱵᱷᱮᱜᱟᱨ ᱞᱟᱹᱜᱤᱫ ᱟᱹᱰᱤ ᱥᱤᱢᱨᱟᱜ ᱨᱮ ᱢᱚᱨᱚᱱ ᱪᱟᱞᱟᱜ ᱞᱟᱹᱜᱤᱫ ᱠᱚ ᱩᱰᱩᱝᱮᱱᱟ᱾ ᱯᱟᱥᱮᱡ ᱯᱟᱞᱴᱚᱱ ᱪᱷᱟᱰᱟ ᱱᱚᱣᱟ ᱫᱚ ᱚᱠᱚᱭ ᱦᱚᱸ ᱵᱟᱠᱚ ᱵᱟᱰᱟᱭ ᱠᱟᱱ ᱛᱟᱦᱮᱸ ᱠᱟᱱᱟ᱾ ᱠᱩᱞᱦᱤ ᱢᱩᱪᱟᱹᱫ ᱨᱮ ᱟᱡ ᱛᱮᱜᱮ ᱥᱚᱱᱟ ᱵᱤᱴᱤᱭᱟᱜ ᱢᱮᱫ ᱫᱟᱜ ᱡᱚᱨᱚᱭᱮᱱ ᱛᱟᱭᱟ ᱟᱨ ᱠᱩᱞᱦᱤ ᱫᱷᱩᱲᱤ ᱨᱮ ᱵᱷᱤᱡᱟᱹᱣ ᱦᱟᱯᱮᱭᱮᱱᱟ, ᱦᱮᱸᱥᱮ᱾ ᱡᱮ ᱛᱟᱨᱯᱚᱨᱮ ᱡᱟᱦᱟᱸ ᱫᱚ ᱵᱷᱤᱡᱟᱹᱣᱮᱱᱟ, ᱡᱮ ᱚᱠᱟ ᱫᱷᱩᱲᱤ ᱨᱮᱭ ᱮᱱᱮᱡ ᱦᱟᱨᱟ ᱞᱮᱱ, ᱚᱠᱟ ᱫᱷᱩᱲᱤ ᱨᱮ, ᱫᱷᱩᱲᱤ ᱛᱩᱞᱩᱡ ᱥᱚᱱᱟ ᱫᱚ ᱯᱷᱩᱞᱮ ᱯᱟᱛᱟᱣ ᱞᱮᱫ, ᱛᱮᱦᱮᱧ ᱚᱱᱟ ᱫᱷᱩᱲᱤ ᱜᱮ ᱟᱡᱟᱜ ᱫᱩᱞᱟᱹᱲ ᱟᱨ ᱯᱟᱥᱮ ᱥᱮᱥ ᱫᱩᱞᱟᱹᱲ ᱮᱢ ᱚᱴᱚᱣᱟᱫᱮᱭᱟ᱾ ᱟᱨ ᱠᱟᱹᱴᱤᱡ ᱪᱩᱞᱩᱝ ᱫᱷᱩᱲᱤ ᱪᱤᱠᱟᱹ ᱠᱟᱹᱴᱩᱵ ᱨᱮ ᱴᱩᱰᱟᱹᱜ ᱠᱟᱛᱮᱫ ᱢᱚᱞᱚᱱ ᱨᱮᱭ ᱴᱤᱠᱟᱹᱜ ᱮᱱᱟ, ᱦᱮᱸᱥᱮ᱾ ᱡᱟᱦᱟᱸ ᱫᱚ ᱱᱚᱣᱟ ᱫᱷᱩᱲᱤᱭᱟᱛᱮᱫ ᱱᱚᱣᱟ ᱫᱤᱥᱚᱢ ᱢᱮᱱᱫᱚ ᱱᱚᱣᱟ ᱟᱛᱳ ᱡᱟᱦᱟᱸ ᱫᱚᱭ ᱵᱟᱹᱜᱤᱭᱮᱫ ᱠᱟᱱᱟ᱾ ᱛᱚ ᱚᱱᱟ ᱞᱮᱠᱟᱛᱮ ᱟᱭᱟᱜ ᱢᱚᱞᱚᱝ ᱨᱮ ᱫᱷᱩᱲᱤ ᱴᱤᱠᱟᱹᱜ ᱠᱟᱛᱮᱫ ᱚᱸᱰᱮ ᱠᱷᱚᱱ ᱠᱚ ᱪᱤᱠᱟᱹᱜ ᱠᱟᱱᱟ ᱡᱮ ᱮᱴᱟᱜ ᱛᱮᱠᱚ ᱪᱟᱞᱟᱜ ᱠᱟᱱᱟ, ᱱᱟᱹᱭ ᱯᱟᱨᱚᱢ ᱢᱮᱱᱫᱚ ᱜᱚᱝᱜᱟ ᱱᱟᱹᱭ ᱯᱟᱨᱚᱢ ᱡᱟᱦᱟᱸ ᱠᱚ ᱞᱟᱹᱭᱮᱫ ᱠᱟᱱᱟ, ᱡᱮ ᱚᱱᱛᱮ ᱠᱚ ᱢᱚᱦᱰᱟᱜ ᱠᱟᱱᱟ, ᱡᱮ ᱱᱚᱰᱮ ᱟᱫᱚ ᱟᱠᱚᱣᱟᱜ ᱛᱟᱦᱮᱸ ᱠᱟᱛᱮᱫ ᱡᱟᱦᱟᱸ ᱫᱚ ᱢᱤᱫᱴᱟᱝ ᱡᱤᱭᱚᱱ ᱨᱮ ᱢᱤᱫᱴᱟᱝ ᱚᱱᱠᱟᱱᱟᱜ ᱥᱮ ᱟᱱᱟᱴ ᱮᱴᱠᱮᱴᱚᱬᱮ ᱦᱮᱡ ᱟᱠᱟᱱᱟ ᱥᱮ ᱥᱮᱴᱮᱨ ᱟᱠᱟᱱ ᱛᱟᱠᱚᱣᱟ᱾ ᱛᱚ ᱱᱚᱰᱮ ᱠᱷᱚᱱᱟᱜ ᱟᱠᱚ ᱱᱚᱸᱰᱮ ᱠᱷᱚᱱ ᱪᱟᱞᱟᱣ ᱪᱷᱟᱲᱟ ᱫᱚ ᱟᱫᱚ ᱠᱳᱱᱳ ᱩᱯᱟᱹᱭ ᱜᱮ ᱡᱟᱦᱟᱸ ᱫᱚ ᱵᱟᱹᱱᱩᱜ ᱟᱠᱟᱫ ᱛᱟᱠᱚᱣᱟ᱾ ᱠᱩᱞᱦᱤ ᱫᱷᱩᱲᱤ ᱛᱤᱠᱤᱱ ᱨᱮᱭᱟᱜ ᱱᱚᱣᱟ ᱮᱯᱮᱢ ᱪᱟᱯᱟᱞ ᱧᱩᱛ ᱤᱭᱟᱹᱛᱮ ᱪᱤᱞᱤ ᱦᱚᱸ ᱵᱟᱠᱚ ᱪᱤᱠᱟᱹ ᱞᱮᱫᱟ᱾ ᱵᱷᱮᱞᱣᱟᱛ ᱛᱟᱹᱠᱤᱱᱟ᱾ ᱦᱮᱸ, ᱟᱛᱳ ᱠᱚ ᱯᱟᱨᱚᱢ ᱠᱮᱫᱟ, ᱥᱟᱺᱜᱤᱧᱚᱜ ᱠᱚᱨᱮ ᱯᱟᱞᱴᱚᱱᱮ ᱯᱟᱸᱡᱟ ᱛᱤᱭᱳᱜ ᱠᱮᱫ ᱠᱚᱣᱟ᱾ ᱥᱴᱮᱱ ᱢᱮᱱᱫᱚ ᱥᱴᱮᱱ ᱠᱷᱚᱱ, ᱦᱮᱸ, ᱴᱤᱥᱟᱱ ᱦᱟᱹᱵᱤᱡ ᱪᱟᱞᱟᱜ ᱠᱟᱱᱟ᱾ ᱦᱮᱸ, ᱵᱤᱰᱟᱹᱣ ᱜᱚᱫ ᱠᱟᱠᱚ ᱞᱟᱹᱜᱤᱫ ᱪᱟᱞᱟᱜ ᱠᱟᱱᱟ ᱠᱚ, ᱢᱮᱱᱠᱷᱟᱱ ᱜᱩᱨᱩᱢ ᱦᱟᱯᱮᱭᱟᱜ ᱠᱚ᱾ ᱦᱮᱸ, ᱟᱹᱰᱤ ᱡᱚᱠᱷᱟᱱ ᱛᱷᱟᱠᱟᱱ ᱢᱤᱫ ᱵᱟᱨ ᱠᱟᱛᱷᱟ ᱠᱚ ᱨᱚᱲ ᱵᱟᱲᱟᱭᱮᱫᱟ, ᱢᱮᱱᱠᱷᱟᱱ ᱥᱳᱱᱟ ᱫᱚ ᱮᱠᱟᱞ ᱵᱟᱝ ᱵᱟᱲᱟᱜ ᱜᱮ᱾ ᱦᱮᱸ, ᱮᱠᱷᱮᱱ ᱯᱚᱨᱦᱮ ᱯᱚᱨᱦᱮ ᱪᱤᱠᱟᱹ ᱡᱟᱱᱟᱢ ᱫᱤᱥᱚᱢ ᱨᱮᱭᱟᱜ ᱨᱩᱯ ᱧᱮᱞ ᱞᱟᱹᱜᱤᱫ ᱮᱛᱚᱢ ᱠᱚᱭᱮ ᱟᱨ ᱚᱠᱟ ᱫᱚ ᱛᱟᱭᱚᱢ ᱥᱮᱫ ᱮ ᱵᱮᱸᱜᱮᱫ ᱨᱩᱣᱟᱹᱲᱮᱫᱟ ᱠᱷᱟᱱ ᱯᱩᱨᱩᱵ ᱱᱟᱠᱷᱟ ᱨᱮ ᱵᱟᱨᱟᱱ ᱵᱟᱹᱨᱤᱱ ᱥᱤᱧ ᱪᱟᱸᱫᱚᱭ ᱨᱟᱠᱟᱵ ᱮᱱᱟ ᱟᱨ ᱥᱳᱱᱟᱣᱟᱜ ᱢᱚᱞᱚᱱ ᱨᱮᱭᱟᱜ ᱫᱷᱩᱲᱤ ᱴᱤᱠᱟᱹᱜ ᱫᱚ ᱥᱚᱫᱚᱨᱮᱱᱟ᱾ ᱢᱮᱱᱠᱷᱟᱱ ᱯᱟᱞᱴᱚᱱ ᱪᱷᱟᱰᱟ ᱚᱱᱟ ᱫᱚ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱫᱟ᱾ ᱦᱮᱸ, ᱥᱴᱮᱥᱚᱱ ᱠᱚ ᱛᱤᱭᱳᱜ ᱠᱮᱫᱟ᱾ ᱯᱟᱞᱴᱚᱱᱮ ᱢᱮᱱ ᱠᱮᱫᱟ, "ᱞᱟ ᱢᱟ ᱦᱚᱯᱚᱱ ᱜᱚ, ᱥᱮᱴᱮᱨ ᱛᱚᱨᱟ ᱱᱟᱦᱟᱜ ᱠᱷᱚᱵᱚᱨ ᱟᱨ ᱴᱷᱤᱠᱟᱹᱱᱟ ᱵᱟᱰᱟᱭ ᱦᱚᱪᱚᱧ ᱯᱮ᱾ ᱪᱤᱴᱷᱤ ᱧᱟᱢ ᱛᱚᱨᱟ ᱜᱮ ᱱᱟᱦᱟᱜ ᱪᱤᱴᱷᱤ ᱚᱞ ᱟᱯᱮᱭᱟ ᱟᱨ ᱥᱳᱱᱟ ᱵᱤᱴᱤ ᱛᱤᱠᱤᱱᱟᱱ ᱵᱟᱰᱟᱭ ᱞᱮᱠᱷᱟᱱ ᱜᱮ ᱱᱟᱦᱟᱜ ᱦᱟᱯᱛᱟ ᱦᱟᱯᱛᱟ ᱵᱩᱜᱤ ᱡᱩᱫᱟᱹᱧ ᱵᱟᱰᱟᱭ ᱦᱚᱪᱚ ᱢᱮᱭᱟ᱾" ᱦᱮᱸ, ᱥᱳᱱᱟ ᱫᱚ ᱫᱩᱠ ᱵᱟᱝ ᱥᱟᱢᱵᱲᱟᱣ ᱞᱮᱠᱟ ᱟᱹᱭᱠᱟᱹᱣᱮᱫ ᱛᱮ ᱛᱩᱸᱵᱩᱫ ᱠᱟᱛᱮᱫ ᱮᱴᱟᱜ ᱥᱮᱱᱮ ᱟᱹᱪᱩᱨᱮᱱᱟ᱾ ᱟᱨ ᱧᱮᱞ ᱯᱮ ᱥᱮ, ᱚᱠᱟ ᱜᱟᱹᱰᱤ ᱫᱚ ᱡᱟᱣᱜᱮ ᱵᱤᱞᱚᱢ ᱛᱮ ᱦᱤᱡᱩᱜ ᱠᱟᱱᱟ ᱛᱟᱦᱮᱸ ᱠᱟᱱ, ᱛᱮᱦᱮᱧ ᱫᱚ ᱯᱟᱞᱴᱚᱱ ᱠᱷᱚᱱ ᱥᱳᱱᱟ ᱩᱥᱟᱹᱨᱟ ᱪᱮᱫᱟᱜ ᱮ ᱞᱟᱹᱜᱤᱫ ᱪᱷᱟᱰᱟᱣ ᱞᱟᱹᱜᱤᱫ ᱚᱠᱛᱮᱭ ᱠᱷᱚᱱ ᱦᱚᱸ ᱦᱚᱨᱟ ᱞᱟᱦᱟᱨᱮᱭ ᱧᱤᱨ ᱥᱮᱴᱮᱨᱮᱱᱟ᱾ ᱡᱚᱛᱚ ᱠᱚ ᱡᱚᱦᱟᱨ ᱵᱟᱲᱟ ᱠᱮᱫ ᱛᱮ ᱜᱤᱫᱽᱨᱟᱹ ᱠᱚ ᱫᱮᱡ ᱮᱱᱟ᱾ ᱥᱳᱱᱟ ᱫᱚ ᱯᱟᱞᱴᱚᱱᱮ ᱢᱮᱛᱟᱫᱮᱭᱟ, "ᱯᱟᱞᱴᱚᱱ ᱫᱟᱫᱟ, ᱯᱟᱥᱮᱡ ᱱᱤᱭᱟᱹ ᱜᱮ ᱥᱮᱥ ᱧᱮᱯᱮᱞ ᱛᱟᱵᱚᱱ ᱫᱚ᱾ ᱱᱤᱱᱟᱹᱜ ᱨᱚᱲ ᱛᱟᱭᱚᱢ ᱜᱮ ᱮᱠᱷᱮᱱ ᱥᱚᱱᱟ ᱢᱚᱛᱚᱣᱟᱜ ᱢᱮᱫ ᱫᱟᱜ ᱫᱚ ᱵᱟᱝ, ᱡᱚᱛᱚ ᱠᱚᱣᱟᱜ ᱢᱮᱫ ᱫᱟᱜ ᱪᱤᱠᱟᱹ ᱦᱤᱰᱤᱨ ᱢᱟᱨᱟᱣ ᱮᱱᱟ᱾ ᱯᱟᱞᱴᱚᱱᱮ ᱢᱮᱱ ᱠᱮᱫᱟ, ᱪᱮᱫᱟᱜ ᱥᱚᱱᱟ ᱵᱤᱴᱤ ᱚᱱᱠᱟ ᱫᱚᱢ ᱨᱚᱲᱮᱫᱟ? ᱡᱚᱛᱚᱣᱟᱜ ᱫᱤᱱ ᱜᱮ ᱢᱤᱫ ᱫᱤᱱ ᱫᱚ ᱟᱹᱪᱩᱨᱚᱜ ᱠᱟᱱᱟ᱾ ᱦᱮᱸ, ᱟᱨᱦᱚᱸ ᱨᱩᱣᱟᱹᱲ ᱦᱤᱡᱩᱜ ᱱᱟᱦᱟᱜ ᱱᱚᱰᱮ ᱠᱷᱚᱱ ᱜᱮ᱾ ᱛᱟᱨᱯᱚᱨᱮ ᱚᱸᱰᱮ ᱡᱟᱦᱟᱸ ᱪᱤᱠᱟᱹᱭᱮᱱᱟ, ᱟᱨᱦᱚᱸ ᱫᱟᱨᱟᱢ ᱤᱫᱤ ᱯᱮᱭᱟ ᱱᱟᱦᱟᱜ, ᱦᱮᱸ, ᱜᱟᱹᱰᱤ ᱞᱟᱲᱟᱣ ᱡᱚᱠᱷᱮᱱ ᱮᱠᱷᱮᱱ ᱢᱤᱫᱴᱮᱡ ᱢᱮᱫ ᱫᱟᱜ ᱛᱮᱜᱮ ᱠᱚ ᱡᱚᱨᱚᱭᱮᱱᱟ᱾ ᱛᱚ ᱟᱡ ᱨᱮᱱ ᱫᱩᱞᱟᱹᱲᱤᱭᱟᱹ ᱥᱚᱱᱟ ᱯᱟᱹᱦᱤᱞ ᱫᱷᱟᱣ ᱪᱤᱠᱟᱹᱭ ᱢᱮᱱ ᱞᱮᱫᱟ ᱡᱮ, ᱢᱮᱱᱠᱷᱟᱱ ᱵᱟᱭ ᱚᱱᱠᱟ ᱫᱟᱲᱮᱭᱟᱫᱟ᱾ ᱯᱟᱞᱴᱚᱱ ᱫᱚ ᱜᱟᱹᱰᱤ ᱟᱹᱣᱨᱤ ᱧᱮᱞ ᱞᱮᱫᱟ ᱦᱟᱹᱵᱤᱡ ᱠᱚᱭᱚᱜ ᱟᱠᱟᱫ ᱢᱮᱱᱟᱜ ᱜᱮᱭᱟ᱾ ᱛᱟᱦᱚᱞᱮ ᱡᱟᱦᱟᱸ ᱫᱚ ᱱᱚᱰᱮ ᱵᱚᱱ ᱧᱮᱞ ᱠᱮᱫᱟ ᱡᱮ ᱯᱟᱞᱴᱚᱱ ᱡᱮ ᱡᱟᱦᱟᱸ ᱫᱚ ᱥᱚᱱᱟ ᱵᱤᱴᱤ ᱛᱟᱠᱚ ᱪᱤᱠᱟᱹ ᱡᱮ ᱚᱸᱰᱮ ᱠᱷᱚᱱᱮ ᱵᱤᱫᱟᱹᱭ ᱠᱮᱫ ᱠᱚᱣᱟ ᱥᱮ ᱚᱸᱰᱮ ᱠᱷᱚᱱ ᱠᱚ ᱪᱟᱞᱟᱣ ᱮᱱᱟ᱾ ᱦᱮᱸ, ᱡᱚᱵᱟ ᱫᱚ ᱵᱤᱮ ᱤᱭᱮ ᱥᱮᱥ ᱵᱚᱪᱷᱚᱨ ᱨᱮᱱ ᱠᱩᱲᱤ, ᱚᱱᱟᱛᱮ ᱥᱮᱥ ᱫᱚ ᱵᱟᱯᱞᱟ ᱵᱟᱝ ᱦᱩᱭᱩᱜ ᱠᱟᱱᱟ᱾ ᱦᱮᱸ, ᱠᱟᱞᱚᱢ ᱵᱤᱰᱟᱹᱣ ᱮᱢ ᱛᱟᱭᱚᱢ, ᱢᱮᱱᱫᱚ ᱯᱚᱨᱤᱠᱠᱷᱟ ᱮᱢ ᱛᱟᱭᱚᱢ ᱪᱤᱠᱟᱹᱭᱮᱫᱟ, ᱵᱟᱯᱞᱟ ᱛᱟᱦᱮᱸ ᱞᱮᱱᱛᱮ ᱯᱟᱞᱴᱚᱱ ᱫᱚ ᱦᱩᱫᱤᱥ ᱨᱮᱭᱟᱜ ᱰᱷᱮᱨ ᱚᱠᱛᱮᱭ ᱧᱟᱢ ᱠᱮᱫᱟ᱾ ᱚᱠᱚᱭ ᱦᱩᱫᱤᱥᱮᱫ ᱚᱱᱟ ᱴᱷᱤᱠᱟᱹ ᱥᱮ ᱵᱟᱝ, ᱚᱱᱟ ᱠᱚ ᱫᱷᱚᱨᱮᱭ ᱞᱟᱹᱜᱤᱫ ᱫᱷᱟᱨᱮ ᱚᱠᱛᱮᱭ ᱧᱟᱢ ᱠᱮᱫ ᱛᱮ, ᱦᱮᱸ, ᱛᱷᱚᱲᱟ ᱜᱟᱱ ᱱᱤᱨᱟᱹᱭ ᱟᱹᱭᱠᱟᱹᱣ ᱠᱮᱫᱟ᱾ ᱦᱮᱸ, ᱠᱟᱹᱞᱤ ᱠᱚᱞᱚᱢ ᱨᱮᱫᱚ ᱡᱚᱵᱟ ᱦᱚᱸ ᱯᱟᱞᱴᱚᱱ ᱞᱮᱠᱟᱜᱮ ᱩᱱᱤ ᱦᱚᱸ ᱥᱚᱢᱟᱡᱽ ᱞᱟᱹᱜᱤᱫ, ᱦᱮᱸ, ᱰᱟᱹᱱᱫᱚᱜ ᱠᱩᱲᱤ ᱜᱮ᱾ ᱠᱚᱞᱮᱡᱽ ᱨᱮᱱ ᱠᱩᱲᱤ ᱠᱚᱣᱟᱜ ᱢᱤᱫᱴᱮᱱ ᱫᱚᱞ ᱵᱟᱸᱫᱷᱟᱣ ᱟᱠᱟᱫᱟ ᱥᱚᱢᱟᱡᱽ ᱥᱩᱫᱷᱨᱟᱹᱣ ᱞᱟᱹᱜᱤᱫ᱾ ᱚᱱᱟ ᱨᱮᱱ ᱥᱩᱥᱟᱹᱨᱤᱭᱟᱹ ᱫᱚ ᱟᱡ ᱜᱮ, ᱡᱟᱦᱟᱸᱭᱟᱜ ᱵᱮᱦᱚᱠ ᱫᱚ ᱵᱟᱝᱜᱮᱭ ᱥᱟᱦᱟᱣ ᱫᱟᱲᱮ ᱠᱮᱭᱟ᱾ ᱪᱮᱫ ᱫᱷᱚᱱ ᱫᱚᱣᱞᱚᱛ ᱨᱮᱭᱟᱜ ᱡᱟᱦᱟᱱ ᱚᱵᱷᱟᱵᱽ ᱵᱟᱹᱱᱩᱜ ᱟᱠᱟᱫ ᱛᱮ ᱯᱟᱞᱴᱚᱱ ᱮᱸᱜᱟᱛ ᱟᱯᱟᱛ ᱫᱚ ᱯᱟᱞᱴᱚᱱ ᱱᱩᱠᱨᱤ ᱠᱟᱹᱢᱤ ᱩᱰᱩᱠᱚᱜ ᱟᱹᱰᱤ ᱫᱚ ᱵᱟᱹᱠᱤᱱ ᱦᱩᱫᱤᱥᱟᱜ ᱠᱟᱱ ᱛᱟᱦᱮᱸ ᱠᱟᱱᱟ᱾ ᱟᱡ ᱛᱮᱦᱚᱸ ᱡᱟᱦᱟᱱ ᱡᱩᱲᱩᱨ ᱫᱚ ᱵᱟᱭ ᱧᱮᱞ ᱮᱫᱟ, ᱚᱱᱟᱛᱮ ᱚᱲᱟᱜ ᱨᱮᱜᱮ ᱟᱭᱢᱟ ᱠᱟᱹᱢᱤ ᱢᱮᱱᱟᱜ ᱟᱠᱟᱫᱟ᱾ ᱢᱮᱱᱠᱷᱟᱱ ᱮᱱᱦᱚᱸ ᱱᱩᱠᱨᱤ ᱥᱟᱵ ᱫᱚᱭ ᱜᱚᱴᱟ ᱠᱮᱫᱟ, ᱡᱮᱢᱚᱱ ᱮᱥᱠᱟᱨ ᱨᱮ ᱟᱨ ᱵᱮᱥᱛᱮ ᱟᱡᱟᱜ ᱡᱤᱭᱚᱱ ᱫᱚᱨᱥᱚᱱ ᱵᱟᱵᱚᱛᱮ ᱪᱤᱠᱟᱹ ᱜᱟᱸᱰᱟᱣ ᱫᱟᱲᱮᱭᱟᱜᱼᱟ᱾ ᱠᱷᱟᱱ ᱟᱫᱚ ᱯᱳᱥᱴᱟᱞ ᱰᱤᱯᱟᱨᱴᱢᱮᱱᱴ ᱨᱮ ᱠᱮᱨᱟᱱᱤ ᱵᱟᱦᱟᱞᱤ ᱦᱩᱭᱮᱱ ᱛᱮᱭ ᱵᱷᱟᱜᱮ ᱞᱮᱠᱟᱛᱮ ᱯᱷᱚᱨᱵᱮᱥ ᱜᱟᱱ ᱛᱮᱭ ᱠᱳᱞ ᱚᱪᱚᱭᱮᱱᱟ᱾ ᱢᱮᱱᱠᱷᱟᱱ ᱮᱱᱨᱮᱦᱚᱸ ᱚᱸᱰᱮ ᱠᱷᱚᱱ ᱢᱚᱨᱚᱱ ᱫᱤᱥᱚᱢ ᱫᱚ ᱡᱷᱟᱞᱟ ᱜᱮᱭᱟ᱾ ᱟᱨ ᱥᱮᱱ ᱠᱟᱛᱮᱫ ᱦᱚᱸ ᱪᱮᱫ ᱵᱟᱝ ᱦᱩᱭᱩᱜ, ᱫᱩᱠ ᱵᱟᱹᱲᱛᱤ ᱪᱷᱟᱰᱟ ᱫᱚ, ᱦᱮᱸ ᱥᱮ᱾ ᱡᱟᱦᱟᱸ ᱫᱚ ᱱᱚᱰᱮ ᱢᱩᱪᱟᱹᱫ ᱨᱮ ᱡᱟᱦᱟᱸ ᱵᱚᱱ ᱦᱮᱡ ᱟᱠᱟᱱᱟ ᱠᱟᱹᱦᱱᱤ ᱨᱮᱱᱟᱜ, ᱡᱟᱦᱟᱸ ᱪᱤᱠᱟᱹ ᱯᱟᱞᱴᱚᱱ ᱮᱸᱜᱟᱛ ᱫᱚ ᱢᱤᱫ ᱫᱤᱱ ᱚᱱᱠᱟᱭ ᱛᱮᱦᱮᱧ ᱴᱷᱮᱱ ᱪᱮᱫ ᱪᱚᱝ ᱪᱤᱠᱟᱹ ᱟᱸᱡᱚᱢ ᱠᱮᱫᱟ ᱡᱮ ᱵᱟᱝᱢᱟ ᱵᱟᱹᱦᱩ ᱜᱤᱫᱽᱨᱟᱹ ᱫᱚ ᱵᱟᱭ ᱠᱩᱥᱤᱜ ᱠᱟᱱᱟ᱾ ᱦᱮᱸ, ᱵᱟᱱᱟ ᱦᱚᱲ ᱠᱤᱱ ᱪᱤᱠᱟᱹᱭᱮᱱᱟ, ᱟᱥᱵᱟᱥᱟᱣᱮᱱᱟ᱾ ᱪᱮᱫ ᱦᱩᱭᱮᱱᱟ, ᱚᱲᱟᱜ ᱚᱠᱚᱭᱮ ᱵᱷᱟᱱᱴᱟᱣ ᱠᱮᱫᱟ? ᱪᱮᱠᱷᱟᱱ ᱨᱟᱥᱢᱩᱱᱤ, ᱨᱟᱢᱥᱟᱭ ᱫᱚ ᱟᱹᱰᱤ ᱟᱫᱚᱵ ᱥᱟᱞᱟᱜ ᱮ ᱪᱤᱠᱟᱹ ᱠᱮᱫᱟ, ᱪᱟᱞᱟᱣᱮᱱᱟ᱾ ᱪᱤᱠᱟᱹᱛᱮ ᱵᱟᱝ ᱡᱩᱛᱚᱜ ᱠᱟᱱᱟ, ᱱᱚᱣᱟ ᱠᱷᱚᱱ ᱢᱩᱥᱠᱤᱞ ᱢᱩᱥᱠᱤᱞ ᱤᱧ ᱡᱩᱛ ᱟᱠᱟᱫᱟ᱾ ᱡᱟᱦᱟᱸ ᱫᱚ ᱢᱤᱫᱴᱟᱝ, ᱡᱟᱦᱟᱸ ᱫᱚ ᱱᱚᱰᱮ ᱯᱟᱞᱴᱚᱱ ᱟᱨ ᱡᱟᱦᱟᱸ ᱡᱚᱵᱟ ᱛᱩᱞᱩᱡ ᱵᱟᱯᱞᱟ ᱥᱟᱹᱜᱟᱹᱭ, ᱵᱟᱯᱞᱟ ᱠᱤᱱ, ᱩᱱᱠᱤᱱᱟᱜ ᱢᱩᱫᱽᱨᱮ ᱡᱟᱦᱟᱸ ᱫᱚ, ᱠᱤᱱᱛᱩ ᱩᱱᱠᱤᱱᱟᱜ ᱢᱩᱫᱽᱨᱮ ᱡᱟᱦᱟᱸ ᱫᱚ ᱢᱤᱫᱴᱟᱝ ᱠᱩᱥᱤ ᱠᱩᱯᱩᱞ ᱥᱮ ᱱᱤᱛᱚᱜ ᱫᱚ ᱠᱤᱱᱛᱩ ᱡᱟᱦᱟᱸ ᱫᱚ ᱢᱤᱫᱴᱟᱝ ᱚᱱᱠᱟᱱᱟᱜ ᱯᱚᱨᱤᱥᱛᱷᱤᱛᱤ ᱥᱮ ᱥᱤᱪᱩᱭᱮᱥᱚᱱ ᱥᱨᱤᱥᱴᱤ ᱠᱟᱱᱟ ᱡᱮ ᱟᱹᱠᱤᱱ ᱵᱟᱹᱠᱤᱱ ᱠᱩᱥᱤᱜ ᱠᱟᱱᱟ᱾ ᱛᱟᱨᱯᱚᱨ ᱚᱸᱰᱮ ᱪᱮᱫ ᱞᱮᱫᱟ ᱡᱮ ᱯᱟᱞᱴᱚᱱ, ᱢᱤᱫ ᱫᱤᱱ ᱯᱟᱞᱴᱚᱱ ᱢᱤᱫᱴᱮᱱ ᱪᱤᱴᱷᱤ ᱧᱟᱢ ᱠᱮᱫᱟ, ᱚᱞ ᱟᱠᱟᱫᱟᱭ, ᱢᱟᱱᱚᱛᱟᱱ ᱢᱟᱦᱟᱥᱚᱭ, ᱟᱞᱚᱢ ᱵᱷᱩᱞᱟ, ᱢᱤᱫᱴᱮᱱ ᱱᱟᱪᱟᱨ ᱠᱩᱲᱤ ᱨᱮᱸᱜᱮᱡ ᱟᱨ ᱵᱮᱫᱤᱱ ᱞᱟᱹᱭᱛᱮ ᱵᱟᱢ ᱟᱯᱱᱟᱨ ᱫᱟᱲᱮᱭᱟᱜ ᱠᱷᱟᱱ, ᱫᱟᱲᱮᱭᱟᱭ ᱠᱷᱟᱱ ᱱᱚᱝᱠᱟᱱ ᱠᱟᱹᱢᱤᱢ ᱠᱟᱹᱭᱫᱟ, ᱚᱠᱟ ᱨᱮᱭᱟᱜ ᱤᱠᱟᱹ ᱫᱚ ᱤᱧᱟᱹᱜ ᱵᱩᱡᱽ ᱨᱮ ᱪᱤᱠᱟᱹ ᱛᱟ ᱴᱷᱟᱹᱠᱩᱨᱟᱜ ᱫᱚᱨᱵᱟᱨ ᱨᱮ ᱚᱦᱚᱢ ᱧᱟᱢ ᱫᱟᱲᱮ ᱞᱮᱱᱟ᱾ ᱢᱟ ᱡᱚᱦᱟᱨ ᱡᱚᱵᱟ᱾ ᱦᱮᱸᱥᱮ, ᱡᱟᱦᱟᱸ ᱫᱚ ᱱᱚᱰᱮ ᱯᱟᱲᱦᱟᱣ ᱢᱩᱪᱟᱹᱫ ᱛᱚᱨᱟ ᱪᱤᱠᱟᱹ ᱯᱟᱞᱴᱚᱱᱟᱜ ᱢᱩᱞᱤᱱ ᱢᱮᱫᱦᱟ ᱫᱚ ᱥᱟᱨ ᱵᱟᱦᱟ ᱞᱮᱠᱟ ᱪᱤᱠᱟᱹ ᱧᱮᱞ ᱮᱱᱟ᱾ ᱚᱱᱛᱚᱨ ᱨᱮᱭᱟᱜ ᱠᱷᱟᱹᱱᱰᱨᱤ ᱛᱮᱫ ᱠᱷᱚᱱ ᱢᱤᱫᱴᱮᱱ ᱥᱟᱹᱨᱤᱭᱟᱜ ᱪᱤᱠᱟᱹ ᱟᱥᱨᱟᱱ ᱟᱸᱡᱚᱢ ᱠᱮᱫᱟ᱾ ᱢᱤᱫᱴᱮᱱ ᱱᱟᱣᱟ ᱫᱟᱨᱮ ᱨᱮ ᱟᱨ ᱫᱤᱞ ᱨᱮ ᱧᱟᱢ ᱠᱮᱫᱟ᱾ ᱱᱤᱛᱚᱜ ᱥᱳᱱᱟ ᱫᱚᱭ ᱟᱡ ᱨᱮᱱ ᱫᱟᱲᱮᱭᱟᱭᱟ, ᱵᱟᱝ ᱫᱚ ᱪᱤᱠᱟᱹ, ᱵᱟᱝ ᱫᱚ ᱱᱚᱱᱫᱚ ᱛᱮᱫ ᱜᱮᱭ ᱵᱷᱮᱜᱟᱨ ᱫᱟᱲᱮᱭᱟᱠᱤᱱ, ᱵᱟᱝ ᱫᱚ ᱫᱷᱚᱨᱚᱢ ᱨᱮᱭᱟᱜ ᱢᱤᱪᱷᱟᱹ ᱱᱤᱭᱚᱢ ᱜᱮ ᱢᱮᱱ ᱠᱮᱫᱟ᱾ ᱫᱷᱚᱨᱚᱢ ᱡᱩᱫᱤ ᱪᱤᱠᱟᱹ ᱞᱮᱫᱟ, ᱫᱷᱚᱨᱚᱢ ᱡᱩᱫᱤ ᱟᱠᱚᱴᱤᱧ, ᱛᱚᱵᱮ ᱫᱚ ᱡᱚᱱᱚᱢ ᱫᱤᱥᱚᱢ ᱠᱷᱚᱱ ᱥᱟᱺᱜᱤᱧ ᱨᱮ ᱢᱟᱨᱟᱝ ᱴᱷᱟᱹᱠᱩᱨᱟᱜ ᱴᱮᱸᱰᱟᱨ ᱨᱮ ᱥᱟᱹᱨᱤ ᱨᱮᱭᱟᱜ ᱦᱚᱨ ᱨᱮ ᱛᱟᱲᱟᱢ ᱛᱩᱞᱩᱡ ᱩᱱᱤᱭᱟᱜ ᱪᱤᱠᱟᱹ ᱫᱟᱲᱮ ᱨᱮ ᱴᱟᱦᱮᱫ ᱠᱟᱛᱮᱫ ᱩᱱᱤᱜᱮᱭ ᱥᱚᱱᱟ ᱥᱟᱶ ᱫᱷᱟᱹᱨᱛᱤᱧ ᱴᱩᱰᱟᱹᱝᱮᱭᱟ, ᱱᱚᱣᱟ ᱦᱟᱥᱟ ᱦᱚᱲᱢᱚ ᱪᱤᱠᱟᱹ ᱫᱷᱩᱲᱤ ᱨᱤᱧ ᱩᱨᱤ ᱢᱤᱞᱟᱹᱣ ᱠᱮ ᱦᱟᱹᱵᱤᱡ᱾ ᱦᱮᱸ, ᱡᱟᱦᱟᱸ ᱫᱚ ᱱᱚᱰᱮ ᱢᱮᱱᱮᱫ ᱠᱟᱱᱟᱭ ᱡᱮ ᱱᱚᱣᱟ ᱪᱤᱴᱷᱤ ᱧᱟᱢ ᱛᱚᱨᱟ ᱛᱮᱜᱮ ᱡᱟᱦᱟᱸ ᱫᱚ ᱢᱤᱫᱴᱟᱝ ᱟᱨᱚ ᱢᱤᱫᱴᱟᱝ ᱢᱚᱱᱮᱨᱮ ᱫᱟᱲᱮ, ᱡᱟᱦᱟᱸ ᱫᱚ ᱡᱚᱵᱟ ᱪᱤᱴᱷᱤ ᱚᱞ ᱠᱟᱫᱟᱭ, ᱦᱮᱸ ᱥᱮ, ᱡᱮ ᱢᱮᱱᱫᱚ ᱜᱩᱨᱩᱣᱟᱜ ᱠᱟᱛᱷᱟ ᱞᱮᱠᱟᱛᱮ ᱡᱟᱦᱟᱸ ᱱᱚᱰᱮ ᱪᱤᱴᱷᱤ ᱨᱮ ᱢᱮᱱᱟᱜ ᱟᱠᱟᱫᱟ᱾ ᱡᱮ ᱚᱱᱟ ᱞᱮᱠᱟᱛᱮ ᱢᱤᱫᱴᱟᱝ ᱡᱟᱦᱟᱸ ᱫᱚ, ᱡᱮᱦᱮᱛᱩ ᱡᱟᱦᱟᱸ ᱫᱚ ᱚᱸᱰᱮ ᱯᱟᱞᱴᱚᱱᱟᱭ ᱞᱟᱹᱭᱮᱫ ᱠᱟᱱᱟ ᱡᱮ ᱟᱹᱠᱤᱱ ᱢᱩᱫᱽᱨᱮ ᱡᱟᱦᱟᱸ ᱫᱚ ᱢᱤᱫᱴᱟᱝ ᱠᱩᱥᱤ ᱠᱩᱯᱩᱥᱚᱞ ᱵᱟᱝ ᱦᱩᱭᱩᱜ ᱠᱟᱱ ᱛᱟᱹᱠᱤᱱ ᱛᱮ, ᱡᱟᱦᱟᱸ ᱫᱚ ᱡᱚᱵᱟ ᱦᱚᱸ ᱚᱱᱟ ᱠᱟᱛᱷᱟ ᱫᱚ ᱠᱤᱱᱛᱩ ᱯᱟᱞᱴᱚᱱᱟᱜ ᱢᱚᱱᱮ ᱨᱮᱱᱟᱜ ᱫᱩᱠ ᱠᱚᱥᱴᱚ ᱫᱚ ᱠᱤᱱᱛᱩᱭ ᱵᱩᱡᱷᱟᱹᱣ ᱧᱟᱢ ᱫᱟᱲᱮᱭᱟᱜ ᱛᱮ, ᱡᱟᱦᱟᱸ ᱛᱮ ᱱᱚᱣᱟ ᱪᱤᱴᱷᱤ ᱛᱟᱞᱟᱛᱮ ᱡᱟᱦᱟᱸ ᱫᱚ ᱵᱟᱰᱟᱭ ᱧᱟᱢᱚᱜ ᱠᱟᱱᱟ, ᱚᱱᱟ ᱞᱮᱠᱟᱛᱮ ᱡᱟᱦᱟᱸ ᱱᱚᱰᱮ ᱢᱤᱫᱴᱟᱝ ᱟᱨᱚ ᱠᱤᱱᱛᱩ ᱯᱟᱞᱴᱚᱱ ᱱᱚᱣᱟ ᱢᱤᱫᱴᱟᱝ ᱫᱟᱲᱮ ᱮᱵᱚᱝ ᱱᱚᱣᱟ ᱠᱟᱛᱷᱟ ᱡᱮ ᱢᱮᱱᱮᱫ ᱠᱟᱱᱟ ᱡᱮ ᱱᱚᱣᱟ ᱫᱷᱚᱨᱚᱢ ᱡᱩᱫᱤ ᱟᱴᱚᱠᱤᱧ ᱛᱚᱵᱮ ᱛᱚ ᱡᱟᱦᱟᱸ ᱱᱚᱜᱼᱚ ᱱᱚᱣᱟ ᱠᱟᱛᱷᱟ ᱞᱮᱠᱟᱛᱮ ᱢᱤᱫᱴᱟᱝ ᱫᱟᱲᱮ ᱥᱮ ᱢᱤᱫᱴᱟᱝ ᱥᱟᱦᱚᱥᱮ ᱧᱟᱢ ᱠᱮᱫᱟ ᱡᱮ ᱟᱫᱚ ᱟᱡ ᱫᱚ ᱡᱮ ᱥᱚᱱᱟ ᱛᱩᱞᱩᱡ ᱡᱟᱦᱟᱸ ᱫᱚ ᱟᱭᱟᱜ ᱩᱭᱦᱟᱹᱨ ᱛᱟᱦᱮᱸ ᱠᱟᱱᱟ, ᱛᱮ ᱡᱟᱦᱟᱸᱭ ᱩᱭᱦᱟᱹᱨ ᱵᱷᱟᱹᱵᱤᱭᱮᱫ ᱛᱟᱦᱮᱸ ᱠᱟᱱᱟ, ᱡᱟᱦᱟᱸ ᱵᱚᱱ ᱧᱮᱞᱮᱫ ᱛᱟᱦᱮᱸ ᱠᱟᱱᱟ, ᱛᱚ ᱚᱱᱟ ᱠᱷᱚᱱ ᱫᱚ ᱠᱤᱱᱛᱩ ᱚᱱᱟ ᱨᱮᱱᱟᱜ ᱟᱯᱱᱟᱨᱟᱜ ᱮᱵᱚᱝ ᱚᱱᱟ ᱰᱟᱦᱟᱨ ᱛᱮᱜᱮ ᱛᱟᱲᱟᱢᱮᱫ ᱞᱮᱠᱟᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱟᱨ ᱠᱟᱹᱴᱤᱡ ᱪᱩᱞᱩᱝ ᱱᱚᱜᱼᱚᱭ ᱢᱮᱱᱟᱜ ᱟᱠᱟᱫᱟ, ᱪᱟᱵᱟᱭᱮᱱᱟ ᱩᱱᱟᱹᱜ ᱫᱷᱟᱹᱨᱤᱡ ᱜᱮ᱾ ᱛᱚ ᱢᱩᱪᱟᱹᱫ ᱨᱮ ᱡᱟᱦᱟᱸ ᱠᱟᱹᱴᱤᱡ ᱡᱟᱦᱟᱸ ᱢᱮᱱᱟᱜ ᱟᱠᱟᱫᱟ ᱠᱟᱹᱦᱱᱤ ᱨᱮᱱᱟᱜ, ᱦᱮᱸᱥᱮ, ᱚᱱᱟ ᱵᱚᱱ ᱧᱮᱞ ᱞᱮᱜᱮ᱾ ᱪᱮ ᱠᱷᱟᱱ ᱟᱫᱚᱭ ᱪᱤᱠᱟᱹᱭᱮᱱᱟ? ᱩᱰᱩᱝ ᱮᱱᱟ ᱥᱚᱱᱟ ᱥᱮᱸᱫᱽᱨᱟ ᱧᱟᱢ ᱞᱟᱹᱜᱤᱫ, ᱦᱮᱸᱥᱮ᱾ ᱛᱚ ᱚᱸᱰᱮ ᱡᱟᱦᱟᱸ ᱱᱚᱰᱮ ᱪᱤᱴᱷᱤ ᱛᱟᱞᱟᱛᱮ ᱡᱟᱦᱟᱸᱭ ᱧᱟᱢ ᱠᱮᱫᱟ ᱢᱤᱫᱴᱟᱝ ᱠᱟᱛᱷᱟ ᱡᱮ ᱢᱚᱨᱚᱱ ᱫᱤᱥᱚᱢ ᱨᱮᱭᱟᱜ, ᱦᱮᱸ, ᱵᱤᱥᱩᱱᱯᱩᱨ ᱟᱛᱳ ᱨᱮ ᱩᱱᱤᱭᱟᱜ ᱴᱷᱟᱶ ᱮ ᱧᱟᱢ ᱠᱮᱫᱟ᱾ ᱛᱚ ᱱᱚᱰᱮ ᱡᱟᱦᱟᱸ ᱞᱮᱠᱟᱛᱮ ᱡᱟᱦᱟᱸᱭ ᱡᱮ ᱱᱚᱰᱮ ᱚᱠᱟ ᱨᱮᱠᱚ ᱴᱷᱟᱶ ᱠᱟᱱᱟ ᱥᱚᱱᱟ ᱛᱟᱠᱚ, ᱚᱱᱟ ᱠᱤᱱᱛᱩ ᱯᱟᱸᱡᱟ ᱯᱟᱸᱡᱟ ᱛᱮ, ᱡᱟᱦᱟᱸ ᱫᱚ ᱥᱮᱸᱫᱽᱨᱟ ᱥᱮᱸᱫᱽᱨᱟ ᱛᱮ ᱯᱟᱸᱡᱟ ᱧᱟᱢ ᱠᱮᱫᱟᱭ, ᱟᱨ ᱵᱤᱥᱩᱱᱯᱩᱨ, ᱦᱮᱸ, ᱟᱛᱳ ᱨᱮ ᱩᱱᱤᱭᱟᱜ ᱴᱷᱟᱶ ᱮ ᱧᱟᱢ ᱠᱮᱫᱟ᱾ ᱧᱮᱯᱮᱞ ᱨᱮᱭᱟᱜ ᱥᱤᱢᱟᱹ ᱵᱷᱤᱛᱤᱨ ᱨᱮ ᱪᱟᱞᱟᱜ ᱛᱮᱜᱮ ᱢᱮᱱᱟᱭᱟ᱾ ᱢᱤᱫᱴᱮᱱ ᱟᱸᱥ ᱟᱱᱛᱮ ᱜᱤᱫᱽᱨᱟᱹ ᱚᱠᱛᱚ ᱨᱮᱭᱟᱜ ᱪᱤᱠᱟᱹ ᱫᱷᱩᱲᱤ ᱨᱮᱱ ᱜᱟᱲ ᱵᱮᱱᱟᱣ, ᱜᱟᱰᱟ ᱜᱤᱛᱤᱞ ᱨᱮ ᱥᱩᱭ ᱛᱚᱯᱟ ᱮᱱᱮᱡ, ᱦᱮᱸ, ᱵᱤᱫᱟᱹᱜ ᱦᱤᱞᱳᱜ ᱨᱮᱭᱟᱜ ᱢᱮᱫ ᱫᱟᱜ ᱟᱨ ᱢᱚᱞᱚᱱ ᱴᱷᱤᱠᱟᱹ ᱡᱚᱛᱚ ᱜᱮ ᱢᱤᱫ ᱫᱷᱟᱣ ᱛᱮ ᱯᱟᱞᱴᱚᱱᱟᱜ ᱚᱱᱛᱚᱨ ᱯᱟᱨᱰᱮ ᱨᱮ ᱪᱤᱠᱟᱹ ᱪᱟᱯᱮᱭᱮᱱᱟ᱾ ᱧᱮᱯᱮᱞ ᱨᱟᱡᱮ ᱵᱚᱞᱚᱭᱮᱱᱟ, ᱠᱚᱲᱟᱢ ᱫᱷᱟᱠ ᱫᱷᱟᱠ ᱮᱱᱟ, ᱮᱦᱚᱵ ᱮᱱᱟ ᱛᱚᱣᱟ ᱧᱮᱞ ᱧᱟᱢ ᱠᱮᱫ ᱠᱷᱟᱱ ᱫᱷᱩᱠ ᱫᱷᱩᱠ ᱫᱚ ᱟᱨᱦᱚᱸ ᱪᱤᱠᱟᱹᱭᱮᱱᱟ? ᱫᱷᱩᱠ ᱫᱷᱩᱠ ᱟᱨᱦᱚᱸ ᱪᱤᱠᱟᱹ ᱵᱟᱹᱲᱛᱤᱭᱮᱱᱟ᱾ ᱮᱱᱟᱱ ᱨᱮᱱ ᱥᱚᱱᱟ ᱵᱤᱴᱤ ᱟᱨ ᱫᱟᱨᱟᱠᱟᱱ ᱚᱠᱛᱚ ᱨᱮᱱ ᱥᱚᱱᱟ ᱛᱩᱞᱩᱡ ᱧᱟᱯᱟᱢ ᱞᱟᱹᱜᱤᱫ ᱪᱤᱠᱟᱹ ᱪᱩᱴ ᱪᱩᱴ ᱟᱹᱭᱠᱟᱹᱣ ᱮᱫᱟᱭ, ᱦᱮᱸ, ᱪᱩᱴ ᱯᱟᱴᱮ ᱟᱹᱭᱠᱟᱹᱣ ᱮᱫᱟ᱾ ᱰᱷᱮᱨ ᱛᱮᱫ ᱫᱚ ᱢᱟᱨᱮ ᱫᱷᱚᱛ ᱫᱟᱣᱛ ᱪᱤᱠᱟᱹ ᱡᱮ ᱚᱲᱟᱜ ᱠᱷᱚᱱ ᱜᱮᱭ ᱪᱤᱠᱟᱹ ᱠᱩᱞᱦᱤ ᱢᱩᱪᱟᱹᱫ ᱨᱮ ᱢᱤᱫᱴᱮᱱ ᱠᱩᱸᱵᱟᱹ, ᱱᱚᱣᱟ ᱜᱮ ᱱᱟᱪᱟᱨ ᱩᱛᱟᱹᱨ ᱚᱲᱟᱜ, ᱦᱮᱸ, ᱵᱩᱥᱩᱵ ᱛᱮᱠᱚ ᱫᱟᱵ ᱟᱠᱟᱫᱟ᱾ ᱚᱱᱟ ᱚᱱᱚᱛ ᱵᱷᱤᱛ ᱠᱤᱱᱟ, ᱦᱮᱸ, ᱥᱮ ᱱᱚᱝᱠᱟ ᱜᱮᱪᱚ ᱠᱤᱱ ᱥᱚᱱᱟ ᱛᱟᱠᱚᱣᱟᱜ ᱫᱚ, ᱦᱮᱸ, ᱥᱮᱴᱮᱨᱮᱱᱟᱭ ᱯᱮᱲᱟ ᱫᱟᱜ ᱠᱚ ᱛᱟᱝ ᱟᱠᱟᱫᱮ ᱛᱮ ᱰᱚᱵᱚᱜ ᱡᱚᱦᱟᱨ, ᱦᱮᱸ, ᱰᱚᱵᱚᱜ ᱡᱚᱦᱟᱨ ᱵᱟᱲᱟᱣᱟᱱᱟ᱾ ᱦᱮᱸ, ᱢᱮᱱᱠᱷᱟᱱ ᱥᱚᱱᱟ ᱫᱚ ᱩᱠᱩᱨᱤᱡ? ᱠᱩᱞᱤ ᱠᱮᱫ ᱠᱚᱣᱟ, ᱞᱟᱹᱭ ᱟᱠᱟᱫᱮᱭᱟᱠᱚ ᱨᱩᱣᱟᱹᱜ ᱠᱟᱱᱟᱭ ᱛᱷᱚᱲᱟ ᱫᱤᱱ ᱠᱷᱚᱱ᱾ ᱟᱸᱡᱚᱢ ᱛᱚᱨᱟ ᱫᱷᱟᱠ ᱢᱟᱨᱟᱣᱮᱱᱟ, ᱚᱲᱟᱜ ᱵᱚᱞᱚᱭᱮᱱᱟᱭ, ᱦᱮᱸ, ᱵᱟᱨᱦᱮᱴ ᱛᱮ ᱮᱠᱮᱱ ᱱᱚᱱᱫᱚᱛ ᱛᱮᱫ ᱨᱮᱭᱟᱜ ᱩᱞᱩᱱ ᱮᱱᱮᱡ ᱪᱷᱟᱰᱟ ᱪᱮᱫ ᱦᱚᱸ ᱵᱟᱹᱱᱩᱜᱼᱟ᱾ ᱛᱟᱞᱟᱨᱮ ᱢᱤᱫᱴᱮᱱ ᱨᱟᱹᱯᱩᱫ ᱨᱟᱹᱯᱩᱫ ᱯᱟᱨᱠᱚᱢ ᱚᱲᱮᱡ ᱚᱲᱮᱡ ᱜᱟᱰᱞᱮ ᱟᱛᱮᱫ ᱨᱮ ᱠᱚᱢᱵᱨᱚᱛ ᱵᱟᱦᱟ ᱛᱩᱞᱢᱚᱡ ᱟᱠᱟᱱ ᱞᱮᱠᱟ ᱥᱚᱱᱟ᱾ ᱯᱟᱞᱴᱚᱱ ᱫᱟᱫᱟᱭ ᱧᱮᱞ ᱠᱮᱫᱮ ᱠᱷᱟᱱ ᱥᱚᱱᱟᱣᱟᱜ ᱢᱮᱫᱦᱚ ᱫᱚ ᱨᱟᱹᱥᱠᱟᱹᱛᱮ ᱯᱮᱨᱮᱡ ᱮᱱᱟ᱾ ᱟᱸᱥ ᱟᱨ ᱦᱤᱨᱞᱟᱹ ᱨᱮᱭᱟᱜ ᱢᱮᱫ ᱠᱤᱱᱛᱮᱭ ᱵᱮᱸᱜᱮᱫ ᱠᱮᱫ ᱨᱟᱠᱟᱵ ᱠᱮᱫᱮᱭᱟ, ᱫᱩᱞᱟᱹᱲ ᱨᱮᱭᱟᱜ ᱢᱮᱫ ᱫᱟᱜ ᱛᱮᱭ ᱟᱛᱟᱝ ᱫᱟᱨᱟᱢ ᱠᱮᱫᱮᱭᱟ᱾ ᱦᱮᱸᱥᱮ? ᱟᱛᱟᱝ ᱫᱟᱨᱟᱢ ᱠᱮᱫᱮᱭᱟ ᱠᱷᱟᱱ ᱟᱫᱚᱭ ᱡᱟᱹᱯᱤᱫ ᱠᱮᱫᱟ᱾ ᱯᱟᱞᱴᱚᱱ ᱫᱚ ᱯᱟᱨᱠᱚᱢ ᱴᱷᱮᱱ ᱥᱮᱱ ᱥᱩᱨ ᱠᱟᱛᱮᱫ ᱫᱩᱞᱟᱹᱭᱟᱹᱛᱮ ᱪᱟᱯᱚ ᱠᱮᱫᱮᱭᱟᱭ, ᱠᱩᱞᱤ ᱠᱮᱫᱮᱭᱟᱭ ᱡᱮ ᱚᱠᱟᱨᱮᱱ ᱟᱨ ᱩᱸᱫᱽᱨᱤ ᱫᱩᱣᱟᱹᱨ ᱢᱤᱫ ᱵᱟᱨ ᱦᱚᱲ ᱦᱚᱸᱠᱚ ᱵᱚᱞᱚᱭᱮᱱᱟ᱾ ᱥᱚᱱᱟ ᱵᱤᱴᱤ, ᱥᱚᱱᱟ ᱵᱤᱴᱤ, ᱥᱟᱱᱟᱢ ᱠᱚ ᱦᱚᱠ ᱦᱚᱠ ᱠᱮᱫ ᱛᱟᱦᱮᱱᱟ, ᱢᱮᱱᱠᱷᱟᱱ ᱥᱚᱱᱟ ᱵᱤᱴᱤ ᱫᱚ ᱚᱠᱚᱭ ᱜᱮ ᱵᱟᱭ ᱜᱚᱝ ᱞᱮᱫ ᱠᱚᱣᱟ᱾ ᱦᱮᱸᱥᱮ? ᱛᱚ ᱚᱱᱟ ᱞᱮᱠᱟᱛᱮ ᱱᱚᱣᱟ ᱡᱟᱦᱟᱸ ᱠᱟᱹᱦᱱᱤ ᱱᱚᱰᱮ ᱜᱮ ᱢᱩᱪᱟᱹᱫ ᱮᱱᱟ᱾ ᱮᱵᱚᱝ ᱱᱚᱣᱟ ᱞᱮᱠᱟᱛᱮ ᱡᱟᱦᱟᱸ ᱠᱟᱹᱦᱱᱤ ᱨᱮᱱᱟᱜ ᱢᱩᱪᱟᱹᱫ ᱨᱮᱵᱚᱱ ᱵᱟᱰᱟᱭ ᱧᱟᱢ ᱠᱮᱫᱟ ᱡᱮ ᱡᱟᱦᱟᱸ ᱚᱠᱛᱚ, ᱡᱟᱦᱟᱸ ᱞᱟᱹᱜᱤᱫ ᱛᱮ ᱯᱟᱞᱴᱚᱱ ᱠᱤᱱᱛᱩ ᱧᱟᱯᱟᱢ ᱞᱟᱹᱜᱤᱫ ᱮ ᱦᱮᱡ ᱞᱮᱱᱟ, ᱛᱚ ᱢᱮᱫ ᱧᱟᱯᱟᱢ ᱫᱚ ᱠᱤᱱᱛᱩ ᱦᱩᱭᱮᱱ ᱛᱟᱭᱟ, ᱡᱮ ᱡᱟᱦᱟᱸ ᱟᱡ ᱡᱩᱨᱤᱯᱟᱹᱨᱤ ᱞᱮᱠᱟᱛᱮ ᱧᱟᱢ ᱨᱮᱱᱟᱜ ᱡᱟᱦᱟᱸ ᱟᱥᱟ ᱥᱮ ᱠᱩᱠᱢᱩ ᱫᱚ, ᱚᱱᱟ ᱫᱚ ᱠᱩᱠᱢᱩ ᱨᱮᱜᱮ ᱛᱟᱦᱮᱸᱭᱮᱱᱟ᱾ ᱡᱮᱦᱮᱛᱩ ᱡᱟᱦᱟᱸ ᱫᱚ ᱱᱚᱣᱟ ᱫᱚ ᱦᱚᱭᱛᱳ ᱥᱤᱨᱡᱚᱱᱤᱭᱟᱹ ᱦᱚᱭᱛᱳ ᱵᱟᱝ ᱮ ᱪᱟᱹᱭ ᱞᱮᱫᱟ ᱡᱮ ᱟᱹᱠᱤᱱ ᱟᱨ ᱦᱚᱭᱛᱳ ᱯᱟᱞᱴᱚᱱ ᱥᱟᱶᱛᱮ ᱥᱚᱱᱟᱣᱟᱜ ᱡᱟᱦᱟᱸ ᱫᱩᱞᱟᱹᱲ ᱛᱟᱦᱮᱸ ᱠᱟᱱᱟ, ᱚᱱᱟ ᱫᱩᱞᱟᱹᱲ ᱛᱮ ᱟᱹᱠᱤᱱᱟᱜ ᱠᱟᱛᱷᱟ ᱪᱤᱠᱟᱹᱜ ᱢᱟ, ᱥᱟᱹᱨᱤᱜ ᱛᱟᱹᱠᱤᱱ ᱢᱟ᱾ ᱦᱮᱸ ᱥᱮ, ᱡᱮᱦᱮᱛᱩ ᱡᱟᱦᱟᱸ ᱫᱚ ᱢᱤᱫᱴᱟᱝ ᱚᱠᱛᱚ ᱡᱟᱦᱟᱸ ᱫᱚ ᱯᱟᱨᱚᱢ ᱠᱟᱱᱟ, ᱡᱮ ᱚᱱᱟ ᱯᱟᱨᱚᱢ ᱚᱠᱛᱚ ᱡᱟᱦᱟᱸ ᱫᱚ ᱢᱤᱫᱴᱟᱝ ᱚᱱᱠᱟᱱᱟᱜ ᱢᱤᱫᱴᱟᱝ ᱟᱡᱟᱨ ᱨᱮ ᱯᱟᱲᱟᱣ ᱞᱮᱱᱟᱭ, ᱮᱵᱚᱝ ᱡᱟᱦᱟᱸ ᱫᱚ ᱧᱮᱞᱮ ᱠᱟᱱᱟᱭ ᱡᱮ ᱯᱟᱨᱠᱚᱢ ᱨᱮ ᱡᱟᱦᱟᱸ ᱜᱤᱛᱤᱡ ᱟᱠᱟᱱᱟᱭ, ᱛᱚ ᱠᱤᱱᱛᱩ ᱚᱱᱟ ᱯᱟᱨᱠᱚᱢ ᱨᱮ ᱜᱤᱛᱤᱡ ᱟᱠᱟᱱᱟᱭ ᱡᱮ ᱦᱚᱲ ᱢᱮᱱᱟᱭ ᱠᱟᱫᱮᱭᱟ ᱢᱮᱱᱛᱮ ᱵᱟᱝ ᱮ ᱴᱷᱟᱹᱣᱠᱟᱹᱜ ᱠᱟᱱᱟ, ᱢᱟᱱᱮ ᱚᱱᱮ ᱚᱱᱠᱟ ᱯᱟᱨᱠᱚᱢ ᱥᱟᱶᱛᱮ ᱜᱤᱛᱤᱡ ᱡᱟᱞᱟᱫ ᱞᱮᱱ ᱛᱟᱦᱮᱸ ᱠᱟᱱᱟᱭ᱾ ᱦᱮᱸ ᱥᱮ, ᱛᱚ ᱛᱟᱨ ᱢᱟᱱᱮ ᱡᱟᱦᱟᱸ ᱫᱚ ᱢᱤᱫᱴᱟᱝ ᱩᱱᱤ ᱢᱮᱫ ᱛᱮ ᱧᱮᱞᱮᱭᱟᱭ ᱡᱮ ᱵᱟᱝᱢᱟ ᱡᱮ ᱥᱚᱱᱟ ᱵᱤᱴᱤ, ᱥᱚᱱᱟ ᱡᱟᱦᱟᱸᱭ ᱠᱟᱱᱟᱭ, ᱛᱚ ᱩᱱᱤ ᱧᱮᱞᱮᱭᱟᱭ ᱢᱮᱱᱛᱮ ᱡᱮ ᱵᱟᱝ, ᱯᱟᱞᱴᱚᱱ ᱦᱚᱭᱛᱳ ᱟᱭᱟᱜ ᱡᱟᱦᱟᱸ ᱵᱷᱩᱞ ᱥᱮ ᱫᱳᱥ ᱢᱟᱱᱮ ᱵᱩᱡᱷᱟᱹᱣ ᱛᱤᱭᱳᱜ ᱫᱟᱲᱮ ᱠᱟᱣᱫᱟᱭ, ᱠᱤᱱᱛᱩ ᱢᱩᱪᱟᱹᱫ ᱨᱮ ᱠᱤᱱᱛᱩ ᱟᱨᱚ ᱡᱮᱦᱮᱛᱩ ᱥᱚᱱᱟ ᱴᱷᱮᱱ ᱜᱮ ᱨᱩᱣᱟᱹᱲ ᱦᱮᱡ ᱟᱠᱟᱱᱟᱭ᱾ ᱛᱚ ᱚᱱᱟ ᱞᱮᱠᱟᱛᱮ ᱡᱟᱦᱟᱸ ᱫᱚ ᱢᱩᱪᱟᱹᱫ ᱨᱮ ᱡᱟᱦᱟᱸ ᱢᱤᱫᱴᱟᱝ ᱩᱱᱤᱭᱟᱜ ᱢᱮᱫᱦᱟ ᱧᱮᱞᱛᱮ ᱡᱟᱦᱟᱸ ᱫᱚ ᱨᱟᱹᱥᱠᱟᱹ ᱥᱮ ᱚᱱᱠᱟᱭ ᱟᱴᱠᱟᱨ ᱞᱮᱫ ᱛᱟᱦᱮᱸ ᱠᱟᱱᱟ, ᱠᱤᱱᱛᱩ ᱛᱟᱨᱯᱚᱨᱮ ᱨᱮᱜᱮ ᱡᱟᱦᱟᱸ ᱧᱮᱞᱚᱜ ᱠᱟᱱᱟ ᱡᱮ ᱩᱱᱤ ᱫᱚ ᱱᱚᱣᱟ ᱫᱷᱩᱲᱤ ᱫᱷᱟᱹᱨᱛᱤ ᱠᱷᱚᱱᱟᱜ ᱡᱟᱭᱡᱩᱜᱽ ᱞᱟᱹᱜᱤᱫ ᱵᱤᱫᱟᱹᱭᱮ ᱦᱟᱛᱟᱣ ᱟᱠᱟᱫᱟ᱾ ᱦᱮᱸ ᱥᱮ, ᱡᱮᱦᱮᱛᱩ ᱟᱭᱟᱜ ᱡᱟᱦᱟᱸ ᱢᱤᱫᱴᱟᱝ ᱩᱭᱦᱟᱹᱨ ᱵᱷᱟᱵᱽᱱᱟ ᱡᱮ ᱡᱟᱦᱟᱸ ᱨᱮᱱᱟᱜ ᱡᱟᱦᱟᱸ ᱟᱡᱟᱨ ᱛᱮ ᱩᱱᱤ ᱫᱚ ᱠᱤᱱᱛᱩ ᱪᱤᱠᱟᱹᱜ ᱠᱟᱱ ᱛᱟᱦᱮᱸ, ᱡᱮ ᱚᱱᱠᱟᱱ ᱛᱮᱜᱮ ᱩᱱᱤᱭᱟᱜ ᱟᱡᱟᱨ ᱡᱟᱦᱟᱸ ᱟᱡᱟᱨ ᱜᱮ ᱦᱩᱭ ᱞᱮᱱ ᱛᱟᱦᱮᱸ ᱠᱟᱱᱟ, ᱚᱱᱟ ᱞᱮᱠᱟᱛᱮ ᱩᱱᱤ ᱫᱚ ᱢᱩᱪᱟᱹᱫ ᱨᱮ ᱪᱮᱫ ᱧᱮᱞᱚᱜ ᱠᱟᱱᱟ ᱡᱮ ᱚᱱᱮ ᱡᱮ ᱡᱟᱦᱟᱸ ᱦᱚᱦᱚ ᱠᱟᱱᱟ, ᱚᱱᱟ ᱚᱠᱚᱭᱟᱜ ᱦᱚᱦᱚ ᱨᱮᱦᱚᱸ ᱠᱤᱱᱛᱩ ᱚᱱᱮ ᱡᱮ ᱡᱟᱹᱯᱤᱫ ᱠᱮᱫᱟᱭ, ᱚᱱᱟ ᱦᱚᱦᱚ ᱡᱟᱹᱯᱤᱫ ᱨᱮᱜᱮ ᱟᱫᱚ ᱩᱱᱤ ᱫᱚ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟᱭ᱾ ᱥᱮ ᱱᱚᱣᱟ ᱞᱮᱠᱟ ᱛᱮᱜᱮ ᱡᱟᱦᱟᱸ ᱫᱚ ᱢᱤᱫᱴᱟᱝ ᱜᱷᱚᱴᱚᱱᱟ ᱥᱮ ᱠᱟᱹᱦᱱᱤ ᱨᱮᱱᱟᱜ ᱡᱟᱦᱟᱸ ᱜᱷᱚᱴᱚᱱᱟ, ᱱᱚᱣᱟ ᱠᱚ ᱛᱮᱜᱮ ᱱᱚᱰᱮ ᱜᱮ ᱢᱩᱪᱟᱹᱫ ᱟᱠᱟᱱᱟ᱾ ᱛᱚ ᱧᱮᱞ ᱮᱱᱟ ᱡᱮ ᱡᱟᱦᱟᱸ ᱥᱚᱱᱟ ᱢᱮᱱᱫᱚ ᱩᱱᱤᱭᱟᱜ ᱡᱟᱦᱟᱸ ᱡᱤᱭᱚᱱ ᱨᱮᱱᱟᱜ ᱡᱟᱦᱟᱸ ᱢᱤᱫᱴᱟᱝ ᱴᱨᱮᱡᱮᱰᱤ ᱥᱮ ᱱᱚᱝᱠᱟᱱᱟᱜ ᱫᱩᱠ ᱟᱱᱟᱜ ᱜᱷᱚᱴᱚᱱᱟ ᱥᱮ ᱪᱤᱛᱟᱹᱨ ᱱᱚᱰᱮ ᱱᱚᱣᱟ ᱥᱚᱱᱟ ᱠᱟᱹᱦᱱᱤ ᱛᱟᱞᱟ ᱛᱮᱜᱮ ᱠᱤᱱᱛᱩ ᱥᱮ ᱩᱱᱤ ᱥᱚᱱᱟᱣᱟᱜ ᱡᱟᱦᱟᱸ ᱡᱤᱭᱚᱱ ᱜᱷᱚᱴᱚᱱᱟ ᱠᱟᱱᱟ ᱥᱮ ᱩᱱᱤᱭᱟᱜ ᱡᱟᱦᱟᱸ ᱞᱮᱠᱟᱭ ᱩᱭᱦᱟᱹᱨ ᱵᱷᱟᱵᱽᱱᱟ ᱛᱟᱦᱮᱸ ᱠᱟᱱᱟ, ᱦᱮᱸ, ᱛᱚ ᱚᱱᱟ ᱢᱤᱫᱴᱟᱝ ᱢᱟᱹᱱᱢᱤᱭᱟᱜ ᱡᱟᱦᱟᱸ ᱨᱮ ᱡᱟᱦᱟᱸ ᱢᱤᱫᱴᱟᱝ ᱫᱩᱠ ᱥᱮ ᱠᱚᱥᱴᱚ ᱥᱮ ᱦᱟᱨᱠᱮᱛ ᱥᱟᱥᱮᱛ ᱢᱤᱫᱴᱟᱝ ᱱᱚᱝᱠᱟ ᱡᱟᱦᱟᱸ ᱫᱚᱭ ᱧᱟᱢ ᱟᱠᱟᱫᱟ᱾ ᱠᱤᱱᱛᱩ ᱱᱚᱰᱮ ᱡᱟᱦᱟᱸ ᱵᱚᱱ ᱧᱮᱞ ᱠᱮᱫᱟ ᱡᱮ ᱵᱟᱹᱭ ᱵᱟᱹᱭ ᱛᱮᱜᱮ ᱠᱤᱱᱛᱩ ᱥᱚᱱᱟ ᱱᱚᱣᱟ ᱟᱹᱠᱤᱱ ᱢᱩᱫᱽ ᱨᱮᱠᱤᱱ ᱪᱤᱠᱟᱹ ᱵᱷᱮᱜᱮᱫ ᱥᱮ ᱵᱷᱮᱜᱟᱨ ᱟᱠᱟᱱᱟ᱾ ᱱᱤᱭᱟᱹ ᱢᱟᱲᱟᱝ ᱨᱮ ᱡᱟᱦᱟᱸ ᱫᱚ ᱢᱩᱨᱞᱤ ᱢᱩᱱᱰᱟᱹ ᱨᱮᱦᱚᱸ ᱵᱚᱱ ᱧᱮᱞᱮᱫ ᱠᱟᱱᱟ, ᱱᱚᱣᱟ ᱠᱟᱹᱦᱱᱤ ᱯᱩᱛᱷᱤ ᱨᱮᱜᱮ ᱡᱟᱦᱟᱸ ᱫᱚ ᱢᱮᱱᱟᱜ ᱟᱠᱟᱫᱟ ᱢᱩᱨᱞᱤ ᱢᱩᱱᱰᱟᱹ ᱡᱟᱦᱟᱸ ᱠᱟᱱᱟ, ᱦᱮᱸ, ᱛᱚ ᱚᱱᱟ ᱨᱮᱦᱚᱸ ᱴᱷᱤᱠ ᱚᱱᱠᱟ ᱡᱟᱦᱟᱸ ᱫᱚ ᱚᱸᱰᱮ ᱨᱮᱦᱚᱸ ᱠᱤᱱᱛᱩ ᱪᱤᱠᱟᱹᱜ ᱠᱟᱱᱟᱭ, ᱚᱱᱮ ᱡᱮ ᱟᱹᱠᱤᱱᱟᱜ ᱡᱟᱦᱟᱸ ᱚᱱᱠᱟᱱᱟᱜ ᱠᱟᱛᱷᱟ ᱛᱟᱦᱮᱸ ᱠᱟᱱᱟ ᱥᱮ ᱫᱷᱳᱠᱟ ᱞᱮᱠᱟᱱ ᱡᱟᱦᱟᱸ ᱠᱟᱛᱷᱟ ᱱᱚᱰᱮ ᱧᱮᱞᱚᱜ ᱠᱟᱱᱟ, ᱵᱤᱥᱥᱟᱥ ᱜᱷᱟᱛᱚᱠ ᱠᱟᱫᱟᱭ ᱱᱚᱰᱮ ᱚᱠᱚᱭ, ᱯᱟᱞᱴᱚᱱ, ᱡᱟᱦᱟᱸ ᱫᱚ ᱥᱚᱱᱟᱣᱟᱜ ᱢᱚᱱᱮᱨᱮ ᱥᱮ ᱚᱱᱠᱟᱱᱟᱜ ᱫᱩᱠ ᱥᱮ ᱡᱟᱦᱟᱸ ᱟᱹᱭᱠᱟᱹᱣ ᱫᱚ, ᱡᱟᱦᱟᱸ ᱫᱚ ᱠᱤᱱᱛᱩ ᱚᱱᱟ ᱫᱩᱠ ᱠᱤᱱᱛᱩ ᱦᱚᱲᱢᱚ ᱢᱟᱭᱟᱢ ᱨᱮ ᱵᱷᱮᱡᱟᱣ ᱫᱚ ᱛᱟᱦᱮᱸ ᱠᱟᱱᱟ, ᱡᱟᱦᱟᱸ ᱫᱚ ᱩᱱᱤᱭᱟᱜ ᱠᱟᱛᱷᱟ ᱩᱭᱦᱟᱹᱨ ᱥᱮ ᱪᱤᱱᱛᱟᱹ ᱠᱟᱛᱮ ᱡᱮ ᱱᱚᱝᱠᱟ ᱩᱱᱤᱭᱟᱜ ᱡᱟᱦᱟᱸ ᱡᱤᱭᱚᱱ ᱫᱚ ᱠᱤᱱᱛᱩ ᱪᱤᱠᱟᱹᱣ ᱠᱟᱱᱟ, ᱱᱟᱥᱟᱣ ᱟᱠᱟᱱ ᱛᱟᱭᱟ, ᱮᱵᱚᱝ ᱟᱡ ᱚᱱᱟ ᱱᱟᱥᱟᱣ ᱛᱮ ᱥᱮ ᱱᱚᱥᱴᱚ ᱨᱮ ᱚᱱᱟ ᱰᱟᱦᱟᱨ ᱛᱮᱜᱮ ᱰᱟᱨᱦᱟᱣ ᱟᱠᱟᱱᱟᱭ, ᱦᱮᱸ ᱥᱮ᱾ ᱛᱚ ᱱᱚᱝᱠᱟ ᱞᱮᱠᱟᱛᱮ ᱡᱟᱦᱟᱸ ᱫᱚ ᱧᱮᱞᱚᱜ ᱠᱟᱱᱟ ᱡᱮ ᱠᱟᱹᱦᱱᱤ ᱨᱮᱱᱟᱜ ᱡᱟᱦᱟᱸ ᱱᱚᱰᱮ ᱢᱤᱫᱴᱟᱝ ᱥᱚᱢᱟᱡᱽ ᱥᱤᱥᱴᱮᱢ ᱡᱟᱦᱟᱸ ᱞᱮᱠᱟᱛᱮ ᱱᱚᱰᱮ ᱵᱚᱱ ᱧᱮᱞ ᱠᱮᱫᱟ, ᱡᱟᱦᱟᱸ ᱫᱚ ᱫᱷᱚᱨᱚᱢ ᱵᱮᱫᱷᱚᱨᱚᱢ ᱥᱮ ᱮᱴᱟᱜ ᱫᱷᱚᱨᱚᱢ ᱨᱮᱠᱚ, ᱥᱟᱱᱛᱟᱲ ᱫᱷᱚᱨᱚᱢ ᱵᱟᱹᱜᱤ ᱠᱟᱛᱮᱫ ᱠᱷᱨᱤᱥᱴᱟᱱ, ᱵᱮᱫᱤᱱ, ᱛᱚ ᱱᱚᱝᱠᱟ ᱡᱟᱦᱟᱸ ᱟᱭᱢᱟ ᱫᱷᱚᱨᱚᱢ ᱨᱮᱠᱚ ᱫᱷᱚᱨᱢᱟᱱᱛᱚᱨᱤᱭᱚ ᱠᱟᱱᱟ, ᱮᱵᱚᱝ ᱩᱱᱠᱩ ᱦᱚᱲᱟᱜ ᱡᱟᱦᱟᱸ ᱡᱤᱭᱚᱱ ᱨᱮᱱᱟᱜ ᱡᱟᱦᱟᱸ ᱢᱤᱫᱴᱟᱝ ᱢᱩᱪᱟᱹᱫ ᱡᱟᱦᱟᱸ ᱜᱷᱚᱴᱚᱱᱟ ᱥᱮ ᱪᱤᱛᱟᱹᱨ ᱡᱟᱦᱟᱸ ᱧᱮᱞ ᱧᱟᱢᱚᱜ ᱠᱟᱱᱟ, ᱡᱟᱦᱟᱸ ᱫᱚ ᱠᱤᱱᱛᱩ ᱩᱱᱠᱩᱣᱟᱜ ᱡᱤᱭᱚᱱ ᱠᱤᱱᱛᱩ ᱫᱤᱱ ᱫᱤᱱ ᱛᱮ ᱪᱤᱠᱟᱹ ᱟᱠᱟᱱᱟ, ᱵᱟᱹᱲᱤᱡ ᱟᱠᱟᱱᱟ, ᱥᱮ ᱩᱱᱠᱩ ᱚᱵᱚᱥᱛᱷᱟ ᱠᱤᱱᱛᱩ ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱱᱩᱠᱩ ᱥᱳᱱᱟ ᱛᱟᱠᱚᱣᱟᱜ ᱡᱩᱫᱤ ᱵᱚᱱ ᱧᱮᱞᱟ, ᱡᱟᱦᱟᱸ ᱫᱚ ᱢᱤᱫᱴᱟᱝ ᱚᱱᱠᱟᱱ ᱠᱟᱱᱟ ᱠᱚ ᱡᱟᱦᱟᱸ ᱫᱚ ᱮᱴᱟᱜ ᱦᱚᱲ, ᱢᱮᱱᱫᱚ ᱡᱟᱦᱟᱸ ᱫᱚ ᱥᱳᱱᱟ ᱵᱟᱯᱞᱟ ᱵᱟᱝ ᱦᱩᱭ ᱠᱟᱱᱟ ᱥᱮ ᱵᱟᱝ ᱮ ᱵᱟᱯᱞᱟ ᱫᱟᱲᱮ ᱠᱟᱫᱟ ᱥᱮ ᱵᱟᱝ ᱠᱚ ᱵᱟᱯᱞᱟ ᱟᱠᱟᱫᱮᱭᱟ, ᱡᱟᱦᱟᱸ ᱫᱚ ᱚᱱᱮ ᱚᱱᱠᱟ ᱡᱮ ᱢᱤᱫᱴᱟᱝ ᱫᱷᱚᱨᱢᱟᱱᱛᱚᱨᱤᱛᱚ ᱞᱮᱱᱠᱷᱟᱱ ᱥᱮ ᱡᱟᱦᱟᱸ ᱫᱚ ᱢᱤᱫᱴᱟᱝ ᱛᱟᱭᱚᱢ ᱫᱟᱨᱟᱢ ᱡᱟᱦᱟᱸ ᱞᱮᱠᱟᱱᱟᱜ ᱢᱤᱫᱴᱟᱝ ᱮᱯᱮᱨᱦᱮᱸᱰᱮᱡ ᱥᱮ ᱱᱚᱝᱠᱟᱱᱟᱜ ᱟᱢᱟᱜ ᱡᱤᱭᱚᱱ ᱨᱮ ᱢᱤᱫᱴᱟᱝ ᱡᱟᱸᱜᱮ ᱫᱟᱨᱟᱢ ᱥᱤᱨᱡᱟᱹᱣ ᱫᱟᱲᱮᱭᱟᱜᱼᱟ, ᱡᱟᱦᱟᱸ ᱫᱚ ᱱᱚᱰᱮ ᱢᱤᱫᱴᱟᱝ ᱫᱷᱚᱨᱢᱚ ᱨᱮᱱᱟᱜ ᱡᱟᱦᱟᱸ ᱠᱟᱛᱷᱟ ᱱᱚᱰᱮ ᱵᱚᱱ ᱧᱮᱞᱮᱫ ᱠᱟᱱᱟ, ᱦᱮᱸ, ᱠᱟᱹᱦᱱᱤ ᱨᱮ ᱱᱚᱝᱠᱟᱱᱟᱜ ᱠᱟᱛᱷᱟ ᱥᱟᱵ ᱨᱟᱠᱟᱵ ᱟᱠᱟᱱᱟ᱾ ᱡᱟᱦᱟᱸ ᱞᱮᱠᱟᱛᱮ ᱫᱚ ᱡᱟᱦᱟᱸ ᱵᱚᱱ ᱞᱟᱹᱭᱮᱫ ᱠᱟᱱᱟ ᱫᱷᱚᱨᱚᱢ, ᱢᱤᱫᱴᱟᱝ ᱫᱷᱚᱨᱚᱢ ᱵᱟᱹᱜᱤ ᱠᱟᱛᱮ, ᱱᱤᱡᱮᱨᱟᱜ ᱡᱟᱦᱟᱸ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱨᱮ ᱪᱟᱞᱟᱣ ᱞᱮᱱᱠᱷᱟᱱ ᱡᱮ ᱟᱢᱟᱜ ᱡᱤᱭᱚᱱ ᱟᱹᱰᱤ ᱱᱟᱭᱛᱮ ᱱᱟᱯᱟᱭ ᱛᱮ ᱯᱟᱨᱚᱢᱚᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱨ ᱡᱟᱦᱟᱸ ᱱᱚᱰᱮ ᱵᱚᱱ ᱞᱟᱹᱭᱮᱫ ᱠᱟᱱᱟ ᱡᱮ ᱤᱥᱟᱹᱭ ᱫᱷᱚᱨᱚᱢ ᱜᱩᱨᱩ ᱠᱚᱣᱟᱜ ᱡᱟᱦᱟᱸ ᱫᱚ ᱩᱭᱦᱟᱹᱨ ᱵᱷᱟᱵᱽᱱᱟ ᱱᱚᱰᱮ ᱵᱚᱱ ᱧᱮᱞᱮᱫ ᱠᱟᱱᱟ ᱡᱮ ᱯᱟᱞᱴᱚᱱ ᱟᱡ ᱟᱭᱳᱣᱟᱜ ᱠᱟᱛᱷᱟ, ᱦᱮᱸ᱾ ᱛᱚ ᱡᱟᱦᱟᱸ ᱫᱚ ᱢᱩᱪᱟᱹᱫ ᱨᱮ ᱠᱤᱱᱛᱩ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱡᱩᱫᱤ ᱢᱤᱫᱴᱟᱝ ᱨᱮᱸᱜᱮᱡ ᱱᱟᱪᱟᱨ ᱦᱚᱲ ᱥᱮ ᱚᱱᱠᱟᱱ ᱫᱩᱠ ᱦᱚᱲ ᱡᱩᱫᱤ ᱟᱢ ᱡᱩᱫᱤ ᱵᱟᱢ ᱨᱟᱠᱟᱵ ᱫᱟᱲᱮᱭᱟᱜᱼᱟ ᱡᱮ ᱟᱢ ᱫᱷᱚᱨᱚᱢ ᱯᱨᱚᱪᱟᱨ ᱠᱟᱛᱮ ᱥᱮ ᱫᱷᱚᱨᱚᱢ ᱜᱩᱨᱩᱣᱟᱜ ᱠᱟᱛᱷᱟ ᱢᱟᱱᱟᱣ ᱵᱟᱛᱟᱣ ᱪᱮᱫ ᱞᱟᱵᱷ ᱢᱮᱱᱟᱜ ᱟᱠᱟᱫᱟ? ᱢᱤᱫᱴᱟᱝ ᱢᱟᱹᱱᱢᱤ ᱞᱮᱠᱟᱛᱮ ᱢᱟᱹᱱᱢᱤ ᱡᱩᱫᱤ ᱢᱤᱫᱴᱟᱝ ᱢᱟᱹᱱᱢᱤᱭᱟᱜ ᱫᱩᱠ ᱠᱚᱥᱴᱚ ᱦᱟᱨᱠᱮᱛ ᱨᱮ ᱜᱚᱲᱚ ᱵᱟᱭ ᱮᱢᱟ, ᱛᱟᱦᱚᱞᱮ ᱩᱱᱤ ᱫᱚ ᱚᱠᱟ ᱞᱮᱠᱟᱱ ᱫᱷᱚᱨᱚᱢᱟᱱ ᱥᱮ ᱫᱷᱟᱨᱢᱤᱠ ᱦᱚᱲ ᱠᱟᱱᱟᱭ? ᱛᱚ ᱱᱚᱣᱟ ᱫᱚ ᱡᱟᱦᱟᱸ ᱫᱚ ᱢᱤᱫᱴᱟᱝ ᱵᱟᱡᱮ ᱪᱤᱱᱛᱟᱹ ᱵᱷᱟᱵᱽᱱᱟ ᱥᱮ ᱵᱟᱡᱮ ᱢᱟᱱᱚᱥᱤᱠᱚᱛᱟ ᱨᱮᱱᱟᱜ ᱯᱚᱨᱤᱪᱚᱭ᱾ ᱛᱚ ᱱᱚᱣᱟ ᱞᱮᱠᱟᱛᱮ ᱱᱚᱝᱠᱟ ᱱᱚᱣᱟ ᱠᱟᱹᱦᱱᱤ ᱨᱮᱦᱚᱸ ᱠᱤᱱᱛᱩ ᱡᱟᱦᱟᱸ ᱵᱚᱱ ᱧᱮᱞᱮᱫ ᱠᱟᱱᱟ, ᱡᱟᱦᱟᱸ ᱫᱚ ᱯᱟᱞᱴᱚᱱ ᱠᱤᱱᱛᱩ ᱚᱱᱟ ᱟᱡ ᱫᱚ ᱥᱮᱪᱮᱫ ᱟᱱ ᱢᱤᱫᱴᱟᱝ ᱟᱹᱠᱤᱞᱟᱱ ᱡᱟᱦᱟᱸ ᱫᱚ ᱵᱤᱮ ᱫᱷᱟᱹᱨᱤᱡ ᱯᱟᱲᱦᱟᱣ ᱟᱠᱟᱱᱟᱭ, ᱡᱟᱦᱟᱸ ᱵᱚᱱ ᱧᱮᱞᱮᱫ ᱠᱟᱱᱟ, ᱛᱟᱹᱣ ᱨᱮᱦᱚᱸ ᱠᱤᱱᱛᱩ ᱡᱟᱦᱟᱸ ᱫᱚ ᱱᱚᱝᱠᱟᱱ ᱟᱡ ᱡᱟᱦᱟᱸ ᱩᱱᱟᱹᱜ ᱢᱚᱱ ᱠᱩᱥᱤᱛᱮ ᱡᱟᱦᱟᱸ ᱢᱚᱱ ᱚᱱᱛᱚᱨ ᱛᱮ ᱡᱟᱦᱟᱸ ᱫᱚ ᱫᱩᱞᱟᱹᱲᱟᱭ ᱛᱟᱦᱮᱸ ᱠᱟᱱᱟ, ᱩᱱᱤ ᱠᱤᱱᱛᱩ ᱢᱩᱪᱟᱹᱫ ᱨᱮ ᱠᱤᱱᱛᱩ ᱵᱟᱝ ᱮ ᱟᱯᱱᱟᱨ ᱫᱟᱲᱮᱭᱟᱭ ᱠᱟᱱᱟ᱾ ᱡᱟᱦᱟᱸ ᱫᱚ ᱩᱱᱤ ᱦᱚᱸ ᱠᱤᱱᱛᱩ ᱡᱟᱦᱟᱸ ᱫᱚ ᱚᱱᱟ ᱫᱷᱚᱨᱚᱢ ᱥᱮ ᱫᱷᱚᱨᱚᱢ ᱜᱩᱨᱩ ᱠᱚᱣᱟᱜ ᱥᱮ ᱟᱸᱫᱷᱟ ᱯᱟᱹᱛᱭᱟᱹᱣ ᱞᱮᱠᱟᱱᱟᱜ ᱡᱟᱦᱟᱸ ᱫᱚ ᱢᱮᱱᱫᱚ ᱡᱟᱦᱟᱸ ᱫᱚ ᱥᱮᱪᱮᱫ ᱟᱱ ᱢᱟᱹᱱᱢᱤ ᱞᱮᱠᱟᱛᱮ ᱡᱟᱦᱟᱸ ᱫᱚ ᱚᱱᱟ ᱠᱚ ᱥᱮ ᱚᱱᱟ ᱠᱟᱛᱷᱟ ᱠᱚ ᱠᱤᱱᱛᱩ ᱵᱤᱨᱩᱫᱽ ᱨᱮ ᱠᱟᱹᱢᱤ ᱠᱟᱛᱮ ᱥᱮ ᱟᱭᱟᱜ ᱡᱟᱦᱟᱸ ᱢᱚᱱᱮ ᱨᱮᱱᱟᱜ ᱤᱪᱪᱷᱟᱹ ᱯᱩᱨᱚᱱ ᱵᱟᱝ ᱮ ᱯᱩᱨᱚᱱ ᱫᱟᱲᱮ ᱠᱟᱣᱫᱟ᱾ ᱛᱟᱦᱚᱞᱮ ᱱᱚᱜᱼᱚᱭ ᱡᱮ ᱚᱞᱚᱜ ᱯᱟᱲᱦᱟᱣ ᱠᱟᱛᱮ ᱡᱟᱦᱟᱸ ᱫᱚ ᱢᱤᱫᱴᱟᱝ ᱪᱮᱫ ᱧᱮᱞᱚᱜ ᱠᱟᱱᱟ ᱡᱮ ᱚᱱᱟ ᱠᱚ ᱠᱷᱚᱱᱟᱜ ᱡᱟᱦᱟᱸ ᱫᱚ ᱠᱤᱱᱛᱩ ᱱᱤᱡᱮᱨᱟᱜ ᱡᱟᱦᱟᱸ ᱚᱱᱟᱨᱮ ᱠᱤᱱᱛᱩ ᱟᱵᱚ ᱥᱟᱫᱷᱤᱱ ᱵᱷᱟᱵᱽᱛᱮ ᱵᱟᱝ ᱠᱚᱨᱟᱣ ᱫᱟᱲᱮᱭᱟᱜ ᱨᱮᱱᱟᱜ ᱡᱟᱦᱟᱸ ᱫᱚ ᱢᱤᱫᱴᱟᱝ ᱪᱤᱛᱟᱹᱨ ᱦᱚᱸ ᱱᱚᱰᱮ ᱥᱟᱵ ᱧᱟᱢᱚᱜ ᱠᱟᱱᱟ, ᱵᱟᱰᱟᱭ ᱧᱟᱢᱚᱜ ᱠᱟᱱᱟ ᱠᱟᱹᱦᱱᱤ ᱛᱟᱞᱟ ᱛᱮᱜᱮ, ᱦᱮᱸ ᱥᱮ᱾ ᱛᱚ ᱱᱚᱝᱠᱟᱱᱟᱜ ᱟᱭᱢᱟ ᱠᱟᱛᱷᱟ ᱡᱟᱦᱟᱸ ᱫᱚ ᱱᱚᱰᱮ ᱠᱟᱹᱦᱱᱤ ᱨᱮᱵᱚᱱ ᱧᱮᱞ ᱠᱮᱫᱟ, ᱡᱟᱦᱟᱸ ᱫᱚ ᱟᱵᱚ ᱥᱚᱢᱟᱡᱽ ᱥᱤᱥᱴᱮᱢ ᱥᱮ ᱟᱵᱚ ᱢᱟᱹᱱᱢᱤ ᱠᱚᱣᱟᱜ ᱢᱩᱫᱽᱨᱮ ᱡᱟᱦᱟᱸ ᱞᱮᱠᱟᱱ ᱪᱤᱱᱛᱟᱹ ᱵᱷᱟᱵᱽᱱᱟ, ᱚᱱᱟ ᱠᱚᱨᱮᱱᱟᱜ ᱪᱤᱛᱟᱹᱨ ᱜᱮ ᱱᱚᱣᱟ ᱠᱟᱹᱦᱱᱤ ᱛᱟᱞᱟᱛᱮ ᱪᱤᱠᱟᱹ ᱠᱟᱹᱦᱱᱤᱠᱟᱨ ᱢᱟᱱᱤᱠ ᱪᱚᱱᱫᱨᱚ ᱦᱟᱸᱥᱫᱟ ᱜᱚᱢᱠᱮ, ᱦᱮᱸ, ᱠᱟᱨᱟᱢ ᱰᱟᱹᱨ ᱵᱟᱦᱱᱟ ᱧᱩᱛᱩᱢ ᱛᱮ ᱱᱚᱣᱟ ᱠᱟᱹᱦᱱᱤ ᱫᱚᱭ ᱜᱟᱵᱟᱱ ᱠᱟᱫᱟ᱾ ᱦᱮᱸ, ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱮ ᱢᱩᱪᱟᱹᱫᱚᱜ ᱠᱟᱱᱟ᱾ ᱟᱨ ᱡᱟᱥᱴ ᱱᱚᱣᱟ ᱠᱟᱹᱦᱱᱤ ᱨᱮᱱᱟᱜ ᱡᱟᱦᱟᱸ ᱠᱚ ᱞᱟᱹᱭ ᱦᱩᱭᱱᱟ ᱡᱮ ᱡᱟᱦᱟᱸ ᱜᱷᱚᱴᱚᱱᱟ ᱠᱚ ᱡᱮ ᱪᱮᱫ ᱪᱮᱫ, ᱦᱮᱸ, ᱥᱳᱱᱟ ᱯᱟᱞᱴᱚᱱ ᱟᱨ ᱟᱡ ᱨᱮᱱ ᱟᱭᱳᱼᱵᱟᱵᱟ ᱟᱨ ᱱᱚᱰᱮ ᱥᱳᱱᱟᱞᱚᱠ ᱨᱮᱱ ᱟᱭᱳᱼᱵᱟᱵᱟ᱾ ᱛᱚ ᱱᱚᱰᱮ ᱟᱨ ᱡᱟᱦᱟᱸ ᱫᱚ ᱢᱤᱫᱴᱟᱝ ᱵᱤᱥᱮᱥ ᱪᱚᱨᱤᱛ ᱫᱚ ᱠᱤᱱᱛᱩ ᱵᱮᱥᱤ ᱫᱚ ᱵᱟᱹᱱᱩᱜ ᱟᱠᱟᱫ ᱠᱚᱣᱟ᱾ ᱛᱚ ᱮᱵᱚᱝ ᱱᱚᱣᱟ ᱡᱟᱦᱟᱸ ᱠᱟᱹᱦᱱᱤ ᱠᱟᱱᱟ, ᱠᱟᱹᱦᱱᱤ ᱨᱮᱱᱟᱜ ᱢᱩᱞ ᱛᱷᱤᱢ ᱮᱵᱚᱝ ᱱᱚᱣᱟ ᱫᱤᱥᱟᱹ ᱫᱚᱦᱚ ᱞᱮᱠᱷᱟᱱ ᱜᱮ ᱮᱵᱚᱝ ᱡᱟᱦᱟᱸ ᱠᱚ ᱚᱱᱟ ᱠᱚᱛᱚᱠ ᱜᱩᱞᱟᱹ ᱟᱱᱰᱟᱨᱞᱟᱭᱤᱱ ᱦᱩᱭᱱᱟ, ᱠᱳᱴᱮᱥᱚᱱ ᱞᱟᱭᱤᱱ ᱠᱚ ᱡᱩᱫᱤ ᱠᱩᱠᱞᱤ ᱦᱤᱡᱩᱜ ᱠᱷᱟᱱ ᱚᱱᱟ ᱠᱚ ᱢᱩᱫᱽᱨᱮ᱾ ᱛᱚ ᱱᱚᱣᱟ ᱞᱮᱠᱟ ᱛᱮᱜᱮ ᱢᱚᱴᱟᱢᱩᱴᱤ ᱱᱚᱣᱟ ᱜᱟᱛᱷᱟᱢᱟᱞᱟ ᱡᱟᱦᱟᱸ ᱠᱟᱹᱦᱱᱤ ᱯᱩᱛᱷᱤ ᱠᱟᱱᱟ, ᱚᱱᱟ ᱫᱚ ᱱᱚᱰᱮ ᱠᱷᱚᱱᱟᱜ ᱢᱚᱴᱟᱢᱩᱴᱤ ᱡᱷᱚᱛᱚ ᱠᱟᱹᱦᱱᱤ ᱜᱮ ᱟᱯᱞᱳᱰ ᱦᱩᱭ ᱠᱟᱱᱟ ᱵᱷᱤᱰᱤᱭᱳ ᱞᱮᱠᱟᱛᱮ ᱥᱮ ᱜᱟᱞᱚᱪ ᱦᱩᱭ ᱠᱟᱱᱟ᱾ ᱛᱚ ᱢᱟ ᱮᱱᱠᱷᱟᱱ ᱱᱚᱰᱮ ᱜᱮ ᱱᱤᱛ